ᱛᱮᱦᱮᱧ ᱱᱚᱰᱮ ᱡᱟᱨᱣᱟ ᱟᱠᱟᱱ ᱱᱚᱣᱟ ᱰᱤᱵᱮᱴ ᱟᱠᱷᱲᱟ ᱨᱮ ᱥᱟᱱᱟᱢ ᱠᱚ ᱤᱧ ᱜᱚᱵᱚᱨᱫᱷᱚᱱ ᱢᱩᱨᱢᱩ ᱥᱮᱫ ᱠᱷᱚᱱ ᱡᱚᱦᱟᱨ᱾ ᱟᱨ ᱛᱮᱦᱮᱧ ᱚᱠᱟ ᱰᱤᱵᱮᱴ ᱱᱚᱣᱟ ᱜᱚᱴᱟᱣ ᱟᱠᱟᱱ ᱥᱮ ᱫᱚᱦᱚ ᱟᱠᱟᱫ, ᱱᱚᱣᱟ ᱰᱤᱵᱮᱴ ᱫᱚ ᱢᱟᱱᱚᱛᱟᱱ ᱡᱚᱦᱟᱱ ᱥᱚᱨᱮᱱ ᱩᱨᱯᱷ ᱡᱩᱜᱽᱱᱩ ᱵᱟᱹᱵᱩ ᱟᱨ ᱥᱩᱱᱟᱨᱟᱢ ᱵᱮᱥᱨᱟ ᱛᱟᱹᱠᱤᱱ ᱛᱟᱞᱟᱨᱮ ᱱᱚᱣᱟ ᱰᱤᱵᱮᱴ ᱫᱚ ᱦᱩᱭᱩᱜᱼᱟ᱾ ᱡᱩᱜᱽᱱᱩ ᱵᱟᱹᱵᱩ ᱫᱚ ᱢᱤᱫᱴᱮᱡ ᱪᱮᱱᱮᱞ ᱮ ᱪᱟᱞᱟᱣ ᱠᱟᱱᱟ, ᱚᱱᱟ ᱪᱮᱱᱮᱞ ᱨᱮᱭᱟᱜ ᱧᱩᱛᱩᱢ ᱫᱚ ᱠᱟᱱᱟ ᱟᱯᱮ ᱨᱮᱱ ᱡᱩᱜᱽᱱᱩ ᱵᱟᱹᱵᱩ᱾ ᱟᱨ ᱱᱚᱣᱟ ᱪᱮᱱᱮᱞ ᱦᱚᱛᱮ ᱛᱮ ᱥᱚᱢᱟᱡᱽ ᱨᱮ ᱟᱭᱢᱟ ᱨᱚᱠᱚᱢ ᱠᱟᱛᱷᱟ ᱨᱚᱲ ᱨᱟᱠᱟᱵ ᱠᱟᱱ, ᱟᱭᱢᱟ ᱨᱚᱠᱚᱢ ᱠᱟᱛᱷᱟ ᱵᱷᱟᱭᱨᱟᱞᱚᱜ ᱠᱟᱱ, ᱚᱱᱟ ᱠᱚ ᱵᱟᱵᱚᱛ ᱨᱮ ᱥᱟᱵ ᱨᱟᱠᱟᱵ ᱠᱟᱛᱮ ᱟᱭᱟᱜ ᱪᱮᱱᱮᱞ ᱛᱮ ᱟᱭᱟᱜ ᱠᱟᱛᱷᱟᱭ ᱨᱟᱠᱟᱵᱮᱫ ᱠᱟᱱᱟ᱾ ᱟᱨ ᱱᱩᱭ ᱫᱚ ᱯᱟᱹᱠᱩᱲ ᱡᱮᱞᱟ ᱢᱚᱦᱮᱥᱯᱩᱨ ᱯᱨᱚᱠᱷᱚᱸᱰ ᱨᱮᱱ ᱠᱟᱱᱟᱭ᱾ ᱟᱨ ᱱᱩᱭ ᱚᱠᱟ ᱪᱩᱱᱟᱨᱟᱢ ᱵᱮᱥᱨᱟ, ᱪᱩᱱᱟᱨᱟᱢ ᱵᱮᱥᱨᱟ ᱦᱚᱸ ᱢᱤᱫᱴᱮᱡ ᱠᱨᱤᱭᱮᱴᱟᱨ ᱠᱟᱱ ᱜᱮᱭᱟᱭ, ᱪᱮᱱᱮᱞ ᱢᱮᱱᱟᱜ ᱛᱟᱭᱟ, ᱚᱠᱟ ᱫᱚ ᱢᱟᱹᱡᱷᱤ ᱯᱟᱨᱜᱟᱱᱟ ᱵᱟᱹᱭᱥᱤ ᱧᱩᱛᱩᱢ ᱟᱱᱟᱜ ᱪᱮᱱᱮᱞ ᱮ ᱪᱟᱞᱟᱣᱮᱫ ᱠᱟᱱᱟ᱾ ᱟᱨ ᱥᱟᱶᱛᱮ ᱱᱩᱭ ᱫᱚ ᱭᱩᱴᱩᱵᱟᱨ ᱥᱚᱝᱜᱚᱴᱷᱚᱱ ᱨᱮᱱ ᱢᱤᱫ ᱩᱯᱟᱫᱷᱭᱚᱠᱥ ᱠᱟᱱᱟᱭ᱾ ᱟᱨ ᱱᱩᱭ ᱦᱚᱸ ᱥᱚᱢᱟᱡᱽ ᱞᱟᱹᱜᱤᱫ, ᱦᱚᱠ ᱚᱫᱷᱤᱠᱟᱨ ᱞᱟᱹᱜᱤᱫ, ᱡᱟᱭᱜᱟ ᱡᱚᱢᱤ ᱪᱮᱫ ᱞᱮᱠᱟᱛᱮ ᱵᱟᱧᱪᱟᱣ ᱦᱩᱭᱩᱜᱼᱟ, ᱱᱚᱣᱟ ᱠᱚ ᱠᱟᱛᱷᱟ ᱟᱭᱟᱜ ᱪᱮᱱᱮᱞ ᱦᱚᱛᱮ ᱛᱮ ᱨᱟᱠᱟᱵᱮᱫ ᱠᱟᱱᱟ᱾ ᱟᱨ ᱫᱤᱥᱚᱢ ᱦᱚᱲ ᱱᱚᱝᱠᱟᱭ ᱵᱩᱡᱷᱟᱹᱣ ᱠᱚ ᱠᱟᱱᱟ, ᱡᱟᱭᱜᱟ ᱪᱮᱫ ᱞᱮᱠᱟᱛᱮ ᱮᱴᱟᱜ ᱥᱚᱢᱟᱡᱽ ᱥᱮᱫ ᱵᱟᱵᱚᱱ ᱪᱟᱞᱟᱣ ᱦᱚᱪᱚᱭᱟ, ᱵᱟᱧᱪᱟᱣ ᱦᱩᱭᱩᱜᱼᱟ, ᱱᱚᱝᱠᱟᱱᱟᱜ ᱠᱟᱛᱷᱟ ᱠᱚᱭ ᱨᱟᱠᱟᱵᱮᱫ ᱠᱟᱱᱟ, ᱡᱟᱣᱜᱮ ᱧᱮᱞᱚᱜ ᱠᱟᱱᱟ᱾ ᱟᱨ ᱱᱚᱣᱟ ᱚᱠᱟ ᱰᱤᱵᱮᱴ ᱪᱮᱫ ᱞᱮᱠᱟᱛᱮ ᱮᱦᱚᱵ ᱮᱱᱟ ᱥᱮ ᱪᱮᱫ ᱞᱮᱠᱟᱛᱮ ᱱᱩᱠᱤᱱ ᱛᱟᱞᱟᱨᱮ ᱱᱚᱝᱠᱟᱱᱟᱜ ᱰᱤᱵᱮᱴ ᱨᱮᱭᱟᱜ ᱜᱚᱴᱟᱭᱮᱱᱟ, ᱱᱚᱣᱟ ᱫᱚ ᱱᱚᱣᱟ ᱠᱷᱟᱹᱛᱤᱨ ᱛᱮ ᱮᱦᱚᱵ ᱮᱱᱟ ᱥᱮ ᱡᱟᱱᱟᱢ ᱮᱱᱟ, ᱚᱠᱟ ᱫᱚ ᱫᱩᱢᱠᱤ ᱟᱹᱛᱩ, ᱚᱠᱟ ᱫᱚ ᱥᱩᱱᱫᱚᱨ ᱯᱟᱦᱟᱲᱤ ᱛᱷᱟᱱᱟ ᱚᱱᱛᱚᱨᱜᱚᱛ, ᱚᱠᱟ ᱜᱳᱰᱰᱟ ᱡᱮᱞᱟ ᱨᱮ ᱯᱟᱲᱟᱜ ᱠᱟᱱ, ᱜᱳᱰᱰᱟ ᱡᱮᱞᱟ, ᱚᱸᱰᱮ ᱜᱮ ᱚᱠᱚᱭ ᱠᱷᱟᱹᱨᱭᱟᱹ ᱥᱚᱨᱮᱱ ᱢᱤᱫ ᱢᱟᱹᱡᱷᱤ ᱵᱟᱵᱟ ᱠᱟᱱᱟᱭ᱾ ᱩᱱᱤ ᱢᱟᱹᱡᱷᱤ ᱵᱟᱵᱟ ᱚᱠᱟ ᱫᱚ ᱚᱸᱰᱮᱱᱟᱜ ᱚᱠᱟ ᱫᱩᱢᱠᱤ ᱟᱹᱛᱩ ᱨᱮᱭᱟᱜ ᱜᱷᱚᱴᱱᱟ ᱜᱷᱚᱴᱟᱣᱱᱟ᱾ ᱜᱷᱚᱴᱱᱟ ᱫᱚ ᱱᱚᱝᱠᱟ ᱜᱷᱚᱴᱱᱟᱣ ᱫᱟ, ᱚᱠᱟ ᱫᱚ ᱵᱟᱲᱟ ᱫᱤᱱ ᱚᱠᱛᱮ ᱨᱮ, ᱵᱟᱲᱟ ᱫᱤᱱ ᱡᱚᱠᱷᱟᱡ ᱚᱠᱟ ᱫᱚ ᱫᱷᱚᱨᱚᱢ ᱠᱚ ᱵᱚᱫᱚᱞ ᱟᱠᱟᱫ ᱩᱱᱠᱩ ᱦᱚᱲ ᱠᱚ ᱮᱱᱮᱡ ᱠᱟᱱ ᱛᱟᱦᱮᱱᱟ᱾ ᱟᱨ ᱚᱱᱟ ᱮᱱᱮᱡ ᱜᱮ ᱩᱱᱤ ᱫᱚᱭ ᱢᱟᱱᱟ ᱠᱮᱫ ᱠᱚᱣᱟ, ᱚᱠᱚᱭ ᱡᱷᱟᱹᱨᱤᱭᱟᱹ ᱥᱚᱨᱮᱱ᱾ ᱡᱷᱟᱹᱨᱤᱭᱟᱹ ᱥᱚᱨᱮᱱᱮ ᱢᱟᱱᱟ ᱠᱮᱫ ᱠᱚ ᱠᱷᱟᱡ ᱫᱚ ᱩᱱᱠᱩ ᱠᱚ ᱨᱟᱸᱜᱟᱣᱱᱟ ᱟᱨ ᱡᱷᱟᱹᱨᱭᱟᱹ ᱥᱚᱨᱮᱱ ᱫᱷᱚᱢᱠᱟ ᱫᱷᱚᱢᱠᱤ ᱵᱟᱲᱟ ᱠᱮᱫᱮᱭᱟ ᱠᱚ᱾ ᱱᱚᱝᱠᱟᱱᱟᱜ ᱠᱟᱛᱷᱟ ᱨᱟᱠᱟᱵ ᱮᱱᱟ ᱡᱮ ᱪᱮᱫᱟᱜ ᱮᱢ ᱢᱟᱱᱟ ᱞᱮᱭᱟ, ᱟᱞᱮ ᱦᱚᱸ ᱨᱟᱹᱥᱠᱟᱹ ᱨᱮᱭᱟᱜ ᱢᱤᱫ ᱢᱮᱱᱟᱜ ᱛᱟᱞᱮᱭᱟ, ᱨᱟᱹᱥᱠᱟᱹᱜ ᱟᱞᱮ᱾ ᱟᱫᱚ ᱱᱚᱣᱟ ᱠᱚ ᱱᱤᱭᱟᱹ ᱜᱮ ᱚᱠᱟ ᱫᱚ ᱫᱩᱢᱠᱤ ᱟᱛᱳ ᱨᱮ ᱢᱤᱫ ᱵᱟᱹᱭᱥᱤ ᱚᱨᱟᱢ ᱞᱮᱱᱟ, ᱟᱨ ᱚᱱᱟ ᱵᱟᱹᱭᱥᱤ ᱨᱮᱜᱮ ᱚᱠᱟ ᱱᱩᱭ ᱪᱩᱱᱟᱨᱟᱢ ᱵᱮᱥᱨᱟ ᱦᱚᱸᱭ ᱥᱮᱴᱮᱨ ᱞᱮᱱᱟ, ᱟᱨ ᱱᱩᱭ ᱦᱚᱸ ᱟᱭᱟᱜ ᱠᱟᱛᱷᱟᱭ ᱫᱚᱦᱚ ᱠᱮᱫᱟ᱾ ᱟᱨ ᱚᱱᱟ ᱠᱟᱛᱷᱟ ᱫᱚᱦᱚ ᱠᱟᱛᱮ ᱚᱱᱟ ᱫᱚ ᱚᱠᱟ ᱜᱟᱶ ᱵᱚᱭ ᱴᱩ ᱧᱩᱛᱩᱢᱟᱱᱟᱜ ᱪᱮᱱᱮᱞ ᱨᱮ ᱚᱱᱟ ᱠᱚ ᱟᱲᱟᱜ ᱞᱮᱫᱟ, ᱟᱨ ᱚᱱᱟ ᱪᱮᱱᱮᱞ ᱨᱮᱜᱮ ᱱᱩᱭ ᱠᱟᱛᱷᱟᱭ ᱫᱚᱦᱚ ᱞᱮᱫᱟ᱾ ᱟᱫᱚ ᱚᱱᱟᱨᱮ ᱟᱭᱢᱟ ᱨᱚᱠᱚᱢ ᱠᱟᱛᱷᱟ ᱱᱩᱭ ᱦᱚᱸᱭ ᱨᱚᱲ ᱞᱮᱫᱟ, ᱟᱨ ᱚᱱᱟ ᱠᱚ ᱠᱟᱛᱷᱟ ᱞᱮᱠᱟ ᱛᱮᱜᱮ ᱱᱩᱭ ᱟᱯᱮ ᱨᱮᱱ ᱡᱩᱜᱽᱱᱩ ᱵᱟᱹᱵᱩ ᱚᱠᱚᱭ ᱪᱮᱱᱮᱞ ᱮ ᱪᱟᱞᱟᱣ, ᱡᱚᱱ ᱥᱚᱨᱮᱱ ᱩᱨᱯᱷ ᱡᱩᱜᱽᱱᱩ ᱵᱟᱹᱵᱩ, ᱱᱩᱭ ᱦᱚᱸ ᱱᱚᱝᱠᱟᱱᱟᱜ ᱨᱤᱯᱞᱟᱭ ᱵᱷᱤᱰᱤᱭᱳ ᱵᱮᱱᱟᱣ ᱠᱟᱛᱮ ᱱᱩᱭ ᱨᱤᱯᱞᱟᱭ ᱫᱮᱭᱟ ᱟᱨ ᱱᱚᱣᱟ ᱨᱮᱭᱟᱜ ᱡᱚᱵᱟᱵ ᱤᱢᱟᱹᱧ ᱢᱮ ᱱᱚᱝᱠᱟ ᱢᱮᱱ ᱠᱟᱛᱮ ᱱᱩᱭᱮ ᱫᱚᱦᱚ ᱞᱮᱫᱟ᱾ ᱢᱮᱱᱠᱷᱟᱱ ᱚᱱᱟ ᱵᱷᱤᱰᱤᱭᱳ ᱨᱮ ᱱᱩᱭ ᱫᱚ ᱨᱤᱯᱞᱟᱭ ᱵᱟᱭ ᱮᱢᱟᱫᱮᱭᱟ ᱟᱨ ᱱᱩᱭ ᱰᱟᱭᱨᱮᱠᱴ ᱤᱧ ᱴᱷᱮᱱ ᱯᱷᱳᱱ ᱠᱮᱫᱟ᱾ ᱯᱷᱳᱱ ᱠᱟᱛᱮ ᱱᱩᱭ ᱫᱚ ᱟᱢᱱᱮ ᱥᱟᱢᱱᱮ ᱥᱟᱢᱟᱝ ᱥᱟᱢᱟᱝ ᱧᱟᱯᱟᱢ ᱠᱟᱛᱮ ᱱᱚᱝᱠᱟ ᱜᱟᱞᱢᱟᱨᱟᱣ ᱥᱮ ᱱᱚᱝᱠᱟ ᱰᱤᱵᱮᱴ ᱞᱮᱠᱟ ᱜᱚᱴᱟᱭᱮᱱᱟ ᱟᱨ ᱱᱚᱜᱼᱚᱭ ᱛᱮᱦᱮᱧ ᱚᱱᱠᱟ ᱫᱚ ᱦᱩᱭᱩᱜ ᱠᱟᱱᱟ᱾ ᱟᱫᱚ ᱱᱚᱣᱟ ᱜᱮ ᱛᱮᱦᱮᱧᱟᱜ ᱱᱚᱣᱟ ᱰᱤᱵᱮᱴ ᱟᱠᱷᱲᱟ ᱨᱮ ᱥᱮᱴᱮᱨ ᱠᱟᱱ ᱟᱭᱢᱟ ᱢᱟᱱᱚᱛᱟᱱ ᱟᱨ ᱱᱩᱠᱤᱱ ᱵᱟᱨᱭᱟ ᱥᱟᱢᱟᱝ ᱨᱮ ᱢᱟᱱᱚᱛᱟᱱ ᱢᱮᱱᱟᱜ ᱠᱤᱱ, ᱱᱚᱣᱟ ᱜᱮ ᱦᱟᱸᱜ ᱢᱚᱡᱽ ᱛᱮᱵᱚᱱ ᱟᱸᱡᱚᱢᱟ ᱟᱨ ᱥᱟᱶᱛᱮ ᱵᱟᱝ ᱨᱚᱲ ᱠᱟᱛᱮ ᱛᱟᱭᱚᱢ ᱥᱮᱫ ᱠᱷᱚᱡ ᱡᱮᱢᱚᱱ ᱢᱚᱡᱽ ᱛᱮ ᱱᱚᱣᱟ ᱜᱟᱞᱢᱟᱨᱟᱣ ᱪᱟᱞᱟᱜ, ᱚᱱᱟᱜᱮ ᱤᱧᱟᱹᱜ ᱱᱮᱦᱚᱨ᱾ ᱟᱨ ᱱᱚᱣᱟ ᱜᱮ ᱦᱟᱸᱜ ᱱᱩᱠᱤᱱᱟᱜ ᱚᱠᱟ ᱥᱚᱢᱚᱭ ᱤᱧ ᱫᱚᱦᱚᱭᱮᱫ ᱠᱟᱱᱟ, ᱥᱚᱢᱚᱭ ᱫᱚ ᱱᱩᱭ ᱨᱚᱲ ᱦᱚᱪᱚᱭᱮᱭᱟ ᱞᱟᱦᱟᱨᱮ 10 ᱢᱤᱱᱤᱴ, ᱟᱨ ᱤᱱᱟᱹ ᱠᱟᱛᱮ ᱱᱩᱭ 10 ᱢᱤᱱᱤᱴ, ᱟᱨ ᱤᱱᱠᱟ ᱞᱮᱠᱟ ᱠᱟᱛᱮ ᱛᱟᱭᱚᱢ ᱨᱮ ᱚᱠᱟ 20 ᱢᱤᱱᱤᱴ ᱥᱚᱢᱚᱭ ᱫᱚᱦᱚᱜᱼᱟ, ᱟᱨ ᱚᱱᱟ ᱥᱚᱢᱚᱭ ᱫᱚ ᱱᱩᱠᱤᱱ ᱟᱹᱠᱤᱱ ᱥᱟᱣᱟᱞ ᱡᱚᱵᱟᱵ ᱦᱩᱭᱩᱜᱼᱟ᱾ ᱟᱨ ᱱᱚᱝᱠᱟ ᱞᱮᱠᱟᱛᱮ ᱟᱨᱦᱚᱸ ᱛᱟᱭᱚᱢ ᱛᱮ 10 ᱢᱤᱱᱤᱴ ᱠᱟᱛᱮ ᱥᱚᱢᱚᱭ ᱤᱧ ᱮᱢᱟ ᱠᱤᱱᱟ᱾ ᱟᱨ ᱚᱱᱠᱟ ᱞᱮᱠᱟᱛᱮ ᱱᱩᱠᱤᱱᱟᱜ ᱛᱤᱱᱟᱹᱜ ᱦᱟᱹᱵᱤᱡ ᱪᱟᱞᱟᱜ ᱠᱟᱱᱟ, ᱢᱮᱱᱠᱷᱟᱱ ᱡᱟᱹᱥᱛᱤ ᱜᱷᱟᱹᱲᱤᱡ ᱫᱚ ᱦᱟᱸᱜ ᱵᱟᱹᱧ ᱪᱟᱞᱟᱣ ᱦᱚᱪᱚᱣᱟᱜᱼᱟ᱾ ᱢᱮᱛᱟᱜ ᱢᱮ 1 ᱜᱷᱚᱱᱴᱟ ᱜᱟᱱ ᱨᱮᱜᱮ ᱱᱚᱣᱟ ᱰᱤᱵᱮᱴ ᱢᱩᱪᱟᱹᱫ ᱨᱮᱭᱟᱜ ᱠᱩᱨᱩᱢᱩᱴᱩ ᱦᱩᱭᱩᱜᱼᱟ᱾ ᱥᱮ ᱠᱩᱨᱩᱢᱩᱴᱩᱭᱮᱫ ᱠᱟᱹᱱᱟᱹᱧ᱾ ᱟᱫᱚ ᱱᱚᱣᱟ ᱜᱮ ᱚᱠᱟ ᱥᱟᱣᱟᱞᱮᱢ ᱫᱚᱦᱚ ᱞᱮᱫ, ᱟᱢ ᱥᱮᱫ ᱠᱷᱚᱱ ᱜᱮ ᱦᱟᱸᱜ ᱱᱚᱣᱟ ᱥᱟᱣᱟᱞ ᱫᱚᱦᱚᱜᱼᱟ, ᱚᱠᱟ ᱫᱚ ᱥᱳᱥᱟᱞ ᱢᱤᱰᱤᱭᱟ ᱨᱮ ᱟᱢᱟᱜ ᱪᱮᱱᱮᱞ ᱨᱮᱢ ᱫᱚᱦᱚ ᱞᱮᱫᱟ, ᱨᱚᱲ ᱞᱮᱫᱟ, ᱚᱱᱟ ᱠᱚ ᱱᱤᱭᱟᱹ ᱟᱢ ᱨᱚᱲ ᱢᱮ᱾ ᱢᱤᱫ ᱵᱟᱨ ᱠᱟᱛᱷᱟ ᱟᱢ ᱞᱟᱦᱟᱨᱮ ᱨᱚᱲ ᱢᱮ, ᱚᱱᱟ ᱨᱚᱲ ᱞᱟᱹᱜᱤᱫ ᱟᱢ 10 ᱢᱤᱱᱤᱴ ᱥᱚᱢᱚᱭ ᱮᱢᱟᱢ ᱠᱟᱱᱟ, ᱟᱨ ᱤᱱᱟᱹ ᱠᱟᱛᱮ ᱟᱢᱟᱜ ᱥᱟᱣᱟᱞ ᱦᱟᱸᱜ ᱮᱢ ᱫᱚᱦᱚᱭᱟ᱾ ᱛᱚᱵᱮ ᱢᱟ ᱟᱢ ᱱᱚᱣᱟ ᱚᱠᱟ ᱫᱚᱦᱚ ᱞᱮᱫ, ᱚᱱᱟ ᱠᱚ ᱵᱟᱵᱚᱫ ᱟᱨ ᱥᱟᱶᱛᱮ ᱟᱢᱟᱜ ᱢᱤᱫ ᱵᱟᱨ ᱠᱟᱛᱷᱟ ᱱᱚᱣᱟ ᱵᱟᱵᱚᱫ ᱨᱮ ᱞᱟᱹᱭ ᱥᱟᱰᱮ ᱢᱮ᱾ ᱡᱚᱛᱚ ᱠᱚ ᱡᱚᱦᱟᱨ, ᱟᱯᱮ ᱧᱮᱧᱮᱞᱤᱭᱟᱹ ᱠᱚ ᱟᱨ ᱢᱤᱫ ᱥᱟᱱᱟᱢ ᱛᱤᱱᱟᱹᱜ ᱤᱭᱩᱴᱩᱵᱟᱨ ᱠᱚ ᱦᱮᱡ ᱵᱟᱲᱟᱣ ᱠᱟᱱᱟ, ᱥᱮ ᱛᱤᱱᱟᱹᱜ ᱟᱸᱡᱚᱢ ᱡᱚᱝ ᱯᱮ ᱦᱮᱡ ᱠᱟᱱ ᱛᱟᱵᱚᱱᱟ ᱥᱚᱢᱟᱡᱽ ᱥᱩᱥᱟᱹᱨᱤᱭᱟᱹ ᱠᱚ, ᱟᱯᱮ ᱥᱟᱱᱟᱢ ᱠᱚ ᱤᱧ ᱥᱮᱫ ᱠᱷᱚᱱ ᱡᱚᱛᱚ ᱦᱚᱲ ᱠᱚ ᱟᱹᱰᱤ ᱜᱩᱱ ᱢᱟᱱᱟᱣ ᱡᱚᱦᱟᱨ᱾ ᱟᱨ ᱱᱩᱭ ᱵᱟᱹᱵᱩ ᱫᱚ ᱫᱟᱫᱟ ᱚᱠᱚᱭ ᱫᱚ SP news ᱨᱮᱱ ᱪᱟᱞᱟᱣ ᱵᱮᱱᱟᱣᱤᱡ ᱠᱟᱱᱟᱭ, ᱟᱨ ᱥᱟᱶᱛᱮ ᱱᱩᱭ ᱱᱟᱨᱟᱢ ᱫᱟᱫᱟ ᱚᱠᱚᱭ ᱫᱚ ᱱᱚᱣᱟ ᱰᱤᱵᱮᱴ ᱞᱟᱹᱜᱤᱫ ᱛᱮ ᱤᱧᱮ ᱱᱮᱣᱛᱟ ᱠᱤᱫᱤᱧ, ᱥᱮ ᱱᱚᱣᱟ ᱛᱟᱞᱟᱨᱮ ᱱᱩᱭ ᱵᱟᱹᱵᱩ ᱫᱚ ᱫᱟᱫᱟᱭ ᱥᱟᱵ ᱥᱟᱯᱲᱟᱣ ᱠᱮᱫ, ᱱᱚᱣᱟ ᱞᱟᱹᱜᱤᱫ ᱛᱮ ᱱᱩᱠᱤᱱ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱛᱚᱵᱮ ᱡᱚᱛᱚ ᱠᱚ ᱜᱟᱛᱮ ᱠᱚ, ᱥᱳᱥᱟᱞ ᱢᱤᱰᱤᱭᱟ ᱨᱮᱯᱮ ᱧᱮᱞ ᱞᱮᱫ ᱜᱮ ᱛᱟᱵᱚᱱᱟ, ᱤᱧ ᱦᱚᱸᱧ ᱵᱮᱱᱟᱣ ᱞᱮᱫᱟ ᱱᱩᱭ ᱱᱟᱨᱟ ᱫᱟᱫᱟ ᱵᱟᱵᱚᱫ ᱛᱮ, ᱡᱮ ᱵᱟᱝᱢᱟ ᱱᱩᱭᱟᱜ ᱵᱷᱤᱰᱤᱭᱳ ᱦᱟᱛᱟᱣ ᱠᱟᱛᱮ ᱱᱩᱭ ᱨᱚᱲᱮᱫ ᱠᱟᱱ ᱛᱟᱦᱮᱸ ᱠᱟᱱᱟ ᱡᱮ ᱵᱟᱝᱢᱟ ᱱᱚᱣᱟ ᱚᱠᱟ ᱥᱚᱦᱨᱟᱭ ᱠᱟᱱᱟ, ᱥᱚᱦᱨᱟᱭ ᱫᱚ ᱡᱚᱛᱚ ᱦᱚᱲ ᱵᱟᱠᱚ ᱢᱟᱱᱟᱣ ᱫᱟᱲᱮᱭᱟᱜᱼᱟ, ᱚᱠᱚᱭ ᱠᱚ ᱥᱟᱱᱛᱟᱲ ᱦᱚᱲ ᱠᱟᱱᱟ ᱠᱚ, ᱚᱠᱚᱭ ᱠᱚ ᱤᱥᱟᱹᱭ ᱠᱟᱱᱟ᱾ ᱟᱫᱚ ᱱᱚᱣᱟ ᱪᱮᱛᱟᱱ ᱨᱮ ᱤᱧ ᱯᱩᱱᱭᱟ ᱢᱚᱬᱮ ᱜᱚᱴᱮᱡ ᱠᱩᱠᱞᱤᱧ ᱫᱚᱦᱚ ᱞᱮᱫᱟ᱾ ᱟᱫᱚ ᱚᱱᱟ ᱠᱩᱠᱞᱤ ᱜᱮ ᱱᱩᱭ ᱛᱟᱞᱟᱨᱮᱧ ᱫᱚᱦᱚᱭᱟ, ᱚᱠᱟ ᱫᱚ ᱥᱳᱥᱟᱞ ᱢᱤᱰᱤᱭᱟ ᱨᱮᱦᱚᱸᱧ ᱫᱚᱦᱚ ᱞᱮᱫᱟ᱾ ᱟᱫᱚ ᱚᱱᱟᱨᱮ ᱥᱳᱥᱟᱞ ᱢᱤᱰᱤᱭᱟ ᱦᱚᱛᱮᱛᱮ ᱜᱮ ᱡᱚᱵᱟᱵ ᱮᱢᱚᱜ ᱞᱟᱹᱜᱤᱫ ᱤᱧ ᱢᱮᱛᱟᱣᱟᱫᱮ ᱛᱟᱦᱮᱱᱟ, ᱢᱮᱱᱠᱷᱟᱱ ᱵᱟᱭ ᱮᱢ ᱞᱮᱱᱟ᱾ ᱟᱫᱚ ᱩᱱᱤᱭᱟᱜ ᱢᱮᱱ ᱫᱚ ᱡᱮ ᱵᱟᱝᱢᱟ ᱥᱟᱢᱱᱮ ᱨᱮ ᱰᱤᱵᱮᱴ ᱦᱩᱭᱩᱜᱼᱟ, ᱥᱟᱢᱱᱮ ᱨᱮ ᱜᱟᱯᱟᱞᱢᱟᱨᱟᱣ ᱦᱩᱭᱩᱜᱼᱟ, ᱟᱢᱱᱮ ᱥᱟᱢᱱᱮ ᱧᱟᱯᱟᱢ ᱠᱟᱛᱮ ᱱᱚᱣᱟ ᱵᱟᱵᱚᱫ ᱨᱮᱵᱚᱱ ᱜᱟᱞᱢᱟᱨᱟᱣᱟ᱾ ᱟᱫᱚ ᱚᱱᱟ ᱞᱟᱹᱜᱤᱫ ᱜᱮ ᱱᱚᱜᱼᱚᱭ ᱞᱮ ᱦᱮᱡ ᱥᱮᱴᱮᱨ ᱠᱟᱱᱟ ᱯᱟᱹᱠᱩᱲ ᱨᱮ, ᱟᱨ ᱱᱚᱣᱟ ᱠᱚ ᱵᱟᱵᱚᱫ ᱜᱮ ᱱᱤᱛᱚᱜ ᱵᱚᱱ ᱜᱟᱞᱢᱟᱨᱟᱣᱟ᱾ ᱟᱫᱚ ᱢᱟ ᱡᱟᱹᱥᱛᱤ ᱫᱚ ᱵᱟᱹᱧ ᱨᱚᱲᱟ, ᱵᱷᱤᱰᱤᱭᱳ ᱟᱹᱰᱤ ᱞᱟᱹᱴᱩᱜᱼᱟ᱾ ᱟᱫᱚ ᱤᱧ ᱠᱟᱛᱮ ᱫᱚ ᱢᱟ ᱱᱤᱭᱟᱹ ᱞᱟᱦᱟ ᱨᱮᱭᱟᱜ ᱨᱚᱲ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱤᱱᱟᱹ ᱠᱟᱛᱮ ᱞᱟᱦᱟ ᱥᱮᱫ ᱵᱚᱱ ᱵᱚᱞᱮ ᱠᱟᱛᱷᱟ ᱫᱚ ᱱᱚᱝᱠᱟᱭᱮᱱᱟ ᱡᱮ ᱚᱠᱟ ᱟᱢ ᱥᱟᱣᱟᱞᱮᱢ ᱫᱚᱦᱚ ᱞᱮᱫ, ᱚᱱᱟ ᱥᱟᱣᱟᱞ ᱜᱮ ᱟᱨᱦᱚᱸ ᱱᱤᱛᱚᱜ ᱱᱩᱭ ᱥᱟᱢᱟᱝ ᱨᱮ ᱫᱚᱦᱚᱭ ᱢᱮ᱾ ᱟᱨ ᱚᱱᱟ ᱠᱟᱛᱮ, ᱪᱮᱫᱟᱜ ᱡᱮ ᱞᱟᱦᱟᱨᱮ ᱟᱫᱚᱢ ᱦᱚᱲ ᱫᱚ ᱵᱟᱠᱚ ᱧᱮᱞ ᱠᱟᱫᱟ ᱚᱠᱟ ᱟᱢᱟᱜ ᱪᱮᱱᱮᱞ ᱨᱮᱢ ᱫᱚᱦᱚ ᱞᱮᱫ ᱠᱩᱠᱞᱤ, ᱚᱱᱟ ᱠᱚ᱾ ᱛᱚᱵᱮ ᱵᱚᱭᱦᱟ ᱠᱚ, ᱤᱧ ᱥᱳᱱᱟᱨᱟᱢ ᱴᱷᱮᱱ ᱚᱠᱟ ᱥᱳᱥᱟᱞ ᱢᱤᱰᱤᱭᱟ ᱨᱮ ᱠᱩᱠᱞᱤᱧ ᱫᱚᱦᱚ ᱞᱮᱫᱟ, ᱥᱟᱣᱟᱞᱤᱧ ᱫᱚᱦᱚ ᱞᱮᱫᱟ, ᱟᱨ ᱚᱱᱟ ᱥᱟᱣᱟᱞ ᱜᱮ ᱟᱯᱮ ᱥᱟᱱᱟᱢ ᱠᱚ ᱛᱟᱞᱟᱨᱮᱧ ᱫᱚᱦᱚᱭᱮᱫ ᱠᱟᱱᱟ᱾ ᱥᱮ ᱱᱩᱭ ᱥᱳᱱᱟᱨᱟᱢ ᱞᱟᱹᱜᱤᱫ ᱱᱤᱛᱚᱜ ᱱᱩᱭ ᱥᱟᱢᱱᱮ ᱨᱮ ᱢᱮᱱᱟᱭ ᱠᱟᱫᱮᱭᱟ, ᱟᱫᱚ ᱱᱩᱭ ᱛᱟᱞᱟᱨᱮ ᱱᱚᱜᱼᱚᱭ ᱥᱟᱣᱟᱞᱤᱧ ᱫᱚᱦᱚᱭᱮᱫ ᱠᱟᱱᱟ, ᱱᱩᱭ ᱡᱚᱵᱟᱵ ᱪᱮᱫ ᱞᱮᱠᱟᱭ ᱮᱢᱟᱹᱧᱟ, ᱡᱮᱢᱚᱱ ᱤᱧᱮ ᱵᱩᱡᱷᱟᱹᱣ ᱦᱚᱪᱚᱧ ᱥᱮ ᱟᱵᱚ ᱥᱟᱱᱟᱢ ᱠᱚᱭ ᱵᱩᱡᱷᱟᱹᱣ ᱦᱚᱪᱚ ᱵᱚᱱ᱾ ᱛᱚᱵᱮ ᱯᱟᱹᱦᱤᱞ ᱥᱟᱣᱟᱞ ᱫᱚ ᱱᱚᱣᱟ ᱠᱟᱱᱟ, ᱥᱚᱦᱨᱟᱭ ᱫᱚ ᱡᱟᱹᱛᱤ ᱵᱤᱥᱮᱥ ᱠᱟᱱᱟ ᱥᱮ ᱫᱷᱚᱨᱚᱢ ᱵᱤᱥᱮᱥ ᱠᱟᱱᱟ? ᱡᱩᱫᱤ ᱫᱷᱚᱨᱚᱢ ᱵᱤᱥᱮᱥ ᱠᱟᱱᱟ, ᱛᱚᱵᱮ ᱞᱟᱹᱭ ᱢᱮ, ᱥᱟᱱᱛᱟᱲ ᱦᱚᱲᱟᱜ ᱫᱚ ᱚᱠᱟᱴᱟᱜ ᱫᱷᱚᱨᱚᱢ ᱠᱟᱱᱟ? ᱵᱤᱫᱤᱱ ᱫᱷᱚᱨᱚᱢ ᱠᱟᱱᱟ, ᱥᱟᱨᱱᱟ ᱫᱷᱚᱨᱚᱢ ᱠᱟᱱᱟ, ᱥᱟᱯᱷᱟ ᱫᱷᱚᱨᱚᱢ ᱠᱟᱱᱟ, ᱥᱮ ᱦᱤᱱᱫᱩ ᱫᱷᱚᱨᱚᱢ ᱠᱟᱱᱟ, ᱥᱮ ᱮᱢᱟᱱ ᱮᱢᱟᱱ ᱚᱠᱟᱴᱟᱜ ᱫᱷᱚᱨᱚᱢ ᱠᱟᱱᱟ? ᱤᱱᱟᱹ ᱠᱟᱛᱮ ᱫᱚ ᱫᱚᱥᱟᱨᱟᱜ ᱨᱮ ᱱᱚᱣᱟ ᱥᱟᱣᱟᱞ ᱠᱟᱱᱟ, ᱨᱩᱲᱤ ᱯᱨᱚᱛᱷᱟ ᱚᱱᱩᱥᱟᱨ ᱥᱚᱦᱨᱟᱭ 5 ᱫᱤᱱ ᱨᱮᱭᱟᱜ ᱦᱩᱭᱩᱜ ᱠᱟᱱᱟ ᱥᱮ 3 ᱫᱤᱱ ᱨᱮᱭᱟᱜ? ᱡᱩᱫᱤ 5 ᱫᱤᱱ ᱨᱮᱭᱟᱜ ᱦᱩᱭᱩᱜ ᱠᱟᱱᱟ, ᱛᱚᱵᱮ ᱟᱨ ᱟᱨ ᱡᱟᱭᱜᱟ ᱨᱮ 3 ᱫᱤᱱ ᱪᱮᱫᱟᱜ ᱠᱚ ᱢᱟᱱᱟᱣᱟ? ᱪᱮᱫ ᱱᱚᱣᱟ ᱫᱚ ᱥᱚᱦᱨᱟᱭ ᱨᱮᱭᱟᱜ ᱪᱷᱮᱲᱪᱷᱟᱲ ᱫᱚ ᱵᱟᱝ ᱠᱟᱱᱟ? ᱤᱱᱟᱹ ᱛᱟᱭᱚᱢ ᱛᱮᱥᱟᱨᱟᱜ ᱥᱟᱣᱟᱞ ᱫᱚ ᱱᱚᱣᱟ ᱠᱟᱱᱟ, ᱡᱩᱫᱤ ᱥᱚᱦᱨᱟᱭ ᱵᱤᱫᱤᱱ ᱫᱷᱚᱨᱚᱢ ᱦᱚᱲᱟᱜ ᱠᱟᱱᱟ, ᱛᱚᱵᱮ ᱥᱟᱨᱱᱟ ᱫᱷᱚᱨᱚᱢ, ᱥᱟᱹᱨᱤ ᱫᱷᱚᱨᱚᱢ, ᱥᱟᱯᱷᱟ ᱫᱷᱚᱨᱚᱢ ᱥᱮ ᱮᱢᱟᱱ ᱮᱢᱟᱱ ᱫᱷᱚᱨᱚᱢ ᱨᱮᱱ ᱦᱚᱲ ᱪᱮᱫᱟᱜ ᱠᱚ ᱢᱟᱱᱟᱣ ᱫᱟ? ᱤᱱᱟᱹ ᱛᱟᱭᱚᱢ ᱯᱩᱱᱟᱜ ᱥᱟᱣᱟᱞ ᱫᱚ ᱱᱚᱣᱟ ᱠᱟᱱᱟ, ᱠᱩᱲᱢᱤ ᱦᱚᱸ ᱰᱟᱦᱨᱮ ᱥᱚᱦᱨᱟᱭ ᱠᱚ ᱢᱟᱱᱟᱣᱮᱫ ᱠᱟᱱᱟ, ᱪᱮᱫ ᱩᱱᱠᱩ ᱫᱚᱠᱚ ᱥᱟᱱᱛᱟᱞ ᱠᱟᱱᱟ ᱥᱮᱠᱚ ᱟᱹᱫᱤᱵᱟᱹᱥᱤ ᱠᱟᱱᱟ? ᱤᱱᱟᱹ ᱛᱟᱭᱚᱢ ᱫᱚ ᱢᱚᱬᱮᱭᱟᱜ ᱥᱟᱣᱟᱞ ᱫᱚ ᱱᱚᱣᱟ ᱠᱟᱱᱟ, ᱫᱩᱢᱠᱤ ᱨᱮᱱ ᱟᱹᱛᱩ ᱢᱟᱹᱡᱷᱤ ᱦᱟᱲᱟᱢ ᱟᱨ ᱥᱩᱱᱟᱨᱟᱢ ᱵᱮᱥᱨᱟ ᱛᱟᱠᱚ ᱫᱚ ᱠᱩᱲᱢᱤ ᱠᱚ ᱥᱚᱦᱨᱟᱭᱚᱜ ᱠᱟᱱᱟ, ᱚᱱᱟ ᱥᱚᱸᱜᱮ ᱫᱤᱠᱠᱟᱹᱛ ᱫᱚ ᱵᱟᱹᱱᱩᱜ ᱛᱟᱠᱚᱣᱟ᱾ ᱢᱮᱱᱠᱷᱟᱱ ᱡᱩᱫᱤ ᱤᱥᱟᱹᱭ ᱦᱚᱲ ᱚᱠᱚᱭ ᱫᱚᱠᱚ ᱥᱟᱱᱛᱟᱞ ᱠᱟᱱᱟ ᱥᱚᱦᱨᱟᱭ ᱠᱚ ᱢᱟᱱᱟᱣ ᱮᱫᱟ, ᱛᱚᱵᱮ ᱱᱚᱣᱟ ᱨᱮᱫᱚ ᱫᱤᱠᱠᱟᱹᱛ ᱵᱟᱭ ᱵᱩᱡᱷᱟᱹᱣ ᱮᱫᱟ᱾ ᱪᱮᱫ ᱥᱩᱱᱟᱨᱟᱢ ᱫᱚ ᱮᱠᱮᱱ ᱥᱟᱱᱛᱟᱞ ᱦᱚᱲ ᱠᱚᱜᱮ ᱵᱤᱨᱳᱫᱷ ᱨᱮᱭᱟᱜ ᱦᱤᱢᱢᱚᱛ ᱫᱚ ᱢᱮᱱᱟᱜ ᱛᱟᱭᱟ, ᱥᱮ ᱯᱷᱩᱴ ᱰᱟᱞᱚ ᱨᱟᱡᱽᱠᱟᱨᱩ ᱨᱮᱭᱟᱜ ᱱᱤᱛᱤᱭᱮ ᱵᱮᱱᱟᱣ ᱠᱟᱱᱟ? ᱱᱤᱭᱟᱹ ᱥᱟᱣᱟᱞ᱾ ᱟᱫᱚ ᱱᱚᱣᱟ ᱚᱠᱟ ᱥᱟᱣᱟᱞᱤᱧ ᱫᱚᱦᱚ ᱠᱮᱫ ᱛᱟᱵᱚᱱᱟ ᱟᱵᱚ ᱥᱚᱢᱟᱡᱽ ᱠᱚ ᱛᱟᱞᱟᱨᱮ, ᱟᱫᱚ ᱱᱩᱭ ᱥᱩᱱᱟᱨᱟᱢ ᱟᱭᱟᱜ ᱢᱚᱪᱟ ᱛᱮᱜᱮ ᱡᱚᱵᱟᱵᱮ ᱞᱟᱹᱭ ᱟᱵᱚᱱᱟ᱾ ᱛᱚᱵᱮ ᱱᱩᱭ ᱚᱠᱟ ᱥᱟᱣᱟᱞ ᱡᱚᱦᱚᱱ ᱥᱚᱨᱮᱱ ᱡᱩᱜᱽᱱᱩ ᱵᱩ, ᱚᱠᱟ ᱫᱚ 10 ᱢᱤᱱᱤᱴ ᱨᱮᱭᱟᱜ ᱥᱚᱢᱚᱭ ᱤᱧ ᱮᱢᱟᱫᱮ ᱛᱟᱦᱮᱱᱟ, ᱢᱮᱱᱠᱷᱟᱱ 10 ᱢᱤᱱᱤᱴ ᱠᱷᱚᱱ ᱞᱟᱦᱟᱨᱮ ᱟᱭᱟᱜ ᱥᱟᱣᱟᱞᱮ ᱫᱚᱦᱚ ᱠᱮᱫᱟ ᱟᱨ ᱟᱭᱟᱜ ᱠᱟᱛᱷᱟ ᱦᱚᱸᱭ ᱫᱚᱦᱚ ᱠᱮᱫᱟ᱾ ᱢᱮᱛᱟᱜ ᱢᱮ ᱱᱩᱭ 6 ᱢᱤᱱᱤᱴ ᱜᱮ ᱥᱚᱢᱚᱭ ᱞᱟᱜᱟᱣ ᱟᱫᱮᱭᱟ᱾ ᱟᱨ ᱱᱚᱝᱠᱟ ᱞᱮᱠᱟᱛᱮ ᱥᱩᱱᱟᱨᱟᱢ ᱟᱢ ᱴᱷᱮᱱ ᱚᱠᱟ ᱠᱩᱠᱞᱤ ᱫᱚᱦᱚ ᱠᱮᱫ, ᱥᱟᱣᱟᱞᱮ ᱫᱚᱦᱚ ᱠᱮᱫ, ᱟᱢ ᱛᱚᱵᱮ ᱱᱩᱭᱟᱜ ᱥᱟᱣᱟᱞ ᱨᱮᱭᱟᱜ ᱡᱚᱵᱟᱵ ᱮᱢ ᱢᱮ ᱟᱨ ᱟᱢᱟᱜ ᱠᱟᱛᱷᱟ ᱦᱚᱸ ᱢᱤᱫ ᱵᱟᱨ ᱠᱟᱛᱷᱟ ᱞᱟᱹᱭ ᱥᱟᱰᱮ ᱢᱮ᱾ ᱡᱚᱛᱚ ᱠᱷᱚᱱ ᱢᱟᱲᱟᱝ ᱨᱮ ᱵᱟᱹᱵᱩ ᱫᱚᱢ ᱫᱟ ᱥᱟᱭ ᱥᱟᱭ ᱡᱚᱦᱟᱨ ᱟᱨ ᱥᱟᱨᱦᱟᱣ ᱤᱧ ᱮᱢᱟᱢᱟ ᱡᱮ ᱵᱚᱞᱮ ᱟᱢ ᱱᱚᱰᱮ ᱢᱚᱠᱟᱢ ᱮᱢᱟᱣᱫᱤᱧᱟ ᱨᱚᱲ ᱞᱟᱹᱜᱤᱫ ᱟᱨ ᱱᱚᱰᱮ ᱟᱹᱞᱤᱧ ᱫᱩᱲᱩᱵ ᱧᱟᱯᱟᱢ ᱞᱟᱹᱜᱤᱫ ᱮᱢ ᱠᱚᱱᱵᱷᱤᱱᱥ ᱠᱮᱫᱮᱭᱟ ᱱᱚᱱᱛᱮ ᱠᱷᱚᱡ ᱡᱚ ᱡᱩᱜᱽᱱᱩ ᱵᱟᱹᱵᱩ, ᱟᱨ ᱱᱚᱣᱟ ᱞᱟᱹᱜᱤᱫ ᱟᱭᱢᱟ ᱥᱟᱨᱦᱟᱣ ᱤᱧ ᱮᱢᱟᱢᱟ᱾ ᱟᱨ ᱱᱚᱰᱮ ᱡᱟᱨᱣᱟ ᱟᱠᱟᱱ ᱵᱟᱵᱟ ᱠᱚ ᱟᱨ ᱵᱚᱭᱦᱟ ᱠᱚ ᱟᱨ ᱛᱤᱱᱟᱹᱜ ᱤᱭᱩᱴᱩᱵᱟᱨ ᱥᱳᱥᱟᱞ ᱢᱤᱰᱤᱭᱟ ᱨᱮ ᱠᱟᱹᱢᱤ ᱵᱟᱞᱟ ᱠᱚ, ᱥᱟᱭ ᱥᱟᱭ ᱥᱟᱨᱦᱟᱣ ᱟᱨ ᱡᱚᱦᱟᱨ ᱤᱧ ᱪᱟᱞ ᱟᱯᱮᱭᱟ᱾ ᱟᱯᱮ ᱠᱤᱢᱛᱤ ᱥᱚᱢᱚᱭ ᱯᱮ ᱮᱢ ᱠᱮᱫᱟ ᱟᱨ ᱱᱚᱣᱟ ᱫᱤᱥᱚᱢ ᱨᱮᱱ ᱦᱚᱲ ᱞᱟᱹᱜᱤᱫ ᱛᱮ ᱱᱚᱣᱟ ᱢᱤᱫᱴᱮᱡ ᱛᱟᱨᱠᱤᱠ ᱠᱟᱛᱷᱟ ᱟᱨ ᱢᱤᱫᱴᱮᱡ ᱱᱟᱦᱟᱜ ᱱᱚᱣᱟ ᱵᱤᱪᱟᱨᱱᱤᱭᱟᱹ ᱠᱟᱛᱷᱟ ᱥᱚᱫᱚᱨ ᱞᱟᱹᱜᱤᱫ ᱟᱯᱮ ᱯᱮ ᱥᱚᱦᱚᱨ ᱥᱮᱴᱮᱨ ᱟᱠᱟᱱᱟ᱾ ᱤᱧ ᱵᱷᱤᱛᱨᱤ ᱚᱱᱛᱚᱨ ᱠᱷᱚᱱ ᱥᱟᱨᱦᱟᱣ ᱯᱮᱭᱟ᱾ ᱟᱫᱚ ᱠᱟᱛᱷᱟ ᱫᱚ ᱦᱟᱸᱜ ᱱᱚᱰᱮ ᱩᱯᱨᱩᱢ ᱫᱚ ᱤᱱᱟᱹᱜ ᱜᱮ ᱮᱢ ᱠᱟᱛᱮ, ᱡᱚ ᱥᱟᱣᱟᱞ ᱱᱚᱰᱮ ᱯᱟᱸᱪᱴᱤ ᱫᱚᱦᱚ ᱟᱠᱟᱫᱟ᱾ ᱛᱚ ᱱᱤᱛᱚᱜ ᱫᱚ ᱰᱤᱵᱮᱴ ᱱᱟᱦᱟᱜ ᱱᱚᱣᱟ ᱮᱦᱚᱵᱚᱜ ᱠᱟᱱᱟ᱾ ᱛᱚᱵᱮ ᱡᱩᱜᱽᱱᱩ ᱵᱟᱹᱵᱩ, ᱤᱧ ᱥᱚᱸᱜᱮ ᱡᱚᱲᱟᱣ ᱨᱮᱭᱟᱜ ᱯᱨᱚᱭᱟᱥ ᱢᱮ᱾ ᱴᱷᱤᱠ ᱜᱮᱭᱟ᱾ ᱟᱨ ᱥᱟᱣᱟᱞ ᱡᱮ ᱱᱚᱣᱟ ᱨᱟᱠᱟᱵ ᱮᱱᱟ, ᱱᱚᱣᱟ ᱫᱚ ᱪᱮᱫᱟᱜ ᱨᱟᱠᱟᱵ ᱮᱱᱟ? ᱮᱠᱫᱚᱢ ᱵᱮᱥᱤᱠᱞᱤ ᱱᱚᱝᱠᱟ ᱰᱤᱵᱮᱴ ᱦᱩᱭᱩᱜᱼᱟ ᱮᱴ ᱯᱷᱟᱨᱥᱴ ᱨᱮ, ᱵᱚᱞᱮ ᱟᱢᱱᱮ ᱥᱟᱢᱱᱮ᱾ ᱱᱚᱣᱟ ᱤᱭᱟᱹ ᱛᱮᱜᱤᱧ ᱢᱮᱱ ᱠᱟᱫᱟ, ᱟᱠᱷᱟᱡ ᱱᱚᱝᱠᱟ ᱢᱟ ᱟᱢ ᱢᱟ ᱞᱟᱦᱟ ᱨᱮᱦᱚᱸᱢ ᱫᱚᱦᱚ ᱠᱮᱭᱟ, ᱤᱧ ᱦᱚᱸᱧ ᱞᱟᱹᱭ ᱠᱮᱭᱟ, ᱢᱤᱫᱴᱮᱡ ᱠᱚᱱᱴᱮᱱᱴ ᱮᱢ ᱧᱟᱢ ᱠᱮᱭᱟ, ᱟᱨ ᱠᱚᱱᱴᱮᱱᱴ ᱮᱢ ᱧᱟᱢ ᱠᱮᱭᱟ, ᱦᱚᱲᱮ ᱧᱮᱞ ᱠᱮᱭᱟ, ᱟᱢᱟᱜ ᱦᱚᱸ ᱴᱤᱭᱟ ᱤᱭᱟᱹ ᱵᱟᱲᱦᱟᱣ ᱠᱚᱜᱼᱟ, ᱥᱟᱵᱥᱠᱨᱟᱭᱵᱟᱨ ᱠᱚ ᱵᱟᱲᱦᱟᱣ ᱠᱚᱜᱼᱟ, ᱟᱨ ᱡᱚ ᱵᱷᱤ ᱧᱟᱢᱚᱜ ᱠᱟᱱᱟ ᱚᱱᱟ ᱠᱚ ᱵᱟᱲᱦᱟᱣ ᱠᱚᱜᱼᱟ᱾ ᱞᱮᱠᱤᱱ ᱚᱱᱟ ᱵᱟᱝ ᱠᱟᱛᱮ ᱛᱤᱦᱤᱧ ᱟᱢ ᱴᱷᱮᱱ ᱟᱢᱱᱮ ᱥᱟᱢᱱᱮ ᱱᱚᱣᱟ, ᱟᱨ ᱡᱟᱵ ᱵᱷᱤ ᱦᱚᱲ ᱠᱚ ᱫᱩᱲᱩᱵᱼᱟ ᱛᱚ ᱫᱟᱜ ᱛᱚᱣᱟᱣᱟᱱ ᱛᱮᱜᱮ ᱠᱚ ᱫᱩᱲᱩᱵᱼᱟ᱾ ᱛᱚ ᱛᱤᱦᱤᱧ ᱥᱟᱣᱟᱞ ᱯᱟᱭᱫᱟᱜ ᱠᱟᱱᱟ, ᱱᱚᱣᱟ ᱥᱟᱣᱟᱞ ᱪᱤᱠᱟᱛᱮ ᱨᱟᱠᱟᱵ ᱮᱱᱟ? ᱪᱮᱫᱟᱜ ᱨᱟᱠᱟᱵ ᱮᱱᱟ? ᱪᱮᱫ ᱥᱛᱷᱤᱛᱤ ᱨᱮ ᱨᱟᱠᱟᱵ ᱮᱱᱟ? ᱛᱚ ᱢᱟ ᱞᱟᱹᱭ ᱛᱟᱞᱟᱝ ᱢᱮ᱾ ᱱᱚᱣᱟ ᱚᱠᱟ ᱥᱟᱣᱟᱞ ᱨᱟᱠᱟᱵ ᱮᱱ? ᱥᱟᱣᱟᱞ ᱨᱟᱠᱟᱵ ᱮᱱᱟ᱾ ᱥᱟᱣᱟᱞ ᱫᱚ ᱚᱱᱟ ᱤᱭᱟᱹ ᱛᱮᱜᱮ ᱨᱟᱠᱟᱵ ᱮᱱᱟ, ᱪᱮᱫᱟᱜ ᱡᱮ ᱟᱢᱮᱢ ᱢᱮᱱ ᱠᱮᱫᱟ ᱵᱷᱤᱰᱤᱭᱳ ᱨᱮᱦᱚᱸ, ᱵᱚᱞᱮ ᱚᱠᱚᱭ ᱠᱚ ᱥᱟᱱᱛᱟᱞ ᱠᱟᱱᱟ ᱟᱨ ᱠᱚ ᱤᱥᱟᱹᱭ ᱠᱟᱱᱟ, ᱩᱱᱠᱩ ᱠᱚ ᱠᱟᱛᱷᱟ ᱫᱚ ᱤᱥᱟᱹᱭ ᱱᱚᱝᱠᱟᱭᱮᱱᱟ ᱠᱟᱱᱟ᱾ ᱵᱚᱞᱮ ᱟᱢ ᱚᱱᱟ ᱥᱟᱣᱟᱞ ᱨᱮᱭᱟᱜ ᱡᱚᱵᱟᱵ ᱮᱢ ᱠᱟᱛᱮ ᱜᱮ ᱛᱟᱭᱚᱢ ᱛᱮᱫᱚ ᱢᱮᱱ ᱵᱟᱛ ᱠᱟᱱᱟ ᱱᱟᱦᱟᱜ ᱥᱟᱣᱟᱞ᱾ ᱚᱠᱟ ᱥᱟᱣᱟᱞ ᱤᱧ ᱠᱩᱞᱤ ᱠᱟᱢ, ᱚᱱᱟ ᱨᱮᱭᱟᱜ ᱥᱟᱣᱟᱞ ᱨᱮᱭᱟᱜ᱾ ᱵᱟᱝ, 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 2 ᱢᱤᱱᱤᱴ᱾ ᱱᱚᱰᱮ ᱱᱟᱦᱟᱜ ᱥᱟᱣᱟᱞ ᱨᱟᱠᱟᱵᱚᱜ ᱠᱟᱱᱟ ᱫᱩᱢᱠᱤ ᱟᱛᱳ ᱨᱮᱭᱟᱜ᱾ ᱛᱚ ᱫᱩᱢᱠᱤ ᱨᱮᱭᱟᱜ ᱮᱴ ᱯᱷᱟᱨᱥᱴ ᱞᱟᱝ ᱠᱞᱤᱭᱟᱨ ᱞᱟᱦᱟᱭᱟ᱾ ᱮᱴ ᱯᱷᱟᱨᱥᱴ ᱥᱟᱣᱟᱞ ᱢᱟ ᱟᱭᱢᱟ ᱰᱷᱮᱨ ᱨᱟᱠᱟᱵᱟ᱾ ᱢᱮᱱ ᱵᱟᱛ ᱠᱟᱱᱟ ᱡᱟᱱᱱᱟ, ᱯᱟᱦᱪᱟᱱᱱᱟ ᱟᱨ ᱥᱚᱢᱚᱡᱽᱱᱟ, ᱤᱥᱠᱮ ᱵᱟᱫ ᱱᱤᱥᱠᱚᱨᱥ ᱠᱟᱨᱱᱟ᱾ ᱥᱟᱣᱟᱞ ᱱᱟᱦᱟᱜ ᱱᱚᱰᱮ ᱦᱤᱡᱩᱜ ᱠᱟᱱᱟ, ᱫᱩᱢᱠᱤ ᱨᱮᱭᱟᱜ ᱪᱮᱫ ᱦᱩᱭᱩᱜ ᱠᱟᱱ ᱛᱟᱦᱮᱸᱜᱼᱟ, ᱪᱮᱫ ᱦᱩᱭᱱᱟ, ᱟᱨ ᱪᱮᱫ ᱤᱭᱟᱹᱛᱮ ᱚᱱᱠᱟᱱᱟᱜ ᱨᱚᱲ ᱨᱟᱠᱟᱵ ᱮᱱᱟ᱾ ᱥᱟᱣᱟᱞ ᱱᱚᱣᱟ ᱠᱟᱱᱟ᱾ ᱚᱸᱰᱮ ᱡᱚᱛᱚ ᱠᱷᱚᱡ ᱞᱟᱦᱟᱨᱮ ᱵᱟᱰᱟᱭ ᱢᱮ᱾ ᱟᱪᱪᱷᱟ, ᱴᱷᱤᱠ ᱜᱮᱭᱟ, ᱟᱢ ᱥᱟᱣᱟᱞᱮᱢ ᱠᱷᱟᱲᱟ ᱞᱮᱜᱼᱟ, ᱢᱮᱱᱠᱷᱟᱱ ᱚᱠᱟ ᱤᱧ ᱥᱟᱣᱟᱞᱤᱧ ᱫᱚᱦᱚ ᱠᱟᱫᱟ, ᱚᱱᱟ ᱠᱞᱤᱭᱟᱨ ᱤᱧ ᱢᱮ, ᱤᱥᱠᱮ ᱵᱟᱫ ᱤᱧ ᱥᱟᱣᱟᱞ ᱵᱟᱲᱟᱭᱟ᱾ ᱮᱠᱫᱚᱢ, ᱡᱚᱛᱚ ᱠᱷᱚᱡ ᱞᱟᱦᱟᱨᱮ ᱥᱟᱣᱟᱞ ᱫᱚ ᱱᱟᱦᱟᱜ ᱱᱚᱰᱮ ᱵᱮᱱᱟᱜ ᱠᱟᱱᱟ ᱫᱩᱢᱠᱤ ᱨᱮᱭᱟᱜ᱾ ᱫᱩᱢᱠᱤ ᱞᱟᱝ ᱠᱞᱤᱭᱟᱨᱟ, ᱤᱥᱠᱮ ᱵᱟᱫ ᱱᱚᱣᱟ ᱥᱟᱣᱟᱞ ᱫᱚ ᱟᱢᱟᱜ ᱢᱮᱱᱟᱜᱼᱟ᱾ ᱫᱩᱢᱠᱤ ᱵᱟᱫ ᱜᱮ ᱥᱟᱣᱟᱞ ᱫᱚ ᱨᱟᱠᱟᱵ ᱠᱟᱱᱟ, ᱫᱩᱢᱠᱤ ᱞᱟᱦᱟᱨᱮ ᱥᱟᱣᱟᱞ ᱫᱚ ᱵᱟᱹᱱᱩᱜᱼᱟ᱾ ᱵᱟᱝ, ᱟᱫᱚ ᱠᱟᱛᱷᱟ ᱫᱚ ᱱᱚᱣᱟ ᱠᱟᱛᱷᱟ ᱫᱚ ᱦᱟᱸᱜ ᱱᱚᱣᱟ ᱡᱩᱫᱤ ᱡᱚᱵᱟᱵ ᱮᱢ ᱞᱟᱦᱟ ᱞᱮᱢ, ᱡᱚᱵᱟᱵ ᱮᱢ ᱟᱫᱚ ᱤᱱᱟᱹ ᱛᱟᱭᱚᱢ ᱦᱟᱸᱜ ᱱᱚᱣᱟ ᱞᱟᱝ ᱜᱟᱞᱢᱟᱨᱟᱣᱟ᱾ ᱵᱚᱞᱮ ᱛᱤᱦᱤᱧ ᱡᱟᱦᱟᱸᱭᱴᱟᱜ ᱢᱤᱫᱴᱮᱡ ᱜᱤᱫᱽᱨᱟᱹᱭ ᱡᱚᱱᱚᱢ ᱮᱱᱟ, ᱩᱱᱤ ᱫᱚ ᱵᱟᱞᱟᱝ ᱱᱟᱨᱛᱟ ᱞᱟᱦᱟᱭᱮᱭᱟ, ᱡᱮ ᱛᱟᱭᱚᱢ ᱛᱮ ᱡᱚᱱᱚᱢ ᱮᱱᱟ, ᱩᱱᱤ ᱞᱟᱝ ᱱᱟᱨᱛᱟ ᱞᱟᱦᱟᱭᱮᱭᱟ᱾ ᱵᱟᱝ, ᱤᱧ ᱢᱟᱧ ᱨᱟᱹᱡᱤ ᱜᱮᱭᱟ, ᱵᱚᱞᱮ ᱵᱟᱝ ᱦᱳ, ᱵᱟᱝ, ᱚᱱᱠᱟ ᱨᱟᱹᱡᱤ ᱟᱨ ᱤᱭᱟᱹ ᱫᱚ ᱵᱟᱝ ᱠᱟᱱᱟ ᱱᱚᱰᱮ ᱫᱚ᱾ ᱢᱤᱫᱴᱮᱡ ᱜᱤᱫᱽᱨᱟᱹ ᱛᱤᱦᱤᱧ ᱤᱧ ᱞᱟᱦᱟᱨᱮᱧ ᱡᱚᱱᱚᱢ ᱟᱠᱟᱱᱟ, ᱟᱫᱚ ᱤᱧᱮᱢ ᱪᱷᱟᱹᱴᱭᱟᱹᱨ ᱞᱟᱦᱟᱭᱤᱧᱟ, ᱱᱤᱱᱫᱟᱜ ᱢᱟᱹᱰᱤ ᱦᱩᱭᱩᱜᱼᱟ ᱛᱚᱵᱮ ᱟᱢᱟᱜ, ᱥᱮ ᱟᱢ ᱛᱟᱭᱚᱢ ᱛᱮᱢ ᱡᱚᱱᱚᱢ ᱠᱟᱱ ᱟᱢᱟᱜ ᱞᱟᱦᱟᱨᱮ ᱛᱚᱵᱮ ᱤᱧ? ᱟᱫᱚ ᱤᱱᱟᱹᱜᱮ ᱠᱷᱟᱴᱚ ᱛᱮ ᱠᱤᱥᱟᱹ ᱞᱟᱹᱭ ᱢᱮ, ᱵᱚᱞᱮ ᱚᱸᱰᱮ ᱪᱮᱫ ᱦᱩᱭ ᱞᱮᱱᱟ, ᱪᱮᱫ ᱵᱟᱝ ᱦᱩᱭ ᱞᱮᱱᱟ᱾ ᱵᱟᱝ, ᱵᱟᱝ, ᱤᱧ ᱫᱚ ᱵᱟᱹᱧ ᱞᱟᱹᱭᱟ᱾ ᱟᱪᱪᱷᱟ, ᱟᱢ ᱥᱟᱣᱟᱞᱮᱢ ᱨᱟᱠᱟᱵ᱾ ᱪᱮᱫᱟᱜ ᱡᱮ ᱱᱚᱝᱠᱟ ᱨᱮᱴᱮ ᱯᱮᱴᱮ ᱞᱮᱱᱠᱷᱟᱡ ᱫᱚ ᱵᱟᱝ ᱦᱩᱭᱩᱜᱼᱟ᱾ ᱡᱮ ᱚᱠᱟ ᱥᱟᱣᱟᱞ ᱠᱟᱱᱟ, ᱱᱩᱭᱟᱜ ᱥᱟᱣᱟᱞ ᱨᱮᱭᱟᱜ ᱡᱚᱵᱟᱵ ᱟᱢ ᱮᱢ᱾ ᱤᱱᱟᱹ ᱡᱚᱵᱟᱵ ᱮᱢ ᱠᱟᱛᱮ ᱫᱩᱢᱠᱤ ᱨᱮᱭᱟᱜ ᱢᱟ ᱢᱮᱱᱟᱜ ᱜᱮ, ᱚᱱᱟ ᱛᱟᱞᱟ ᱨᱮᱢᱟ ᱵᱮᱱ ᱜᱟᱞᱢᱟᱨᱟᱣ ᱜᱮᱭᱟ᱾ ᱵᱟᱹᱵᱩ ᱫᱚ ᱢᱤᱫᱴᱮᱡ ᱠᱟᱛᱷᱟ, ᱛᱤᱦᱤᱧ ᱢᱮᱛᱷᱮᱢᱮᱴᱤᱠᱥ ᱨᱮᱭᱟᱜ ᱮᱠᱡᱟᱢ ᱦᱩᱭᱩᱜ ᱠᱟᱱᱟ, ᱟᱢ ᱥᱳᱥᱟᱞ ᱥᱟᱭᱮᱱᱥ ᱮᱢ ᱟᱹᱜᱩᱣᱟᱹᱧᱟ᱾ ᱱᱚᱣᱟ ᱟᱢ ᱚᱠᱟ ᱫᱷᱟᱹᱵᱤᱡ ᱮᱢ ᱧᱮᱞ ᱮᱫᱟ ᱴᱷᱤᱠ? ᱡᱚᱛᱚ ᱠᱷᱚᱡ ᱞᱟᱦᱟᱨᱮ ᱚᱸᱰᱮ ᱫᱩᱢᱠᱤ ᱨᱮᱭᱟᱜ ᱱᱩᱭᱮ ᱵᱟᱰᱟᱭ ᱠᱮᱭᱟ, ᱤᱥᱠᱮ ᱵᱟᱫ ᱥᱟᱣᱟᱞᱮ ᱫᱚᱦᱚ ᱠᱮᱭᱟ᱾ ᱱᱚᱣᱟ ᱫᱚ ᱵᱟᱝ ᱠᱟᱱᱟ ᱨᱳᱥᱴᱤᱝ ᱨᱮᱭᱟᱜ ᱱᱤᱭᱚᱢ ᱫᱚ, ᱡᱮ ᱵᱚᱞᱮ ᱡᱟᱦᱟᱸ ᱨᱮᱜᱮ ᱟᱢ ᱡᱟᱦᱟᱱᱟᱜ ᱮᱢ ᱧᱟᱢ ᱠᱮᱫᱟ, ᱚᱱᱟ ᱜᱮᱢ ᱩᱴᱷᱟᱣ ᱠᱮᱫᱟ, ᱢᱤᱫᱴᱮᱡ ᱥᱚᱵᱫ ᱮᱢ ᱠᱟᱴᱤᱝ ᱠᱮᱫᱟ, ᱚᱱᱟ ᱨᱮᱭᱟᱜ ᱱᱩᱭ ᱮᱴᱟᱜ ᱥᱟᱣᱟᱞ᱾ ᱥᱟᱣᱟᱞ ᱛᱚ ᱥᱟᱣᱟᱞ ᱟᱭᱢᱟ ᱰᱷᱮᱨ ᱵᱮᱱᱟᱜᱼᱟ᱾ ᱱᱚᱣᱟ ᱡᱚᱛᱚ ᱠᱷᱚᱡ ᱞᱟᱦᱟᱨᱮ ᱡᱟᱱᱱᱟ, ᱯᱟᱦᱪᱟᱱᱱᱟ, ᱥᱚᱢᱚᱡᱽᱱᱟ, ᱤᱥᱠᱮ ᱵᱟᱫ ᱱᱤᱥᱠᱚᱨᱥ ᱠᱟᱨᱱᱟ, ᱚᱨᱛᱷᱟᱛ ᱟᱯ ᱣᱟᱦᱟᱸ ᱫᱩᱢᱠᱤ ᱠᱮ ᱵᱟᱨᱮ ᱢᱮ ᱠᱭᱟ ᱡᱟᱱᱛᱮ ᱦᱮᱸ, ᱱᱟᱦᱤ ᱡᱟᱱᱛᱮ ᱦᱮᱸ, ᱠᱤᱥ ᱯᱚᱨᱤᱥᱛᱷᱤᱛᱤ ᱢᱮ ᱣᱟᱦᱟᱸ ᱤᱥ ᱛᱟᱨᱟ ᱠᱟ ᱵᱟᱛ ᱨᱟᱠᱷᱟ ᱜᱟᱭᱟ ᱚᱨ ᱟᱯ ᱠᱭᱚ ᱱᱟᱦᱤ ᱜᱟᱭᱮ? ᱟᱯᱠᱟ ᱵᱟᱛ ᱦᱮ ᱠᱤ ᱦᱟᱢᱠᱚ ᱯᱮᱦᱞᱮ ᱡᱟᱱᱠᱟᱨᱤ ᱱᱟᱦᱤ ᱛᱷᱟ ᱭᱟ ᱟᱨᱦᱚᱸ ᱡᱟᱦᱟᱱᱟᱜ, ᱞᱮᱠᱤᱱ ᱟᱢ ᱚᱸᱰᱮ ᱱᱚᱣᱟ ᱥᱟᱣᱟᱞ ᱵᱟᱢ ᱨᱟᱠᱟᱵ ᱞᱮᱫᱟ, ᱛᱟᱭᱚᱢ ᱛᱮ ᱟᱢ ᱱᱚᱰᱮ ᱥᱳᱥᱟᱞ ᱢᱤᱰᱤᱭᱟ ᱛᱮ ᱮᱴᱟᱜ ᱟᱜ ᱥᱟᱣᱟᱞ, ᱚᱸᱰᱮ ᱪᱮᱫᱟᱜ ᱵᱟᱹᱭᱥᱤ ᱢᱟ ᱦᱚᱦᱚ ᱞᱮᱱᱟ ᱛᱚ ᱢᱚᱬᱮ ᱢᱟᱹᱡᱷᱤ, ᱛᱚ ᱢᱚᱬᱮ ᱢᱟᱹᱡᱷᱤ ᱨᱮ ᱪᱮᱫᱟᱜ ᱵᱟᱠᱚ ᱥᱩᱨ ᱞᱮᱱᱟ? ᱥᱟᱣᱟᱞ ᱱᱚᱰᱮ ᱨᱟᱠᱟᱵᱚᱜ ᱠᱟᱱᱟ᱾ ᱱᱚᱝᱠᱟ ᱜᱮ ᱡᱩᱫᱤ ᱛᱤᱦᱤᱧ ᱟᱢ ᱚᱠᱟᱨᱮᱱ ᱠᱟᱱᱟᱢ? ᱯᱟᱹᱠᱩᱲ᱾ ᱤᱧ ᱚᱠᱟᱨᱮᱱ ᱠᱟᱹᱱᱟᱹᱧ? ᱜᱳᱰᱰᱟ᱾ ᱜᱳᱰᱰᱟ ᱠᱷᱚᱡ ᱞᱟᱜᱽᱵᱷᱟᱜᱽ ᱱᱚᱰᱮ ᱠᱷᱚᱡ ᱠᱤᱞᱳᱢᱤᱴᱟᱨ ᱠᱮ ᱟᱫᱷᱟᱨ ᱨᱮ ᱟᱜᱟᱨ ᱤᱧ ᱱᱟᱯᱟᱣ ᱠᱷᱟᱡ, 100 ᱠᱤᱞᱳᱢᱤᱴᱟᱨ ᱠᱮ ᱟᱥᱯᱟᱥ ᱠᱷᱚᱡ ᱤᱧ ᱱᱚᱰᱮᱧ ᱦᱮᱡ ᱟᱠᱟᱱᱟ, ᱛᱚ ᱪᱮᱫᱟᱜ ᱤᱧ ᱦᱮᱡ ᱟᱠᱟᱱᱟ? ᱡᱚᱛᱚ ᱠᱷᱚᱡ ᱢᱟᱲᱟᱝ ᱟᱦᱟᱢ ᱵᱷᱩᱢᱤ ᱱᱚᱣᱟ ᱠᱟᱱᱟ᱾ ᱤᱧ ᱱᱚᱣᱟ ᱠᱚᱱᱴᱨᱳᱵᱷᱟᱨᱥᱤ ᱵᱟᱹᱧ ᱢᱮᱱᱮᱫ ᱛᱟᱦᱮᱸᱜᱼᱟ, ᱞᱮᱠᱤᱱ ᱟᱪᱪᱷᱟ, ᱴᱷᱤᱠ᱾ ᱛᱤᱦᱤᱧ ᱱᱚᱣᱟ ᱥᱟᱣᱟᱞ ᱯᱟᱭᱫᱟᱜ ᱠᱟᱱᱟ, ᱟᱢ ᱱᱚᱰᱮ ᱵᱟᱰᱟᱭ ᱞᱟᱦᱟ ᱞᱮᱢ ᱪᱮᱫ ᱤᱭᱟᱹᱛᱮᱢ ᱥᱟᱣᱟᱞ ᱞᱮᱫᱟ? ᱱᱚᱣᱟ ᱥᱟᱣᱟᱞ ᱨᱮᱭᱟᱜ ᱥᱟᱣᱟᱞ ᱡᱩᱫᱤ ᱟᱢ ᱚᱸᱰᱮ ᱢᱤᱰᱤᱭᱟ ᱨᱮᱢ ᱨᱚᱲ ᱮᱫᱟ ᱛᱚ, ᱟᱫᱚ ᱚᱠᱟ ᱢᱤᱰᱤᱭᱟ ᱨᱮᱢ ᱩᱫᱩᱜ ᱠᱮᱫ, ᱚᱱᱟ ᱚᱱᱩᱥᱟᱨ ᱜᱮ ᱤᱧ ᱫᱚ ᱥᱟᱣᱟᱞ ᱤᱧ ᱵᱟᱝ, ᱵᱟᱝ, ᱟᱨ ᱚᱱᱟ ᱨᱮᱭᱟᱜ ᱡᱟᱣᱟᱵ ᱦᱚᱸᱛᱚ ᱤᱧ ᱧᱮᱞ ᱮᱫᱟ᱾ ᱛᱚ ᱡᱟᱣᱟᱵ ᱜᱮᱢ ᱢᱮᱱ ᱠᱮᱭᱟ, ᱱᱚᱣᱟ ᱡᱟᱭᱜᱟ ᱨᱮ ᱤᱧ ᱟᱞᱮᱭᱟᱜ ᱵᱟᱭᱵᱮᱞ ᱨᱮ ᱚᱞ ᱟᱠᱟᱱᱟ, ᱚᱱᱟ ᱢᱟ ᱵᱟᱢ ᱢᱮᱱ ᱠᱟᱫᱟ᱾ ᱥᱟᱣᱟᱞ ᱠᱤᱫᱤᱧᱟᱢ᱾ ᱥᱟᱣᱟᱞ ᱠᱤᱫᱤᱧ᱾ ᱛᱚ ᱚᱱᱟ ᱨᱮᱭᱟᱜ ᱡᱟᱣᱟᱵ ᱮᱢᱚᱜ ᱞᱟᱹᱠᱛᱤ ᱛᱟᱦᱮᱸ ᱠᱟᱱᱟ ᱥᱮ ᱥᱟᱣᱟᱞ? ᱥᱟᱣᱟᱞ ᱢᱟᱧ ᱮᱢᱟᱢ ᱜᱮᱭᱟ, ᱟᱢ ᱠᱩᱠᱞᱤ ᱫᱚᱦᱚᱭ ᱢᱮᱥᱮ ᱤᱧ ᱴᱷᱮᱱ᱾ ᱵᱟᱝ, ᱥᱟᱣᱟᱞ ᱢᱟᱧ ᱮᱢᱟᱢ ᱜᱮᱭᱟ᱾ ᱚᱱᱟ ᱜᱮᱪᱚ ᱥᱟᱣᱟᱞ ᱤᱧ ᱮᱢᱟᱢ ᱠᱟᱱ᱾ ᱛᱚᱵᱮ ᱞᱟᱹᱭ ᱛᱟᱞᱟᱝ ᱢᱮ, ᱵᱚᱞᱮ ᱚᱸᱰᱮ ᱫᱩᱢᱠᱤ ᱨᱮ ᱪᱮᱫ ᱦᱩᱭ ᱞᱮᱱᱟ? ᱪᱮᱫ ᱯᱚᱨᱤᱥᱛᱷᱤᱛᱤ ᱨᱮ ᱚᱸᱰᱮ ᱢᱚᱬᱮ ᱢᱟᱹᱡᱷᱤ ᱨᱮᱭᱟᱜ ᱦᱩᱭᱱᱟ ᱵᱟᱭᱴᱷᱟᱠ? ᱚᱸᱰᱮ ᱟᱢᱮᱢ ᱞᱟᱹᱭ ᱠᱮᱫᱟ ᱵᱚᱞᱮ ᱤᱥᱟᱹᱭ ᱦᱚᱲ ᱫᱚ ᱤᱧ ᱫᱚ ᱵᱟᱝ, ᱤᱧ ᱫᱚ ᱵᱟᱝ, ᱥᱟᱣᱟᱞ ᱱᱚᱰᱮ ᱱᱟᱦᱟᱜ, ᱤᱧ ᱫᱚ ᱵᱟᱝ᱾ ᱟᱢ ᱫᱚ ᱚᱸᱰᱮᱱᱟᱜ ᱡᱟᱹᱱᱢᱤᱱ ᱢᱩᱫᱽᱫᱟ᱾ ᱵᱚᱞᱮ ᱚᱸᱰᱮ ᱵᱷᱤᱰᱤᱭᱳ ᱚᱱᱩᱥᱟᱨ ᱤᱧ ᱵᱟᱲᱟᱭᱟ, ᱚᱸᱰᱮᱱᱟᱜ ᱵᱷᱤᱰᱤᱭᱳ ᱚᱱᱩᱥᱟᱨ ᱤᱧ ᱵᱟᱲᱟᱭᱟ, ᱚᱱᱟ ᱫᱩᱢᱠᱤ ᱟᱛᱳ ᱨᱮ ᱜᱟᱹᱭ ᱵᱟᱠᱚ ᱡᱟᱜᱟᱣ ᱟᱠᱟᱫ ᱠᱚᱣᱟ ᱟᱨ ᱤᱥᱟᱹᱭ ᱦᱚᱲ ᱥᱚᱦᱨᱟᱭ ᱠᱚ ᱮᱱᱮᱡᱚᱜ ᱠᱟᱱᱟ᱾ ᱱᱚᱣᱟ ᱢᱟᱢᱞᱟ ᱛᱟᱦᱮᱸ ᱠᱟᱱᱟ᱾ ᱟᱫᱚ ᱱᱚᱣᱟ ᱨᱮ ᱩᱱᱠᱩ ᱚᱠᱚᱭ ᱢᱟᱹᱡᱷᱤ ᱦᱟᱲᱟᱢ ᱠᱟᱱᱟ, ᱩᱱᱤ ᱫᱚᱭ ᱴᱚᱠᱟᱣ ᱠᱮᱫ ᱠᱚᱣᱟ ᱡᱮ ᱵᱟᱝᱢᱟ ᱚᱱᱟ ᱡᱟᱭᱜᱟ ᱨᱮᱫᱚ ᱤᱥᱟᱹᱭ ᱦᱚᱲ ᱫᱚ ᱪᱮᱫᱟᱜ ᱯᱮ ᱮᱱᱮᱡ ᱠᱟᱱᱟ, ᱥᱚᱦᱨᱟᱭ ᱪᱮᱫᱟᱜ ᱯᱮ ᱨᱟᱹᱥᱠᱟᱹᱜ ᱠᱟᱱᱟ? ᱟᱫᱚ ᱜᱟᱹᱭ ᱵᱟᱝ ᱠᱚ ᱡᱟᱜᱟᱣ ᱟᱠᱟᱫ ᱠᱚᱣᱟ ᱟᱨ ᱟᱯᱮ ᱫᱚ ᱱᱚᱣᱟ ᱥᱚᱦᱨᱟᱭ ᱯᱮ ᱢᱟᱱᱟᱣ ᱮᱫᱟ, ᱱᱚᱣᱟ ᱢᱮᱱ ᱠᱟᱛᱮ ᱴᱚᱠᱟᱣ ᱠᱮᱫ ᱠᱚᱣᱟ᱾ ᱢᱮᱱᱠᱷᱟᱱ ᱱᱚᱣᱟ ᱴᱚᱠᱟᱣ ᱤᱭᱟᱹᱛᱮ ᱩᱱᱠᱩ ᱨᱟᱹᱥᱠᱟᱹᱜ ᱠᱟᱱ ᱦᱚᱲ ᱠᱚ, ᱤᱥᱟᱹᱭ ᱦᱚᱲ ᱠᱚᱫᱚ ᱱᱚᱣᱟ ᱠᱚ ᱢᱮᱱ ᱠᱮᱫᱟ ᱡᱮ ᱵᱟᱝᱢᱟ ᱪᱮᱫ ᱠᱚᱪᱚ ᱛᱮ ᱩᱱᱠᱩ ᱠᱚ ᱨᱮᱴᱮ ᱯᱮᱴᱮ᱾ ᱟᱫᱚ ᱚᱱᱟ ᱨᱮᱭᱟᱜ ᱜᱟᱞᱢᱟᱨᱟᱣ ᱫᱚ ᱟᱯᱮ ᱯᱮ ᱵᱩᱡᱷᱟᱹᱣ ᱠᱮᱫᱟ᱾ ᱟᱫᱚ ᱱᱚᱣᱟ ᱦᱚᱛᱮᱛᱮ ᱤᱧ ᱫᱚᱧ ᱵᱩᱡᱷᱟᱹᱣᱮᱫ ᱠᱟᱱᱟ, ᱱᱚᱣᱟ ᱫᱚ ᱫᱷᱚᱨᱚᱢ ᱨᱮᱭᱟᱜ ᱵᱟᱵᱚᱫ ᱨᱮᱜᱮ ᱞᱟᱹᱲᱦᱟᱹᱭ ᱡᱷᱟᱜᱽᱲᱟ ᱫᱚ ᱠᱟᱱᱟ᱾ ᱡᱚᱛᱚ ᱠᱷᱚᱡ ᱢᱟᱲᱟᱝ ᱨᱮ ᱴᱷᱤᱠ ᱜᱮᱭᱟ, ᱵᱚᱞᱮ ᱵᱷᱤᱰᱤᱭᱳ ᱢᱟᱫᱽᱫᱷᱚᱢ ᱛᱮᱢ ᱵᱟᱲᱟᱭ ᱠᱮᱫᱟ᱾ ᱵᱟᱲᱟᱭ ᱠᱮᱫᱟ᱾ ᱭᱟᱱᱤ ᱠᱤ ᱦᱚᱲᱮ ᱞᱮᱜᱮ ᱞᱮᱜᱮᱣᱟᱜ ᱢᱮᱭᱟ, ᱟᱢᱟᱜ ᱞᱩᱛᱩᱨ ᱫᱚ ᱠᱟᱹᱦᱩᱭ ᱟᱹᱛᱠᱤᱨ ᱠᱮᱫᱟ᱾ ᱠᱟᱛᱷᱟ ᱫᱚ ᱦᱟᱸᱜ ᱱᱚᱰᱮ ᱦᱤᱡᱩᱜ ᱠᱟᱱᱟ᱾ ᱟᱨ ᱚᱱᱟ ᱧᱮᱞᱛᱮ ᱟᱢ ᱫᱚ ᱠᱟᱹᱦᱩ ᱯᱤᱪᱷᱮ ᱨᱮ ᱫᱟᱹᱲᱮᱢ ᱮᱦᱚᱵ ᱱᱟ᱾ ᱟᱫᱚ ᱤᱧ ᱫᱚ ᱮᱴᱟᱜ ᱦᱚᱲᱟᱜ ᱵᱷᱤᱰᱤᱭᱳ ᱫᱚ ᱵᱟᱹᱧ ᱧᱮᱞ ᱠᱟᱫᱟ, ᱟᱯᱮ ᱠᱚᱣᱟᱜ ᱵᱷᱤᱰᱤᱭᱳ ᱜᱤᱧ ᱧᱮᱞ ᱠᱟᱫᱟ᱾ ᱧᱮᱞ ᱢᱮ ᱵᱷᱟᱹᱭ, ᱡᱚᱛᱚ ᱠᱷᱚᱡ ᱢᱟᱲᱟᱝ ᱨᱮ ᱚᱱᱟ ᱜᱮᱪᱚᱧ ᱢᱮᱛᱟᱜ ᱢᱮ, ᱡᱟᱱᱱᱟ, ᱯᱟᱦᱪᱟᱱᱱᱟ ᱟᱨ ᱥᱚᱢᱚᱡᱽᱱᱟ, ᱠᱤᱥᱤ ᱵᱷᱤ ᱠᱷᱮᱛᱨᱚ ᱨᱮ, ᱪᱟᱦᱮ ᱟᱫᱚ ᱥᱳᱥᱟᱞ ᱢᱤᱰᱤᱭᱟ ᱚᱠᱟ ᱯᱮ ᱜᱟᱞᱢᱟᱨᱟᱣ ᱠᱮᱫᱟ, ᱟᱫᱚ ᱚᱱᱟᱜᱮ ᱥᱳᱥᱟᱞ ᱢᱤᱰᱤᱭᱟ ᱨᱮ ᱞᱟᱹᱭ ᱵᱚᱱ ᱢᱮ, ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱛᱚ ᱡᱚᱛᱚ ᱠᱷᱚᱱ ᱢᱟᱲᱟᱝ ᱨᱮᱫᱚ ᱱᱤᱭᱟᱹ ᱰᱤᱠᱞᱮᱭᱟᱨᱚᱜ ᱢᱮ, ᱡᱟᱦᱟᱱᱟᱜ ᱡᱤᱱᱤᱥ ᱜᱮ, ᱡᱟᱦᱟᱱᱟᱜ ᱠᱤᱥᱤ ᱵᱷᱤ ᱵᱤᱥᱮᱥ ᱪᱷᱮᱛᱨᱚ ᱠᱟᱱ, ᱡᱚᱛᱚ ᱠᱷᱚᱱ ᱢᱟᱲᱟᱝ ᱨᱮ ᱚᱸᱰᱮ ᱵᱟᱰᱟᱭ ᱞᱮᱢ, ᱚᱠᱟ ᱴᱷᱮᱡ ᱪᱮᱫ ᱤᱧ ᱨᱚᱲ ᱮᱫᱟ, ᱚᱠᱟ ᱡᱟᱭᱜᱟ ᱨᱮᱧ ᱪᱟᱞᱟᱜ ᱠᱟᱱᱟ, ᱤᱥᱠᱮ ᱵᱟᱫ ᱚᱱᱟᱢ ᱨᱚᱲ ᱞᱮᱠᱷᱟᱡ, ᱵᱷᱟᱹᱭ, ᱛᱮᱦᱮᱧ ᱫᱚ ᱱᱚᱣᱟ ᱠᱟᱛᱷᱟ, ᱛᱮᱦᱮᱧ ᱫᱚ ᱱᱚᱣᱟ ᱠᱟᱛᱷᱟ, ᱵᱟᱝ, ᱵᱟᱝ, ᱚᱱᱟ ᱟᱢ ᱞᱟᱦᱟᱨᱮ ᱥᱟᱣᱟᱞᱮᱢ ᱫᱚᱦᱚ ᱠᱮᱫᱟ, ᱥᱟᱣᱟᱞ ᱵᱟᱫ ᱟᱨᱦᱚᱸ ᱢᱤᱫᱴᱮᱡ ᱢᱮᱱᱟᱭᱟ, ᱡᱤᱥᱩᱭ ᱢᱮᱛᱟᱢ ᱠᱟᱱ, ᱩᱱᱤ ᱢᱮᱱ ᱠᱮᱫᱟ ᱪᱩᱱᱟᱨᱟᱢ ᱫᱚ ᱯᱷᱟᱨᱥᱴ ᱰᱮᱴ ᱨᱮ ᱱᱩᱠᱤᱱ ᱫᱚᱠᱤᱱ ᱢᱤᱞᱤ ᱵᱷᱟᱜᱟᱛ ᱱᱟ᱾ 2 ᱢᱤᱱᱤᱴ᱾ ᱤᱥᱠᱮ ᱵᱟᱫ ᱱᱩᱭᱮ ᱢᱮᱱ ᱵᱚᱞᱮ ᱱᱚᱣᱟ ᱡᱤᱱᱤᱥ ᱚᱠᱟ ᱠᱟᱱᱟ, ᱱᱚᱣᱟ ᱚᱠᱟ ᱫᱚᱦᱚ ᱠᱟᱱᱟ, ᱱᱤᱭᱟᱹ ᱵᱟᱵᱚᱫ ᱞᱟᱝ ᱜᱟᱞᱢᱟᱨᱟᱣᱟ, ᱪᱮᱫᱟᱜ ᱡᱮ ᱟᱵᱚᱣᱟᱜ ᱥᱚᱢᱚᱭ ᱦᱚᱸ ᱵᱟᱹᱱᱩᱜ ᱛᱟᱵᱚᱱᱟ᱾ ᱮᱠᱫᱚᱢ᱾ ᱱᱚᱣᱟ ᱜᱮ ᱚᱠᱟ ᱱᱩᱭ ᱴᱷᱮᱡ ᱠᱩᱠᱞᱤ ᱫᱚᱦᱚ ᱞᱮᱫ ᱡᱩᱜᱽᱱᱩ, ᱱᱚᱣᱟ ᱨᱮᱭᱟᱜ ᱡᱚᱵᱟᱵ ᱵᱟᱝ ᱮᱢ ᱠᱟᱛᱮ ᱱᱩᱠᱤᱱ ᱛᱟᱞᱟᱨᱮ ᱨᱮᱴᱮ ᱯᱮᱴᱮ ᱪᱟᱞᱟᱣ ᱮᱱᱟ᱾ ᱟᱨ ᱚᱱᱠᱟ ᱞᱮᱠᱟᱛᱮ ᱱᱩᱭᱟᱜ ᱚᱠᱟ ᱥᱚᱢᱚᱭ 10 ᱢᱤᱱᱤᱴ, ᱱᱚᱣᱟ ᱥᱚᱢᱚᱭ ᱪᱟᱵᱟᱭᱮᱱᱟ᱾ ᱟᱨ ᱱᱚᱝᱠᱟ ᱞᱮᱠᱟᱛᱮ ᱱᱤᱛᱚᱜ ᱞᱟᱦᱟ ᱥᱮᱭᱟᱜ ᱜᱟᱞᱢᱟᱨᱟᱣ ᱞᱟᱹᱜᱤᱫ ᱟᱢ ᱥᱮᱫ ᱠᱷᱚᱡ ᱜᱮ ᱮᱦᱚᱵ ᱢᱮ ᱡᱮ ᱟᱢ ᱱᱩᱭ ᱪᱮᱫ ᱠᱚ ᱠᱩᱠᱞᱤᱢ ᱫᱚᱦᱚᱭᱮᱫᱟ ᱚᱱᱟ, ᱢᱮᱱᱠᱷᱟᱱ ᱟᱢ ᱚᱠᱟ ᱥᱟᱣᱟᱞ ᱱᱩᱭ ᱫᱚᱦᱚ ᱞᱮᱫᱟ ᱚᱱᱟ ᱡᱚᱵᱟᱵ ᱵᱟᱢ ᱮᱢᱟᱣᱟᱫᱮᱭᱟ᱾ ᱮᱠᱫᱚᱢ, ᱮᱠᱫᱚᱢ, ᱮᱠᱫᱚᱢ᱾ ᱱᱚᱣᱟ ᱤᱭᱟᱹᱛᱮ ᱱᱚᱣᱟ ᱵᱟᱹᱧ ᱮᱢᱟᱣᱟᱫᱮᱭᱟ, ᱮᱱᱛᱮᱫ 1 ᱪᱷᱳᱲ ᱠᱟᱛᱮ ᱤᱧ 10 ᱮᱢ ᱞᱮᱠᱷᱟ ᱦᱚᱪᱚᱭᱤᱧᱟ ᱛᱚ ᱵᱟᱹᱧ ᱞᱮᱠᱷᱟᱭᱟ᱾ ᱞᱮᱠᱷᱟ ᱫᱚ 1 ᱠᱷᱚᱡ ᱜᱤᱧ ᱞᱮᱠᱷᱟᱭᱟ, ᱟᱨ 1 ᱡᱚᱵ ᱛᱚᱠ ᱵᱟᱹᱧ ᱞᱮᱠᱷᱟᱭᱟ 10 ᱨᱮᱫᱚ ᱵᱟᱹᱧ ᱪᱟᱞᱟᱜᱼᱟ᱾ ᱟᱨ ᱱᱚᱰᱮ 1 ᱫᱚ ᱱᱟᱦᱟᱜ ᱞᱤᱧ ᱦᱤᱲᱤᱧ ᱦᱚᱴᱚ ᱠᱟᱜ ᱠᱟᱱᱟ᱾ ᱱᱚᱣᱟ 1, ᱦᱮᱸ᱾ ᱠᱚ ᱪᱮᱫ ᱠᱚ ᱠᱟᱱᱟ ᱚᱱᱟ ᱠᱚ ᱫᱚᱦᱚᱭ ᱢᱮ᱾ ᱡᱚᱛᱚ ᱠᱷᱚᱡ ᱞᱟᱦᱟᱨᱮ ᱱᱚᱰᱮ ᱱᱟᱦᱟᱜ ᱡᱚ ᱥᱟᱣᱟᱞ ᱱᱚᱰᱮ ᱢᱮᱱᱟᱜᱼᱟ, ᱱᱚᱣᱟ ᱫᱚ ᱦᱟᱸᱜ ᱥᱮᱠᱮᱱᱰ ᱥᱟᱣᱟᱞ ᱠᱟᱱᱟ, ᱫᱩᱢᱠᱤ ᱵᱟᱫ ᱨᱮᱭᱟᱜ ᱥᱟᱣᱟᱞ᱾ ᱟᱨ ᱫᱩᱢᱠᱤ ᱨᱮ ᱡᱚᱵ ᱛᱚᱠ ᱡᱟᱦᱟᱱᱟᱜ ᱵᱟᱢ ᱵᱟᱲᱟᱭᱟ ᱚᱱᱟ ᱵᱤᱥᱚᱭ ᱛᱮ, ᱟᱨ ᱥᱟᱣᱟᱞᱮᱢ ᱨᱟᱠᱟᱵᱟ, ᱭᱟᱱᱤ ᱠᱤ ᱟᱫᱷᱡᱚᱞ ᱜᱟᱜᱽᱨᱤ ᱪᱷᱟᱞᱠᱟᱛ ᱡᱟᱭ, ᱟᱫᱷᱟ ᱠᱟᱸᱰᱟ ᱨᱮᱭᱟᱜ ᱫᱟᱜ ᱫᱚ ᱪᱷᱤᱞᱠᱟᱹᱜ ᱜᱮᱭᱟ᱾ ᱟᱨ ᱱᱚᱣᱟ ᱠᱟᱹᱦᱤ ᱱᱟ ᱠᱟᱹᱦᱤ ᱚᱱᱟ ᱨᱮᱭᱟᱜ ᱢᱤᱫᱴᱮᱡ ᱥᱣᱚᱨᱩᱯ ᱠᱟᱱᱟ, ᱥᱟᱣᱟᱞ ᱠᱮ ᱩᱯᱚᱨ ᱥᱟᱣᱟᱞ᱾ ᱦᱟᱞ ᱨᱮᱭᱟᱜ ᱫᱚ ᱵᱟᱭ ᱠᱩᱨᱩᱢᱩᱴᱩᱭᱟ᱾ ᱫᱩᱢᱠᱤ ᱟᱛᱳ ᱨᱮ ᱡᱚᱛᱚ ᱠᱷᱚᱡ ᱢᱟᱲᱟᱝ ᱨᱮ ᱡᱚ ᱵᱟᱹᱭᱥᱤ ᱦᱩᱭ ᱞᱮᱱᱟ, ᱯᱮ ᱫᱚᱢ ᱵᱟᱹᱭᱥᱤ ᱦᱩᱭᱱᱟ᱾ ᱯᱮ ᱫᱚᱢ ᱵᱟᱹᱭᱥᱤ ᱨᱮ ᱱᱚᱱᱛᱮ ᱠᱷᱚᱡ ᱡᱚ ᱮᱜᱮᱱᱥᱴ ᱯᱟᱨᱴᱤ ᱠᱟᱱᱟ ᱠᱚ, ᱡᱚ ᱠᱚᱱᱵᱷᱟᱨᱴᱮᱰ ᱦᱚᱲ ᱠᱟᱱᱟ ᱠᱚ, ᱡᱮ ᱛᱟᱭᱚᱢ ᱛᱮᱠᱚ ᱤᱥᱟᱹᱭ ᱟᱠᱟᱱᱟ, ᱩᱱᱠᱩ ᱫᱩᱯᱲᱩᱵ ᱨᱮ ᱵᱟᱠᱚ ᱥᱩᱨ ᱞᱮᱱᱟ᱾ ᱢᱚᱛᱞᱚᱵ, ᱩᱱᱠᱩᱣᱟᱜ ᱫᱩᱯᱲᱩᱵ ᱠᱚ ᱚᱵᱚᱦᱮᱞᱱᱟ ᱠᱮᱫᱟ᱾ ᱩᱱᱠᱩ ᱫᱚ ᱜᱩᱸᱰᱟᱹ ᱵᱩᱥᱩᱵ ᱦᱚᱸ ᱵᱟᱠᱚ ᱵᱟᱫ ᱞᱮᱫ ᱠᱚᱣᱟ᱾ ᱵᱟᱹᱭᱥᱤ ᱫᱚᱠᱚ ᱢᱮᱱ ᱠᱟᱣᱫᱟ, ᱫᱟᱜ ᱛᱚᱣᱟᱣᱟᱱ ᱛᱮ ᱦᱚᱲ ᱠᱚ ᱥᱮᱴᱮᱨᱚᱜ ᱠᱟᱱᱟ, ᱞᱮᱠᱤᱱ ᱱᱚᱰᱮ ᱵᱟᱠᱚ ᱥᱮᱴᱮᱨ ᱞᱮᱱ ᱨᱮᱭᱟᱜ ᱢᱚᱛᱞᱚᱵ, ᱡᱤᱥᱠᱤ ᱞᱟᱴᱷᱤ ᱩᱥᱠᱤ ᱵᱷᱮᱸᱥ, ᱱᱩᱠᱩ ᱫᱚᱠᱚ ᱚᱱᱠᱟ ᱠᱮᱫᱟ᱾ ᱚᱱᱟ ᱨᱮᱭᱟᱜ ᱯᱚᱨᱤᱱᱟᱢ ᱛᱮᱦᱮᱧ ᱡᱩᱜᱽᱱᱩ ᱟᱨ ᱤᱧ ᱟᱹᱞᱤᱧ ᱞᱤᱧ ᱥᱟᱢᱱᱟᱭᱮᱫᱟ᱾ ᱡᱩᱫᱤ ᱱᱚᱣᱟ ᱟᱛᱳ, ᱚᱱᱟ ᱰᱩᱢᱠᱤ ᱟᱛᱳ ᱨᱮ ᱩᱱᱠᱩ ᱠᱚ ᱥᱮᱴᱮᱨ ᱞᱮᱱᱠᱷᱟᱱ ᱫᱩᱯᱲᱩᱵ ᱨᱮ, ᱚᱸᱰᱮ ᱜᱮ ᱥᱟᱱᱟᱢ ᱪᱟᱵᱟ ᱠᱚᱜᱼᱟ᱾ ᱟᱨ ᱡᱩᱜᱽᱱᱩ ᱵᱟᱹᱵᱩ ᱴᱷᱮᱱ ᱱᱚᱣᱟ ᱱᱮᱦᱚᱨ ᱛᱟᱦᱮᱱᱟ, ᱡᱟᱣᱜᱮ ᱟᱢᱮᱢ ᱵᱷᱤᱰᱤᱭᱳᱢ ᱵᱮᱱᱟᱣᱟ, ᱛᱚ ᱫᱩᱢᱠᱤ ᱟᱛᱳ ᱞᱮᱠᱟᱱᱟᱜ ᱟᱨᱦᱚᱸ ᱮᱴᱟᱜ ᱟᱛᱳ ᱢᱮᱱᱟᱜᱼᱟ᱾ ᱛᱚ ᱚᱸᱰᱮ ᱡᱚᱛᱚ ᱠᱷᱚᱡ ᱞᱟᱦᱟᱨᱮ ᱪᱟᱞᱟᱜ ᱢᱮ, ᱵᱟᱰᱟᱭ ᱢᱮ, ᱡᱟᱱᱠᱟᱨᱤ ᱦᱟᱛᱟᱣ ᱢᱮ, ᱤᱥᱠᱮ ᱵᱟᱫ ᱵᱷᱤᱰᱤᱭᱳ ᱨᱮ ᱥᱟᱣᱟᱞ ᱨᱟᱠᱟᱵ ᱢᱮ᱾ ᱤᱧ ᱢᱤᱫᱴᱮᱡ ᱟᱢᱟᱜ ᱵᱚᱞᱮ ᱪᱟᱵᱟᱭᱮᱱᱟ? ᱵᱚᱞᱮ ᱵᱟᱝ, ᱵᱟᱝ, ᱵᱟᱝ᱾ ᱥᱚᱢᱚᱭ, ᱟᱪᱪᱷᱟ᱾ ᱥᱚᱢᱚᱭ ᱟᱢᱟᱜ ᱢᱮᱱᱟᱜᱼᱟ, ᱥᱚᱢᱚᱭ ᱟᱢ ᱨᱚᱲ ᱢᱮ᱾ ᱟᱪᱪᱷᱟ᱾ ᱛᱚ ᱛᱤᱦᱤᱧᱚᱜ ᱱᱚᱰᱮ ᱚᱱᱟ ᱵᱟᱝ ᱦᱩᱭ ᱠᱟᱛᱮ ᱛᱤᱦᱤᱧ ᱱᱚᱰᱮ ᱥᱟᱣᱟᱞ ᱮ ᱫᱚᱦᱚ ᱠᱮᱫᱟ, ᱤᱧ ᱚᱱᱟᱧ ᱥᱣᱤᱠᱟᱨ ᱫᱟ, ᱥᱚᱦᱚᱡ ᱤᱧ ᱥᱣᱤᱠᱟᱨ ᱫᱟ, ᱤᱧ ᱱᱚᱣᱟ ᱡᱟᱣᱟᱵ ᱤᱧᱤᱧ ᱮᱢᱚᱜᱼᱟ᱾ ᱱᱚᱣᱟ ᱫᱚ ᱛᱚᱭ ᱜᱮᱭᱟ᱾ ᱛᱤᱦᱤᱧ ᱱᱚᱣᱟ ᱨᱮᱭᱟᱜ ᱦᱟᱨ ᱮᱠ, ᱪᱟᱦᱮ ᱩᱫᱟᱦᱚᱨᱚᱱ ᱛᱮ, ᱪᱟᱦᱮ ᱡᱟᱦᱟᱸ ᱞᱮᱠᱟᱛᱮ ᱥᱚᱱᱛᱩᱥᱴ ᱟᱪᱩ ᱠᱟᱛᱮ ᱜᱮ ᱱᱩᱭᱤᱧ ᱪᱟᱞᱟᱜᱼᱟ᱾ ᱪᱟᱦᱮ ᱱᱚᱰᱮ ᱛᱟᱨᱠᱤ ᱠᱭᱚ ᱱᱟ ᱮᱢᱚᱜ ᱯᱟᱲᱟᱣᱟᱹᱧ ᱯᱚᱵᱤᱛᱨᱚ ᱵᱟᱭᱵᱚᱞ ᱠᱷᱚᱡ, ᱤᱧ ᱯᱚᱵᱤᱛᱨᱚ ᱵᱟᱭᱵᱚᱞ ᱠᱷᱚᱡ ᱱᱚᱣᱟ ᱨᱮ ᱡᱚ ᱵᱷᱤ ᱱᱩᱭ ᱛᱟᱨᱠᱤ ᱠᱮ ᱧᱮᱞ ᱟᱪᱩᱭᱤᱧᱟᱹ, ᱱᱚᱣᱟ ᱠᱷᱚᱡ ᱧᱮᱞ ᱟᱪᱩᱭᱮᱭᱟ᱾ ᱱᱚᱰᱮ ᱢᱮᱱᱟᱜᱼᱟ, ᱡᱚ ᱦᱤᱱᱫᱩ ᱥᱚᱢᱟᱡᱽ ᱨᱮᱭᱟᱜ ᱦᱤᱱᱫᱩ ᱞᱚ ᱢᱮᱱᱟᱜᱼᱟ, ᱛᱤᱱ ᱜᱩᱱ, ᱪᱟᱨ ᱵᱮᱫ, ᱪᱷᱚ ᱥᱟᱥᱛᱨ, 18 ᱯᱩᱨᱟᱱ ᱟᱨ ᱦᱟᱡᱟᱨᱚ ᱦᱟᱡᱟᱨ ᱩᱯᱱᱤᱥᱚᱫ, ᱟᱨ ᱱᱚᱰᱮ ᱢᱮᱱᱟᱜᱼᱟ ᱨᱟᱢᱟᱭᱚᱱ, ᱢᱚᱦᱟᱵᱷᱟᱨᱚᱛ, ᱜᱤᱛᱟ, ᱟᱨ ᱚᱱᱟ ᱥᱟᱶ ᱥᱟᱶᱛᱮ ᱦᱟᱯᱲᱟᱢ ᱯᱩᱛᱷᱤ ᱢᱮᱱᱟᱜᱼᱟ᱾ ᱱᱚᱣᱟ ᱠᱷᱚᱡ ᱦᱚᱸ ᱛᱤᱱᱟᱹᱜ ᱮ ᱛᱩᱢᱟᱹᱞ ᱟᱠᱟᱫᱟ, ᱱᱚᱣᱟ ᱠᱚ ᱠᱷᱚᱡ ᱤᱧ ᱛᱩᱢᱟᱹᱞ ᱟᱠᱟᱫᱟ ᱟᱨ ᱱᱚᱣᱟ ᱠᱷᱚᱡ ᱤᱧ ᱛᱮᱞᱟᱣᱮᱜᱼᱟ᱾ ᱟᱨ ᱱᱚᱣᱟ ᱠᱚ ᱛᱮᱞᱟ ᱠᱟᱛᱮ ᱛᱤᱦᱤᱧ ᱫᱩᱢᱠᱤ ᱨᱮᱭᱟᱜ ᱡᱮ ᱠᱟᱛᱷᱟ ᱠᱟᱱᱟ, ᱚᱱᱟ ᱫᱩᱢᱠᱤ ᱨᱮᱫᱚ ᱱᱩᱠᱩ ᱵᱟᱠᱚ ᱥᱩᱨ ᱞᱮᱱᱛᱮ ᱵᱟᱹᱭᱥᱤ, ᱚᱱᱟ ᱥᱛᱷᱤᱛᱤ ᱨᱮ ᱱᱚᱣᱟ ᱵᱟᱭᱵᱚᱞ ᱠᱷᱚᱡ ᱠᱟᱛᱷᱟ ᱨᱟᱠᱟᱵ ᱮᱱᱟ᱾ ᱱᱩᱠᱩ ᱫᱚ ᱡᱮᱭᱥᱮ 27 ᱛᱟᱹᱨᱤᱠᱷ ᱜᱮ ᱮᱱᱮᱡ ᱠᱟᱱ ᱛᱟᱦᱮᱸ ᱠᱚ, ᱭᱟᱱᱤ ᱠᱤ 24 ᱛᱟᱹᱨᱤᱠᱷ ᱧᱤᱫᱟᱹ, 25 ᱛᱟᱹᱨᱤᱠᱷ ᱫᱤᱱ ᱡᱤᱥᱩᱭ ᱡᱟᱱᱟᱢᱚᱜ ᱠᱟᱱᱟ᱾ ᱟᱨ ᱪᱟᱨᱪ ᱨᱮ ᱱᱩᱠᱩ ᱠᱚ ᱜᱤᱨᱡᱟᱹᱜ ᱠᱟᱱᱟ᱾ ᱟᱨ ᱚᱸᱰᱮ ᱱᱟᱱᱟ ᱦᱩᱱᱟᱹᱨ ᱟᱛᱮ ᱢᱟᱹᱛᱤ 10:50 ᱠᱩᱪ ᱚᱱᱠᱟᱱᱟᱜ ᱢᱮᱱᱟᱜᱼᱟ ᱱᱚᱣᱟ ᱯᱚᱵᱤᱛᱨᱚ ᱵᱟᱭᱵᱚᱞ ᱨᱮ, ᱱᱟᱱᱟ ᱦᱩᱱᱟᱹᱨ ᱟᱛᱮ ᱠᱚ ᱨᱟᱹᱥᱠᱟᱹᱜ ᱠᱟᱱᱟ᱾ ᱛᱚ ᱚᱠᱟᱨᱮ ᱨᱟᱹᱥᱠᱟᱹᱜᱼᱟ? ᱪᱟᱨᱪ ᱨᱮ ᱨᱟᱹᱥᱠᱟᱹᱜᱼᱟ᱾ ᱱᱚᱰᱮ ᱪᱟᱨᱪ ᱨᱮ ᱵᱟᱝ ᱨᱟᱹᱥᱠᱟᱹ ᱠᱟᱛᱮ ᱱᱩᱠᱩ ᱫᱚ ᱟᱪᱠᱟ ᱜᱮ ᱤᱱᱟᱹ ᱥᱟᱞ ᱫᱚ ᱟᱛᱳ ᱨᱮᱠᱚ ᱮᱱᱮᱡ ᱠᱚ ᱮᱦᱚᱵ ᱮᱱᱟ᱾ ᱱᱚᱣᱟ ᱨᱮ ᱢᱟᱹᱡᱷᱤ ᱦᱟᱲᱟᱢ ᱨᱚᱠᱟᱣ ᱠᱮᱫᱟ, ᱵᱚᱞᱮ, "ᱵᱟᱝ, ᱟᱯᱮ ᱫᱚ ᱛᱤᱦᱤᱧ ᱫᱚ ᱪᱮᱫ ᱫᱤᱱ ᱠᱟᱱ ᱛᱟᱯᱮᱭᱟ?" ᱛᱚ ᱢᱮᱱᱫᱟ, "ᱛᱤᱦᱤᱧ ᱫᱚ ᱪᱮᱫ ᱠᱟᱱᱟ? ᱥᱚᱱᱤᱪᱟᱨ ᱫᱤᱱ ᱠᱟᱱᱟ᱾" ᱞᱮᱠᱤᱱ ᱩᱱᱤᱭᱟᱜ ᱛᱟᱛᱯᱚᱨᱭᱚ ᱛᱟᱦᱮᱸ ᱠᱟᱱᱟ, ᱛᱤᱦᱤᱧ ᱫᱚᱯᱮ ᱪᱤᱠᱟᱜ ᱠᱟᱱᱟ? ᱩᱢᱩᱜ ᱠᱟᱱᱟ ᱯᱮ, ᱵᱚᱸᱜᱟᱜ ᱠᱟᱱᱟ ᱯᱮ, ᱥᱮ ᱯᱮ ᱠᱷᱩᱱᱴᱟᱹᱜ ᱠᱟᱱᱟ? ᱱᱚᱣᱟ ᱛᱟᱨᱠᱤᱠ ᱛᱟᱦᱮᱸ ᱠᱟᱱ ᱛᱟᱭᱟ᱾ ᱞᱮᱠᱤᱱ ᱩᱱᱤ ᱫᱚ ᱠᱚᱲᱟ ᱠᱚ ᱢᱮᱱ ᱠᱮᱫᱟ, ᱧᱩ ᱠᱟᱛᱮ ᱠᱚ ᱛᱟᱦᱮᱸ ᱠᱟᱱᱟ ᱡᱳᱥ ᱨᱮ, ᱮᱠᱫᱚᱢ ᱟᱞᱮ ᱫᱚ ᱥᱚᱱᱤᱪᱟᱨ ᱠᱟᱱ ᱛᱟᱞᱮᱭᱟ᱾ ᱟᱫᱚ ᱱᱚᱣᱟ ᱠᱚ ᱛᱟᱨᱠᱤᱠ ᱧᱮᱞ ᱠᱟᱛᱮ ᱩᱱᱤ ᱢᱮᱛᱟ ᱠᱚᱣᱟ, "ᱵᱟᱝ, ᱵᱟᱝ, ᱱᱚᱰᱮ ᱫᱚ ᱛᱤᱦᱤᱧ ᱱᱚᱰᱮ ᱜᱟᱹᱭ ᱡᱟᱜᱟᱣ ᱵᱟᱝ ᱦᱩᱭ ᱠᱟᱱᱟ, ᱥᱚᱦᱨᱟᱭ ᱢᱟ ᱱᱮᱰᱟ ᱴᱷᱤᱠ ᱟᱠᱟᱱᱟ, ᱞᱟᱦᱟᱨᱮ ᱥᱚᱦᱨᱟᱭ ᱯᱮ ᱮᱱᱮᱡᱚᱜ ᱠᱟᱱ ᱠᱷᱟᱡ ᱟᱞᱮᱭᱟᱜ ᱵᱷᱚᱸᱰᱚᱜ ᱠᱟᱱᱟ ᱱᱚᱣᱟ ᱫᱚ᱾" ᱟᱫᱚ ᱱᱚᱣᱟ ᱞᱮᱠᱟᱛᱮ ᱩᱱᱤ ᱢᱟᱱᱟ ᱠᱮᱫ ᱠᱚ ᱠᱷᱟᱡ, ᱱᱩᱠᱩ ᱫᱚ ᱡᱚ ᱤᱥᱟᱹᱭ ᱵᱚᱭᱦᱟ ᱠᱟᱱᱟ ᱠᱚ, ᱡᱚ ᱠᱚᱱᱵᱷᱟᱨᱴᱮᱰ ᱦᱚᱲ ᱠᱟᱱᱟ ᱠᱚ, ᱡᱚ ᱠᱚ ᱵᱚᱫᱚᱞ ᱟᱠᱟᱱᱟ, ᱱᱩᱠᱩ ᱦᱚᱲ ᱫᱚ ᱢᱟᱹᱡᱷᱤ ᱦᱟᱲᱟᱢ ᱠᱚ ᱫᱷᱟᱠᱟ ᱢᱚᱠᱟ ᱠᱮᱫᱮᱭᱟ, ᱡᱚ ᱵᱷᱤᱰᱤᱭᱳ ᱦᱚᱸ ᱵᱷᱟᱭᱨᱟᱞ ᱟᱠᱟᱱᱟ᱾ ᱫᱷᱟᱠᱟ ᱢᱚᱠᱟ ᱠᱮᱫᱮᱭᱟ ᱠᱚ, ᱚᱲᱟᱜ ᱫᱷᱟᱹᱵᱤᱡ ᱠᱚ ᱵᱚᱞᱚᱭᱮᱱᱟ᱾ ᱛᱚ ᱱᱚᱣᱟ ᱤᱭᱟᱹᱛᱮ ᱢᱟᱹᱡᱷᱤ ᱦᱟᱲᱟᱢ ᱫᱚ ᱟᱛᱳ ᱨᱮ ᱵᱟᱹᱭᱥᱤ ᱫᱚᱦᱚ ᱠᱮᱫᱟ᱾ ᱟᱛᱳ ᱨᱮ ᱵᱟᱹᱭᱥᱤ ᱫᱚᱦᱚ ᱠᱟᱛᱮ ᱚᱸᱰᱮ ᱵᱟᱝ ᱠᱚ ᱥᱩᱨ ᱞᱮᱱᱟ᱾ ᱦᱮᱸ, ᱟᱞᱮ ᱫᱚ ᱵᱷᱟᱨᱚᱛ ᱫᱷᱚᱨᱚᱢ ᱱᱤᱨᱯᱮᱠᱷ ᱫᱮᱥ ᱠᱟᱱᱟ, ᱱᱚᱝᱠᱟᱱᱟᱜ ᱩᱱᱠᱩ ᱛᱚᱨᱠ ᱠᱚ ᱮᱢ ᱠᱮᱫᱟ, ᱞᱮᱠᱤᱱ ᱵᱟᱹᱭᱥᱤ ᱫᱚ ᱵᱟᱠᱚ ᱮᱢ ᱠᱟᱫᱟ᱾ ᱦᱟᱣᱟ ᱦᱟᱣᱟ ᱨᱮᱠᱚ ᱨᱚᱲ ᱠᱮᱫᱟ, ᱵᱷᱟᱨᱚᱛ ᱫᱷᱚᱨᱚᱢ ᱱᱤᱨᱯᱮᱠᱷ ᱫᱮᱥ ᱠᱟᱱᱟ ᱭᱟ ᱨᱟᱡᱽ ᱠᱟᱱᱟ᱾ ᱪᱚᱞᱮ ᱴᱷᱤᱠ ᱜᱮᱭᱟ, ᱚᱱᱟ ᱨᱮᱭᱟᱜ ᱦᱚᱸ ᱱᱩᱠᱩ ᱟᱫᱷᱩᱨᱟ ᱜᱮᱭᱟᱱ ᱜᱮᱛᱟ ᱠᱚᱣᱟ᱾ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 25 ᱨᱮ ᱯᱩᱨᱟᱹ ᱦᱚᱸ ᱵᱟᱠᱚ ᱯᱟᱲᱦᱟᱣ ᱠᱟᱫᱟ᱾ ᱟᱨ ᱚᱱᱟ ᱨᱮᱭᱟᱜ ᱱᱟᱦᱟᱜ ᱛᱤᱦᱤᱧ ᱤᱧ ᱛᱮᱞᱟ ᱟᱵᱚᱱᱟ, 25 ᱨᱮ ᱪᱮᱫ ᱮ ᱡᱤᱠᱨ ᱮᱫᱟ᱾ ᱤᱥᱠᱮ ᱵᱟᱫ ᱟᱨᱴᱤᱠᱮᱞ 13, ᱭᱟᱱᱤ ᱠᱤ ᱢᱩᱞ ᱚᱫᱷᱤᱠᱟᱨ ᱫᱚ 12 ᱠᱷᱚᱱ 35 ᱫᱷᱟᱹᱵᱤᱡ ᱦᱩᱭᱩᱜ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱱᱚᱣᱟ ᱩᱞᱞᱮᱠᱷ ᱢᱮᱱᱟᱜᱼᱟ ᱛᱤᱦᱤᱧ ᱦᱚᱸ᱾ ᱟᱨ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮ ᱛᱤᱦᱤᱧ ᱵᱚᱱ ᱧᱮᱞᱟ ᱪᱮᱫ ᱱᱤᱭᱚᱢ ᱢᱮᱱᱟᱜᱼᱟ᱾ ᱛᱚ ᱱᱚᱣᱟ ᱡᱤᱱᱤᱥ ᱜᱮ ᱫᱩᱢᱠᱤ ᱨᱮ ᱦᱩᱭ ᱞᱮᱱ ᱠᱷᱟᱡ ᱪᱮᱫᱟᱜ ᱛᱤᱦᱤᱧ ᱱᱚᱣᱟ ᱠᱟᱛᱷᱟ ᱨᱟᱠᱟᱵ ᱠᱚᱜᱼᱟ? ᱢᱮᱱ ᱨᱮᱭᱟᱜ ᱤᱧᱟᱹᱜ ᱢᱮᱱ ᱩᱫᱽᱫᱮᱥᱥᱚ ᱠᱟᱱᱟ, ᱵᱚᱞᱮ ᱱᱩᱠᱩ ᱠᱚ ᱚᱵᱚᱦᱮᱞᱱᱟ ᱠᱮᱫᱟ, ᱚᱸᱰᱮ ᱵᱟᱠᱚ ᱫᱩᱲᱩᱵ ᱞᱮᱱᱟ, ᱱᱚᱣᱟ ᱡᱚᱛᱚ ᱠᱷᱚᱱ ᱢᱟᱲᱟᱝ ᱨᱮ ᱜᱟᱹᱞᱛᱤ ᱠᱟᱱ ᱛᱟᱠᱚᱣᱟ ᱥᱮ ᱵᱟᱝ ᱠᱟᱱ ᱛᱟᱠᱚᱣᱟ? ᱱᱚᱣᱟ ᱯᱟᱦᱞᱟ ᱤᱧᱟᱹᱜ ᱫᱚ ᱢᱤᱫᱴᱮᱡ ᱥᱟᱣᱟᱞ ᱮ ᱛᱮᱞᱟᱣ ᱤᱧᱟ᱾ ᱪᱚᱞᱮ ᱦᱩᱭ᱾ ᱛᱚ ᱟᱢ ᱢᱩᱪᱟᱹᱫ ᱠᱮᱫᱟ? ᱢᱩᱪᱟᱹᱫ ᱠᱮᱫᱟ᱾ ᱟᱨ ᱱᱩᱭ ᱦᱚᱸ ᱚᱠᱟ ᱥᱚᱢᱚᱭ ᱮᱢᱟᱫᱮ ᱛᱟᱦᱮᱱ, ᱚᱱᱟ ᱥᱚᱢᱚᱭ ᱠᱷᱚᱡ ᱞᱟᱦᱟ ᱨᱮᱜᱮ ᱢᱩᱪᱟᱹᱫ ᱠᱮᱫᱟ᱾ ᱟᱨ ᱚᱱᱟᱜᱮ ᱱᱤᱛᱚᱜ ᱱᱩᱭᱟᱜ ᱚᱠᱟ ᱢᱮᱱ, ᱚᱱᱟ ᱠᱚ ᱨᱮᱭᱟᱜ ᱜᱮ ᱟᱢ ᱡᱚᱵᱟᱵ ᱮᱢᱟᱭ ᱢᱮ᱾ ᱟᱢᱟᱜ ᱨᱚᱲ ᱨᱮᱭᱟᱜ ᱫᱟᱣ ᱱᱤᱛᱚᱜ ᱤᱧ ᱮᱢᱟᱢ ᱠᱟᱱᱟ, ᱢᱟ ᱟᱢ ᱨᱚᱲ ᱢᱮ᱾ ᱱᱩᱭ ᱪᱩᱱᱟᱨᱟᱢ ᱫᱟ ᱚᱠᱚᱭ ᱞᱟᱹᱭ ᱠᱮᱫᱟ ᱡᱮ ᱵᱟᱝᱢᱟ ᱚᱠᱟ ᱵᱟᱹᱭᱥᱤ ᱨᱮ ᱫᱩᱲᱩᱵ ᱞᱟᱹᱜᱤᱫ ᱱᱩᱠᱩ ᱤᱥᱟᱹᱭ ᱦᱚᱲ ᱥᱮ ᱚᱠᱚᱭ ᱠᱚ ᱨᱟᱹᱥᱠᱟᱹᱜ ᱠᱟᱱ ᱛᱟᱦᱮᱸ ᱠᱚ, ᱮᱱᱮᱡ ᱠᱟᱱ ᱛᱟᱦᱮᱸ ᱠᱚ, ᱚᱱᱟ ᱫᱩᱲᱩᱵ ᱨᱮ ᱱᱩᱠᱩ ᱫᱚ ᱥᱩᱨᱩᱜ ᱡᱟᱹᱨᱩᱲ ᱛᱟᱦᱮᱸ ᱠᱟᱱ ᱛᱟᱠᱚ ᱜᱮᱭᱟ᱾ ᱡᱩᱫᱤ ᱚᱱᱟ ᱡᱟᱭᱜᱟ ᱨᱮ ᱵᱟᱹᱭᱥᱤ ᱦᱚᱦᱚ ᱠᱮᱫᱟᱭ, ᱢᱟᱹᱡᱷᱤ ᱦᱟᱲᱟᱢ ᱜᱚᱴᱟ ᱠᱮᱫᱟᱭ, ᱫᱤᱱ ᱱᱚᱣᱟ ᱫᱤᱱ ᱫᱩᱲᱩᱵᱚᱜ ᱦᱩᱭᱩᱜᱼᱟ, ᱵᱤᱪᱟᱹᱨ ᱦᱩᱭᱩᱜᱼᱟ, ᱛᱚᱵᱮ ᱱᱚᱣᱟ ᱚᱱᱩᱥᱟᱨ ᱫᱚ ᱤᱧ ᱢᱮᱱᱟ, ᱡᱚᱛᱚ ᱦᱚᱲᱮ ᱵᱩᱡᱽ ᱦᱚᱪᱚ ᱠᱮᱫ ᱠᱚ ᱠᱷᱟᱡ ᱫᱚ, ᱛᱚ ᱚᱱᱟ ᱡᱟᱭᱜᱟ ᱨᱮ ᱩᱱᱠᱩ ᱥᱮᱴᱮᱨᱚᱜ ᱡᱟᱹᱨᱩᱲ ᱛᱟᱦᱮᱸ ᱠᱟᱱ ᱛᱟᱠᱚᱣᱟ᱾ ᱟᱨ ᱚᱱᱟ ᱵᱟᱹᱭᱥᱤ ᱨᱮ ᱪᱮᱫ ᱠᱚ ᱜᱟᱞᱢᱟᱨᱟᱣ ᱠᱮᱜᱼᱟ, ᱵᱟᱠᱚ ᱜᱟᱞᱢᱟᱨᱟᱣ ᱠᱮᱜᱼᱟ, ᱚᱸᱰᱮ ᱵᱤᱱᱛᱤ ᱡᱩᱫᱤ ᱠᱚ ᱛᱟᱦᱮᱱ ᱜᱮᱭᱟ, ᱪᱮᱫ ᱩᱰᱩᱠᱚᱜᱼᱟ, ᱪᱮᱫ ᱵᱟᱝ ᱩᱰᱩᱠᱚᱜᱼᱟ, ᱱᱤᱥᱠᱟᱥ ᱚᱸᱰᱮ ᱠᱚ ᱟᱯᱥᱤ ᱨᱮᱠᱚ ᱜᱟᱞᱢᱟᱨᱟᱣ ᱠᱮᱭᱟ, ᱪᱮᱫ ᱞᱮᱠᱟ ᱵᱚᱱ ᱪᱩᱛᱟ, ᱪᱮᱫ ᱞᱮᱠᱟᱛᱮ ᱚᱠᱟᱴᱟᱜ ᱜᱟᱹᱞᱟᱹᱛ ᱜᱮᱭᱟ, ᱚᱠᱟᱴᱟᱜ ᱢᱚᱡᱟ, ᱚᱱᱟ ᱠᱚ ᱚᱸᱰᱮ ᱠᱚ ᱜᱟᱞᱢᱟᱨᱟᱣ ᱠᱮᱭᱟ᱾ ᱪᱮᱫᱟᱜ ᱡᱮ ᱢᱤᱫᱴᱮᱡ ᱯᱚᱠᱷ ᱨᱮᱱ ᱵᱟᱭ ᱥᱮᱴᱮᱨ ᱞᱮᱱᱠᱷᱟᱱ ᱚᱱᱟ ᱡᱟᱭᱜᱟ ᱨᱮ ᱪᱮᱫ ᱞᱮᱠᱟᱢ ᱜᱟᱞᱢᱟᱨᱟᱣ? ᱢᱟᱱᱮ ᱱᱤᱛᱚᱜ ᱟᱵᱚ ᱱᱚᱰᱮ ᱵᱚᱱ ᱰᱤᱵᱮᱴ ᱞᱟᱹᱜᱤᱫ ᱵᱚᱱ ᱦᱮᱡ ᱟᱠᱟᱱᱟ, ᱟᱫᱚ ᱟᱥᱚᱞ ᱨᱮ ᱟᱹᱞᱤᱧ ᱢᱩᱫᱽ ᱨᱮᱜᱮ ᱡᱩᱫᱤ ᱱᱩᱭ ᱵᱟᱭ ᱥᱮᱴᱮᱨ ᱞᱮᱱᱠᱷᱟᱱ, ᱛᱚᱵᱮ ᱟᱵᱚ ᱛᱤᱱᱟᱹᱜ ᱦᱚᱲ ᱵᱚᱱ ᱦᱮᱡ ᱟᱠᱟᱱᱟ, ᱟᱭᱢᱟ ᱤᱭᱩᱴᱩᱵᱟᱨ ᱵᱚᱱ ᱦᱮᱡ ᱟᱠᱟᱱᱟ, ᱟᱸᱡᱚᱢ ᱡᱚᱝ ᱵᱚᱱ ᱦᱮᱡ ᱟᱠᱟᱱᱟ, ᱥᱮ ᱱᱩᱭ ᱚᱠᱚᱭ ᱪᱟᱞᱟᱣ ᱵᱮᱱᱟᱣᱮᱫ ᱠᱟᱱᱟᱭ ᱩᱱᱤ ᱦᱚᱸᱭ ᱦᱮᱡ ᱟᱠᱟᱱᱟ᱾ ᱟᱫᱚ ᱟᱹᱞᱤᱧ ᱛᱟᱞᱟᱨᱮ ᱡᱩᱫᱤ ᱢᱤᱫ ᱦᱚᱲ ᱵᱟᱭ ᱛᱟᱦᱮᱱᱟ, ᱛᱚᱵᱮ ᱱᱚᱣᱟ ᱡᱤᱱᱤᱥ ᱵᱟᱝ ᱥᱟᱠᱥᱮᱥᱚᱜᱼᱟ᱾ ᱟᱫᱚ ᱚᱱᱮ ᱚᱱᱟ ᱠᱟᱱ ᱜᱮᱭᱟ, ᱵᱚᱞᱮ ᱟᱥᱚᱞ ᱨᱮᱫᱚ ᱛᱤᱱᱨᱮ ᱟᱢ ᱛᱤ ᱛᱮ ᱛᱷᱟᱭᱚᱭᱮᱫᱟ, ᱛᱚᱵᱮ ᱮᱠᱮᱱ ᱢᱤᱫ ᱛᱤ ᱛᱮᱫᱚ ᱵᱟᱢ ᱛᱷᱟᱭᱚ ᱫᱟᱲᱮᱭᱟᱜᱼᱟ, ᱵᱟᱱᱟᱨ ᱛᱤ ᱛᱮᱜᱮᱢ ᱛᱷᱟᱭᱚ, ᱛᱚᱵᱮ ᱟᱹᱱᱤᱡ ᱜᱮ ᱥᱟᱰᱮᱭᱟ᱾ ᱱᱚᱣᱟ ᱠᱟᱛᱷᱟᱧ ᱠᱞᱤᱭᱟᱨ ᱠᱮᱫᱟ᱾ ᱤᱥᱠᱮ ᱵᱟᱫ ᱟᱢᱟᱜ ᱠᱟᱛᱷᱟ ᱤᱧ ᱠᱩᱞᱤ ᱢᱮᱭᱟ, ᱚᱱᱟ ᱟᱛᱳ ᱨᱮ ᱱᱚᱝᱠᱟ ᱦᱩᱭᱱᱟ, ᱢᱮᱱᱠᱷᱟᱱ ᱟᱢᱟᱜ ᱚᱠᱟ ᱥᱳᱥᱟᱞ ᱢᱤᱰᱤᱭᱟ ᱨᱮᱢ ᱨᱚᱲ ᱠᱮᱫ, ᱚᱱᱟ ᱦᱚᱛᱮ ᱛᱮ ᱚᱠᱚᱭ ᱚᱱᱟ ᱥᱚᱢᱟᱡᱽ ᱨᱮᱱ ᱠᱟᱱᱟ ᱠᱚ ᱥᱮ ᱚᱠᱟ ᱫᱷᱚᱨᱚᱢ ᱠᱚ ᱯᱟᱸᱡᱟ ᱠᱟᱫᱟ, ᱩᱱᱠᱩ ᱚᱱᱟᱨᱮ ᱴᱷᱮᱥ ᱯᱳᱸᱣᱪᱷᱟᱣ ᱠᱟᱱᱟ᱾ ᱠᱞᱤᱭᱟᱨ ᱠᱟᱱᱟ ᱥᱮ ᱵᱟᱝ? ᱟᱨ ᱚᱱᱟ ᱡᱤᱱᱤᱥ ᱥᱚᱝᱵᱤᱫᱷᱟᱱ ᱵᱤᱨᱳᱫᱷ ᱠᱟᱱᱟ᱾ ᱟᱫᱚ ᱱᱚᱜᱼᱚ ᱱᱚᱣᱟ ᱡᱤᱱᱤᱥ ᱜᱮ ᱱᱚᱰᱮ ᱨᱟᱠᱟᱵ ᱠᱟᱱᱟ ᱠᱟᱛᱷᱟ, ᱱᱚᱣᱟ ᱜᱮ ᱥᱟᱣᱟᱞ ᱨᱟᱠᱟᱵ ᱮᱱᱟ᱾ ᱟᱢ ᱡᱩᱫᱤ ᱥᱚᱝᱵᱤᱫᱷᱟᱱ ᱨᱮᱢ ᱠᱟᱛᱷᱟᱭᱮᱫᱟ, ᱛᱚᱵᱮ ᱥᱚᱝᱵᱤᱫᱷᱟᱱ ᱚᱱᱩᱥᱟᱨ ᱜᱮ ᱪᱟᱞᱟᱜ᱾ ᱪᱮᱫᱟᱜ ᱡᱮ ᱥᱚᱝᱵᱤᱫᱷᱟᱱ ᱫᱚ ᱞᱤᱠᱷᱤᱛ ᱨᱩᱯ ᱛᱮ ᱢᱮᱱᱟᱜᱼᱟ, ᱢᱚᱠᱷᱤᱠ ᱫᱚ ᱵᱟᱝ ᱠᱟᱱᱟ᱾ ᱟᱨ ᱟᱵᱚ ᱚᱠᱟ ᱨᱩᱲᱤ, ᱚᱠᱟ ᱟᱵᱚ ᱵᱚᱱ ᱪᱟᱞᱟᱣᱮᱫ ᱠᱟᱱ ᱯᱨᱚᱛᱷᱟ, ᱯᱚᱨᱚᱢᱯᱚᱨᱟ, ᱱᱚᱣᱟ ᱫᱚ ᱞᱤᱠᱷᱤᱛ ᱫᱚ ᱵᱟᱝ ᱠᱟᱱ ᱛᱟᱵᱚᱱᱟ, ᱱᱚᱣᱟ ᱠᱟᱱᱟ ᱢᱚᱠᱷᱤᱠ᱾ ᱱᱚᱣᱟ ᱨᱮᱢ ᱠᱞᱤᱭᱟᱨ ᱠᱟᱱᱟ ᱥᱮ ᱵᱟᱝ? ᱚᱱᱟ ᱨᱮ ᱞᱟᱹᱭ ᱢᱮ, ᱵᱚᱞᱮ ᱠᱞᱤᱭᱟᱨ ᱠᱟᱱᱟ ᱥᱮ ᱵᱟᱝ? ᱚᱠᱟ ᱟᱵᱚ ᱯᱚᱨᱚᱢᱯᱚᱨᱟ ᱵᱚᱱ ᱯᱟᱸᱡᱟᱭᱮᱫᱟ ᱥᱮ ᱚᱠᱟ ᱟᱵᱚ ᱨᱩᱲᱤ ᱵᱚᱱ ᱯᱟᱸᱡᱟᱭᱮᱫᱟ, ᱱᱚᱣᱟ ᱞᱤᱠᱷᱤᱛ ᱨᱮ ᱢᱮᱱᱟᱜᱼᱟ ᱥᱮ ᱢᱚᱠᱷᱤᱠ ᱨᱮ ᱢᱮᱱᱟᱜᱼᱟ? ᱱᱚᱣᱟ ᱫᱚ ᱠᱟᱱᱟ ᱚᱞᱤᱠᱷᱤᱛ ᱥᱚᱝᱵᱤᱫᱷᱟᱱ᱾ ᱚᱞᱤᱠᱷᱤᱛ ᱥᱚᱝᱵᱤᱫᱷᱟᱱ᱾ ᱦᱮᱸ, ᱚᱱᱟ ᱪᱤᱱᱛᱟᱹᱢ ᱠᱟᱱᱟ᱾ ᱟᱨ ᱱᱚᱣᱟ ᱚᱞᱤᱠᱷᱤᱛ, ᱡᱩᱫᱤ ᱟᱢ ᱦᱟᱯᱮ ᱠᱚ, ᱡᱩᱫᱤ ᱱᱟᱦᱟᱜ ᱡᱩᱫᱤᱢ ᱥᱟᱣᱟᱞᱤᱧ ᱠᱷᱟᱡ, ᱛᱚ ᱯᱷᱤᱨ ᱵᱤᱪ ᱨᱮ ᱟᱞᱚᱢ ᱠᱩᱞᱤᱧᱟ, ᱥᱟᱣᱟᱞ ᱞᱟᱦᱟ ᱞᱮᱢ᱾ ᱚᱱᱟᱜᱤᱧ ᱢᱮᱱᱫᱟ, ᱥᱚᱝᱵᱤᱫᱷᱟᱱ ᱫᱚ ᱞᱤᱠᱷᱤᱛ ᱨᱩᱯ ᱨᱮᱱᱟᱜ ᱛᱟᱵᱚᱱᱟ᱾ ᱟᱨ ᱱᱚᱣᱟ ᱠᱚ ᱟᱵᱚ ᱨᱩᱲᱤ ᱯᱚᱨᱚᱢᱯᱚᱨᱟ ᱵᱚᱱ ᱢᱟᱱᱟᱣᱮᱫ ᱠᱟᱱ, ᱴᱷᱤᱠ ᱜᱮᱭᱟ, ᱱᱚᱣᱟ ᱫᱚ ᱟᱵᱚ ᱢᱚᱣᱠᱷᱤᱠ ᱨᱩᱯ ᱨᱮᱵᱚᱱ ᱢᱟᱱᱟᱣ ᱮᱫᱟ᱾ ᱟᱨ ᱚᱠᱟ ᱨᱩᱲᱤ ᱯᱚᱨᱚᱢᱯᱚᱨᱟ ᱱᱤᱛᱚᱜ ᱟᱵᱚᱣᱟᱜ ᱢᱮᱱᱟᱜ, ᱚᱠᱚᱭ ᱫᱚᱠᱚ ᱤᱥᱟᱹᱭ ᱠᱟᱱ, ᱩᱱᱠᱩ ᱦᱚᱸ ᱛᱷᱚᱲᱟ ᱫᱚᱠᱚ ᱵᱚᱫᱚᱞ ᱟᱠᱟᱱᱟ, ᱟᱫ ᱟᱠᱟᱫ ᱜᱮᱭᱟ ᱠᱚ᱾ ᱥᱮ ᱚᱠᱚᱭ ᱢᱮᱱᱟᱜ ᱠᱚ ᱯᱤᱪᱷᱮ ᱨᱮ, ᱚᱠᱚᱭ ᱫᱚ ᱱᱤᱛᱚᱜ ᱦᱚᱸ ᱵᱟᱠᱚ ᱤᱥᱟᱹᱭ ᱠᱟᱱ, ᱵᱮᱼᱤᱥᱟᱹᱭ ᱨᱮ ᱢᱮᱱᱟᱜ ᱠᱚ, ᱩᱱᱠᱩ ᱦᱚᱸ ᱨᱩᱲᱤ ᱯᱚᱨᱚᱢᱯᱚᱨᱟ ᱠᱚ ᱟᱫ ᱠᱟᱫᱟ᱾ ᱟᱨ ᱡᱩᱫᱤ ᱚᱱᱟ ᱨᱮᱭᱟᱜ ᱥᱟᱹᱵᱩᱛ ᱮᱢ ᱢᱮᱛᱟᱹᱧᱟ, ᱛᱚᱵᱮ ᱚᱱᱟ ᱩᱫᱩᱜ ᱟᱢᱟ᱾ ᱟᱫᱚ ᱱᱚᱣᱟ ᱡᱤᱱᱤᱥ ᱨᱮ ᱟᱢ ᱢᱮᱱ ᱢᱮ, ᱵᱚᱞᱮ ᱱᱩᱠᱩ ᱠᱚ ᱤᱥᱟᱹᱭ ᱠᱟᱱᱟ, ᱱᱩᱠᱩ ᱠᱚ ᱠᱚᱱᱵᱷᱟᱨᱴ ᱠᱟᱱᱟ, ᱱᱩᱠᱩ ᱫᱚ ᱟᱠᱚᱣᱟᱜ ᱟᱹᱨᱤᱪᱟᱹᱞᱤ ᱠᱚ ᱟᱫ ᱠᱟᱫᱟ, ᱱᱩᱠᱩᱣᱟᱜ ᱤᱭᱟᱹ, ᱟᱠᱚᱣᱟᱜ ᱯᱚᱨᱚᱢᱯᱚᱨᱟ ᱠᱚ ᱟᱫ ᱠᱟᱫᱟ, ᱱᱩᱠᱩ ᱫᱚ ᱤᱥᱟᱹᱭ ᱠᱟᱱᱟ ᱠᱚ, ᱱᱩᱠᱩ ᱫᱚ ᱥᱟᱱᱛᱟᱲ ᱫᱚᱠᱚ ᱵᱟᱝ ᱠᱟᱱᱟ᱾ ᱱᱚᱣᱟ ᱡᱤᱱᱤᱥ ᱮᱢ ᱨᱚᱲ ᱠᱟᱫᱟ, ᱱᱩᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱱᱚᱣᱟ ᱤᱧ ᱛᱮᱦᱮᱧ ᱮᱢ ᱥᱟᱵᱤᱛ ᱤᱧᱟ ᱡᱮ ᱵᱚᱞᱮ ᱱᱩᱠᱩ ᱚᱠᱚᱭ ᱠᱚ ᱤᱥᱟᱹᱭ ᱠᱟᱱᱟ, ᱥᱟᱱᱛᱟᱲ ᱦᱚᱲ ᱥᱮ ᱟᱹᱫᱤᱵᱟᱹᱥᱤ ᱡᱟᱦᱟᱸᱭ ᱠᱚ ᱤᱥᱟᱹᱭ ᱠᱟᱱᱟ, ᱟᱫᱚ ᱚᱱᱟ ᱛᱮᱦᱮᱧ ᱤᱧ ᱯᱨᱩᱯᱷ ᱠᱟᱛᱮᱢ ᱩᱫᱩᱜ ᱤᱧᱟ ᱡᱮ ᱚᱠᱚᱭᱴᱟᱜ ᱫᱚ ᱱᱩᱠᱩ ᱠᱚ ᱤᱥᱟᱹᱭ ᱠᱟᱱ ᱠᱚ ᱟᱨ ᱠᱚ ᱟᱹᱫᱤᱵᱟᱹᱥᱤ ᱠᱟᱱ ᱠᱚ, ᱟᱹᱫᱤᱵᱟᱹᱥᱤ ᱠᱟᱱ ᱠᱚ, ᱥᱟᱱᱛᱟᱲ ᱠᱟᱱᱟ ᱠᱚ, ᱱᱩᱠᱩ ᱪᱮᱠᱟᱛᱮ ᱵᱚᱞᱮ ᱥᱟᱱᱛᱟᱲ ᱫᱚᱠᱚ ᱵᱟᱝ ᱠᱟᱱᱟ᱾ ᱱᱤᱭᱟᱹ ᱜᱮ᱾ ᱟᱨ ᱚᱱᱟ ᱠᱚ ᱡᱤᱱᱤᱥ ᱤᱧ ᱞᱟᱹᱭᱟᱫ ᱢᱮᱭᱟ, ᱵᱚᱞᱮ ᱚᱠᱟ ᱨᱩᱲᱤ ᱯᱚᱨᱚᱢᱯᱚᱨᱟ ᱠᱚ ᱢᱟᱱᱟᱣᱮᱫ ᱠᱟᱱ, ᱟᱵᱚ ᱤᱥᱟᱹᱭ ᱦᱚᱸᱠᱚ ᱢᱟᱱᱟᱣᱮᱫ ᱠᱟᱱ ᱜᱮᱭᱟ, ᱚᱠᱚᱭ ᱟᱹᱫᱤᱵᱟᱹᱥᱤ ᱠᱟᱱᱟ ᱠᱚ ᱩᱱᱠᱩ ᱠᱚ ᱢᱟᱱᱟᱣᱮᱫ ᱠᱟᱱ ᱜᱮᱭᱟ᱾ ᱟᱨ ᱱᱚᱣᱟ ᱨᱩᱲᱤ ᱯᱚᱨᱚᱢᱯᱚᱨᱟ ᱚᱱᱠᱟᱱᱟᱜ ᱦᱚᱸ ᱢᱮᱱᱟᱜᱼᱟ, ᱚᱠᱚᱭ ᱫᱚ ᱵᱮᱼᱤᱥᱟᱹᱭ ᱦᱚᱸᱠᱚ ᱟᱫ ᱠᱟᱫᱟ, ᱟᱨ ᱱᱩᱠᱩ ᱤᱥᱟᱹᱭ ᱦᱚᱸᱠᱚ ᱟᱫ ᱠᱟᱜ ᱜᱮᱭᱟ, ᱢᱮᱱᱠᱷᱟᱱ ᱩᱱᱠᱩ ᱦᱚᱸᱠᱚ ᱫᱚᱦᱚ ᱟᱠᱟᱫ ᱜᱮᱭᱟ᱾ ᱱᱚᱣᱟ ᱠᱟᱱᱟ ᱤᱧᱟᱹᱜ ᱢᱮᱱ᱾ ᱟᱫᱚ ᱟᱨᱚ ᱱᱚᱣᱟ ᱠᱟᱛᱷᱟ ᱠᱟᱱᱟ, ᱟᱵᱚ ᱫᱚᱵᱚᱱ ᱥᱟᱱᱛᱟᱲ ᱠᱟᱱᱟ, ᱡᱟᱹᱛ ᱫᱚ ᱛᱤᱥ ᱦᱚᱸ ᱵᱟᱝ ᱢᱮᱴᱟᱜᱼᱟ᱾ ᱡᱟᱹᱛ ᱫᱚ ᱛᱤᱥ ᱦᱚᱸ ᱵᱟᱝ ᱢᱮᱴᱟᱜᱼᱟ᱾ ᱦᱩᱭ ᱫᱟᱲᱮᱭᱟᱜᱼᱟ ᱱᱚᱣᱟ ᱥᱚᱝᱵᱤᱫᱷᱟᱱ ᱚᱱᱩᱥᱟᱨ ᱟᱵᱚ ᱵᱚᱱ ᱯᱟᱸᱡᱟᱭᱮᱫᱟ ᱫᱷᱚᱨᱚᱢ, ᱫᱷᱚᱨᱚᱢ ᱨᱮ ᱩᱞᱞᱮᱠᱷ ᱢᱮᱱᱟᱜ ᱠᱟᱫᱟ, ᱫᱷᱚᱨᱚᱢ ᱨᱮᱭᱟᱜ ᱩᱞᱞᱮᱠᱷ ᱢᱮᱱᱟᱜ ᱠᱟᱫᱟ, ᱢᱮᱱᱠᱷᱟᱱ ᱟᱵᱚ ᱥᱚᱝᱵᱤᱫᱷᱟᱱ ᱟᱫᱷᱟᱨ ᱛᱮᱵᱚᱱ ᱪᱟᱞᱟᱣ ᱮᱫᱟ ᱱᱚᱣᱟ ᱵᱷᱟᱨᱚᱛ ᱫᱤᱥᱚᱢ, ᱟᱨ ᱱᱚᱣᱟ ᱚᱠᱟ ᱫᱷᱟᱨᱢᱤᱠ ᱥᱮᱫ ᱵᱚᱱ ᱵᱟᱲᱟᱭ ᱜᱮᱭᱟ, ᱢᱮᱱᱠᱷᱟᱱ ᱱᱚᱣᱟ ᱚᱠᱟ ᱡᱟᱹᱛᱤ ᱠᱟᱱᱟ, ᱟᱵᱚᱣᱟᱜ ᱡᱟᱹᱛᱤ ᱫᱚ ᱟᱢᱮᱢ ᱜᱩᱡᱩᱜ ᱫᱷᱟᱹᱵᱤᱡ ᱡᱟᱦᱟᱸᱴᱟᱜ ᱫᱷᱚᱨᱚᱢ ᱨᱮᱜᱮᱢ ᱛᱟᱦᱮᱱ, ᱢᱮᱱᱠᱷᱟᱱ ᱟᱢᱟᱜ ᱡᱟᱹᱛᱤ ᱫᱚ ᱚᱱᱟᱜᱮ ᱡᱟᱹᱛᱤ ᱜᱮ ᱛᱟᱦᱮᱱ ᱛᱟᱢᱟ᱾ ᱪᱮᱫᱟᱜ ᱥᱮ ᱱᱚᱣᱟ ᱫᱚ, ᱱᱚᱣᱟ ᱥᱚᱝᱵᱤᱫᱷᱟᱱ ᱞᱟᱦᱟ ᱠᱷᱚᱱ ᱱᱚᱣᱟ ᱡᱟᱹᱛ ᱨᱮᱭᱟᱜ ᱫᱚ ᱵᱮᱱᱟᱣ ᱦᱚᱨᱟ ᱢᱮᱱᱟᱜ ᱟᱠᱟᱫᱟ᱾ ᱥᱚᱝᱵᱤᱫᱷᱟᱱ ᱠᱷᱚᱱ ᱞᱟᱦᱟ ᱨᱮ ᱱᱚᱣᱟ ᱡᱟᱹᱛ ᱦᱚᱨᱟ ᱫᱚ ᱵᱮᱱᱟᱣ ᱨᱟᱠᱟᱵ ᱢᱮᱱᱟᱜ ᱟᱠᱟᱫᱟ᱾ ᱟᱨ ᱱᱚᱣᱟ ᱚᱠᱟ ᱵᱚᱱ, ᱱᱚᱣᱟ ᱫᱷᱚᱨᱚᱢ ᱨᱮᱭᱟᱜ ᱵᱚᱱ ᱜᱟᱞᱢᱟᱨᱟᱜ ᱠᱟᱱᱟ, ᱱᱚᱣᱟ ᱫᱷᱚᱨᱚᱢ ᱫᱚ ᱟᱵᱚ ᱢᱟᱱᱣᱟ ᱵᱚᱱ ᱵᱮᱱᱟᱣ ᱟᱠᱟᱫᱟ᱾ ᱟᱨ ᱱᱚᱣᱟ ᱚᱠᱟ ᱡᱟᱹᱛ ᱠᱟᱱ, ᱱᱚᱣᱟ ᱫᱚ ᱪᱚᱨᱚᱱᱮ ᱵᱮᱱᱟᱣ ᱟᱠᱟᱫ ᱛᱟᱵᱚᱱᱟ᱾ ᱪᱚᱞᱮ, ᱴᱷᱤᱠ᱾ ᱦᱩᱭᱱᱟ? ᱛᱚᱵᱮ ᱱᱩᱭ ᱚᱠᱟᱭ ᱠᱩᱠᱞᱤ ᱫᱚᱦᱚ ᱠᱮᱫ ᱟᱢ ᱴᱷᱮᱡ, ᱚᱱᱟ ᱠᱩᱠᱞᱤ ᱨᱮᱭᱟᱜ ᱡᱚᱵᱟᱵ ᱟᱢ ᱮᱢ ᱢᱮ᱾ ᱪᱟᱞᱤᱭᱮ, ᱥᱟᱭ ᱥᱟᱭ ᱥᱟᱨᱦᱟᱣ᱾ ᱯᱟᱦᱞᱟ ᱥᱟᱣᱟᱞ ᱟᱢ ᱟᱹᱰᱤ ᱢᱚᱡᱽ ᱮᱢ ᱮᱢ ᱠᱮᱫᱟ᱾ ᱫᱩᱢᱠᱤ ᱵᱮᱴᱷᱚᱠ ᱨᱮ ᱩᱱᱠᱩ ᱥᱩᱨᱩᱜ ᱨᱮᱭᱟᱜ ᱞᱮᱠ ᱛᱟᱦᱮᱸ ᱠᱟᱱᱟ, ᱚᱱᱟ ᱜᱮᱛᱚ? ᱪᱟᱞᱤᱭᱮ, ᱟᱹᱰᱤ ᱢᱚᱡᱽ᱾ ᱚᱨᱛᱷᱟᱛ ᱱᱚᱣᱟ ᱛᱮ ᱵᱩᱡᱷᱟᱹᱜ ᱠᱟᱱᱟ ᱫᱩᱢᱠᱤ ᱨᱮᱱ ᱦᱚᱲ ᱠᱚ ᱜᱟᱞᱟᱛ ᱟᱠᱟᱫᱟ᱾ ᱠᱞᱤᱭᱟᱨ ᱱᱟᱢ? ᱱᱚᱰᱮ ᱫᱩᱢᱠᱤ ᱨᱮᱱ ᱦᱚᱲ ᱡᱚ ᱠᱚ ᱪᱤᱠᱟ ᱠᱮᱫᱟ, ᱵᱟᱠᱚ ᱫᱩᱲᱩᱵ ᱞᱮᱱᱟ, ᱚᱱᱟᱛᱮ ᱪᱮᱫ ᱥᱟᱵᱤᱛᱚᱜ ᱠᱟᱱᱟ? ᱩᱱᱠᱩ ᱠᱚ ᱜᱟᱞᱟᱛ ᱟᱠᱟᱫᱟ᱾ ᱱᱚᱣᱟ ᱮᱠᱫᱚᱢ ᱥᱳᱥᱟᱞ ᱢᱤᱰᱤᱭᱟ ᱨᱮ ᱮᱠᱫᱚᱢ ᱰᱤᱠᱞᱮᱭᱟᱨᱚᱜᱼᱟ ᱡᱮ ᱫᱩᱢᱠᱤ ᱨᱮᱱ ᱠᱚ ᱪᱤᱠᱟᱣ ᱠᱟᱫᱟ, ᱚᱱᱟ ᱠᱚ ᱜᱟᱞᱟᱛ ᱟᱠᱟᱫᱟ᱾ ᱪᱚᱞᱮ, ᱱᱚᱣᱟ ᱫᱚ ᱤᱱᱟᱹᱜ ᱜᱤᱧ ᱡᱤᱠᱨᱟ, ᱟᱨ ᱵᱟᱠᱷᱟᱡ ᱱᱚᱰᱮ ᱠᱷᱚᱡ ᱱᱟᱦᱟᱜ ᱠᱚ ᱢᱮᱱᱟ ᱚᱱᱟᱭ ᱵᱟᱨ ᱵᱟᱨᱮ ᱠᱷᱟᱱᱰᱟᱱ ᱮᱫᱟ᱾ ᱪᱚᱞᱮ, ᱠᱳᱭ ᱵᱟᱛ ᱵᱟᱝ ᱠᱟᱱᱟ, ᱟᱹᱰᱤ ᱢᱚᱡᱽ᱾ ᱟᱨ ᱱᱚᱣᱟ ᱠᱞᱤᱭᱟᱨ ᱱᱟ᱾ ᱫᱩᱥᱨᱤ ᱵᱟᱛ ᱮ ᱢᱮᱱᱫᱟ ᱥᱚᱝᱵᱤᱫᱷᱟᱱ ᱵᱤᱨᱳᱫᱷ᱾ ᱞᱤᱠᱷᱤᱛ ᱵᱮᱵᱚᱥᱛᱷᱟ ᱠᱟᱱᱟ ᱟᱨ ᱚᱸᱰᱮᱱ ᱠᱚ ᱦᱚᱲ ᱠᱚ ᱟᱦᱟᱛ ᱮᱱᱟ᱾ ᱴᱷᱤᱠ, ᱟᱹᱰᱤ ᱢᱚᱡᱽ᱾ ᱟᱢ ᱱᱤᱛᱚᱜ ᱢᱟᱱ ᱞᱤᱭᱟ ᱡᱟᱭ, ᱥᱟᱯᱳᱡ ᱫᱮᱴ ᱱᱩᱭ ᱵᱟᱹᱵᱩ ᱫᱚᱱ ᱫᱟ ᱢᱟᱹᱭᱞᱟᱹᱣ ᱠᱟᱱᱟ, ᱟᱭᱢᱟ ᱫᱤᱱ ᱠᱷᱚᱱ ᱵᱟᱭ ᱰᱟᱹᱵᱽᱨᱟᱹᱣ ᱠᱟᱱᱟ, ᱨᱮᱭᱟᱲ ᱫᱤᱱ ᱠᱟᱱᱟ, ᱨᱚᱫᱚᱜ ᱵᱟᱹᱭᱴᱷᱟᱹᱣ ᱠᱟᱫᱮᱭᱟ᱾ ᱟᱫᱚ ᱩᱱᱤ ᱫᱚ ᱰᱟᱹᱵᱽᱨᱟᱹᱜ ᱠᱷᱟᱡ ᱫᱚ ᱩᱱᱤ ᱫᱚ ᱜᱟᱥᱟᱣ ᱠᱷᱟᱡ ᱫᱚ ᱦᱟᱹᱥᱩᱭᱟ ᱥᱮ ᱵᱟᱝ? ᱚᱱᱟ ᱢᱟᱹᱭᱞᱟᱹ ᱵᱟᱹᱲᱤᱡᱟᱜ ᱡᱤᱱᱤᱥ ᱠᱟᱱᱟ, ᱞᱮᱠᱤᱱ ᱚᱱᱟ ᱚᱪᱚᱜ ᱡᱚᱠᱷᱮᱡ ᱫᱚ ᱦᱟᱹᱥᱩᱭᱮᱭᱟ᱾ ᱢᱚᱛᱞᱚᱵ ᱡᱟᱦᱟᱸᱭ ᱠᱚᱱᱵᱷᱟᱨᱴᱮᱰ ᱟᱠᱟᱱ ᱠᱷᱟᱡ ᱟᱨ ᱡᱟᱱ ᱛᱮ ᱮᱢ ᱨᱚᱲ ᱞᱮᱛᱟᱭ ᱠᱷᱟᱡ ᱩᱱᱤ ᱫᱚ ᱦᱟᱹᱥᱩᱭᱮ ᱜᱮᱭᱟ᱾ ᱱᱚᱣᱟ ᱫᱚ ᱰᱤᱠᱞᱤᱭᱟᱨ ᱱᱟ᱾ ᱥᱚᱝᱵᱤᱫᱷᱟᱱ ᱵᱤᱨᱳᱫᱷ, ᱥᱚᱝᱵᱤᱫᱷᱟᱱ ᱵᱤᱨᱳᱫᱷ ᱫᱚ ᱛᱤᱦᱤᱧ ᱱᱟᱦᱟᱜ ᱟᱨᱴᱤᱠᱮᱞ 25 ᱨᱮᱭᱟᱜ ᱵᱮᱠᱷᱭᱟ ᱞᱟᱹᱭ ᱢᱮ, ᱪᱮᱫ ᱚᱞ ᱟᱠᱟᱱᱟ 25 ᱨᱮ, ᱪᱮᱫ ᱞᱮᱠᱟᱛᱮ ᱤᱧᱤᱧ ᱚᱱᱟᱧ ᱵᱤᱨᱳᱫᱷ ᱠᱮᱫᱟ, ᱱᱚᱣᱟ 25 ᱨᱮᱭᱟᱜ ᱠᱷᱚᱸᱰᱚᱱ ᱢᱮ᱾ 25 ᱨᱮᱭᱟᱜ ᱠᱷᱚᱸᱰᱚᱱ? 25 ᱫᱚ ᱪᱮᱫ ᱮ ᱢᱮᱱᱫᱟ ᱥᱚᱝᱵᱤᱫᱷᱟᱱ? 25 ᱨᱮ ᱱᱚᱣᱟᱭ ᱢᱮᱱᱮᱫ ᱠᱟᱱᱟ, ᱡᱟᱦᱟᱸᱭ ᱜᱮ ᱟᱭᱟᱜ ᱫᱷᱚᱨᱚᱢᱮ ᱟᱯᱱᱟᱨ ᱠᱟᱫᱟ, ᱡᱟᱦᱟᱸᱴᱟᱜ ᱫᱷᱚᱨᱚᱢ ᱜᱮ, ᱛᱚᱵᱮ ᱩᱱᱤ ᱥᱣᱮᱪᱪᱷᱟ ᱚᱱᱩᱥᱟᱨ ᱚᱱᱟ ᱢᱟᱱᱟᱣ ᱫᱟᱲᱮᱭᱟᱜᱼᱟ, ᱥᱣᱚᱛᱚᱱᱛᱨᱚ ᱨᱩᱯ ᱛᱮ᱾ ᱱᱤᱱᱟᱹᱜ ᱜᱮ? ᱟᱫᱚ ᱛᱮ ᱯᱟᱲᱦᱟᱣ ᱦᱩᱭᱩᱜᱼᱟ, ᱚᱱᱟᱨᱮ᱾ ᱯᱟᱲᱦᱟᱣ ᱠᱟᱫᱟᱢ? ᱯᱟᱲᱦᱟᱣ ᱟᱠᱟᱫ ᱜᱤᱭᱟᱹᱧ᱾ ᱦᱮᱸ, ᱛᱚ ᱠᱷᱚᱸᱰᱚᱱ ᱢᱮ᱾ ᱱᱚᱜᱼᱚᱭ ᱥᱚᱝᱵᱤᱫᱷᱟᱱ, ᱟᱫᱚ ᱚᱠᱟᱴᱟᱜ ᱥᱚᱝᱵᱤᱫᱷᱟᱱ? ᱡᱟᱦᱟᱸᱴᱟᱜ ᱥᱚᱝᱵᱤᱫᱷᱟᱱ ᱜᱮ ᱟᱢᱮᱢ ᱤᱭᱩᱡᱟ, ᱥᱟᱨ, ᱛᱷᱚᱲᱟ ᱜᱟᱱ᱾ ᱚᱠᱟᱴᱟᱜ ᱠᱟᱱᱟ? ᱦᱮᱸ, ᱱᱚᱰᱮ ᱚᱞ ᱢᱮᱱᱟᱜᱼᱟ, 25 ᱨᱮ ᱚᱞ ᱢᱮᱱᱟᱜᱼᱟ, धर्म की स्वतंत्रता का अधिकार। अंतःकरण की और धर्म के अबाध रूप से मानने, आचरण और प्रचार करने की स्वतंत्रता, लोक व्यवस्था, सदाचार और स्वास्थ्य तथा इस भाग के अन्य उपबंधों के अधीन रहते हुए सभी व्यक्तियों को अंतःकरण की स्वतंत्रता का और धर्म के अबाध रूप से मानने, आचरण करने और प्रचार करने का समान हक होगा। ᱟᱫᱚ ᱚᱱᱟ ᱠᱚᱠᱚ ᱪᱤᱠᱟᱹᱭᱮᱫ ᱠᱟᱱ ᱛᱟᱦᱮᱸᱫ ᱛᱚ? ᱴᱷᱤᱠ ᱜᱮᱭᱟ, ᱱᱚᱣᱟ ᱵᱟᱠᱚ ᱪᱤᱠᱟᱹᱭᱮᱫ ᱛᱟᱦᱮᱸᱫ᱾ ᱪᱤᱠᱟᱹᱛᱮ ᱵᱟᱠᱚ ᱪᱤᱠᱟᱹᱭᱮᱫ ᱛᱟᱦᱮᱸᱫ? ᱱᱚᱜᱼᱚᱭ ᱱᱚᱝᱠᱟ ᱛᱮ, ᱡᱟᱦᱟᱸᱭ ᱢᱟᱱ ᱞᱤᱭᱟ ᱡᱟᱦᱟᱸ ᱨᱳᱰ ᱨᱮ ᱤᱧᱤᱧ ᱪᱟᱞᱟᱜ ᱠᱟᱱᱟ ᱵᱟᱭᱤᱠ ᱛᱮ, ᱟᱢ ᱛᱟᱲᱟᱢ ᱛᱮᱢ ᱪᱟᱞᱟᱜ ᱠᱟᱱᱟ, ᱪᱟᱞᱟᱜ ᱨᱮᱭᱟᱜ ᱤᱧᱟᱹᱜ ᱚᱫᱷᱤᱠᱟᱨ ᱯᱩᱨᱱ ᱨᱩᱯ ᱛᱮ ᱨᱳᱰ ᱨᱮ ᱢᱮᱱᱟᱜᱼᱟ, ᱟᱨ ᱟᱢᱟᱜ ᱦᱚᱸ ᱛᱟᱲᱟᱢ ᱛᱮ ᱪᱟᱞᱟᱜ ᱨᱮᱭᱟᱜ ᱯᱩᱨᱱ ᱨᱩᱯ ᱛᱮ ᱢᱮᱱᱟᱜᱼᱟ᱾ ᱤᱧ ᱢᱟᱧ ᱢᱚᱴᱚᱨ ᱥᱟᱭᱠᱮᱞ ᱣᱟᱞᱟ ᱠᱟᱱ, ᱛᱮᱱ ᱜᱚᱡ ᱠᱮᱫ ᱢᱮᱭᱟ᱾ ᱤᱧ ᱢᱟ ᱠᱷᱩᱞᱟᱹ ᱟᱢᱤᱧ ᱪᱟᱞᱟᱣ ᱫᱟᱲᱮᱭᱟᱜ ᱠᱟᱱ, ᱪᱮᱫ ᱨᱮᱭᱟᱜ ᱡᱮ ᱤᱧ ᱨᱳᱰ ᱴᱮᱠᱥ ᱤᱧ ᱮᱢᱚᱜ ᱠᱟᱱᱟ, ᱥᱟᱱᱟᱢᱟᱜ ᱤᱧ ᱮᱢᱚᱜ ᱠᱟᱱᱟ, ᱤᱧ ᱪᱟᱞᱟᱜ ᱨᱮᱭᱟᱜ ᱦᱚᱨᱤᱧ ᱜᱤᱛᱤᱡ ᱠᱟᱛᱮ ᱤᱧ ᱪᱟᱞᱟᱜᱼᱟ, ᱛᱟᱵᱮᱨ ᱠᱟᱛᱮ ᱤᱧ ᱪᱟᱞᱟᱜᱼᱟ, ᱪᱮᱠᱟᱭᱤᱧ? ᱠᱩᱪ ᱛᱚ ᱚᱱᱟ ᱨᱮᱦᱚᱸ ᱨᱩᱞ ᱢᱮᱱᱟᱜᱼᱟ, ᱚᱱᱟ ᱨᱩᱞ ᱮᱢ ᱦᱤᱲᱤᱧ ᱠᱮᱫᱟ᱾ ᱪᱮᱫ ᱪᱮᱫ ᱠᱚ ᱨᱩᱞ ᱨᱮ ᱫᱷᱚᱨᱚᱢ ᱨᱮᱭᱟᱜ ᱟᱫᱷᱤᱱ ᱮ ᱢᱮᱱᱫᱟ, ᱚᱸᱰᱮ ᱯᱟᱲᱦᱟᱣ ᱢᱮ ᱟᱨ ᱢᱤᱫ ᱫᱷᱟᱣ ᱢᱮᱛᱟᱜ ᱢᱮ᱾ ᱦᱮᱸ, ᱦᱮᱸ, ᱵᱩᱡᱷᱟᱹᱣ ᱠᱤᱫᱟᱹᱧ᱾ ᱵᱟᱝ, ᱵᱟᱢ ᱵᱩᱡᱷᱟᱹᱣ ᱠᱟᱫᱟ, ᱚᱱᱟᱢ ᱵᱩᱡᱷᱟᱹᱣ ᱞᱮᱠᱷᱟᱡ ᱜᱮ ᱟᱢᱮᱢ ᱰᱤᱠᱞᱮᱭᱟᱨ ᱠᱚᱣᱟ᱾ ᱟᱨᱦᱚᱸᱧ ᱞᱟᱹᱭᱟᱢ ᱠᱟᱱᱟ᱾ ᱦᱮᱸ᱾ ᱱᱚᱣᱟ ᱡᱤᱱᱤᱥ ᱟᱢᱮᱢ ᱞᱟᱹᱭ ᱠᱮᱫᱟ, ᱛᱚᱵᱮ ᱱᱚᱣᱟ ᱡᱤᱱᱤᱥ ᱟᱨᱦᱚᱸᱧ ᱧᱮᱞ ᱠᱟᱫᱟ᱾ ᱟᱵᱚ ᱵᱚᱱ ᱵᱟᱯᱞᱟᱜ ᱠᱟᱱᱟ ᱵᱚᱱ, ᱥᱚᱦᱨᱟᱭᱚᱜ ᱠᱟᱱᱟ ᱵᱚᱱ, ᱥᱮ ᱡᱟᱦᱟᱱᱟᱜ ᱚᱱᱠᱟᱱ ᱯᱚᱨᱚᱵᱽ ᱯᱚᱨᱵᱟᱥ ᱵᱚᱱ ᱢᱟᱱᱟᱣᱮᱫ ᱠᱟᱱ ᱜᱮᱭᱟ, ᱥᱚᱨᱚᱥᱚᱛᱤ ᱮᱢᱟᱱ ᱠᱚ, ᱴᱷᱤᱠ ᱜᱮᱭᱟ? ᱛᱚ ᱩᱱ ᱚᱠᱛᱚ ᱨᱮ ᱱᱚᱣᱟ ᱠᱚ ᱡᱤᱱᱤᱥ ᱵᱚᱱ ᱧᱮᱞ ᱧᱟᱢᱮᱫ ᱠᱟᱱᱟ ᱥᱮ ᱵᱟᱝ? ᱵᱷᱤᱲ ᱛᱟᱦᱮᱱ ᱠᱟᱱᱟ ᱥᱮ ᱵᱟᱝ? ᱨᱳᱰ ᱠᱚ ᱡᱟᱢ ᱛᱟᱦᱮᱱ ᱠᱟᱱᱟ ᱥᱮ ᱵᱟᱝ? ᱱᱚᱣᱟ ᱛᱮᱦᱚᱸ ᱚᱥᱩᱵᱤᱫᱷᱟ ᱵᱟᱝ ᱦᱩᱭᱩᱜ ᱠᱟᱱᱟ? ᱦᱩᱭᱩᱜ ᱠᱟᱱ ᱜᱮᱭᱟ᱾ ᱚᱥᱩᱵᱤᱫᱷᱟ ᱦᱩᱭᱩᱜ ᱠᱟᱱᱟ᱾ ᱟᱨ ᱛᱚᱵᱮ ᱟᱫᱚ ᱧᱮᱞ ᱢᱮ, ᱜᱟᱹᱞᱛᱤ ᱧᱮᱞ ᱦᱚᱲ ᱫᱚ ᱡᱟᱦᱟᱸᱭ ᱟᱢ ᱵᱟᱭ ᱠᱩᱥᱤᱭᱟᱢ ᱠᱷᱟᱡ, ᱡᱟᱦᱟᱸᱭ ᱵᱟᱹᱦᱩ ᱠᱩᱲᱤ ᱟᱢ ᱵᱟᱢ ᱠᱩᱥᱤᱭᱟᱭᱟ, ᱮᱠ ᱛᱚ ᱱᱚᱰᱮ ᱢᱩ ᱨᱮ ᱤᱭᱟᱹᱢ ᱧᱮᱞ ᱧᱟᱢ ᱛᱟᱭᱟ, ᱠᱷᱟᱸᱰᱚᱢ ᱧᱮᱞ ᱧᱟᱢ ᱛᱟᱭᱟ, ᱚᱠᱟ ᱫᱚ ᱢᱮᱱᱟ ᱦᱮᱸᱫᱮ ᱜᱮᱭᱟ, ᱚᱠᱟ ᱫᱚ ᱨᱚᱸᱜᱚ ᱜᱮᱭᱟ, ᱚᱠᱟ ᱫᱚ ᱮᱥᱮᱞ ᱜᱮᱭᱟ, ᱚᱠᱟ ᱫᱚ ᱜᱟᱨᱞᱟ ᱜᱮᱭᱟ, ᱚᱠᱟ ᱫᱚ ᱴᱷᱩᱱᱴᱟᱹ ᱜᱮᱭᱟ, ᱚᱠᱟ ᱫᱚ ᱞᱤᱲᱦᱤ ᱜᱮᱭᱟ, ᱦᱮᱸ ᱥᱮ ᱵᱟᱝ? ᱢᱟᱱᱮ ᱚᱠᱟ ᱴᱷᱮᱡ ᱵᱟᱝ ᱚᱠᱟ ᱴᱷᱮᱡ ᱩᱱᱤᱭᱟᱜ ᱜᱟᱹᱞᱛᱤ ᱧᱮᱞ ᱧᱟᱢ ᱛᱟᱭᱟ᱾ ᱟᱨ ᱚᱠᱚᱭᱴᱟᱜ ᱟᱢ ᱢᱚᱱᱮ ᱛᱮᱢ ᱠᱩᱥᱤᱭᱟᱭᱟ, ᱪᱟᱦᱮ ᱪᱷᱟᱹᱰᱣᱤ ᱜᱮ, ᱪᱟᱦᱮ ᱜᱤᱫᱽᱨᱟᱹ ᱢᱮᱱᱟᱜ ᱠᱚ ᱛᱟᱭ ᱵᱟᱨᱭᱟ ᱯᱮᱭᱟ, ᱪᱟᱦᱮ ᱵᱟᱭ ᱰᱟᱺᱜᱩᱣᱟᱹ, ᱪᱟᱦᱮ ᱯᱟᱲᱦᱟᱣ ᱟᱠᱟᱫ, ᱪᱟᱦᱮ ᱵᱟᱭ ᱯᱟᱲᱦᱟᱣ ᱟᱠᱟᱫ, ᱟᱨ ᱟᱢ ᱫᱚᱢ ᱮᱢᱴᱮᱠ ᱵᱤᱴᱮᱠ ᱠᱟᱜ ᱨᱮᱦᱚᱸ, ᱟᱢ ᱩᱱᱤ ᱠᱩᱲᱤᱢ ᱫᱚᱦᱚᱭᱮᱭᱟ᱾ ᱛᱚᱵᱮ ᱚᱱᱟ ᱡᱤᱱᱤᱥ ᱨᱮ ᱦᱚᱲ ᱟᱭᱢᱟ ᱠᱟᱛᱷᱟ ᱠᱚ ᱨᱚᱲ ᱫᱟᱲᱮᱭᱟᱜᱼᱟ᱾ ᱟᱡ ᱯᱟᱲᱦᱟᱣ ᱟᱠᱟᱫ, ᱟᱡ ᱢᱟ ᱩᱱᱤ ᱢᱟ ᱪᱮᱫ ᱜᱮ ᱵᱟᱭ ᱯᱟᱲᱦᱟᱣ ᱟᱠᱟᱫ, ᱮᱠ ᱢᱟ ᱢᱩ ᱵᱟᱹᱱᱩᱜ ᱛᱟᱭᱟ, ᱮᱢᱟᱱ ᱛᱮᱭᱟᱜ ᱠᱚ ᱨᱚᱲ ᱜᱮᱭᱟ, ᱦᱮᱸ ᱥᱮ ᱵᱟᱝ? ᱟᱫᱚ ᱡᱟᱦᱟᱸ ᱡᱟᱭᱜᱟ ᱨᱮᱜᱮ ᱟᱢ ᱵᱟᱯᱞᱟ ᱵᱷᱚᱡᱽ ᱨᱮᱢ ᱪᱟᱞᱟᱜ ᱨᱮᱦᱚᱸ, ᱩᱛᱩ ᱥᱚᱵᱽᱡᱤ ᱢᱚᱡᱽ ᱜᱮᱭᱟ, ᱵᱩᱞᱩᱝ ᱡᱟᱹᱥᱛᱤ ᱦᱮᱱᱟᱜ ᱢᱮᱱᱫᱟ, ᱡᱟᱦᱟᱸᱭ ᱜᱟᱹᱞᱛᱤ ᱩᱰᱩᱠ ᱞᱮᱫᱟ, ᱡᱚᱛᱚᱣᱟᱜ ᱜᱮ ᱴᱷᱤᱠ ᱛᱟᱦᱮᱸ ᱠᱟᱱᱟ, ᱵᱩᱞᱩᱝ ᱰᱷᱮᱨ ᱜᱮ ᱛᱟᱦᱮᱸ ᱠᱟᱱᱟ, ᱥᱟᱵᱟᱜ ᱜᱮ ᱛᱟᱦᱮᱸ ᱠᱟᱱᱟ, ᱚᱠᱟᱴᱟᱜ ᱵᱟᱝ ᱚᱠᱟᱴᱟᱜ ᱯᱮᱱᱰᱮᱞ ᱵᱟᱝ ᱛᱟᱦᱮᱸ ᱠᱟᱱᱟ, ᱵᱟᱦᱨᱮ ᱨᱮᱞᱮ ᱡᱚᱢ ᱠᱮᱫᱟ ᱫᱩᱲᱩᱵ ᱠᱟᱛᱮ, ᱚᱠᱟᱴᱟᱜ ᱵᱟᱝ ᱚᱠᱟᱴᱟᱜ ᱩᱱᱤ ᱜᱟᱹᱞᱛᱤ ᱥᱮᱸᱫᱽᱨᱟ ᱨᱮᱜᱮ ᱛᱟᱦᱮᱸ ᱠᱟᱱᱟ, ᱡᱩᱫᱤ ᱟᱢ ᱩᱱᱤ ᱦᱚᱲ ᱵᱟᱭ ᱠᱩᱥᱤᱭᱟᱢ ᱠᱷᱟᱡ᱾ ᱱᱚᱣᱟ ᱡᱤᱱᱤᱥ ᱠᱟᱱᱟ᱾ ᱛᱚ ᱚᱱᱟ ᱚᱵᱚᱥᱛᱷᱟ ᱨᱮ ᱚᱠᱚᱭ ᱥᱟᱹᱦᱤᱭᱮᱫᱟ? ᱟᱹᱰᱤ ᱢᱚᱡᱽ ᱥᱟᱣᱟᱞ᱾ ᱩᱱᱤ ᱵᱟᱹᱦᱩ ᱠᱩᱲᱤ ᱪᱷᱟᱹᱰᱣᱤ ᱜᱮᱭᱟ, ᱩᱱᱤᱭᱟᱜ ᱢᱩ ᱵᱩᱪᱟᱹ ᱜᱮᱭᱟ, ᱞᱤᱝᱲᱤ ᱜᱮᱭᱟᱭ᱾ ᱚᱠᱚᱭ ᱥᱟᱹᱦᱤᱭᱟ ᱚᱱᱟ ᱡᱤᱱᱤᱥ ᱫᱚ? ᱚᱠᱚᱭ ᱥᱟᱹᱦᱤᱭᱟ? ᱚᱠᱚᱭ ᱥᱟᱹᱦᱤᱭᱟ? ᱚᱠᱚᱭ ᱠᱩᱥᱤ ᱠᱟᱱᱟ ᱩᱱᱤ ᱜᱮ ᱥᱟᱹᱦᱤᱭᱟ᱾ ᱜᱟᱞᱟᱛ ᱵᱟᱛ, ᱜᱟᱞᱟᱛ ᱵᱟᱛ᱾ ᱚᱠᱚᱭ ᱠᱩᱥᱤ ᱠᱟᱱᱟ ᱩᱱᱤ ᱜᱮ ᱥᱟᱹᱦᱤᱭᱟ᱾ ᱵᱟᱝ, ᱜᱟᱞᱟᱛ ᱵᱟᱛ᱾ ᱚᱱᱟ ᱫᱚ ᱚᱠᱚᱭ ᱚᱱᱟ ᱡᱤᱱᱤᱥ ᱨᱮ ᱠᱩᱥᱤ ᱠᱟᱱᱟ, ᱟᱡ ᱢᱚᱛᱚᱡ ᱨᱮᱭᱟᱜ ᱠᱟᱛᱷᱟ ᱨᱚᱲ ᱠᱟᱱᱟ ᱛᱚ, ᱚᱱᱟ ᱫᱚ ᱟᱡ ᱢᱚᱛᱚᱡ ᱨᱮᱭᱟᱜ᱾ ᱪᱮᱫ ᱞᱮᱠᱟ ᱵᱚᱱ ᱧᱮᱞᱮᱫ ᱠᱚᱣᱟ, ᱚᱠᱚᱭᱴᱟᱜ ᱟᱠᱚᱨᱮᱱ ᱜᱷᱟᱨᱚᱸᱡᱽ ᱨᱮᱱ ᱵᱟᱠᱚ ᱠᱩᱥᱤᱜ ᱠᱟᱱᱟ, ᱵᱷᱮᱜᱟᱨ ᱦᱚᱪᱚᱭᱮᱫ ᱠᱚᱣᱟ ᱠᱚ ᱥᱮ ᱵᱟᱝ? ᱚᱲᱟᱜ ᱨᱮᱠᱚ ᱫᱚᱦᱚᱭᱮᱫ ᱠᱚᱣᱟ? ᱵᱟᱝ᱾ ᱪᱟᱞᱟᱜ ᱢᱮ, ᱟᱢ ᱛᱮ ᱛᱟᱦᱮᱱ ᱢᱮ᱾ ᱟᱢ ᱛᱮ ᱛᱟᱦᱮᱱ᱾ ᱚᱱᱠᱟ ᱜᱮ ᱦᱩᱭᱩᱜ ᱠᱟᱱᱟ ᱥᱮ ᱵᱟᱝ? ᱮᱠᱫᱚᱢ ᱦᱩᱭᱩᱜ ᱠᱟᱱᱟ᱾ ᱟᱵᱚᱣᱟᱜ ᱥᱚᱢᱟᱡᱽ ᱨᱮ ᱦᱩᱭᱩᱜ ᱠᱟᱱ ᱜᱮᱭᱟ᱾ ᱦᱩᱭᱩᱜ ᱠᱟᱱᱟ᱾ ᱢᱟᱹᱡᱷᱤ ᱵᱮᱵᱚᱥᱛᱷᱟ ᱵᱟᱝ ᱠᱮᱴᱮᱡ ᱢᱮᱱᱟᱜ ᱛᱟᱵᱚᱱᱟ? ᱪᱮᱫᱟᱜ ᱢᱟᱹᱡᱷᱤ ᱵᱮᱵᱚᱥᱛᱷᱟ ᱢᱮᱱᱟᱜ ᱛᱩᱞᱩᱡ ᱟᱵᱚ ᱪᱮᱫᱟᱜ ᱠᱳᱨᱴ ᱠᱟᱪᱷᱟᱨᱤ ᱵᱚᱱ ᱫᱟᱬᱟᱱ ᱠᱟᱱᱟ? ᱢᱟᱹᱡᱷᱤ ᱵᱮᱵᱚᱥᱛᱷᱟ ᱚᱸᱰᱮ ᱵᱟᱭᱴᱷᱟᱠ ᱨᱮ ᱠᱮᱴᱮᱡ ᱛᱮ ᱵᱟᱠᱚ ᱵᱤᱪᱟᱹᱨ ᱮᱫᱟ, ᱚᱠᱚᱭ ᱥᱮᱫ ᱵᱤᱪᱟᱹᱨ ᱡᱚᱲᱟᱣ ᱩᱱᱤ ᱥᱮᱫ ᱵᱟᱝ ᱵᱤᱪᱟᱹᱨ ᱠᱟᱛᱮ ᱮᱴᱟᱜ ᱠᱚ ᱡᱤᱛᱟᱹᱣ ᱤᱫᱤ ᱠᱟᱱᱟ᱾ ᱚᱱᱟ ᱨᱮᱦᱚᱸ ᱦᱟᱺᱰᱤ ᱡᱚᱢ ᱧᱩ ᱠᱚ ᱧᱟᱢ ᱮᱫᱟ᱾ ᱚᱱᱟ ᱛᱮᱜᱮ ᱵᱞᱚᱠ ᱨᱮ ᱠᱳᱨᱴ ᱠᱟᱪᱷᱟᱨᱤ ᱠᱚ ᱫᱟᱬᱟᱱ ᱠᱟᱱᱟ᱾ ᱟᱨ ᱡᱩᱫᱤ ᱟᱵᱚᱣᱟᱜ ᱢᱟᱹᱡᱷᱤ ᱵᱮᱵᱚᱥᱛᱷᱟ ᱡᱩᱫᱤ ᱥᱟᱹᱦᱤ ᱵᱤᱪᱟᱹᱨ ᱠᱚ ᱩᱫᱩᱜᱟ, ᱛᱚᱵᱮ ᱢᱟᱹᱡᱷᱤ ᱵᱮᱵᱚᱥᱛᱷᱟ ᱟᱵᱚᱣᱟᱜ ᱠᱮᱴᱮᱡ ᱛᱟᱦᱮᱱᱟ᱾ ᱪᱚᱞᱤᱭᱮ, ᱴᱷᱤᱠ᱾ ᱱᱚᱰᱮ ᱥᱟᱣᱟᱞ ᱱᱟᱦᱟᱜ ᱨᱟᱠᱟᱵᱚᱜ ᱠᱟᱱᱟ ᱥᱚᱝᱵᱤᱫᱷᱟᱱ ᱵᱤᱨᱩᱫᱷ᱾ ᱚᱱᱟ ᱠᱷᱚᱡ ᱜᱮ ᱥᱟᱣᱟᱞ ᱨᱟᱠᱟᱵ ᱠᱟᱱᱟ, ᱚᱸᱰᱮ ᱠᱷᱚᱡ ᱜᱮ ᱵᱟᱹᱦᱩ ᱠᱩᱲᱤ ᱨᱮ ᱫᱩᱥᱤᱢ ᱧᱟᱢ ᱠᱮᱫᱟ᱾ ᱩᱱᱤ ᱫᱚᱭ ᱞᱤᱝᱜᱲᱤ ᱜᱮᱭᱟ, ᱩᱱᱤ ᱫᱚ ᱡᱚ ᱵᱷᱤ ᱠᱟᱱᱟ᱾ ᱛᱚ ᱡᱚᱛᱚ ᱠᱷᱚᱡ ᱢᱟᱲᱟᱝ ᱨᱮᱫᱚ ᱱᱟᱦᱟᱜ ᱚᱸᱰᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱩᱱ ᱦᱤᱞᱳᱜ ᱫᱚᱠᱚ ᱡᱤᱢᱟᱹᱣ ᱠᱟᱫᱮᱭᱟ᱾ ᱚᱠᱟ ᱦᱤᱞᱳᱜ? ᱚᱠᱟ ᱦᱤᱞᱳᱜ ᱫᱚ ᱟᱢᱮᱢ ᱵᱟᱯᱞᱟ ᱟᱹᱜᱩᱭᱮᱫᱮ? ᱟᱢ ᱱᱚᱝᱠᱟ ᱦᱩᱭᱩᱜ ᱠᱟᱱᱟ, ᱚᱠᱚᱭ ᱫᱚ ᱵᱤᱱᱟᱹ ᱵᱟᱯᱞᱟ ᱛᱮᱜᱮ ᱛᱚᱨᱚᱡᱚᱜ ᱠᱟᱱᱟ᱾ ᱟᱪᱪᱷᱟ᱾ ᱵᱤᱱᱟᱹ ᱵᱟᱯᱞᱟ ᱛᱮᱦᱚᱸ ᱛᱚᱨᱚᱡᱚᱜ ᱠᱟᱱᱟ᱾ ᱱᱚᱝᱠᱟ ᱦᱩᱭᱩᱜ ᱠᱟᱱᱟ᱾ ᱦᱮᱸ᱾ ᱟᱫᱚ ᱤᱧ ᱢᱮᱱᱫᱟ, ᱢᱟᱱ ᱞᱤᱭᱟ ᱡᱟᱭ, ᱱᱤᱛᱚᱜ ᱟᱢ ᱫᱚ ᱫᱩᱱᱤᱭᱟᱹ ᱨᱮ ᱡᱚ ᱧᱮᱞᱚᱜ ᱠᱟᱱᱟ, ᱚᱱᱟᱜᱮᱢ ᱥᱟᱹᱦᱤᱢ ᱢᱮᱛᱟᱣᱟᱜᱼᱟ, ᱥᱮ ᱟᱢ ᱫᱚ ᱡᱚ ᱱᱤᱭᱚᱢ ᱠᱟᱱᱟ, ᱚᱱᱟ ᱥᱟᱹᱦᱤᱢ ᱢᱮᱛᱟᱣᱟᱜᱼᱟ? ᱚᱠᱟᱴᱟᱜ ᱱᱤᱭᱚᱢ ᱠᱟᱱᱟ, ᱚᱱᱟᱢ ᱢᱮᱛᱟᱜᱼᱟ᱾ That's right. ᱚᱱᱟ ᱠᱟᱛᱷᱟ ᱠᱟᱱ ᱜᱮᱭᱟ᱾ ᱚᱨᱛᱷᱟᱛ ᱟᱢ ᱫᱚ ᱱᱤᱛᱚᱜ ᱫᱩᱱᱤᱭᱟᱹ ᱨᱮ ᱡᱟᱦᱟᱱᱟᱜ ᱜᱮ ᱪᱤᱠᱟᱹᱜ ᱠᱟᱱ, ᱱᱤᱭᱚᱢ ᱜᱮ ᱧᱮᱞ ᱢᱮ᱾ ᱟᱨ ᱚᱱᱟ ᱟᱫᱷᱟᱨ ᱛᱮ ᱤᱧ ᱱᱚᱰᱮᱧ ᱯᱟᱲᱦᱟᱣ ᱟᱢ ᱠᱟᱱᱟ ᱢᱤᱫ ᱫᱷᱟᱣ, ᱤᱧ ᱯᱟᱹᱨᱤᱧ ᱨᱤᱯᱤᱴ ᱟᱢᱟ᱾ अंतःकरण की ओर और धर्म के अबाध रूप से मानने, आचरण और प्रचार करने की स्वतंत्रता। ᱚᱱᱟᱜᱮ ᱢᱮᱱᱫᱟ ᱱᱚᱰᱮ ᱛᱷᱚᱲᱟ ᱜᱟᱱ 1 ᱨᱮ ᱢᱮᱱᱫᱟ ᱞᱳᱠ ᱵᱮᱵᱚᱥᱛᱷᱟ, सदाचार और स्वस्थ तथा इस भाग के अन्य उपबंधों के अधीन रहते हुए सभी व्यक्तियों को अंतःकरण, ᱵᱷᱤᱛᱨᱤ ᱚᱱᱛᱚᱨ ᱠᱷᱚᱡ, की स्वतंत्रता का और धर्म के अबाध रूप से मानने, आचरण करने और प्रचार करने का समान हक होगा। ᱚᱨᱛᱷᱟᱛ ᱱᱚᱣᱟ ᱨᱮ ᱢᱮᱱᱫᱟ ᱟᱫᱷᱤᱱ ᱨᱚᱦᱠᱚᱨ, ᱚᱱᱟ ᱵᱷᱤᱛᱨᱤ ᱨᱮ ᱛᱟᱦᱮᱸ ᱠᱟᱛᱮ ᱪᱮᱫ ᱪᱮᱫ ᱨᱮ? ᱞᱳᱠ ᱵᱮᱵᱚᱥᱛᱷᱟ, ᱟᱨ ᱞᱳᱠ ᱵᱮᱵᱚᱥᱛᱷᱟ ᱚᱸᱰᱮ ᱠᱚ ᱵᱟᱹᱲᱤᱡ ᱟᱠᱟᱫᱟ᱾ ᱮᱱᱛᱮ 1 ᱱᱚᱢᱵᱚᱨ ᱨᱮ ᱟᱢ ᱜᱮᱢ ᱢᱮᱱ ᱠᱮᱫᱟ ᱵᱟᱹᱭᱴᱷᱟᱹᱠ ᱨᱮ ᱵᱟᱠᱚ ᱥᱩᱨ ᱞᱮᱱᱟ, ᱚᱨᱛᱷᱟᱛ ᱨᱟᱡᱚᱠᱛᱟ ᱠᱚ ᱯᱷᱟᱭᱞᱟᱣ ᱠᱮᱫᱟ᱾ ᱚᱸᱰᱮ ᱠᱚ ᱫᱩᱲᱩᱵ ᱞᱮᱱ ᱠᱷᱟᱡ ᱞᱳᱠ ᱵᱮᱵᱚᱥᱛᱷᱟ ᱵᱟᱱᱟ ᱦᱩᱣᱟ ᱛᱟᱦᱮᱸ ᱠᱚᱜᱼᱟ᱾ ᱞᱳᱠ ᱵᱮᱵᱚᱥᱛᱷᱟ, ᱱᱚᱣᱟ ᱨᱮᱭᱟᱜ ᱢᱟᱱᱮ ᱠᱟᱱᱟ ᱞᱳᱠ ᱪᱮᱫ ᱞᱮᱠᱟ ᱵᱮᱵᱚᱥᱛᱷᱟ, ᱡᱟᱱᱛᱟᱣᱟᱜ ᱵᱮᱵᱚᱥᱛᱷᱟ ᱵᱟᱱᱟ ᱦᱩᱣᱟ ᱛᱟᱦᱮᱱ, ᱚᱱᱟ ᱞᱮᱠᱟᱛᱮ ᱠᱟᱹᱢᱤ᱾ ᱚᱨᱛᱷᱟᱛ ᱫᱩᱢᱠᱤ ᱟᱛᱳ ᱨᱮᱱ ᱡᱚ ᱤᱥᱟᱹᱭ ᱵᱚᱭᱦᱟ ᱠᱟᱱᱟ ᱠᱚ, ᱱᱩᱠᱩ ᱱᱚᱣᱟ ᱞᱳᱠ ᱵᱮᱵᱚᱥᱛᱷᱟ ᱨᱮᱭᱟᱜ ᱠᱚ ᱦᱚᱱᱚᱱ ᱟᱠᱟᱫᱟ᱾ ᱟᱪᱪᱷᱟ, ᱴᱷᱤᱠ᱾ ᱟᱨ ᱚᱱᱟ ᱞᱮᱠᱟᱛᱮ ᱱᱩᱠᱩ ᱫᱚ ᱚᱸᱰᱮ ᱠᱷᱚᱡ ᱥᱟᱫᱟ ᱠᱮ ᱞᱤᱭᱮ, ᱱᱚᱣᱟ ᱫᱚ ᱴᱷᱮᱥ ᱫᱚ ᱵᱟᱝ, ᱡᱟᱦᱟᱸᱭ ᱜᱟᱹᱞᱛᱤ ᱟᱠᱟᱫᱟᱭ ᱞᱳᱠ ᱵᱮᱵᱚᱥᱛᱷᱟ ᱨᱮ, ᱛᱚ गलत को गलत ही कहना उचित रहेगा। सत्य में चाहे हम अकेले क्यों ना हो, सत्य पर किसी से डरेंगे नहीं। ᱚᱨᱛᱷᱟᱛ ᱡᱚ ᱤᱧᱤᱧ ᱨᱚᱲ ᱟᱠᱟᱫᱟ ᱚᱱᱟ ᱥᱟᱹᱦᱤ ᱜᱮᱭᱟ, ᱵᱷᱟᱞᱮ ᱜᱮ ᱚᱸᱰᱮ ᱩᱱᱠᱩ ᱠᱚ ᱪᱤᱠᱟᱹ ᱟᱠᱟᱫᱟ, ᱞᱮᱠᱤᱱ ᱞᱳᱠ ᱵᱮᱵᱚᱥᱛᱷᱟ ᱟᱨ ᱨᱟᱡᱚᱠᱛᱟ ᱠᱚ ᱯᱷᱟᱭᱞᱟᱣ ᱟᱠᱟᱫᱟ᱾ ᱚᱱᱟ ᱤᱭᱟᱹᱛᱮ ᱩᱱᱠᱩ ᱞᱳᱠ ᱵᱮᱵᱚᱥᱛᱷᱟ ᱨᱮᱭᱟᱜ ᱠᱚ ᱦᱟᱱᱟᱱ ᱟᱠᱟᱫ ᱛᱮ ᱩᱱᱠᱩ ᱫᱚ ᱩᱱ ᱦᱤᱞᱳᱜ ᱫᱚ ᱱᱚᱣᱟ ᱠᱚ ᱵᱟᱹᱲᱤᱡ ᱟᱠᱟᱫᱟ᱾ ᱭᱟᱱᱤ ᱠᱤ ᱨᱳᱰ ᱨᱮ ᱟᱢᱮᱢ ᱪᱟᱞᱟᱜ ᱠᱟᱱᱟ ᱟᱨ ᱤᱧᱤᱧ ᱛᱮᱱ ᱟᱠᱟᱫ ᱢᱮᱭᱟ, ᱤᱧ ᱥᱚᱛᱚᱱᱛᱨᱚ ᱢᱤᱱᱟᱹᱧᱟ, ᱞᱮᱠᱤᱱ ᱚᱱᱟ ᱟᱫᱷᱤᱱ ᱨᱮᱜᱮ ᱢᱤᱱᱟᱹᱧᱟ, ᱚᱱᱟ ᱛᱚᱞ ᱵᱚᱞ ᱨᱮᱜᱮ ᱢᱤᱱᱟᱹᱧᱟ, ᱟᱨ ᱟᱢᱤᱧ ᱛᱮᱱ ᱟᱠᱟᱫ ᱢᱮ ᱠᱷᱟᱡ ᱛᱚ ᱚᱱᱟ ᱫᱚ ᱜᱟᱹᱞᱟᱹᱛᱤ ᱠᱟᱱ ᱜᱮᱭᱟ᱾ ᱛᱚ ᱱᱚᱣᱟ ᱟᱫᱷᱟᱨ ᱛᱮ ᱟᱢ ᱢᱮᱱ ᱢᱮ ᱞᱳᱠ ᱵᱮᱵᱚᱥᱛᱷᱟ ᱵᱟᱠᱚ ᱦᱟᱱᱟᱱ ᱟᱠᱟᱫᱟ᱾ ᱟᱵᱚ ᱞᱳᱠ ᱵᱮᱵᱚᱥᱛᱷᱟ ᱡᱚᱛᱚ ᱦᱚᱲ ᱜᱮᱵᱚᱱ ᱦᱟᱱᱟᱱ ᱠᱟᱱᱟ᱾ ᱛᱚᱵᱮ ᱚᱱᱟ ᱡᱟᱭᱜᱟ ᱨᱮ ᱪᱮᱫᱟᱜ ᱵᱚᱱ ᱥᱟᱵ ᱠᱚᱣᱟ? ᱧᱮᱞ ᱢᱮ ᱦᱳ, ᱤᱧ ᱫᱚ ᱛᱤᱦᱤᱧ ᱵᱟᱹᱵᱩ ᱫᱷᱚᱱᱮ ᱠᱩᱢᱵᱽᱲᱩ ᱠᱟᱱᱟ, ᱛᱤᱦᱤᱧ ᱥᱟᱵ ᱠᱮᱫᱮᱭᱟ, ᱱᱩᱭ, ᱦᱟᱯᱮ, ᱟᱵᱚ ᱫᱚ ᱱᱩᱭᱤᱧ ᱢᱟᱜ ᱠᱮᱫᱮᱭᱟ, ᱟᱫᱚ ᱱᱩᱭᱤᱧ ᱢᱟᱜ ᱠᱮᱫᱮᱭᱟ, ᱱᱩᱭᱤᱧ ᱢᱟᱜ ᱠᱮᱫᱮᱭᱟ, ᱟᱫᱚᱢ ᱢᱮᱱᱟ, ᱦᱟᱸᱰᱮ ᱛᱚᱵᱮ ᱦᱟᱹᱱᱤ ᱠᱚᱭᱞᱟᱥ ᱮ ᱠᱩᱢᱵᱽᱲᱩ ᱞᱮᱫ, ᱪᱮᱫᱟᱜ ᱵᱟᱢ ᱥᱟᱵ ᱞᱮᱫᱮᱭᱟ? ᱤᱧ ᱢᱚᱛᱚ ᱜᱮᱢ ᱧᱮᱞ ᱧᱟᱢ ᱠᱤᱫᱤᱧᱟ᱾ ᱟᱫᱚ ᱟᱵᱚ ᱛᱟᱞᱟᱨᱮ ᱵᱷᱟᱭᱪᱟᱨᱟ ᱵᱟᱹᱱᱩᱜ ᱛᱮᱜᱮ ᱱᱚᱣᱟ ᱡᱤᱱᱤᱥ ᱦᱩᱭᱩᱜ ᱠᱟᱱᱟ᱾ ᱵᱷᱟᱭᱪᱟᱨᱟ ᱨᱮᱭᱟᱜ ᱥᱟᱣᱟᱞ ᱜᱮ ᱵᱟᱝ ᱠᱟᱱᱟ᱾ ᱟᱢ ᱫᱚ ᱛᱤᱦᱤᱧ ᱥᱟᱵ ᱠᱮᱫᱮᱭᱟ ᱫᱩᱢᱠᱤ ᱟᱛᱳ ᱨᱮ, ᱱᱚᱰᱮ ᱜᱟᱹᱞᱛᱤ ᱟᱠᱟᱫᱟ, ᱛᱤᱦᱤᱧ ᱯᱟᱹᱦᱞᱤ ᱵᱟᱨᱤᱧ ᱥᱟᱵ ᱠᱮᱫᱮᱭᱟ᱾ ᱚ, ᱤᱱᱟᱹᱜ ᱫᱤᱱ ᱠᱷᱚᱱ ᱠᱩᱢᱵᱽᱲᱩ ᱵᱟᱝ ᱦᱩᱭᱩᱜ ᱠᱟᱱ ᱛᱟᱦᱮᱸᱫ? ᱦᱟᱸᱰᱮ ᱦᱚᱸᱛᱚ ᱠᱩᱢᱵᱽᱲᱩ, ᱪᱮᱫᱟᱜ ᱵᱟᱢ ᱥᱟᱵ ᱞᱮᱫᱮᱭᱟ ᱚᱸᱰᱮ? ᱤᱧ ᱫᱚ ᱵᱟᱹᱧ ᱢᱟᱱᱟᱣᱟ᱾ ᱚᱱᱠᱟ ᱠᱟᱱᱟ? ᱟᱫᱚ ᱴᱷᱤᱠ ᱜᱮᱭᱟ, ᱚᱱᱟ ᱡᱟᱭᱜᱟ ᱨᱮ ᱩᱱᱠᱩ ᱜᱟᱹᱞᱛᱤ ᱠᱮᱫᱟ, ᱢᱮᱱᱠᱷᱟᱱ ᱥᱳᱥᱟᱞ ᱢᱤᱰᱤᱭᱟ ᱨᱮ ᱚᱠᱟ ᱚᱱᱩᱥᱟᱨ ᱨᱚᱲ ᱡᱟᱹᱨᱩᱲ ᱛᱟᱦᱮᱸ ᱠᱟᱱᱟ, ᱚᱱᱟ ᱵᱟᱝ ᱨᱚᱲ ᱠᱟᱛᱮ ᱮᱠᱫᱚᱢ ᱚᱱᱟᱜᱮ ᱨᱚᱲ ᱠᱟᱱᱟ᱾ ᱡᱚ ᱚᱱᱩᱥᱟᱨ ᱮᱠᱫᱚᱢ ᱚᱱᱟᱜᱮ ᱨᱚᱲ ᱠᱟᱱᱟ᱾ ᱡᱚ ᱣᱟᱥᱛᱚᱵᱤᱠ ᱠᱟᱛᱷᱟ ᱠᱟᱱᱟ, ᱣᱟᱥᱛᱚᱵᱤᱠ ᱠᱟᱛᱷᱟ ᱨᱮ ᱟᱢ ᱡᱩᱫᱤ ᱪᱳᱴ ᱮᱢ ᱟᱹᱭᱠᱟᱹᱣᱟ, ᱨᱟᱱ ᱫᱚ ᱦᱟᱢᱮᱥᱟ ᱠᱟᱲᱣᱟ ᱜᱮᱭᱟ, ᱟᱨ ᱚᱱᱟ ᱨᱟᱱ ᱤᱧ ᱧᱩ ᱦᱚᱪᱚ ᱠᱮᱫ ᱠᱷᱟᱱ ᱩᱱᱠᱩ ᱫᱚ ᱟᱹᱰᱤ ᱦᱟᱲᱦᱟᱫ ᱢᱚᱪᱟ ᱠᱚ ᱟᱹᱭᱠᱟᱹᱣ ᱠᱮᱫᱟ᱾ ᱟᱢᱮᱢ ᱢᱮᱱ ᱠᱮᱫᱟ, ᱱᱩᱠᱩ ᱚᱠᱚᱭ ᱠᱚᱠᱚ ᱤᱥᱟᱹᱭ ᱠᱟᱱᱟ, ᱩᱱᱠᱩ ᱫᱚ ᱵᱟᱭᱵᱮᱞ ᱦᱚᱛᱮ ᱛᱮᱠᱚ ᱥᱚᱧᱪᱟᱞᱤᱛ ᱦᱤᱡᱩᱜ ᱠᱟᱱᱟ᱾ ᱵᱟᱭᱵᱮᱞ ᱦᱚᱛᱮ ᱛᱮᱠᱚ ᱥᱚᱧᱪᱟᱞᱤᱛ ᱦᱤᱡᱩᱜ ᱠᱟᱱᱟ, ᱩᱱᱠᱩ ᱫᱚ ᱥᱚᱦᱨᱟᱭ ᱫᱚ ᱵᱟᱝ ᱢᱟᱱᱟᱣ ᱡᱟᱹᱨᱩᱲ ᱠᱟᱱᱟ᱾ ᱩᱱᱠᱩ ᱫᱚ ᱟᱠᱚᱣᱟᱜ ᱚᱠᱟ ᱨᱩᱲᱤ ᱯᱚᱨᱚᱢᱯᱚᱨᱟ ᱠᱟᱱᱟ, ᱚᱱᱟ ᱠᱚ ᱟᱫ ᱟᱠᱟᱫᱟ, ᱚᱱᱟ ᱠᱷᱚᱱ ᱠᱚ ᱚᱪᱚᱜ ᱟᱠᱟᱱᱟ, ᱚᱱᱟ ᱠᱟᱛᱷᱟᱢ ᱢᱮᱱ ᱟᱠᱟᱫᱟ᱾ ᱮᱠᱫᱚᱢ᱾ ᱤᱱᱟᱹ ᱛᱟᱭᱚᱢ ᱱᱩᱠᱩ ᱚᱠᱚᱭ ᱤᱥᱟᱹᱭ ᱦᱚᱲ ᱠᱟᱱᱟ ᱠᱚ, ᱱᱩᱠᱩ ᱫᱚ ᱟᱠᱚᱣᱟᱜ ᱨᱩᱲᱤ ᱯᱚᱨᱚᱢᱯᱚᱨᱟ ᱠᱚ ᱟᱫ ᱟᱠᱟᱫᱟ᱾ ᱟᱫᱚ ᱡᱩᱫᱤ ᱚᱱᱠᱟᱱ ᱠᱟᱛᱷᱟ ᱠᱟᱱ ᱠᱷᱟᱡ, ᱛᱚᱵᱮ ᱚᱱᱟ ᱞᱟᱹᱭ ᱢᱮ, ᱚᱠᱟᱴᱟᱜ ᱨᱩᱲᱤ ᱯᱚᱨᱚᱢᱯᱚᱨᱟ ᱟᱞᱮ ᱵᱟᱞᱮ ᱢᱟᱱᱟᱣ ᱮᱫᱟ? ᱡᱚᱛᱚ ᱠᱷᱚᱡ ᱞᱟᱦᱟ ᱨᱮᱢᱟ ᱱᱚᱰᱮ ᱟᱞᱮ ᱟᱨ ᱟᱯᱮ ᱡᱚ ᱦᱤᱡᱩᱜ ᱠᱟᱱᱟ, ᱵᱟᱝ? ᱱᱚᱣᱟ ᱟᱞᱮ ᱟᱨ ᱟᱯᱮ ᱫᱚ ᱦᱳ ᱵᱷᱟᱹᱭ, ᱵᱚᱞᱮ ᱩᱱᱠᱩ ᱤᱥᱟᱹᱭ ᱦᱚᱲ ᱠᱚ ᱠᱟᱱᱟ ᱠᱚ, ᱩᱱᱠᱩ ᱚᱠᱚᱭ ᱤᱥᱟᱹᱭ ᱦᱚᱲ ᱠᱟᱱᱟ ᱠᱚ? ᱤᱱᱟᱹ ᱥᱟᱣᱟᱞ ᱜᱮ ᱟᱞᱚᱢ ᱨᱤᱯᱤᱴᱟ, ᱮᱠᱫᱚᱢ ᱤᱧ ᱵᱩᱡᱷᱟᱹᱣ ᱠᱮᱫᱟ᱾ ᱵᱩᱡᱷᱟᱹᱣ ᱨᱮᱭᱟᱜ ᱤᱧ ᱯᱨᱚᱭᱟᱥᱟ, ᱚᱠᱟ ᱴᱷᱮᱡ ᱵᱟᱹᱧ ᱵᱩᱡᱷᱟᱹᱣᱟ ᱚᱱᱟ ᱪᱤᱱ ᱯᱮ᱾ जानना, समझना, तब पहचानना, इसके बाद निष्कर्ष करना। हम आपकी सवालों को जानेंगे, पहचानेंगे, समझेंगे, इसके बाद जवाब देने का प्रयास करेंगे। ᱡᱚᱛᱚ ᱠᱷᱚᱡ ᱞᱟᱦᱟ ᱨᱮ ᱱᱩᱠᱩ ᱱᱚᱣᱟ ᱟᱫᱷᱟᱨ ᱛᱮ ᱵᱷᱟᱨᱚᱛᱤᱭᱚ ᱥᱚᱝᱵᱤᱫᱷᱟᱱ ᱨᱮᱭᱟᱜ ᱤᱧ ᱵᱟᱹᱧ ᱦᱟᱱᱟᱱ ᱟᱠᱟᱫᱟ, ᱟᱨ ᱱᱚᱣᱟ ᱨᱮ ᱩᱱᱠᱩ ᱠᱚ ᱦᱟᱱᱟᱱ ᱟᱠᱟᱫᱟ ᱞᱳᱠ ᱵᱮᱵᱚᱥᱛᱷᱟ᱾ ᱮᱱᱛᱮ ᱟᱢ ᱞᱟᱦᱟ ᱨᱮᱜᱮᱢ ᱢᱮᱱ ᱟᱠᱟᱫᱟ, ᱚᱸᱰᱮᱢ ᱠᱞᱤᱭᱟᱨ ᱞᱟᱦᱟᱣ ᱠᱟᱱᱟ ᱡᱮ ᱵᱚᱞᱮ ᱩᱱᱠᱩ ᱫᱩᱲᱩᱵ ᱨᱮᱭᱟᱜ ᱞᱮᱠ ᱛᱟᱦᱮᱸ ᱠᱟᱱ ᱛᱟᱠᱚᱣᱟ, ᱵᱟᱠᱚ ᱫᱩᱲᱩᱵ ᱞᱮᱱᱟ, ᱱᱚᱣᱟ ᱞᱳᱠ ᱵᱮᱵᱚᱥᱛᱷᱟ ᱨᱮᱭᱟᱜ ᱱᱚᱰᱮᱭ ᱢᱮᱱᱫᱟ᱾ ᱤᱥᱠᱮ ᱵᱟᱫ ᱱᱚᱰᱮ ᱢᱮᱱᱫᱟ ᱥᱟᱫᱟᱪᱟᱨ, ᱥᱟᱫᱟᱪᱟᱨ ᱨᱮᱦᱚᱸ ᱱᱟᱦᱟᱜ ᱚᱸᱰᱮ ᱯᱚᱨᱭᱟᱭᱵᱟᱪᱤ ᱥᱚᱵᱫ ᱱᱟᱦᱟᱜ ᱟᱭᱢᱟ ᱰᱷᱮᱨ ᱢᱮᱱᱟᱜᱼᱟ᱾ ᱚᱦᱤᱝᱥᱟ ᱦᱚᱸ ᱱᱚᱣᱟ ᱨᱮ ᱦᱤᱡᱩᱜ ᱠᱟᱱᱟ, ᱚᱨᱛᱷᱟᱛ ᱚᱦᱤᱝᱥᱟ᱾ ᱟᱨ ᱚᱱᱟ ᱱᱤᱛᱚᱜ ᱡᱩᱫᱤ ᱵᱟᱞᱟᱝ ᱰᱤᱠᱞᱮᱭᱟᱨ ᱫᱟᱲᱮᱭᱟᱜ ᱠᱷᱟᱡ, ᱥᱚᱵᱫᱠᱳᱥ ᱢᱮᱱᱟᱜ ᱠᱷᱟᱡ ᱢᱟ ᱴᱷᱤᱠ ᱜᱮ, ᱟᱨ ᱵᱟᱠᱷᱟᱡ ᱜᱩᱜᱚᱞ ᱞᱟᱝ ᱪᱟᱹᱞᱩᱭᱟ, ᱥᱟᱫᱟᱪᱟᱨ ᱨᱮᱭᱟᱜ ᱢᱟᱱᱮ ᱪᱮᱫ ᱦᱩᱭᱩᱜ ᱠᱟᱱᱟ, ᱚᱱᱟ ᱠᱷᱚᱡ ᱞᱟᱝ ᱰᱤᱠᱞᱮᱭᱟᱨᱟ᱾ ᱤᱥᱠᱮ ᱵᱟᱫ ᱱᱤᱛᱚᱜ ᱢᱮᱱᱟᱜᱼᱟ ᱦᱮᱞᱛᱷ, ᱭᱟᱱᱤ ᱠᱤ ᱥᱣᱟᱥᱛᱷ᱾ ᱥᱣᱟᱥᱛᱷ ᱨᱮᱦᱚᱸ ᱰᱤᱯᱮᱱᱰ ᱫᱟ᱾ ᱱᱚᱣᱟ ᱠᱚ ᱵᱤᱪ ᱨᱮ ᱛᱟᱦᱮᱸ ᱠᱟᱛᱮ ᱜᱮ ᱟᱢ ᱫᱚ ᱚᱸᱰᱮ ᱫᱷᱚᱨᱚᱢ ᱢᱟᱱᱟᱣ ᱛᱟᱢᱟ᱾ ᱚᱱᱟ ᱤᱭᱟᱹᱛᱮ ᱱᱚᱰᱮ ᱫᱚ ᱡᱚ ᱱᱩᱠᱩ ᱠᱚ ᱪᱤᱠᱟᱣ ᱠᱟᱫᱟ, ᱱᱚᱰᱮ ᱫᱚ ᱚᱱᱟ ᱜᱟᱞᱟᱛ ᱠᱟᱱᱟ᱾ ᱞᱳᱠ ᱵᱮᱵᱚᱥᱛᱷᱟ, ᱮᱠᱫᱚᱢ ᱚᱸᱰᱮ ᱜᱤᱧ ᱦᱤᱡᱩᱜ ᱠᱟᱱᱟ, ᱚᱸᱰᱮ ᱜᱤᱧ ᱦᱤᱡᱩᱜ ᱠᱟᱱᱟ, ᱚᱠᱟ ᱴᱷᱮᱡ ᱠᱚ ᱤᱭᱟᱹᱣ ᱠᱟᱫᱟ ᱚᱸᱰᱮ ᱜᱤᱧ ᱦᱤᱡᱩᱜ ᱠᱟᱱᱟ᱾ ᱵᱟᱠᱚ ᱢᱮᱱᱟ ᱵᱚᱞᱮ ᱢᱤᱫ ᱫᱷᱚᱢ ᱨᱮ ᱛᱩᱨᱟᱹᱛ ᱫᱟᱜ ᱫᱚ ᱵᱟᱢ ᱥᱟᱞᱟᱱᱟᱭᱟ, ᱯᱟᱦᱞᱮ ᱛᱷᱟᱨᱢᱟᱢᱤᱴᱟᱨ ᱤᱧ ᱞᱟᱜᱟᱣ ᱞᱮᱜᱮ᱾ ᱟᱫᱚ ᱱᱚᱰᱮ ᱱᱚᱣᱟ ᱞᱳᱠ ᱵᱮᱵᱚᱥᱛᱷᱟ ᱡᱚᱛᱚ ᱠᱷᱚᱡ ᱞᱟᱦᱟ ᱨᱮᱠᱚ ᱦᱟᱱᱟᱱ ᱠᱮᱫᱟ, ᱱᱚᱣᱟ ᱫᱚ ᱟᱢ ᱜᱮᱢ ᱛᱟᱹᱭ ᱠᱮᱫᱟ ᱞᱟᱦᱟ ᱨᱮᱭᱟᱜ᱾ ᱠᱚᱥᱪᱮᱱ ᱛᱮ᱾ ᱤᱥᱠᱮ ᱵᱟᱫ ᱱᱚᱰᱮ ᱥᱟᱫᱟᱪᱟᱨ, ᱥᱟᱫᱟᱪᱟᱨ ᱢᱟ ᱱᱚᱣᱟ ᱡᱚ ᱮᱠᱫᱚᱢ ᱥᱟᱹᱨᱤ ᱥᱟᱫᱟᱪᱟᱨ, ᱢᱟᱱᱮ ᱥᱚᱛᱭᱚ ᱯᱚᱨ ᱪᱚᱞᱱᱟ, ᱪᱟᱦᱮ ᱦᱟᱢ ᱮᱠ ᱦᱤ ᱠᱭᱚ ᱱᱟ ᱦᱳ᱾ ᱚᱨᱛᱷᱟᱛ ᱯᱟᱥᱮᱡ ᱟᱢᱟᱜ ᱚᱱᱟ ᱪᱮᱱᱮᱞ ᱨᱮᱭᱟᱜ ᱚᱱᱟ ᱮᱦᱚᱵ ᱤᱭᱟᱹ ᱨᱮᱦᱚᱸᱢ ᱚᱞ ᱟᱠᱟᱫᱟ᱾ ᱯᱟᱥᱮᱡ ᱚᱱᱠᱟᱧ ᱫᱤᱥᱟᱹᱭᱟ᱾ ᱠᱟᱱᱟ ᱚᱱᱠᱟ ᱜᱮ? ᱚᱞ ᱠᱟᱱ ᱜᱮᱭᱟ᱾ ᱟᱨ ᱱᱚᱣᱟ ᱨᱮᱭᱟᱜ ᱥᱤᱨᱯ ᱵᱚᱞᱮ ᱢᱩᱦᱮᱨ ᱵᱚᱞᱤ ᱟᱨ ᱠᱟᱱᱮᱨ ᱥᱩᱱᱤ ᱫᱚ ᱵᱟᱝ ᱪᱟᱞᱟᱜᱼᱟ᱾ ᱢᱚᱪᱟ ᱛᱮ ᱠᱳᱭ ᱵᱚᱞ ᱫᱤᱭᱟ, ᱠᱟᱱ ᱛᱮᱧ ᱟᱸᱡᱚᱢ ᱠᱮᱫᱟ, ᱵᱟᱥ, ᱣᱮᱥᱟ ᱛᱷᱚᱲᱤ ᱦᱳᱛᱟ᱾ ᱟᱫᱚ ᱱᱚᱣᱟ ᱯᱟᱦᱞᱤ ᱵᱟᱛ ᱫᱚ ᱱᱚᱣᱟ ᱩᱱᱠᱩ ᱵᱟᱹᱧ ᱴᱷᱮᱥ ᱠᱟᱜ ᱠᱚᱣᱟ᱾ ᱡᱩᱫᱤ ᱥᱚᱪ ᱠᱚ ᱥᱚᱪ ᱵᱚᱞᱱᱮ ᱢᱮ ᱟᱜᱟᱨ ᱟᱯᱠᱚ ᱫᱟᱨᱫ ᱦᱳᱛᱟ ᱦᱟᱭ ᱚᱨ ᱥᱚᱪ ᱠᱚ ᱥᱚᱪ ᱱᱟ ᱵᱚᱞᱮᱝᱜᱮ ᱛᱚ ᱟᱯᱠᱚ ᱠᱷᱩᱥᱤ ᱦᱳᱛᱤ ᱦᱟᱭ, ᱛᱚ ᱦᱟᱢ ᱟᱯᱠᱚ ᱠᱷᱩᱥᱤ ᱫᱤᱞᱟᱱᱮ ᱠᱮ ᱞᱤᱭᱮ ᱦᱟᱢ ᱟᱯᱠᱟ ᱢᱩᱢᱛᱟᱡᱽ ᱱᱟᱦᱤ ᱦᱟᱭ᱾ ᱤᱧ ᱫᱚ ᱥᱚᱛᱭᱚ ᱫᱚ ᱥᱚᱛᱭᱚ ᱜᱤᱧ ᱨᱚᱲᱟ᱾ ᱛᱤᱥᱨᱤ ᱥᱟᱣᱟᱞ, ᱨᱩᱲᱤ ᱥᱮ ᱵᱷᱟᱴᱠᱟ ᱦᱟᱭ, ᱚᱠᱚᱭ ᱠᱚ? ᱠᱨᱤᱥᱪᱟᱱ ᱦᱚᱸ, ᱱᱚᱣᱟ ᱟᱢ ᱦᱚᱸᱢ ᱰᱤᱠᱞᱮᱭᱟᱨ ᱠᱮᱫᱟ, ᱟᱨ ᱚᱠᱚᱭ ᱨᱩᱲᱤ ᱨᱮ ᱢᱮᱱᱟᱜ ᱠᱚ ᱩᱱᱠᱩ ᱦᱚᱸ᱾ That's right. ᱚᱱᱟ ᱜᱮ ᱥᱟᱣᱟᱞ ᱛᱟᱦᱮᱸ ᱠᱟᱱ ᱛᱟᱢᱟ᱾ ᱤᱧ ᱫᱚ ᱨᱩᱲᱤ ᱨᱮ ᱢᱮᱱᱟᱜ ᱠᱚ ᱩᱱᱠᱩ ᱫᱚ ᱵᱟᱹᱧ ᱢᱮᱱ ᱠᱟᱫᱟ, ᱢᱟᱱᱮ ᱠᱚ ᱵᱮ ᱤᱥᱟᱹᱭ ᱨᱮ ᱢᱮᱱᱟᱜ ᱠᱚ᱾ ᱦᱮᱸ, ᱵᱮ ᱤᱥᱟᱹᱭ ᱨᱮ ᱢᱮᱱᱟᱜ ᱠᱚ, ᱤᱱᱟᱹ ᱠᱟᱛᱷᱟ ᱜᱮ ᱦᱩᱭᱩᱜ, ᱤᱱᱟᱹ ᱠᱟᱛᱷᱟ ᱜᱮ ᱦᱩᱭᱩᱜ᱾ ᱵᱟᱱᱟᱨ ᱠᱚ ᱵᱷᱟᱴᱠᱟᱣ᱾ ᱵᱷᱟᱴᱠᱟᱣ᱾ ᱤᱧ ᱟᱨ ᱵᱟᱹᱵᱩ ᱫᱚ ᱢᱤᱫ ᱠᱞᱟᱥ ᱨᱮᱞᱤᱧ ᱯᱟᱲᱦᱟᱜ ᱠᱟᱱᱟ᱾ ᱴᱷᱤᱠ? ᱤᱧ ᱫᱚ ᱮᱱᱦᱚᱸ ᱡᱟᱦᱟᱸ ᱞᱮᱠᱟ ᱜᱷᱤᱥ ᱛᱤᱥ ᱠᱟᱛᱮ, ᱜᱷᱤᱥ ᱛᱤᱥ ᱠᱟᱛᱮ 35 ᱤᱧ ᱟᱹᱜᱩ ᱠᱮᱫᱟ᱾ ᱟᱨ ᱱᱩᱭ ᱫᱚ 30 ᱮ ᱟᱹᱜᱩ ᱠᱮᱫᱟ᱾ ᱯᱟᱥ ᱢᱟᱨᱠ ᱫᱚ ᱠᱟᱱᱟ 33᱾ ᱯᱟᱥ ᱢᱟᱨᱠ ᱫᱚ ᱠᱟᱱᱟ 33᱾ ᱟᱨ ᱤᱧ ᱫᱚ 35 ᱤᱧ ᱟᱹᱜᱩ ᱠᱮᱫᱟ, ᱭᱟ ᱯᱷᱤᱨ 34 ᱜᱤᱧ ᱟᱹᱜᱩ ᱠᱮᱫᱟ᱾ ᱟᱨ ᱱᱩᱭ ᱫᱚ 32 ᱭᱟ 30 ᱮ ᱟᱹᱜᱩ ᱠᱮᱫᱟ᱾ ᱛᱚ ᱚᱸᱰᱮ ᱫᱚ ᱱᱟᱦᱟᱜ ᱱᱩᱠᱤᱱ ᱵᱟᱱᱟ ᱦᱚᱲ ᱜᱮ ᱵᱷᱟᱴᱠᱟᱣᱟ ᱢᱮᱱᱟᱜ ᱠᱤᱱᱟ, ᱵᱟᱱᱟ ᱦᱚᱲ ᱜᱮᱠᱤᱱ ᱠᱚᱢᱡᱳᱨ ᱜᱮᱭᱟ᱾ ᱞᱮᱠᱤᱱ ᱪᱩᱱᱟᱨᱟᱢ ᱵᱮᱥᱨᱟ ᱫᱚᱭ ᱯᱟᱥᱚᱜ ᱠᱟᱱᱟ ᱟᱨ ᱚᱱᱛᱚᱛᱚ ᱵᱟᱹᱵᱩᱫᱷᱚᱱ ᱫᱟ ᱫᱚᱭ ᱯᱷᱮᱞᱚᱜ ᱠᱟᱱᱟ, 1 ᱟᱨ 2 ᱱᱚᱢᱵᱚᱨ ᱠᱟᱠᱷᱟᱱ ᱛᱮ᱾ ᱴᱷᱤᱠ ᱜᱮᱭᱟ? ᱛᱚ ᱵᱟᱱᱟᱨ ᱠᱤᱱ ᱵᱷᱟᱴᱠᱟᱣ ᱠᱟᱱ ᱠᱷᱟᱡ ᱞᱟᱦᱟ ᱨᱮᱫᱚ ᱚᱠᱚᱭᱴᱟᱜ ᱠᱚ ᱮᱜᱮᱨᱮᱭᱟ? ᱵᱟᱹᱵᱩᱫᱷᱚᱱ ᱠᱚ ᱮᱜᱮᱨ ᱞᱟᱭᱟ ᱥᱮ ᱤᱧ ᱠᱚ ᱮᱜᱮᱨ ᱞᱟᱭᱟ? ᱞᱟᱦᱟ ᱨᱮᱫᱚ ᱱᱟᱦᱟᱜ ᱵᱟᱹᱵᱩᱫᱷᱚᱱ ᱠᱚ ᱮᱜᱮᱨ᱾ ᱟᱢᱟᱢ ᱯᱷᱮᱞ ᱟᱠᱟᱱ, ᱱᱚᱜᱼᱚᱭ ᱵᱟᱢ ᱯᱟᱥ ᱞᱮᱱ, ᱚᱨᱛᱷᱟᱛ ᱱᱚᱣᱟ ᱟᱫᱷᱟᱨ ᱛᱮ ᱚᱠᱚᱭ ᱫᱚ ᱰᱷᱮᱨ ᱧᱚᱜ ᱠᱚ ᱠᱚᱱᱵᱷᱟᱨᱴ ᱤᱫᱤ ᱟᱠᱟᱱ, ᱦᱚᱲ ᱦᱚᱲ ᱛᱮᱠᱚ ᱯᱟᱭᱬᱮ ᱤᱫᱤ ᱟᱠᱟᱱ, ᱩᱱᱠᱩ ᱫᱚ ᱡᱚᱛᱚ ᱠᱷᱚᱡ ᱞᱟᱦᱟ ᱨᱮᱢ ᱧᱮᱞ ᱧᱟᱢᱮᱭᱟ᱾ ᱟᱨ ᱩᱱᱤ ᱜᱮ ᱡᱚᱛᱚ ᱠᱷᱚᱡ ᱞᱟᱦᱟ ᱫᱚ ᱴᱚᱨᱪᱟᱨ ᱮᱢ ᱮᱢᱟᱭᱟ, ᱩᱱᱤ ᱜᱮ ᱞᱟᱦᱟ ᱫᱚ ᱢᱚᱡᱟᱜ ᱦᱚᱨᱮᱢ ᱩᱫᱩᱜ ᱟᱭᱟ᱾ ᱤᱥᱠᱮ ᱵᱟᱫ ᱡᱟᱦᱟᱸᱭ ᱯᱟᱥ ᱟᱠᱟᱱ ᱩᱱᱤ ᱢᱟ ᱱᱟᱦᱟᱜ ᱛᱟᱭᱚᱢ ᱛᱮ ᱚᱠᱚᱭ ᱠᱚᱱᱵᱷᱟᱨᱴ ᱟᱠᱟᱱ ᱩᱱᱤ ᱢᱟ ᱱᱟᱦᱟᱜ ᱢᱮᱱᱟᱭ ᱜᱮ, ᱩᱱᱤ ᱢᱟ ᱤᱭᱟᱹ᱾ ᱱᱚᱣᱟ ᱟᱫᱷᱟᱨ ᱛᱮᱫᱚ ᱟᱢᱟᱜ ᱦᱚᱧ ᱥᱣᱤᱠᱟᱨ ᱮᱫᱟ, ᱵᱟᱝ ᱠᱟᱛᱷᱟ ᱵᱟᱝ ᱠᱟᱱᱟ, ᱵᱟᱠᱚ ᱟᱫ ᱟᱠᱟᱱᱟ, ᱟᱫ ᱟᱠᱟᱱᱟ ᱠᱚ, ᱟᱭᱢᱟ ᱦᱚᱲ ᱠᱚ ᱟᱫ ᱟᱠᱟᱱᱟ᱾ ᱞᱮᱠᱤᱱ ᱱᱚᱰᱮ ᱫᱚ ᱱᱟᱦᱟᱜ ᱰᱷᱮᱨ ᱫᱚ ᱱᱟᱦᱟᱜ ᱱᱩᱠᱩᱴᱟᱜ ᱵᱚᱭᱦᱟ ᱠᱚ ᱟᱫ ᱟᱠᱟᱱᱟ, ᱚᱠᱚᱭ ᱫᱚ ᱰᱷᱮᱨ ᱜᱮᱠᱚ ᱯᱟᱭᱬᱮ ᱪᱟᱞᱟᱣ ᱦᱚᱪᱚ ᱟᱠᱟᱱᱟ᱾ चौथा, जाति भगवान ने बनाया। तो बाबू, जाति भगवान नहीं बनाया। भगवान ने बनाया है? नहीं बनाया। यदि भगवान बनाता तो आर्टिकल 15। ᱧᱮᱞ ᱢᱮ, ᱵᱟᱭᱵᱮᱞ ᱨᱮ ᱩᱛᱯᱚᱛᱛᱤ ᱨᱮ 11 ᱨᱮ᱾ ᱢᱟ ᱩᱫᱩᱜ ᱢᱮ᱾ ᱚᱞ ᱢᱮᱱᱟᱜᱼᱟ, ᱢᱮᱱᱠᱷᱟᱱ ᱱᱚᱣᱟ ᱥᱤᱨᱡᱟᱹᱣ ᱯᱩᱛᱷᱤ ᱠᱟᱱᱟ, ᱚᱫᱷᱭᱟᱭ ᱠᱟᱱᱟ 11, ᱱᱚᱣᱟ ᱨᱮᱜᱮ ᱢᱮᱱᱟᱜ ᱠᱟᱫᱟ, ᱚᱠᱟ ᱫᱚ ᱵᱟᱵᱮᱞ ᱨᱮᱭᱟᱜ ᱵᱩᱨᱩᱡ᱾ ᱱᱚᱣᱟ ᱵᱟᱵᱮᱞ ᱨᱮᱭᱟᱜ ᱵᱩᱨᱩᱡ ᱫᱚ ᱠᱷᱟᱴᱚ ᱛᱮᱜᱮᱧ ᱞᱟᱹᱭᱫᱟ, ᱯᱟᱲᱦᱟᱣ ᱥᱚᱢᱚᱭ ᱞᱟᱜᱟᱜᱼᱟ᱾ ᱱᱚᱣᱟ ᱨᱮ ᱚᱞ ᱢᱮᱱᱟᱜᱼᱟ, ᱛᱤᱨᱮ ᱡᱤᱥᱩ ᱵᱟᱭ ᱡᱟᱱᱟᱢ ᱟᱠᱟᱱ ᱛᱟᱦᱮᱱᱟ, ᱚᱱᱟ ᱞᱟᱦᱟ ᱨᱮᱭᱟᱜ ᱱᱚᱣᱟ ᱜᱷᱚᱴᱚᱱᱟ ᱠᱟᱱᱟ᱾ ᱟᱵᱚ ᱢᱤᱫ ᱡᱟᱹᱛ ᱨᱮᱵᱚᱱ ᱛᱟᱦᱮᱸ ᱠᱟᱱᱟ᱾ ᱥᱟᱱᱟᱢ ᱛᱤᱱᱟᱹᱜ ᱫᱷᱟᱹᱨᱛᱤ ᱨᱮᱱ ᱢᱟᱱᱣᱟ ᱢᱮᱱᱟᱜ ᱵᱚᱱᱟ, ᱡᱚᱛᱚ ᱢᱤᱫ ᱡᱟᱹᱛ ᱨᱮᱵᱚᱱ ᱛᱟᱦᱮᱸ ᱠᱟᱱᱟ᱾ ᱛᱤᱨᱮ ᱱᱩᱠᱩ ᱫᱟᱬᱟ ᱫᱟᱬᱟ ᱛᱮᱠᱚ ᱢᱤᱫ ᱡᱟᱭᱜᱟ ᱠᱚ ᱥᱮᱴᱮᱨᱮᱱᱟ, ᱚᱱᱟ ᱡᱟᱭᱜᱟ ᱵᱟᱹᱧ ᱫᱤᱥᱟᱹᱭᱮᱫᱟ, ᱢᱮᱱᱠᱷᱟᱱ ᱟᱪᱪᱷᱟ, ᱯᱟᱹᱠᱩᱲ ᱨᱮ ᱥᱮᱴᱮᱨ ᱮᱱᱟ᱾ ᱦᱮᱸ, ᱴᱷᱤᱠ᱾ ᱟᱫᱚ ᱚᱱᱟ ᱡᱟᱭᱜᱟ ᱨᱮ ᱥᱮᱴᱮᱨ ᱠᱟᱛᱮ ᱱᱩᱠᱩ ᱱᱚᱣᱟ ᱠᱚ ᱦᱩᱫᱤᱥᱮᱫ ᱠᱟᱱᱟ, ᱟᱵᱚ ᱫᱚ ᱢᱤᱫᱴᱮᱱ ᱢᱤᱱᱟᱨ ᱵᱚᱱ ᱵᱮᱱᱟᱣᱟ ᱪᱚᱴ ᱥᱮᱨᱢᱟ ᱨᱮ ᱛᱤᱭᱟᱹᱜ ᱞᱟᱹᱜᱤᱫ᱾ ᱟᱫᱚ ᱩᱱᱠᱩ ᱫᱚ ᱫᱷᱤᱨᱤ ᱵᱚᱫᱚᱞ ᱛᱮ ᱤᱴᱟᱹ ᱟᱨ ᱚᱱᱠᱟᱜᱮ ᱪᱮᱫ ᱠᱚᱠᱚ ᱵᱮᱵᱚᱦᱟᱨ ᱠᱮᱫᱟ, ᱱᱚᱸᱰᱮ ᱢᱮᱱᱟᱜ ᱜᱮᱭᱟ ᱚᱞ ᱠᱟᱛᱮ᱾ ᱜᱚᱴᱟ ᱫᱷᱟᱹᱨᱛᱤ ᱨᱮ ᱦᱚᱲ ᱠᱚᱫᱚ ᱢᱤᱫ ᱯᱟᱹᱨᱥᱤ ᱟᱨ ᱢᱤᱫ ᱨᱚᱲ ᱛᱟᱦᱮᱸ ᱠᱟᱱ ᱛᱟᱠᱚᱣᱟ᱾ ᱟᱫᱚ ᱱᱚᱝᱠᱟ ᱦᱩᱭᱱᱟ, ᱯᱩᱨᱩᱵ ᱱᱟᱠᱷᱟ ᱨᱟᱠᱟᱵ ᱪᱟᱞᱟᱜ ᱠᱟᱱ ᱛᱟᱦᱮᱸ ᱠᱟᱱ ᱨᱮ ᱥᱤᱱᱟᱹᱨ ᱫᱤᱥᱚᱢ ᱨᱮ ᱢᱤᱫᱴᱮᱱ ᱵᱤᱞᱟᱹᱱ ᱴᱟᱺᱰᱤ ᱠᱚ ᱧᱟᱢ ᱠᱮᱫᱟ ᱟᱨ ᱩᱱᱠᱩ ᱫᱚ ᱚᱸᱰᱮ ᱜᱮᱠᱚ ᱵᱮᱨᱮᱞ ᱮᱱᱟ᱾ ᱟᱫᱚ ᱟᱠᱚ ᱟᱠᱚ ᱠᱚ ᱢᱮᱯᱮᱢᱮᱱᱟ, ᱫᱮᱞᱟ ᱵᱚᱱ ᱟᱵᱚ ᱫᱚ ᱤᱴᱟᱹ ᱵᱚᱱ ᱵᱮᱱᱟᱣᱟ ᱟᱨ ᱥᱮᱸᱜᱮᱞ ᱛᱮᱵᱚᱱ ᱨᱟᱯᱟᱜᱟ᱾ ᱩᱱᱠᱩ ᱫᱚ ᱫᱷᱤᱨᱤ ᱵᱚᱫᱚᱞ ᱛᱮ ᱤᱴᱟᱹ ᱟᱨ ᱢᱚᱥᱞᱟ ᱵᱚᱫᱚᱞ ᱛᱮ ᱟᱞᱠᱟᱛᱨᱟ ᱦᱟᱥᱟ ᱠᱚ ᱵᱮᱣᱦᱟᱨ ᱠᱮᱫᱟ᱾ ᱩᱱᱠᱩ ᱫᱚ ᱢᱮᱱ ᱠᱮᱫᱟ ᱠᱚ, ᱫᱮᱞᱟ ᱵᱚᱱ ᱟᱵᱚ ᱫᱚ ᱢᱤᱫᱴᱮᱱ ᱱᱟᱜᱽᱨᱟ ᱵᱮᱱᱟᱣ ᱡᱚᱝᱟ ᱟᱨ ᱢᱤᱫᱴᱮᱱ ᱵᱩᱨᱩ ᱵᱚᱱ ᱛᱚᱞ ᱨᱟᱠᱟᱵ ᱢᱟ, ᱚᱱᱮ ᱚᱠᱟᱨᱮ ᱢᱩᱛᱱᱤ ᱫᱚ ᱥᱮᱨᱢᱟ ᱴᱩᱸᱵᱟᱹ ᱦᱟᱹᱵᱤᱡ ᱵᱚᱱ ᱵᱮᱱᱟᱣ ᱨᱟᱠᱟᱵ᱾ ᱟᱫᱚ ᱟᱵᱚ ᱫᱚ ᱢᱤᱫᱴᱮᱱ ᱧᱩᱛᱩᱢ ᱵᱚᱱ ᱦᱟᱹᱨ ᱡᱚᱝᱟ, ᱡᱮᱢᱚᱱ ᱜᱚᱴᱟ ᱫᱷᱟᱹᱨᱛᱤ ᱨᱮ ᱟᱞᱚᱵᱚᱱ ᱪᱷᱤᱱ ᱪᱷᱟᱹᱛᱩᱨᱚᱜ᱾ ᱟᱫᱚ ᱯᱨᱚᱵᱷᱩ ᱫᱚᱭ ᱯᱷᱮᱰ ᱮᱱᱟ, ᱡᱮᱢᱚᱱ ᱩᱱᱠᱩ ᱚᱱᱟ ᱱᱟᱜᱽᱨᱟ ᱦᱚᱸ ᱟᱨ ᱵᱩᱨᱩᱧ ᱧᱮᱞ, ᱚᱠᱟᱴᱟᱜ ᱢᱟᱱᱣᱟ ᱦᱚᱯᱚᱱ ᱠᱚ ᱵᱮᱱᱟᱣ ᱠᱟᱱ ᱛᱟᱦᱮᱸ ᱠᱟᱱ᱾ ᱟᱫᱚ ᱩᱱᱤᱭᱮ ᱢᱮᱱ ᱠᱮᱫᱟ, ᱱᱚᱜᱼᱚᱭ ᱩᱱᱠᱩ ᱫᱚᱠᱚ ᱢᱤᱫ ᱡᱟᱹᱛ ᱟᱨ ᱢᱤᱫ ᱯᱟᱹᱨᱥᱤ ᱨᱮᱱ ᱠᱟᱱ ᱜᱮᱭᱟ᱾ ᱱᱚᱣᱟ ᱫᱚ ᱟᱠᱚᱣᱟᱜ ᱠᱟᱹᱢᱤ ᱨᱮᱭᱟᱜ ᱮᱠᱮᱱ ᱮᱛᱚᱦᱚᱵ ᱠᱟᱱ ᱛᱟᱠᱚᱣᱟ᱾ ᱩᱱᱠᱩ ᱫᱚ ᱟᱠᱚᱣᱟᱜ ᱯᱚᱱᱛᱷᱟ ᱠᱚ ᱯᱩᱨᱟᱹᱣ ᱛᱟᱠᱚ ᱞᱟᱹᱜᱤᱫ ᱚᱠᱟᱴᱟᱜ ᱛᱮᱦᱚᱸ ᱵᱟᱠᱚ ᱟᱠᱚᱴᱚᱜᱼᱟ᱾ ᱫᱮᱞᱟ ᱵᱚᱱ ᱟᱬᱜᱚᱱᱟ ᱟᱨ ᱩᱱᱠᱩᱣᱟᱜ ᱯᱟᱹᱨᱥᱤ ᱮᱸᱰᱮ ᱜᱮᱵᱚᱱ ᱜᱟᱡ ᱵᱟᱡᱟᱣ ᱛᱟᱠᱚ ᱢᱟ, ᱡᱮᱢᱚᱱ ᱢᱤᱫ ᱦᱚᱲ ᱮᱴᱟᱜ ᱦᱚᱲᱟᱜ ᱨᱚᱲ ᱠᱟᱛᱷᱟ ᱟᱞᱚ ᱠᱚ ᱵᱩᱡᱷᱟᱹᱣ᱾ ᱟᱫᱚ ᱯᱨᱚᱵᱷᱩ ᱫᱚ ᱦᱚᱲ ᱠᱚ ᱚᱸᱰᱮ ᱠᱷᱚᱱ ᱜᱚᱴᱟ ᱫᱷᱟᱹᱨᱛᱤ ᱨᱮ ᱪᱷᱤᱱ ᱪᱷᱟᱹᱛᱩᱨ ᱠᱮᱫ ᱠᱚᱣᱟ ᱟᱨ ᱩᱱᱠᱩ ᱫᱚ ᱱᱟᱜᱽᱨᱟᱦᱟ ᱵᱮᱱᱟᱣ ᱠᱚ ᱤᱠᱟᱹ ᱠᱮᱫᱟ᱾ ᱚᱱᱟ ᱤᱭᱟᱹᱛᱮ ᱚᱱᱟ ᱫᱚ ᱵᱟᱵᱮᱞ ᱠᱚ ᱧᱩᱛᱩᱢ ᱠᱮᱫᱟ᱾ ᱴᱷᱤᱠ ᱠᱟᱱᱟ? ᱦᱮᱸ, ᱧᱮᱞ ᱠᱤᱫᱟᱹᱧ᱾ ᱱᱚᱣᱟ ᱫᱚ ᱩᱱᱠᱩᱣᱟᱜ ᱪᱮᱫᱟᱜ ᱵᱷᱮᱜᱟᱨ ᱠᱮᱫ ᱠᱚᱣᱟ? ᱟᱠᱚᱣᱟᱜ ᱵᱷᱟᱥᱟ ᱪᱮᱫᱟᱜ ᱵᱷᱮᱜᱟᱨ ᱠᱮᱫ ᱠᱚᱣᱟ? ᱩᱱᱠᱩ ᱡᱩᱫᱤ ᱚᱱᱟ ᱵᱷᱟᱥᱟ ᱵᱟᱭ ᱵᱷᱮᱜᱟᱨ ᱞᱮᱛᱟ ᱠᱚ ᱠᱷᱟᱱ, ᱛᱚᱵᱮ ᱚᱱᱟ ᱡᱤᱱᱤᱥ ᱠᱚ ᱵᱮᱱᱟᱣ ᱨᱟᱠᱟᱵ ᱠᱮᱭᱟ᱾ ᱟᱨ ᱩᱱᱠᱩ ᱚᱠᱟᱴᱟᱜ ᱡᱤᱱᱤᱥ ᱠᱚ ᱢᱮᱱ ᱠᱤ, ᱡᱟᱦᱟᱱᱟᱜ ᱪᱮᱠᱟᱭ ᱨᱮᱭᱟᱜ ᱠᱚ ᱢᱮᱱ, ᱚᱱᱟ ᱨᱮ ᱵᱟᱠᱚ ᱟᱠᱚᱴ ᱠᱚᱜᱼᱟ᱾ ᱟᱫᱚ ᱚᱸᱰᱮ ᱜᱮ ᱩᱱᱠᱩᱣᱟᱜ ᱯᱟᱹᱨᱥᱤ ᱫᱚᱭ ᱜᱟᱡ ᱵᱟᱡᱟᱣ ᱠᱮᱫ ᱛᱟᱠᱚᱣᱟ, ᱡᱚᱛᱚᱭ ᱪᱷᱤᱱ ᱪᱷᱟᱹᱛᱩᱨ ᱪᱟᱵᱟ ᱠᱮᱫ ᱠᱚᱣᱟ᱾ ᱟᱨ ᱚᱱᱠᱟ ᱞᱮᱠᱟᱛᱮ ᱚᱱᱟ ᱫᱚ ᱵᱟᱠᱚ ᱵᱮᱱᱟᱣ ᱨᱟᱠᱟᱵ ᱫᱟᱲᱮᱭᱟᱫᱟ᱾ ᱟᱨ ᱚᱱᱟ ᱡᱤᱱᱤᱥ, ᱚᱱᱟ ᱠᱷᱟᱹᱛᱤᱨ ᱛᱮ ᱚᱱᱟ ᱡᱟᱭᱜᱟ ᱨᱮᱭᱟᱜ ᱧᱩᱛᱩᱢ ᱪᱮᱫ ᱵᱮᱱᱟᱣ ᱠᱮᱫᱟ? ᱵᱟᱵᱮᱞ ᱨᱮᱭᱟᱜ ᱵᱩᱨᱩ ᱧᱩᱛᱩᱢ ᱠᱮᱫᱟ᱾ ᱚᱠᱟ ᱥᱛᱷᱤᱛᱤ ᱨᱮ ᱩᱱᱤ ᱫᱚᱭ ᱜᱟᱡ ᱵᱟᱡᱟᱣ ᱞᱮᱫ ᱛᱟᱠᱚᱣᱟ? ᱥᱤᱨᱡᱟᱹᱣ ᱨᱮᱭᱟᱜ ᱯᱩᱛᱷᱤ᱾ ᱵᱟᱝ, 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 ᱤᱧᱟᱹᱜ ᱥᱟᱣᱟᱞ ᱦᱟᱸᱜ᱾ ᱚᱠᱟ ᱥᱛᱷᱤᱛᱤ ᱨᱮ? ᱚᱠᱟ ᱥᱛᱷᱤᱛᱤ ᱨᱮ? ᱛᱤᱱ ᱥᱛᱷᱤᱛᱤ ᱨᱮᱫᱚ ᱩᱱᱠᱩ ᱥᱮᱨᱢᱟ ᱨᱮᱠᱚ ᱛᱚᱞ ᱨᱟᱠᱟᱵ ᱮᱫ ᱛᱟᱦᱮᱸᱫ? ᱦᱮᱸ, ᱛᱚᱞ ᱨᱟᱠᱟᱵ ᱛᱟᱦᱮᱸᱫ᱾ ᱛᱚᱞ ᱨᱟᱠᱟᱵ ᱮᱫ ᱛᱟᱦᱮᱸᱫ᱾ ᱟᱨ ᱛᱤ ᱨᱮᱭᱟᱜ ᱠᱟᱛᱷᱟ ᱠᱟᱱᱟ ᱱᱚᱣᱟ ᱫᱚ? ᱞᱟᱦᱟ ᱨᱮᱫᱚ ᱮᱛᱚᱦᱚᱵ ᱫᱚ ᱱᱟᱦᱟᱜ ᱡᱮ ᱡᱤᱥᱩᱭ ᱡᱟᱱᱟᱢᱚᱜ ᱞᱟᱦᱟ ᱨᱮᱫᱚ ᱢᱤᱫ ᱜᱮᱵᱚᱱ ᱛᱟᱦᱮᱸ ᱠᱟᱱᱟ᱾ ᱢᱤᱫ ᱡᱟᱹᱛ ᱨᱮᱵᱚᱱ ᱛᱟᱦᱮᱸ ᱠᱟᱱᱟ᱾ ᱢᱤᱫ ᱡᱟᱹᱛ ᱨᱮᱵᱚᱱ ᱛᱟᱦᱮᱸ ᱠᱟᱱᱟ᱾ ᱡᱤᱥᱩ ᱡᱟᱱᱟᱢᱚᱜ ᱠᱷᱚᱱ ᱞᱟᱦᱟ ᱨᱮ ᱢᱤᱫᱴᱮᱱ ᱱᱟᱦᱟᱜ ᱠᱚ ᱢᱮᱱ ᱟᱠᱟᱫᱟ, "जब ईश्वर का जन्म नहीं हुआ था, उस समय से आदिवासी यहाँ था।" ᱚᱨᱛᱷᱟᱛ ᱱᱚᱣᱟ ᱛᱮ ᱵᱟᱭᱵᱚᱞ ᱛᱮ ᱰᱤᱠᱞᱮᱭᱟᱨ ᱮᱱᱟ, ᱤᱧ ᱦᱚᱸ ᱵᱟᱹᱧ ᱧᱮᱞ ᱠᱟᱫ ᱛᱟᱦᱮᱸᱫ᱾ ᱥᱟᱭ ᱥᱟᱭ ᱥᱟᱨᱦᱟᱣ ᱤᱧ ᱮᱢᱟᱢᱟ ᱡᱮ ᱵᱚᱞᱮ ᱧᱮᱞ ᱦᱚᱪᱚ ᱠᱮᱫᱟ, ᱯᱟᱲᱦᱟᱣ ᱮᱱᱟ᱾ ᱵᱚᱞᱮ ᱦᱟᱯᱳᱭ, ᱦᱟᱯᱳᱭ᱾ ᱤᱥᱚᱨᱮ ᱵᱮᱱᱟᱣ ᱠᱟᱫᱟ ᱱᱚᱣᱟ ᱡᱟᱹᱛ᱾ ᱡᱟᱹᱛ᱾ ᱟᱫᱚ ᱚᱱᱟᱜᱤᱧ ᱢᱮᱛᱟᱢ ᱠᱟᱱᱟ, ᱡᱟᱹᱛ ᱫᱚ ᱵᱟᱝ ᱵᱚᱫᱚᱞᱚᱜ ᱛᱟᱵᱚᱱᱟ, ᱫᱷᱚᱨᱚᱢ ᱟᱵᱚ ᱢᱟᱱᱣᱟ ᱵᱚᱱ ᱵᱮᱱᱟᱣ ᱠᱟᱫᱟ᱾ ᱴᱷᱤᱠ, ᱴᱷᱤᱠ᱾ ᱮᱠᱫᱚᱢ ᱚᱸᱰᱮ ᱜᱮ ᱱᱟᱦᱟᱜ ᱵᱩᱡᱷᱟᱹᱣ ᱨᱮᱭᱟᱜ ᱯᱨᱚᱭᱟᱥ᱾ ᱪᱮᱫ ᱞᱮᱠᱟ ᱤᱧ ᱟᱢᱟᱜ ᱤᱧ ᱵᱩᱡᱷᱟᱹᱣ ᱮᱫᱟ, ᱚᱱᱟ ᱟᱫᱷᱟᱨ ᱛᱮ ᱤᱧ ᱦᱚᱸᱧ ᱵᱩᱡᱷᱟᱹᱣ ᱦᱚᱪᱚ ᱢᱮᱭᱟ᱾ ᱟᱨ ᱵᱩᱡᱷᱟᱹᱣ ᱨᱮᱭᱟᱜ ᱮᱢ ᱯᱨᱚᱭᱟᱥᱟ, ᱵᱟᱠᱚ ᱢᱮᱱᱟ ᱢᱤᱫᱴᱮᱡ ᱱᱚᱣᱟ ᱟᱜᱟᱨ ᱵᱚᱛᱚᱞ ᱯᱮᱨᱮᱡ ᱫᱟᱜ ᱢᱮᱱᱟᱜᱼᱟ ᱱᱚᱣᱟᱴᱟᱜ, ᱟᱨ ᱱᱚᱣᱟ ᱯᱮᱨᱮᱡ ᱫᱟᱜ ᱢᱮᱱᱟᱜᱼᱟ, ᱟᱫᱚ ᱱᱚᱣᱟ ᱟᱨᱦᱚᱸᱢ ᱫᱩᱞ ᱡᱩᱴᱤᱜᱼᱟ, ᱟᱫᱚ ᱥᱟᱦᱚᱜᱼᱟ? ᱵᱟᱝ ᱥᱟᱦᱚᱜᱼᱟ᱾ ᱚᱨᱛᱷᱟᱛ ᱱᱚᱣᱟᱛᱮ ᱠᱷᱟᱹᱞᱤ ᱵᱚᱛᱚᱞ ᱨᱮᱞᱟᱝ ᱦᱤᱡᱩᱜᱼᱟ ᱟᱨ ᱛᱚᱵᱮ ᱜᱮ ᱫᱟᱜ ᱥᱟᱦᱚᱵᱚᱜᱼᱟ᱾ ᱤᱧᱟᱹᱜ ᱠᱟᱛᱷᱟ ᱵᱩᱡᱷᱟᱹᱣ ᱨᱮᱭᱟᱜ ᱤᱧ ᱦᱚᱸᱧ ᱯᱨᱚᱭᱟᱥᱟ, ᱟᱢᱟᱜ ᱠᱟᱛᱷᱟ ᱞᱟᱹᱜᱤᱫ ᱤᱧᱤᱧ ᱵᱩᱡᱷᱟᱹᱣᱟ ᱟᱨ ᱤᱧᱟᱹᱜ ᱠᱟᱛᱷᱟ ᱞᱟᱹᱜᱤᱫ ᱟᱢ ᱵᱩᱡᱷᱟᱹᱣ᱾ ᱡᱚᱵ ᱱᱚᱰᱮ ᱱᱟᱦᱟᱜ ᱡᱤᱥᱩ ᱵᱟᱭ ᱡᱟᱱᱟᱢ ᱟᱠᱟᱱ ᱛᱟᱦᱮᱸᱫ, ᱱᱟᱥᱮᱭᱟᱜ ᱞᱟᱝ ᱛᱟᱨᱠᱤᱠ, ᱱᱚᱣᱟ ᱠᱷᱚᱡ ᱞᱟᱝ ᱪᱮᱛᱟᱱ ᱞᱟᱝ ᱪᱟᱞᱟᱜᱼᱟ ᱵᱟᱭᱵᱚᱞ ᱠᱷᱚᱡ᱾ ᱛᱤᱦᱤᱧ ᱫᱚ ᱱᱟᱦᱟᱜ ᱱᱚᱰᱮ ᱡᱷᱟᱜᱽᱲᱟ ᱫᱚ ᱵᱟᱞᱟᱝ ᱦᱮᱡ ᱠᱟᱱᱟ᱾ ᱱᱟᱥᱮᱭᱟᱜ 2 ᱢᱤᱱᱤᱴ ᱨᱮᱭᱟᱜ ᱠᱟᱛᱷᱟ ᱛᱮᱫᱚ ᱦᱚᱲ ᱠᱚ ᱵᱩᱡᱷᱟᱹᱣᱟ᱾ ᱮᱠᱫᱚᱢ, ᱮᱠᱫᱚᱢ᱾ ᱱᱚᱣᱟ ᱟᱹᱰᱤ ᱢᱟᱨᱟᱝ ᱵᱤᱥᱟᱞ ᱠᱟᱱᱟ ᱞᱟᱝ, ᱟᱨ ᱱᱚᱰᱮ ᱟᱞᱟᱝ ᱞᱟᱝ ᱫᱩᱲᱩᱵ ᱟᱠᱟᱱ, ᱟᱯᱱᱮ ᱟᱯ ᱨᱮ ᱥᱚᱵᱷᱟᱜᱽᱭᱚᱧ ᱵᱩᱡᱷᱟᱹᱣ ᱮᱫᱟ᱾ ᱤᱧ ᱠᱟᱠᱷᱟᱱ ᱟᱛᱮ ᱛᱤᱦᱤᱧ ᱱᱚᱰᱮ ᱥᱮᱠᱲᱚ ᱦᱚᱲ ᱠᱚ ᱵᱩᱡᱷᱟᱹᱣᱟ᱾ ᱱᱚᱰᱮ ᱛᱤᱦᱤᱧ ᱦᱚᱸ ᱡᱮ ᱱᱚᱰᱮ ᱦᱩᱭᱩᱜ ᱠᱟᱱᱟ, ᱡᱤᱥᱩ ᱡᱟᱱᱟᱢᱚᱜ ᱞᱟᱦᱟᱨᱮ ᱡᱟᱹᱛ ᱫᱚ ᱢᱤᱫᱴᱮᱡ ᱛᱟᱦᱮᱸ ᱜᱮᱭᱟ, ᱰᱤᱠᱞᱮᱭᱟᱨ ᱱᱟ᱾ ᱚᱨᱛᱷᱟᱛ ᱡᱤᱥᱩ ᱵᱟᱫ ᱟᱵᱚᱭ ᱵᱟᱡᱟᱣ ᱠᱮᱫ ᱵᱚᱱᱟ, ᱭᱟᱱᱤ ᱠᱤ ᱡᱤᱥᱩ ᱵᱟᱫ ᱫᱚ ᱵᱟᱝ, ᱡᱤᱥᱩ ᱵᱟᱫ ᱫᱚ ᱵᱟᱝ᱾ ᱱᱚᱣᱟ ᱥᱤᱨᱡᱟᱹᱣ ᱯᱩᱛᱷᱤ ᱠᱟᱱᱟ, ᱥᱤᱨᱡᱟᱹᱣ ᱚᱠᱛᱮ, ᱢᱟᱱᱮ ᱥᱤᱨᱡᱟᱹᱣ ᱠᱟᱛᱮ ᱦᱚᱲ ᱠᱚ ᱥᱟᱸᱜᱮᱭᱮᱱᱟ, ᱢᱟᱱᱣᱟ ᱠᱚ ᱥᱟᱸᱜᱮᱭᱮᱱᱟ, ᱤᱱᱟᱹ ᱵᱟᱫ ᱨᱮᱭᱟᱜ᱾ ᱤᱱᱟᱹ ᱵᱟᱫ ᱨᱮᱭᱟᱜ᱾ ᱦᱮᱸ, ᱡᱤᱥᱩ ᱫᱚ ᱟᱹᱰᱤ ᱛᱟᱭᱱᱚᱢᱮ ᱡᱟᱱᱟᱢ ᱟᱠᱟᱱᱟ᱾ ᱟᱹᱰᱤ ᱛᱟᱭᱚᱢᱮ ᱡᱟᱱᱟᱢ ᱠᱟᱱᱟ᱾ ᱮᱠᱪᱩᱭᱮᱞᱤ ᱡᱤᱥᱩ ᱫᱚ ᱛᱟᱭᱚᱢ ᱨᱮᱱ ᱠᱟᱱᱟᱭ᱾ ᱡᱚᱛᱚ ᱠᱷᱚᱡ ᱞᱟᱦᱟ ᱨᱮᱫᱚ ᱟᱹᱫᱤᱵᱟᱹᱥᱤ ᱞᱮ ᱛᱟᱦᱮᱸ ᱠᱟᱱᱟ᱾ ᱭᱟ ᱡᱚᱛᱚ ᱦᱚᱲ ᱥᱚᱢᱟᱱ ᱢᱤᱫ ᱯᱟᱹᱨᱤᱥ ᱢᱤᱫ ᱡᱟᱹᱛ ᱨᱮᱱ ᱵᱚᱱ ᱛᱟᱦᱮᱸ ᱠᱟᱱᱟ᱾ ᱱᱚᱣᱟ ᱫᱚ ᱰᱤᱠᱞᱮᱭᱟᱨ ᱱᱟ, ᱵᱟᱭᱵᱮᱞ ᱮ ᱢᱮᱱ, ᱤᱧ ᱫᱚ ᱵᱟᱹᱧ ᱢᱮᱱ᱾ ᱵᱟᱭᱵᱮᱞ ᱜᱮ᱾ ᱢᱤᱫ ᱡᱟᱹᱛ ᱨᱮᱵᱚᱱ ᱛᱟᱦᱮᱸ ᱠᱟᱱᱟ᱾ ᱢᱤᱫ ᱡᱟᱹᱛ ᱨᱮ᱾ ᱤᱧ ᱦᱚᱸ ᱞᱟᱦᱟ ᱨᱮ ᱢᱤᱫ ᱵᱷᱟᱥᱟ ᱨᱚᱲ᱾ ᱢᱤᱫ ᱵᱷᱟᱥᱟ᱾ ᱞᱟᱦᱟ ᱨᱮᱫᱚ ᱤᱧ ᱪᱮᱫ ᱤᱧ ᱢᱮᱱ ᱞᱮᱫᱟ? ᱞᱟᱦᱟ ᱨᱮᱭᱟᱜ ᱫᱤᱥᱟᱹᱭ ᱢᱮ ᱱᱟᱦᱟᱜ᱾ ᱡᱟᱹᱛ ᱫᱚ ᱱᱟᱦᱟᱜ ᱟᱢᱮᱢ ᱢᱮᱱ ᱞᱮᱫᱟ ᱟᱞᱟᱜᱽ ᱟᱞᱟᱜᱽ ᱜᱮᱭᱟ, ᱥᱮ ᱵᱟᱝ? ᱵᱚᱞᱮ ᱱᱚᱰᱮ ᱱᱟᱦᱟᱜ ᱢᱤᱫ ᱡᱟᱹᱛ, ᱴᱷᱤᱠ? ᱟᱨ ᱤᱧ ᱫᱚ ᱚᱱᱟᱜᱤᱧ ᱢᱮᱱ ᱞᱮᱫᱟ, ᱢᱤᱫᱴᱮᱡ ᱜᱮᱵᱚᱱ ᱛᱟᱦᱮᱸ ᱠᱟᱱᱟ᱾ ᱤᱧ ᱫᱚᱧ ᱢᱮᱱ ᱦᱚᱪᱚ ᱠᱮᱭᱟ ᱱᱚᱰᱮ, ᱵᱚᱞᱮ ᱞᱟᱦᱟ ᱨᱮᱭᱟᱜ ᱪᱷᱚᱲ ᱠᱟᱛᱮ ᱛᱟᱭᱚᱢ ᱨᱮᱭᱟᱜ ᱫᱚ ᱪᱮᱫᱟᱜ ᱤᱧ ᱯᱟᱸᱡᱟᱭᱟ? ᱱᱚᱰᱮ ᱱᱟᱦᱟᱜ ᱦᱩᱭᱩᱜ ᱠᱟᱱᱟ ᱛᱮᱦᱮᱧ ᱦᱚᱸ ᱢᱤᱫ ᱡᱟᱹᱛ ᱜᱮ ᱞᱟᱦᱟ ᱨᱮᱫᱚᱧ ᱢᱟᱱᱟᱣᱟ᱾ ᱮᱱᱛᱮᱫ ᱟᱵᱚ ᱫᱚ ᱦᱤᱦᱤᱲᱤ ᱯᱤᱯᱤᱲᱤ ᱪᱟᱭ ᱪᱟᱢᱯᱟ ᱜᱟᱲ, ᱚᱸᱰᱮ ᱠᱚ ᱡᱟᱱᱟᱢ ᱠᱚ ᱠᱟᱱᱟ ᱵᱚᱱ᱾ ᱚᱸᱰᱮ ᱠᱷᱚᱱ ᱩᱱᱤ ᱡᱚ, ᱩᱱᱤ ᱢᱟᱫᱷᱚ ᱥᱤᱝ, ᱩᱱᱤ ᱵᱤᱰᱨᱟᱹᱣ ᱠᱮᱫ ᱵᱚᱱᱟ, ᱚᱠᱚᱭᱟᱜ ᱫᱚ ᱡᱟᱹᱛᱤ ᱯᱟᱹᱛᱤ ᱵᱟᱝ ᱛᱟᱦᱮᱸ ᱠᱟᱱᱟ, ᱩᱱᱤ ᱚᱸᱰᱮ ᱠᱷᱚᱱ ᱵᱤᱰᱨᱟᱹᱣ ᱠᱮᱫ ᱵᱚᱱᱟ᱾ ᱚᱠᱚᱭ ᱫᱚ ᱱᱟᱦᱟᱜ ᱮᱸᱜᱟ ᱟᱯᱟ ᱵᱟᱠᱚ ᱥᱟᱹᱵᱩᱫᱚᱜ ᱠᱟᱱ ᱛᱟᱦᱮᱸᱜᱼᱟ, ᱢᱟᱫᱷᱚ ᱥᱤᱝ᱾ ᱱᱚᱝᱠᱟᱱᱟᱜ ᱟᱹᱰᱤ ᱮᱛᱤᱦᱟᱥᱤᱠ ᱠᱟᱛᱷᱟ ᱠᱟᱱᱟ ᱱᱚᱣᱟ ᱫᱚ᱾ ᱮᱱᱛᱮ ᱱᱮᱱᱛᱮᱱ ᱦᱚᱲ ᱫᱚ ᱪᱮᱫ ᱠᱚ ᱵᱩᱡᱷᱟᱹᱣᱟ? ᱟᱫᱚ ᱩᱱᱠᱩ ᱚᱸᱰᱮ ᱩᱱ ᱠᱷᱚᱡ ᱡᱟᱵᱮ ᱵᱤᱰᱨᱟᱹᱣ ᱠᱮᱫ ᱠᱚᱣᱟ, ᱟᱫᱚ ᱡᱮᱭᱥᱮ ᱵᱤᱰᱨᱟᱹᱣ ᱠᱮᱫ ᱠᱚᱣᱟ, ᱱᱚᱱᱛᱮ ᱫᱚ ᱱᱟᱦᱟᱜ ᱦᱩᱲᱤᱭᱟᱹ ᱫᱚ ᱢᱟ ᱜᱚᱵᱚᱞ ᱨᱮᱠᱚ ᱦᱮᱡ ᱮᱱᱟ᱾ ᱟᱨ ᱱᱚᱣᱟ ᱠᱟᱛᱷᱟ, ᱱᱚᱣᱟ ᱵᱟᱭᱵᱚᱞ ᱫᱚ ᱱᱟᱦᱟᱜ ᱱᱚᱛᱮᱱᱟᱜ ᱮ ᱞᱟᱹᱭ ᱮᱫᱟ᱾ ᱞᱟᱦᱟ ᱨᱮᱫᱚ ᱱᱟᱦᱟᱜ ᱢᱤᱫᱴᱮᱡ ᱜᱮᱭᱟ᱾ ᱟᱢᱮᱢ ᱢᱮᱱ ᱞᱮᱫᱟ ᱡᱟᱹᱛ ᱫᱚ ᱱᱟᱦᱟᱜ ᱪᱟᱸᱫᱳᱭ ᱵᱮᱱᱟᱣ ᱠᱟᱫᱟ, ᱥᱮ ᱵᱟᱝ? ᱤᱧ ᱫᱚ ᱞᱟᱦᱟ ᱨᱤᱧ ᱢᱮᱱ ᱠᱮᱫᱟ ᱵᱟᱭ ᱵᱮᱱᱟᱣ ᱠᱟᱫᱟ᱾ ᱟᱨ ᱛᱟᱭᱚᱢ ᱛᱮᱫᱚᱢ ᱢᱮᱱ ᱠᱮᱫᱟ ᱞᱟᱦᱟ ᱨᱮᱫᱚ ᱱᱟᱦᱟᱜ ᱡᱟᱹᱛ ᱫᱚ ᱱᱟᱦᱟᱜ ᱵᱟᱝ ᱛᱟᱦᱮᱸ, ᱢᱤᱫᱴᱮᱡ ᱜᱮ ᱛᱟᱦᱮᱸ ᱠᱟᱱᱟ᱾ ᱵᱚᱞᱮ ᱱᱚᱣᱟ ᱵᱟᱭᱵᱮᱞ ᱫᱚ ᱱᱤᱛ ᱨᱮᱭᱟᱜ ᱫᱚ ᱵᱟᱝ ᱠᱟᱱᱟ᱾ ᱚᱠᱚᱭ ᱠᱚᱠᱚ ᱧᱮᱞ ᱟᱠᱟᱫᱟ, ᱚᱠᱟ ᱜᱷᱚᱴᱱᱟ ᱠᱚ ᱧᱮᱞ ᱠᱮᱫᱟ, ᱚᱱᱟ ᱡᱤᱱᱤᱥ ᱜᱮᱠᱚ ᱚᱞ ᱟᱠᱟᱫᱟ᱾ ᱚᱱᱟ ᱜᱮᱠᱚ ᱚᱞ ᱟᱠᱟᱫᱟ᱾ ᱚᱠᱟᱴᱟᱜ ᱡᱟᱭᱜᱟ ᱨᱮ ᱢᱮᱱᱟᱜᱼᱟ, ᱚᱠᱟᱴᱟᱜ ᱠᱟᱹᱞᱤ ᱨᱮ, ᱛᱤᱱᱟᱹᱜ ᱚᱫᱷᱭᱟᱭ ᱨᱮ, ᱚᱱᱟ ᱡᱚᱛᱚ ᱚᱞ ᱢᱮᱱᱟᱜᱼᱟ᱾ ᱟᱨ ᱟᱢ ᱡᱩᱫᱤ ᱚᱱᱟ ᱠᱚᱢ ᱢᱮᱱᱮᱫ ᱠᱟᱱ ᱠᱷᱟᱱ, ᱚᱠᱟ ᱠᱟᱛᱷᱟᱢ ᱨᱚᱲ ᱮᱫᱟ, ᱚᱱᱟ ᱟᱢ ᱦᱚᱸ ᱩᱫᱩᱜ ᱟᱹᱧ ᱢᱮ, ᱛᱚᱵᱮ ᱛᱚ ᱦᱚᱲ ᱠᱚ ᱥᱟᱵᱤᱛᱟ ᱵᱚᱞᱮ ᱱᱩᱭ ᱥᱟᱹᱨᱤ ᱠᱟᱛᱷᱟᱭ ᱨᱚᱲ ᱮᱫᱟ᱾ ᱠᱷᱟᱹᱞᱤ ᱢᱚᱣᱠᱷᱤᱠ ᱨᱮᱢ ᱨᱚᱲ ᱠᱷᱟᱡ ᱫᱚ ᱚᱱᱟ ᱫᱚ ᱛᱮ ᱪᱟᱞᱟᱣ ᱛᱟᱢᱟ ᱠᱚ, ᱵᱟᱠᱚ ᱪᱟᱞᱟᱣ᱾ ᱡᱮᱭᱥᱮ ᱦᱩᱭᱩᱜ ᱠᱟᱱᱟ ᱱᱤᱛᱚᱜ ᱱᱟᱦᱟᱜ ᱱᱚᱣᱟ ᱞᱟᱭᱤᱱ, ᱤᱧ ᱫᱚ ᱞᱟᱭᱤᱴ, ᱚᱱᱟ ᱠᱟᱨᱮᱱᱴ ᱜᱮ ᱵᱟᱹᱧ ᱧᱮᱞ ᱧᱟᱢ ᱮᱫᱟ, ᱚᱠᱟ ᱚᱠᱟᱛᱮ ᱵᱤᱫᱽᱭᱩᱛ ᱯᱨᱚᱵᱟᱦᱤᱛᱚᱜ ᱠᱟᱱᱟ᱾ ᱟᱪᱪᱷᱟ, ᱴᱷᱤᱠ ᱜᱮᱭᱟ᱾ 2 ᱢᱤᱱᱤᱴ᱾ ᱱᱚᱣᱟ ᱦᱚᱸ ᱚᱠᱚᱭ ᱵᱮᱱᱟᱣ ᱠᱟᱫᱟ? ᱩᱱᱤᱭᱟᱜ ᱞᱤᱠᱷᱤᱛ ᱨᱩᱯ ᱨᱮ ᱢᱮᱱᱟᱜ ᱠᱟᱫᱟ, ᱛᱚᱵᱮ ᱵᱚᱱ ᱵᱟᱲᱟᱭᱟ ᱱᱩᱭ ᱚᱠᱚᱭ ᱵᱮᱱᱟᱣ ᱠᱟᱫᱟ, ᱚᱠᱚᱭ ᱵᱟᱭ ᱵᱮᱱᱟᱣ ᱠᱟᱫᱟ ᱞᱟᱭᱤᱴ᱾ ᱦᱮᱸ᱾ ᱦᱳᱭ᱾ ᱤᱧᱟᱹᱜ ᱨᱚᱲ ᱨᱮᱭᱟᱜ ᱮᱴᱟᱜ ᱠᱟᱱᱟ ᱠᱟᱛᱷᱟ᱾ ᱵᱩᱡᱷᱟᱹᱣ ᱞᱮᱢ᱾ ᱵᱚᱞᱮ ᱱᱚᱣᱟ ᱞᱟᱭᱤᱴ, ᱱᱚᱣᱟ ᱢᱟ ᱵᱟᱹᱧ ᱧᱮᱞ ᱧᱟᱢ ᱮᱫᱟ, ᱥᱮᱸᱜᱮᱞ ᱜᱮ ᱪᱟᱞᱟᱜ ᱠᱟᱱᱟ, ᱱᱚᱝᱠᱟᱱᱟᱜ ᱫᱚ ᱵᱟᱹᱧ ᱧᱮᱞ ᱧᱟᱢ ᱮᱫᱟ᱾ ᱞᱮᱠᱤᱱ ᱱᱚᱣᱟ ᱨᱮ ᱮᱱᱦᱚᱸ ᱠᱟᱨᱮᱱᱴ ᱦᱟᱸᱰᱮ ᱥᱩᱭᱤᱪ ᱤᱧ ᱫᱟᱵᱟᱣ ᱮᱫᱟ, ᱛᱚ ᱛᱚᱵ ᱵᱟᱞᱵ ᱡᱩᱞᱩᱜ ᱠᱟᱱᱟ, ᱭᱟᱱᱤ ᱠᱤ ᱵᱷᱤᱛᱨᱤ ᱵᱷᱤᱛᱨᱤ ᱛᱮ ᱢᱮᱱᱟᱜᱼᱟ᱾ ᱪᱮᱫ ᱞᱮᱠᱟ ᱢᱤᱫᱴᱮᱡ ᱟᱹᱞᱩ ᱥᱮᱭᱟ ᱞᱮᱱ ᱠᱷᱟᱡ ᱚᱸᱰᱮ ᱫᱚ ᱛᱤᱡᱩ ᱠᱚᱠᱚ ᱡᱟᱱᱟᱢᱚᱜ ᱠᱟᱱᱟ᱾ ᱪᱮᱫ ᱢᱮᱱᱟᱜᱼᱟ? ᱥᱚᱠᱛᱤ ᱢᱮᱱᱟᱜᱼᱟ, ᱥᱮ ᱵᱟᱝ? ᱢᱤᱫᱴᱮᱡ ᱚᱸᱰᱮᱱᱟᱜ ᱠᱩᱪ ᱣᱟᱛᱟᱵᱚᱨᱚᱱ ᱢᱮᱱᱟᱜᱼᱟ᱾ ᱟᱫᱚ ᱱᱚᱣᱟ ᱟᱫᱷᱟᱨ ᱛᱮ ᱟᱢ ᱵᱟᱢ ᱱᱮᱜᱽᱞᱮᱠᱴ ᱫᱟᱲᱮᱭᱟᱜᱼᱟ ᱵᱚᱞᱮ ᱵᱟᱹᱱᱩᱜᱼᱟ᱾ ᱡᱤᱥᱩ ᱞᱟᱦᱟ ᱨᱮᱦᱚᱸ ᱢᱟᱱᱣᱟ ᱠᱚ ᱛᱟᱦᱮᱸ ᱠᱟᱱᱟ, ᱱᱤᱭᱟᱹ ᱰᱤᱠᱞᱮᱭᱟᱨ ᱮᱱᱟ᱾ ᱟᱨ ᱡᱤᱥᱩ ᱞᱟᱦᱟᱨᱮ ᱱᱚᱣᱟ ᱟᱵᱚᱣᱟᱜ ᱟᱹᱱ ᱟᱹᱨᱤ ᱨᱤᱛᱤ ᱨᱮᱣᱟᱡᱽ ᱛᱟᱦᱮᱸ ᱠᱟᱱᱟ, ᱱᱚᱣᱟ ᱦᱚᱸ ᱰᱤᱠᱞᱮᱭᱟᱨ ᱜᱮᱭᱟ᱾ ᱟᱨ ᱤᱱᱟᱹ ᱵᱟᱫ ᱜᱮ ᱱᱚᱣᱟ ᱱᱟᱦᱟᱜ ᱵᱟᱭᱵᱚᱞ, ᱯᱩᱨᱟᱱᱟ ᱱᱤᱭᱚᱢ, ᱱᱟᱭᱟ ᱱᱤᱭᱚᱢ, ᱱᱚᱣᱟ ᱫᱚ ᱱᱟᱦᱟᱜ ᱢᱮᱱ ᱢᱮᱰ ᱛᱷᱤᱝᱥ ᱠᱟᱱᱟ, not a natural. ᱴᱷᱤᱠ ᱜᱮᱭᱟ, ᱟᱢ ᱟᱨᱦᱚᱸᱧ ᱞᱟᱹᱭᱟᱢ ᱠᱟᱱᱟ᱾ ᱱᱚᱣᱟ ᱚᱠᱟ ᱟᱵᱚ ᱜᱩᱲᱤ ᱯᱟᱲᱣᱟ ᱵᱚᱱ ᱢᱟᱱᱟᱣᱮᱫ ᱠᱟᱱ, ᱡᱟᱦᱟᱸ ᱨᱮᱵᱚᱱ ᱯᱩᱡᱟᱹᱭᱮᱫᱟ, ᱢᱮᱨᱚᱢ ᱵᱚᱱ ᱢᱟᱜᱮᱫ ᱠᱚᱣᱟ, ᱵᱚᱱ ᱯᱩᱡᱟᱹᱭᱮᱫ ᱠᱚᱣᱟ, ᱥᱮ ᱡᱟᱦᱟᱸᱭ ᱢᱟᱭᱟᱢ ᱵᱚᱱ ᱡᱚᱨᱚᱭᱮᱫ ᱛᱟᱠᱚᱣᱟ, ᱥᱮ ᱵᱟᱝ? ᱱᱚᱣᱟ ᱯᱚᱨᱚᱢᱯᱚᱨᱟ ᱫᱚ ᱱᱚᱣᱟ ᱵᱟᱭᱵᱮᱞ ᱦᱚᱸ᱾ ᱟᱨ ᱱᱚᱣᱟ ᱚᱠᱟ ᱨᱩᱲᱤ ᱯᱨᱚᱛᱷᱟ ᱚᱱᱩᱥᱟᱨ ᱚᱠᱟ ᱵᱚᱱ ᱢᱟᱱᱟᱣᱮᱫ ᱠᱟᱱ, ᱟᱵᱚ ᱵᱚᱱ ᱯᱩᱡᱟᱹ ᱯᱟᱴᱮᱫ ᱠᱟᱱ, ᱢᱤᱢᱤᱫ ᱠᱚᱣᱟᱜ ᱢᱟᱭᱟᱢ ᱵᱚᱱ ᱡᱚᱨᱚᱭᱮᱫ ᱠᱟᱱ ᱡᱟᱱᱣᱟᱨ ᱠᱚᱣᱟᱜ, ᱱᱚᱣᱟ ᱫᱚ ᱤᱛᱤ ᱨᱮ ᱮᱢ ᱠᱟᱱᱟ᱾ ᱟᱫᱚ ᱱᱚᱣᱟ ᱚᱠᱟ ᱮᱦᱚᱵ ᱫᱟᱲᱮ ᱥᱟᱢᱟᱝ ᱞᱮ, ᱩᱱᱤ ᱫᱚ ᱦᱟᱵᱤᱞ ᱮ ᱛᱟᱦᱮᱸ ᱠᱟᱱᱟ᱾ ᱚᱠᱟ ᱫᱚ ᱱᱚᱣᱟ ᱫᱷᱟᱹᱨᱛᱤ ᱨᱮᱱ ᱮᱦᱚᱵ ᱫᱟᱲᱮ ᱥᱟᱢᱟᱝ ᱞᱮᱫᱟ, ᱢᱮᱨᱚᱢ ᱵᱷᱤᱰᱤ ᱥᱟᱢᱟᱝ ᱞᱮᱫᱟ, ᱡᱮᱨᱮᱫ ᱫᱟᱲᱮ ᱥᱟᱢᱟᱝ ᱞᱮᱫᱟ᱾ ᱟᱪᱪᱷᱟ᱾ ᱡᱮᱨᱮᱫ ᱫᱟᱲᱮ᱾ ᱩᱱ ᱚᱠᱛᱚ ᱨᱮᱫᱚ ᱟᱵᱚ ᱱᱚᱣᱟ ᱵᱟᱭᱵᱮᱞ ᱨᱮ ᱢᱮᱱᱟᱜᱼᱟ, ᱱᱚᱣᱟ ᱫᱚ ᱛᱟᱦᱮᱸ ᱠᱟᱱ ᱜᱮᱭᱟ᱾ ᱟᱨ ᱱᱚᱣᱟ ᱚᱠᱟ ᱫᱟᱲᱮ ᱥᱟᱢᱟᱝ ᱠᱟᱱ, ᱱᱚᱣᱟ ᱫᱚ ᱡᱤᱥᱩᱭ ᱜᱚᱡ ᱮᱱ ᱛᱟᱭᱚᱢ ᱫᱚ ᱪᱟᱵᱟᱭᱮᱱᱟ᱾ ᱡᱤᱥᱩᱭ ᱜᱚᱡ ᱮᱱᱟ, ᱟᱡ ᱛᱮᱫ ᱜᱮ ᱚᱱᱟ ᱜᱩᱡᱩᱜ ᱦᱚᱛᱮ ᱛᱮ ᱚᱱᱟ ᱫᱟᱲᱮ ᱫᱚᱭ ᱢᱟᱴᱟᱣ ᱠᱮᱫᱟ᱾ ᱢᱟᱴᱟᱣ ᱠᱮᱫᱟ᱾ ᱛᱚ ᱟᱢᱟᱜ ᱢᱮᱱ ᱫᱚ ᱠᱟᱱᱟ ᱵᱚᱞᱮ ᱥᱮᱫᱟᱭ ᱠᱷᱚᱡ ᱜᱮ ᱱᱚᱣᱟ ᱢᱟᱭᱟᱝ ᱡᱚᱨᱚ ᱫᱚ ᱢᱮᱱᱟᱜᱼᱟ᱾ ᱢᱮᱱᱟᱜᱼᱟ᱾ ᱱᱚᱰᱮ ᱰᱤᱠᱞᱮᱭᱟᱨ ᱫᱟ᱾ ᱢᱮᱱᱟᱜᱼᱟ, ᱦᱮᱸ᱾ ᱱᱚᱣᱟ ᱟᱫᱷᱟᱨ ᱛᱮ, ᱱᱚᱣᱟ ᱨᱮᱭᱟᱜ ᱢᱟᱱᱮ ᱛᱮ ᱵᱩᱡᱷᱟᱹᱜ ᱠᱟᱱᱟ, ᱞᱟᱦᱟ ᱨᱮᱫᱚ ᱨᱩᱲᱤ ᱠᱷᱚᱡ ᱜᱮᱵᱚᱱ, ᱱᱚᱱᱛᱮ ᱡᱤᱥᱩ ᱵᱟᱫᱮ ᱟᱵᱚ ᱫᱚᱭ ᱱᱚᱣᱟ ᱟᱹᱪᱩᱨ ᱠᱮᱫ ᱛᱟᱵᱚᱱᱟ ᱵᱚᱦᱚᱜ ᱫᱚ᱾ ᱩᱱ ᱥᱚᱢᱚᱭ ᱫᱚ ᱱᱤᱭᱟᱹ ᱞᱟᱹᱭᱟᱢ ᱠᱟᱱ, ᱟᱵᱚ ᱫᱚ ᱢᱤᱫ ᱡᱟᱹᱛ ᱨᱮᱵᱚᱱ ᱛᱟᱦᱮᱸ ᱠᱟᱱᱟ᱾ ᱟᱨ ᱛᱤᱨᱮ ᱱᱚᱣᱟ ᱵᱟᱵᱮᱞ ᱨᱮᱭᱟᱜ ᱧᱩᱛᱩᱢ ᱵᱚᱱ ᱟᱸᱡᱚᱢᱮᱫ ᱠᱟᱱ, ᱱᱚᱣᱟ ᱡᱟᱭᱜᱟ ᱨᱮᱜᱮ ᱟᱵᱚᱣᱟᱜ ᱡᱟᱹᱛ, ᱟᱵᱚᱣᱟᱜ ᱨᱚᱲ ᱵᱷᱟᱥᱟ ᱫᱚᱭ ᱪᱟᱵᱟ ᱠᱮᱫ ᱛᱟᱵᱚᱱᱟ᱾ ᱚᱱᱟ ᱨᱮᱦᱚᱸ ᱱᱚᱣᱟᱧ ᱢᱮᱱᱟ, ᱚᱸᱰᱮ ᱫᱚ ᱱᱚᱣᱟ ᱤᱭᱟᱹᱛᱮ ᱪᱟᱵᱟ ᱞᱮᱫᱟ, ᱩᱱᱤ ᱫᱚ ᱛᱟᱠᱤ ᱟᱵᱚᱣᱟᱜ ᱥᱟᱠᱥᱮᱥ ᱵᱟᱭ ᱧᱮᱞ ᱥᱟᱦᱟᱣ ᱞᱮᱫᱟ᱾ ᱟᱜᱟᱨ ᱚᱱᱟ ᱤᱭᱟᱹ ᱛᱮᱜᱮ, ᱟᱫᱚ ᱟᱵᱚᱣᱟᱜ ᱥᱟᱠᱥᱮᱥ ᱢᱟᱱᱣᱟ ᱩᱱᱤ ᱨᱮᱱ ᱠᱟᱱᱟ ᱵᱚᱱ ᱥᱮ ᱮᱴᱟᱜ ᱦᱚᱲ ᱨᱮᱱ? ᱤᱧ ᱵᱟᱵᱟ ᱛᱮᱦᱮᱧᱮ ᱦᱮᱡ ᱟᱠᱟᱱᱟ, ᱟᱢ ᱵᱟᱲᱟᱭ ᱜᱮᱭᱟ, ᱡᱟᱦᱟᱸᱭ ᱦᱚᱲ ᱱᱚᱰᱮ ᱵᱟᱵᱟ ᱦᱚᱲ ᱫᱚ ᱱᱚᱰᱮ ᱠᱚ ᱠᱚᱲᱟ, ᱛᱟᱨᱮᱱ ᱨᱮᱠᱚ ᱜᱷᱚᱲᱟ ᱠᱚᱣᱟ᱾ ᱱᱚᱣᱟ ᱛᱮ ᱪᱮᱫ ᱥᱟᱵᱤᱛᱚᱜ ᱠᱟᱱᱟ? ᱢᱤᱫᱴᱮᱡ ᱥᱟᱭᱮᱱᱴᱤᱯᱷᱤᱠ ᱠᱟᱛᱷᱟᱧ ᱞᱟᱹᱭ ᱟᱢᱟ, ᱵᱚᱞᱮ ᱤᱧ ᱨᱮᱱ ᱠᱚᱲᱟ ᱫᱚ ᱤᱧ ᱚᱠᱟ ᱴᱷᱮᱡ ᱧᱮᱞ ᱧᱟᱢᱮᱫ ᱠᱟᱱ, ᱚᱱᱟ ᱠᱷᱚᱡ ᱪᱮᱛᱟᱱᱮ ᱧᱮᱞ ᱧᱟᱢ᱾ ᱟᱨ ᱩᱱᱤ ᱚᱠᱚᱭ ᱦᱚᱲ ᱠᱟᱱᱟᱭ ᱡᱮ ᱵᱚᱞᱮ ᱱᱚᱰᱮ ᱤᱧᱟᱹᱜ ᱥᱟᱠᱥᱮᱥ ᱵᱟᱭ ᱧᱮᱞ ᱥᱟᱦᱟᱣ ᱞᱮᱫᱟ, ᱩᱱᱤ ᱜᱟᱡᱽ ᱵᱟᱡᱟᱣ ᱠᱤᱫᱤᱧᱟ? ᱥᱟᱯᱷᱟ ᱛᱮ ᱵᱟᱭᱵᱚᱞ ᱨᱮ ᱟᱢᱮᱢ ᱯᱟᱲᱦᱟᱣ ᱠᱮᱫᱟ, ᱤᱧ ᱢᱟ ᱵᱟᱹᱧ ᱯᱟᱲᱦᱟᱣ ᱟᱠᱟᱫ᱾ ᱥᱟᱯᱷᱟ ᱛᱮ ᱢᱮᱱᱫᱟ ᱜᱟᱡᱽ ᱵᱟᱡᱟᱣ ᱜᱚᱞ ᱠᱮᱫᱟᱹᱧ᱾ ᱚᱨᱛᱷᱟᱛ ᱩᱱᱤ ᱫᱚ ᱤᱧ ᱨᱮᱱ ᱫᱚ ᱵᱟᱝ ᱠᱟᱱᱟ᱾ ᱤᱧᱟᱹᱜ ᱡᱟᱦᱟᱸᱭ ᱵᱟᱵᱟ ᱟᱡ ᱨᱮᱱ ᱦᱚᱯᱚᱱᱟᱜ ᱥᱟᱠᱥᱮᱥ ᱧᱮᱞᱛᱮ ᱠᱚᱲᱟᱢ ᱚᱱᱛᱚᱨ ᱨᱮ ᱢᱚᱡᱽ ᱵᱟᱭ ᱵᱩᱡᱷᱟᱹᱣᱟ, ᱩᱥᱠᱳ ᱵᱟᱯ ᱠᱟᱦᱞᱟᱱᱮ ᱠᱟ ᱠᱳᱭ ᱚᱫᱷᱤᱠᱟᱨ ᱱᱟᱦᱤ᱾ ᱚᱱᱟ ᱨᱟᱭᱤᱴᱥ ᱠᱟᱛᱷᱟ ᱠᱟᱱᱟ᱾ ᱟᱨ ᱚᱱᱟ ᱞᱮᱠᱟᱛᱮ ᱚᱱᱟ ᱫᱚ ᱰᱤᱠᱞᱮᱭᱟᱨ ᱵᱟᱝ ᱦᱩᱭᱩᱜ ᱠᱟᱱᱟ᱾ ᱮᱱᱛᱮᱫ ᱚᱱᱟ ᱫᱚ ᱞᱟᱦᱟ ᱨᱮᱫᱚ ᱡᱟᱹᱛ ᱦᱚᱸ ᱢᱤᱫ ᱜᱮ, ᱚᱱᱟᱭ ᱢᱮᱱ ᱠᱮᱫᱟ, ᱵᱟᱭᱵᱚᱞ ᱜᱮ ᱢᱮᱱ ᱠᱮᱫᱟ᱾ ᱤᱥᱠᱮ ᱵᱟᱫᱮ ᱢᱮᱱ ᱠᱮᱫᱟ ᱞᱟᱦᱟᱨᱮ ᱨᱩᱲᱤ ᱯᱨᱚᱛᱷᱟ ᱞᱮᱠᱟ ᱛᱮᱜᱮ ᱪᱚᱰᱚᱨᱚᱜ ᱠᱟᱱ ᱛᱟᱦᱮᱸᱜᱼᱟ, ᱡᱚ ᱵᱷᱤ ᱠᱟᱱᱟ, ᱢᱟᱜ ᱡᱚ ᱤᱭᱟᱹᱜ ᱠᱟᱱᱟ, ᱚᱱᱟ ᱡᱚ ᱵᱷᱤ ᱠᱟᱱᱟ, ᱢᱟᱭᱟᱝ ᱮ ᱤᱭᱟᱹᱭᱮᱫᱟ ᱵᱟᱝ, ᱨᱩᱲᱤ ᱠᱷᱚᱡ ᱜᱮ ᱱᱚᱛᱮ ᱛᱟᱭᱚᱢ ᱛᱮ ᱵᱚᱫᱚᱞ ᱟᱠᱟᱫᱟ᱾ ᱟᱪᱪᱷᱟ, ᱱᱚᱣᱟ ᱵᱟᱭᱵᱚᱞ ᱨᱮ ᱱᱟᱦᱟᱜ ᱡᱚ 10 ᱟᱡᱽᱧᱟ ᱢᱮᱱᱟᱜ, ᱟᱡᱽᱧᱟ ᱢᱟᱱᱮ ᱫᱚ ᱦᱩᱭᱩᱜ ᱠᱟᱱᱟ ᱤᱧᱤᱧ ᱢᱮᱛᱟᱢ ᱠᱟᱱ᱾ ᱟᱡᱽᱧᱟ ᱢᱟᱱᱮ ᱫᱚ ᱤᱧᱤᱧ ᱟᱫᱮᱥᱟᱢ ᱠᱟᱱ᱾ ᱤᱧᱟᱹᱜ ᱢᱮᱱ ᱨᱮ ᱢᱚᱛᱞᱚᱵ ᱟᱸᱡᱚᱢ ᱢᱮ᱾ ᱤᱧ ᱟᱞᱟᱝ ᱢᱩᱫᱽᱫᱟ ᱞᱟᱝ ᱨᱟᱠᱟᱵ ᱠᱟᱫᱟ, ᱵᱚᱞᱮ ᱟᱢᱟᱜ ᱢᱮᱱ ᱠᱟᱱᱟ ᱵᱚᱞᱮ ᱤᱥᱟᱹᱭ ᱦᱚᱲ ᱫᱚ ᱵᱟᱠᱚ ᱤᱥᱟᱹᱭ ᱠᱟᱱᱟ, ᱥᱟᱱᱛᱟᱲ ᱦᱚᱲ, ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱟᱨ ᱩᱱᱠᱩ ᱫᱚ ᱥᱟᱱᱛᱟᱲ ᱫᱚᱠᱚ ᱵᱟᱝ ᱠᱟᱱᱟ᱾ ᱪᱤᱠᱟᱹᱛᱮ ᱥᱟᱱᱛᱟᱲ ᱠᱚ ᱦᱩᱭ ᱫᱟᱲᱮᱭᱟᱜᱼᱟ? ᱟᱫᱚ ᱱᱚᱣᱟ ᱡᱤᱱᱤᱥ ᱜᱮ ᱟᱢ ᱛᱤᱧ ᱠᱞᱤᱭᱟᱨ ᱟᱹᱧ ᱢᱮ, ᱛᱚᱵᱮ ᱱᱚᱣᱟ ᱠᱞᱤᱭᱟᱨ ᱞᱮᱱᱠᱷᱟᱱ ᱫᱚ ᱟᱪᱪᱷᱟ, ᱪᱚᱞᱮ, ᱚᱱᱟ ᱟᱢᱟᱜ ᱥᱟᱣᱟᱞ ᱟᱹᱰᱤ ᱤᱭᱟᱹᱧ ᱟᱹᱭᱠᱟᱹᱣ, ᱤᱧᱟᱹᱜ ᱩᱛᱛᱮᱡᱚᱱᱟᱧ ᱟᱹᱭᱠᱟᱹᱣ ᱮᱫᱟ᱾ ᱟᱹᱰᱤ ᱪᱮᱫᱟᱜ? ᱮᱠᱫᱚᱢ ᱵᱟᱰᱟᱭ ᱡᱚᱝ ᱥᱟᱱᱟ᱾ ᱟᱪᱪᱷᱟ, ᱪᱚᱞᱮ, ᱧᱮᱞ ᱢᱮ, ᱞᱩᱯᱩᱛᱤᱭᱟᱹᱝ ᱜᱷᱟᱥ ᱠᱚ ᱫᱩᱲᱩᱵ ᱪᱮᱫᱲᱮ ᱞᱮᱫᱟ ᱦᱳ ᱟᱞᱮᱨᱮᱱ ᱦᱟᱯᱲᱟᱢ ᱵᱤᱪᱟᱹᱨ ᱨᱮ᱾ ᱟᱨ ᱵᱟᱝ ᱦᱩᱭᱩᱜ ᱠᱷᱟᱡ ᱫᱮᱱ ᱱᱚᱜᱼᱚᱭ 10 ᱴᱟᱠᱟ ᱠᱟᱛᱮ ᱵᱚᱱ ᱪᱟᱸᱫᱟᱭᱟ, ᱟᱨ ᱱᱤᱛᱚᱜ ᱱᱟᱥᱛᱟ ᱵᱚᱱ ᱦᱟᱛᱟᱣᱟ, ᱮᱱᱦᱚᱸ ᱟᱹᱭᱩᱵ ᱫᱷᱟᱹᱵᱤᱡ ᱵᱚᱱ, ᱥᱮ ᱠᱟᱹᱢᱤ ᱢᱮᱱᱟᱜ ᱛᱟᱢᱟ ᱚᱲᱟᱜ ᱨᱮ? ᱠᱟᱹᱢᱤ ᱫᱚ ᱵᱟᱹᱱᱩᱜᱼᱟ᱾ ᱵᱟᱹᱱᱩᱜᱼᱟ᱾ ᱟᱨᱮ, ᱱᱚᱰᱮ ᱫᱚ ᱱᱟᱜ ᱢᱤᱫᱴᱮᱡ ᱫᱟᱜ ᱦᱚᱸ ᱫᱟᱜ ᱟᱨ ᱛᱚᱣᱟ ᱦᱚᱸ ᱛᱚᱣᱟ ᱞᱟᱝ ᱯᱷᱟᱭᱥᱟᱞᱟᱭᱟ᱾ ᱥᱚᱢᱚᱭ ᱫᱚ ᱟᱞᱚᱢ ᱧᱮᱞᱟ, ᱵᱤᱪᱟᱹᱨᱮᱢ ᱫᱩᱲᱩᱵ ᱟᱠᱟᱱᱟ, ᱥᱚᱢᱚᱭ ᱟᱞᱚᱢ ᱧᱮᱞᱟ᱾ ᱥᱚᱢᱩᱫᱨᱚ ᱨᱮ ᱜᱩᱲᱜᱩ ᱫᱷᱤᱨᱤ ᱪᱟᱯᱤ ᱞᱮᱱᱟ ᱱᱚᱣᱟ ᱯᱚᱨᱤᱪᱷᱟᱭ ᱞᱟᱹᱜᱤᱫ, ᱵᱤᱪᱟᱹᱨ ᱯᱚᱨᱤᱪᱷᱟᱭ ᱞᱟᱹᱜᱤᱫ᱾ ᱟᱨ ᱛᱤᱦᱤᱧ ᱚᱱᱟ ᱯᱚᱫ ᱨᱮ ᱟᱢ ᱢᱮᱱᱟᱢ, ᱟᱯᱱᱮ ᱟᱯ ᱨᱮ ᱟᱢ ᱵᱩᱡᱷᱟᱹᱣ ᱢᱮ, ᱠᱚᱱᱯᱷᱤᱰᱮᱱᱥ ᱵᱩᱡᱷᱟᱹᱣ ᱢᱮ, ᱵᱚᱞᱮ ᱚᱱᱟ ᱥᱛᱚᱨ ᱨᱮ ᱚᱠᱚᱭ ᱠᱷᱟᱹᱞᱤ ᱦᱟᱣᱟ ᱦᱟᱣᱟ ᱨᱮ ᱠᱷᱟᱹᱞᱤ ᱠᱚ ᱨᱳᱥᱴᱤᱝ ᱮᱫ ᱛᱟᱦᱮᱸᱫ, "ᱦᱟᱹᱴ, ᱥᱟᱞᱟ ᱱᱩᱭ ᱦᱟᱹᱱᱤ ᱫᱚᱭ ᱤᱥᱟᱹᱭ ᱵᱤᱨᱩᱫᱷ ᱠᱟᱱᱟᱭ, ᱱᱩᱭ ᱦᱟᱹᱱᱤ ᱫᱚᱭ ᱱᱚᱝᱠᱟᱱᱤᱡ ᱠᱟᱱᱟᱭ᱾" ᱱᱚᱣᱟ ᱠᱟᱛᱷᱟ ᱛᱤᱦᱤᱧ ᱟᱞᱟᱝ ᱞᱟᱝ ᱰᱤᱠᱞᱮᱭᱟᱨ ᱫᱟ᱾ ᱟᱡ ᱠᱮ ᱵᱟᱫ, ᱛᱤᱦᱤᱧ ᱵᱟᱫ ᱟᱨᱦᱚᱸ ᱨᱳᱥᱴᱟᱨ ᱱᱚᱣᱟ ᱠᱚ ᱵᱚᱛᱚᱨᱚᱜᱼᱟ, ᱵᱚᱞᱮ ᱵᱟᱠᱚ ᱨᱳᱥᱴᱤᱝ ᱨᱩᱣᱟᱹᱲ ᱠᱚᱣᱟ᱾ ᱟᱨ ᱨᱳᱥᱴᱟᱨ ᱤᱧ ᱠᱷᱩᱞᱟ ᱪᱩᱱᱚᱣᱛᱤᱧ ᱮᱢᱟ ᱠᱚ ᱠᱟᱱᱟ, ᱡᱩᱫᱤ ᱟᱨᱦᱚᱸ ᱱᱚᱝᱠᱟ ᱠᱚ ᱨᱳᱥᱴᱤᱝᱟ, ᱛᱚ ᱮᱠᱫᱚᱢ ᱱᱚᱝᱠᱟ ᱟᱢᱱᱮ ᱥᱟᱢᱱᱮ ᱫᱩᱲᱩᱵ ᱠᱟᱛᱮᱧ ᱥᱟᱣᱟᱞ ᱠᱚᱣᱟ᱾ ᱟᱨ ᱱᱚᱣᱟ ᱥᱟᱣᱟᱞ ᱨᱮ ᱮᱠ ᱮᱠ ᱥᱟᱣᱟᱞ ᱨᱮᱭᱟᱜ ᱱᱚᱰᱮᱧ ᱠᱩᱞᱤ ᱠᱚᱣᱟ᱾ ᱱᱚᱰᱮ ᱱᱟᱦᱟᱜ ᱢᱮᱱᱫᱟ 10 ᱟᱡᱽᱧᱟ ᱨᱮᱦᱚᱸ, ᱟᱨ ᱱᱚᱣᱟ ᱥᱚᱝᱵᱤᱫᱷᱟᱱ ᱨᱮᱦᱚᱸ ᱱᱚᱰᱮ ᱢᱮᱱᱫᱟ, ᱟᱨᱴᱤᱠᱟᱞ 15, धर्म, मूलवंश, जाति, लिंग या जन्म स्थान के आधार पर विभेद का प्रतिषेध। 15 ᱨᱮ, ᱱᱚᱣᱟ 15 ᱟᱨ 125 ᱱᱤᱭᱟᱹ ᱜᱮ ᱡᱤᱠᱟᱹ ᱫᱟ ᱱᱟᱦᱟᱜ᱾ ᱟᱨ ᱱᱚᱣᱟ ᱞᱮᱠᱟᱛᱮ ᱱᱚᱰᱮ ᱫᱚ ᱚᱠᱚᱭ ᱦᱚᱸ ᱵᱟᱢ ᱤᱭᱟᱹ ᱫᱟᱲᱮᱭᱟᱭᱟ᱾ ᱛᱚ ᱮᱱᱦᱚᱸ ᱱᱚᱣᱟ ᱨᱮ ᱱᱤᱛᱚᱜ ᱟᱨᱦᱚᱸ ᱟᱨᱴᱤᱠᱟᱞ ᱤᱭᱟᱹ ᱠᱚ ᱵᱮᱱᱟᱣ ᱠᱟᱫᱟ, ᱪᱮᱫ ᱠᱚ ᱢᱮᱛᱟᱜ ᱠᱟᱱᱟ, झारखंड में धर्म स्वतंत्र विधेयक 2017᱾ ᱱᱚᱣᱟ ᱨᱮᱫᱚ ᱱᱟᱦᱟᱜ ᱡᱟᱵ ᱵᱷᱤ ᱟᱢᱮᱢ ᱠᱚᱱᱵᱷᱟᱨᱴᱮᱰᱚᱜᱼᱟ, ᱡᱟᱦᱟᱱᱟᱜ ᱮᱴᱟᱜ ᱫᱷᱚᱨᱚᱢ ᱛᱮᱢ ᱪᱟᱞᱟᱜᱼᱟ, ᱛᱚ ᱩᱱ ᱡᱚᱠᱷᱮᱡ ᱰᱤᱮᱢ ᱚᱞ ᱠᱟᱛᱮ ᱮᱢᱟᱭ ᱢᱮ᱾ ᱛᱤᱱᱟᱹᱜ ᱵᱷᱤ ᱠᱚ ᱠᱚᱱᱵᱷᱟᱨᱴᱚᱜ ᱠᱟᱱᱟ, ᱩᱱᱠᱩ ᱫᱚᱠᱚ ᱚᱞ ᱠᱟᱛᱮ ᱮᱢᱟᱭ ᱞᱮᱠ ᱠᱟᱱ ᱛᱟᱠᱚᱣᱟ᱾ ᱟᱨ ᱱᱚᱰᱮ ᱫᱚ ᱵᱟᱠᱚ ᱮᱢ ᱠᱟᱣᱫᱮᱭᱟ᱾ ᱱᱚᱣᱟ ᱟᱫᱷᱟᱨ ᱛᱮ ᱩᱱᱠᱩ ᱫᱚ ᱜᱩᱯᱪᱩᱯ ᱨᱮᱠᱚ ᱠᱟᱹᱢᱤᱭᱮᱫᱟ᱾ ᱮᱠᱫᱚᱢ 2 ᱢᱤᱱᱤᱴ, 2 ᱢᱤᱱᱤᱴ ᱨᱮᱧ ᱢᱩᱪᱟᱹᱫᱟ᱾ ᱩᱱᱠᱩ ᱫᱚ ᱱᱚᱰᱮ ᱛᱤᱱᱟᱹᱜ ᱠᱚ ᱠᱚᱱᱵᱷᱟᱨᱴ ᱟᱠᱟᱱᱟ, ᱩᱱᱠᱩ ᱞᱟᱦᱟᱨᱮ ᱰᱤᱮᱢ ᱠᱚ ᱥᱩᱪᱱᱟᱣᱟᱭ ᱠᱮᱭᱟ, ᱟᱞᱮ ᱫᱚ ᱱᱚᱰᱮ ᱞᱮ, ᱱᱚᱣᱟ ᱛᱮᱞᱮ, ᱟᱞᱮᱭᱟᱜ ᱥᱣᱮᱪᱪᱷᱟ ᱛᱮᱞᱮ ᱪᱟᱞᱟᱜ ᱠᱟᱱᱟ᱾ ᱯᱨᱩᱯᱷ ᱤᱧ ᱧᱮᱞ ᱦᱚᱪᱚ ᱢᱮᱭᱟ᱾ ᱱᱚᱰᱮ ᱡᱟᱦᱟᱸᱭ ᱮᱴᱟᱜ ᱦᱚᱲᱟᱜ ᱤᱧ ᱢᱳᱵᱟᱭᱤᱞ ᱤᱧ ᱦᱟᱛᱟᱣᱟ, ᱡᱟᱦᱟᱱᱟᱜ ᱡᱩᱫᱤ ᱢᱮᱱᱟᱜ ᱠᱷᱟᱡ ᱢᱳᱵᱟᱭᱤᱞ ᱡᱟᱦᱟᱸᱭ ᱦᱚᱲᱟᱜ, ᱵᱚᱞᱮ ᱚᱱᱟᱨᱮ ᱜᱩᱜᱚᱞ ᱨᱮ ᱥᱟᱨᱪ ᱯᱮ, ᱵᱚᱞᱮ ᱡᱷᱟᱲᱠᱷᱚᱸᱰ ᱫᱷᱚᱨᱢ ᱥᱚᱛᱚᱱᱛᱨᱚᱛᱟ ᱵᱤᱫᱷᱮᱭᱚᱠ 2017, ᱱᱚᱣᱟ ᱨᱮ ᱪᱮᱫ ᱚᱞᱚᱜ ᱠᱟᱱᱟ? ᱢᱳᱵᱟᱭᱤᱞ ᱛᱚᱵᱮ ᱱᱚᱛᱮ ᱯᱮ ᱡᱟᱦᱟᱸᱭ ᱵᱟᱵᱟ, ᱟᱯᱮ ᱜᱮ ᱥᱟᱨᱪ ᱠᱟᱛᱮ ᱱᱟᱦᱟᱜ ᱤᱭᱟᱹ ᱯᱮ, ᱥᱟᱨᱪ ᱢᱮ, ᱥᱟᱨᱪ᱾ ᱟᱨ ᱱᱚᱣᱟ ᱞᱮᱠᱟᱛᱮ ᱱᱚᱰᱮ ᱫᱚ ᱱᱟᱦᱟᱜ ᱟᱨ ᱱᱚᱣᱟ ᱞᱮᱠᱟᱛᱮ ᱚᱸᱰᱮ ᱫᱚ ᱱᱟᱦᱟᱜ ᱥᱟᱯᱷᱟ ᱥᱟᱹᱯᱷᱤ ᱠᱟᱛᱷᱟ ᱢᱮᱱᱟᱜᱼᱟ, ᱵᱚᱞᱮ ᱰᱤᱮᱢ ᱚᱞ ᱠᱟᱛᱮ ᱮᱢᱟᱭ ᱢᱮ᱾ ᱡᱩᱫᱤ ᱡᱟᱦᱟᱸᱭ ᱦᱚᱲ ᱮᱠᱫᱚᱢᱮ ᱟᱢᱮ ᱠᱚᱱᱵᱷᱟᱨᱴ ᱦᱚᱪᱚᱭᱮᱫ ᱢᱮ ᱠᱷᱟᱡ, ᱞᱟᱞᱚᱪ ᱮᱢ ᱠᱟᱛᱮ, ᱯᱨᱚᱞᱳᱵᱷᱚᱱ ᱮᱢ ᱠᱟᱛᱮ, ᱛᱚ ᱱᱚᱰᱮ ᱢᱮᱱ ᱦᱚᱪᱚᱭᱮᱫᱟ, 3 ᱥᱟᱞ ᱨᱮᱭᱟᱜ ᱥᱟᱹᱡᱟᱹᱭ ᱢᱮᱱᱟᱜ ᱛᱟᱢᱟ ᱟᱨ 50,000 ᱴᱟᱠᱟ ᱡᱩᱨᱢᱟᱱᱟ, ᱱᱚᱝᱠᱟᱱᱟᱜ ᱢᱮᱱᱟᱜᱼᱟ᱾ ᱯᱷᱤᱨ ᱱᱚᱰᱮ ᱟᱢᱟᱜ ᱱᱟᱦᱟᱜ ᱡᱚ ᱱᱚᱣᱟ ᱢᱟ ᱮᱠᱴ ᱠᱟᱱᱟ, ᱮᱠᱴ ᱨᱮ ᱟᱨᱦᱚᱸ ᱢᱤᱫᱴᱮᱡ ᱫᱚ ᱱᱟᱦᱟᱜ ᱱᱚᱣᱟ ᱦᱚᱸ ᱜᱩᱜᱚᱞ ᱵᱟᱵᱟ ᱱᱚᱰᱮ ᱵᱚᱱ ᱯᱨᱩᱯᱷ ᱦᱚᱪᱚᱭᱮᱭᱟ, क्या पांचवीं अनुसूची क्षेत्र में ईसाई भाई लोग अपना प्रचार प्रसार कर सकते हैं या नहीं? ᱛᱚ ᱚᱱᱟᱨᱮ ᱥᱟᱯᱷᱟ ᱛᱮ ᱢᱮᱱᱟ प्रतिषेध है, ᱚᱨᱛᱷᱟᱛ ᱯᱨᱚᱛᱤᱥᱮᱫᱷ ᱢᱟᱱᱮ ᱵᱚᱱᱫ ᱜᱮᱭᱟ, ᱨᱚᱠᱟᱣ ᱜᱮᱭᱟ᱾ ᱛᱚ ᱱᱚᱣᱟ ᱢᱤᱫᱴᱮᱡ ᱦᱩᱭᱱᱟ, ᱵᱟᱨᱭᱟ ᱦᱩᱭᱱᱟ᱾ ᱤᱥᱠᱮ ᱵᱟᱫ ᱢᱤᱫᱴᱮᱡ ᱱᱟᱦᱟᱜ ᱢᱮᱱᱟᱜᱼᱟ, ᱛᱤᱱᱟᱹᱜ ᱦᱚᱲ ᱱᱚᱰᱮ ᱵᱩᱫᱽᱫᱷᱤᱡᱤᱵᱤ ᱢᱮᱱᱟᱜ ᱵᱚᱱᱟ, ᱵᱚᱞᱮ ᱡᱟᱦᱟᱸ ᱟᱛᱳ ᱨᱮ, ᱱᱚᱰᱮ ᱱᱟᱦᱟᱜ ᱡᱟᱦᱟᱸ ᱟᱛᱳ ᱨᱮ ᱯᱟᱨᱪᱟ ᱡᱚᱛᱚ ᱦᱚᱲ ᱟᱛᱳ ᱨᱮ ᱢᱮᱱᱟᱜᱼᱟ, ᱛᱚ ᱥᱟᱱᱛᱷᱟᱞ ᱠᱚᱢ ᱚᱞ ᱧᱩᱛᱩᱢ ᱛᱟᱦᱮᱱ ᱠᱟᱱᱟ ᱯᱟᱨᱪᱟ ᱨᱮ, ᱟᱨ ᱟᱫᱚᱢ ᱦᱚᱲᱟᱜ ᱨᱮᱫᱚ ᱛᱟᱦᱮᱱ ᱠᱟᱱᱟ ᱠᱨᱤᱥᱪᱟᱱ ᱠᱚ᱾ ᱟᱨ ᱚᱱᱟ ᱠᱨᱤᱥᱪᱟᱱ ᱠᱚᱢ ᱡᱟᱦᱟᱸᱭᱟᱜ ᱚᱞ ᱛᱟᱦᱮᱱ ᱠᱟᱱᱟ, ᱩᱱᱠᱩᱣᱟᱜ ᱫᱚ ᱡᱟᱹᱛᱤ ᱯᱨᱚᱢᱟᱱ ᱯᱚᱛᱨᱚ ᱡᱚ ᱵᱟᱱᱟᱜ ᱠᱟᱱᱟ ᱱᱤᱛᱚᱜ ᱥᱟᱱᱛᱷᱟᱞ ᱛᱮ, ᱚᱱᱟ ᱵᱟᱝ ᱵᱟᱱᱟᱜ ᱠᱟᱱ ᱛᱟᱠᱚᱣᱟ᱾ ᱱᱚᱣᱟ ᱛᱮ ᱤᱧ ᱢᱤᱫ ᱫᱤᱱᱤᱧ ᱦᱩᱫᱤᱥ ᱵᱟᱲᱟᱭᱮᱫᱟ, ᱡᱟᱹᱛᱤ ᱢᱟ ᱟᱞᱟᱜᱽ ᱜᱮ, ᱫᱷᱚᱨᱢ ᱢᱟ ᱟᱞᱟᱜᱽ ᱜᱮ, ᱛᱚ ᱩᱱᱤ ᱱᱚᱰᱮ ᱱᱟᱦᱟᱜ ᱠᱨᱤᱥᱪᱟᱱ ᱚᱞ ᱮᱱ ᱛᱟᱭ ᱠᱷᱟᱡ, ᱛᱚ ᱪᱤᱠᱟᱛᱮ ᱵᱟᱭ ᱧᱟᱢ ᱮᱫᱟ? ᱱᱚᱣᱟ ᱠᱟᱛᱷᱟᱧ ᱞᱟᱹᱭᱟᱢ ᱠᱟᱱᱟ, ᱵᱚᱞᱮ ᱡᱟᱦᱟᱸ ᱛᱤᱱᱟᱹᱜ ᱟᱢᱮᱢ ᱢᱮᱱᱮᱫ ᱠᱟᱱ, ᱵᱚᱞᱮ ᱤᱧ ᱫᱚ ᱵᱟᱹᱧ ᱢᱮᱱᱫᱟ ᱱᱚᱰᱮ ᱱᱟᱜ, ᱤᱧ ᱫᱚ ᱱᱤᱛᱚᱜ ᱦᱚᱸᱜᱼᱚᱭ ᱚᱠᱟ ᱥᱚᱢᱚᱭ ᱠᱟᱱᱟ, ᱚᱱᱟ ᱥᱚᱢᱚᱭ ᱫᱚ ᱦᱩᱭ ᱪᱩᱠᱟᱹᱣ ᱮᱱᱟ, 1 ᱜᱷᱚᱱᱴᱟ ᱦᱩᱭᱱᱟ᱾ ᱟᱨ ᱚᱱᱠᱟ ᱞᱮᱠᱟᱛᱮ ᱟᱵᱮᱱ ᱟᱨ 20 ᱢᱤᱱᱤᱴ ᱤᱧ ᱮᱢᱟᱵᱮᱱ ᱠᱟᱱᱟ ᱥᱚᱢᱚᱭ, ᱟᱨ ᱱᱚᱣᱟ ᱨᱮ ᱟᱵᱮᱱᱟᱜ ᱠᱟᱛᱷᱟ ᱫᱚᱦᱚᱭ ᱵᱮᱱ᱾ ᱟᱨ ᱚᱠᱟ ᱟᱪᱪᱷᱟ, ᱪᱚᱞᱚ ᱮᱠᱫᱚᱢ ᱩᱥᱟᱹᱨᱟ ᱛᱮᱧ ᱢᱩᱪᱟᱹᱫ ᱜᱚᱫᱟ᱾ ᱡᱮ ᱱᱚᱰᱮ ᱢᱤᱫᱴᱮᱡ ᱵᱚᱭᱦᱟ ᱱᱚᱰᱮ ᱢᱮᱱ ᱠᱟᱫᱟ ᱱᱟᱦᱟᱜ, यह कानून धर्मांतरण को पूरी तरह प्रतिबंधित नहीं करता है, लेकिन जबरदस्ती, लालच, धोखा या दबाव देकर धर्म परिवर्तन को गैर कानूनी बनाता है। ᱚᱨᱛᱷᱟᱛ ᱱᱚᱣᱟ ᱛᱮ ᱢᱮᱱᱫᱟ ᱚᱠᱚᱭ ᱫᱟᱵᱟᱣ ᱠᱟᱛᱮ ᱮᱢ ᱠᱟᱣᱫᱮᱭᱟ ᱭᱟ ᱤᱭᱟᱹ ᱠᱟᱛᱮ, ᱛᱚ ᱚᱸᱰᱮ ᱢᱩᱫᱽᱫᱟ ᱨᱮ ᱪᱟᱞᱟᱜ, पहले से सूचना देना जरूरी है। अगर कोई व्यक्ति अपनी इच्छा से धर्म बदलना चाहता है, उसे जिला मजिस्ट्रेट अर्थात डीएम को पहले सूचना देनी होती है। अर्थात आपने नहीं दिया तो आपने घूसचोरी, अंदरे अंदर, यानी कि ना मुंह में राम बगल में छुरी वाला काम किया है, अर्थात आपने गलत किया है। धर्म परिवर्तन कराने वाले व्यक्ति, संस्था को को भी सूचना देनी होती है, जो भी संस्था है। और फिर ᱱᱚᱰᱮ सजा का प्रावधान, सामान्य मामलों में 3 साल तक की सजा प्लस जुर्माना। ᱱᱚᱰᱮ ᱱᱟᱦᱟᱜ ᱟᱨᱦᱚᱸᱭ ᱢᱮᱱ ᱦᱚᱪᱚᱭᱮᱫᱟ ᱱᱟᱦᱟᱜ᱾ महिला, नाबालिग या एससी एसटी के मामले में 4 साल तक की सजा प्लस ज्यादा जुर्माना। ᱚᱨᱛᱷᱟᱛ ᱱᱚᱣᱟ ᱛᱮ ᱪᱮᱫ ᱟᱫᱚ ᱱᱚᱣᱟ ᱡᱤᱱᱤᱥ ᱚᱠᱟᱢ ᱞᱟᱹᱭ ᱠᱮᱫ, ᱱᱚᱣᱟ ᱫᱚ ᱚᱠᱚᱭ ᱞᱟᱹᱜᱤᱫ ᱞᱟᱹᱜᱩ ᱠᱟᱱᱟ? ᱦᱮᱸ? ᱚᱠᱚᱭ ᱞᱟᱹᱜᱤᱫ ᱞᱟᱹᱜᱩ ᱠᱟᱱᱟ? ᱱᱚᱣᱟ ᱡᱤᱱᱤᱥ ᱱᱚᱣᱟ ᱯᱟᱸᱪᱣᱤ ᱚᱱᱩᱥᱩᱪᱤ ᱠᱷᱮᱛᱨᱮ ᱨᱮ᱾ ᱯᱟᱸᱪᱣᱤ ᱚᱱᱩᱥᱩᱪᱤ ᱨᱮ ᱞᱟᱹᱜᱩ ᱢᱮᱱᱟᱜᱼᱟ᱾ ᱞᱟᱹᱜᱩ ᱢᱮᱱᱟᱜᱼᱟ᱾ ᱟᱫᱚ ᱚᱠᱚᱭ ᱠᱚᱠᱚ ᱠᱚᱱᱵᱷᱟᱨᱴᱚᱜ ᱠᱟᱱᱟ? ᱦᱮᱸ? ᱠᱚᱱᱵᱷᱟᱨᱴ ᱦᱚᱲ ᱫᱚ ᱚᱠᱚᱭ ᱵᱚᱱ ᱢᱮᱛᱟᱣ ᱠᱚᱣᱟ? ᱮᱠᱫᱚᱢ ᱱᱩᱠᱩ ᱤᱥᱟᱹᱭ᱾ ᱠᱚᱱᱵᱷᱟᱨᱴ ᱠᱟᱱᱟ ᱠᱚ ᱤᱥᱟᱹᱭ, ᱟᱢ ᱦᱚᱸ ᱞᱟᱦᱟ ᱨᱮᱢ ᱥᱟᱵᱤᱛ ᱟᱠᱟᱫᱟ᱾ ᱚᱸᱰᱮ ᱫᱚ ᱩᱱᱠᱩ ᱫᱚᱠᱚ ᱟᱫ ᱟᱠᱟᱱᱟ, ᱚᱱᱟᱜᱮ ᱠᱚᱱᱵᱷᱟᱨᱴ ᱫᱚ ᱦᱩᱭᱱᱟ᱾ ᱟᱫ ᱫᱚ ᱪᱮᱫ ᱤᱧ ᱢᱮᱱ ᱠᱮᱫᱟ, ᱤᱧ ᱫᱚ ᱨᱩᱲᱤ ᱯᱚᱨᱚᱢᱯᱚᱨᱟ ᱚᱠᱚᱭ ᱵᱟᱭ ᱟᱫ ᱟᱠᱟᱫᱟ? ᱚᱱᱟ ᱞᱟᱹᱭ ᱢᱮ᱾ ᱚᱱᱮ ᱪᱚᱧ ᱞᱟᱹᱭᱟᱫ ᱢᱮ, ᱟᱫᱚ ᱱᱩᱭᱮ ᱯᱷᱮᱞ ᱟᱠᱟᱱᱟ, ᱤᱧ ᱯᱟᱥ ᱟᱠᱟᱱᱟ᱾ ᱚᱱᱟ ᱠᱟᱛᱷᱟ ᱞᱟᱹᱭ ᱢᱮ, ᱵᱚᱞᱮ ᱚᱠᱚᱭᱴᱟᱜ ᱵᱟᱭ ᱟᱫ ᱟᱠᱟᱱᱟ? ᱚᱠᱚᱭᱴᱟᱜ ᱵᱟᱠᱚ ᱟᱫ ᱟᱠᱟᱱᱟ? ᱚᱠᱚᱭᱴᱟᱜ ᱵᱟᱠᱚ ᱟᱫ ᱟᱠᱟᱱᱟ? ᱚᱠᱚᱭ ᱫᱚ ᱛᱤᱦᱤᱧ, ᱦᱮᱸ᱾ ᱚᱠᱚᱭ ᱫᱚ ᱛᱤᱦᱤᱧ ᱦᱚᱸ ᱟᱠᱚᱣᱟᱜ ᱱᱮᱪᱟᱨᱟᱞ ᱞᱚ ᱛᱮᱠᱚ ᱪᱟᱞᱟᱜ ᱠᱟᱱ᱾ ᱦᱮᱸ, ᱱᱮᱪᱟᱨᱟᱞ ᱞᱚ ᱫᱚ ᱚᱠᱚᱭᱴᱟᱜ ᱫᱷᱚᱨᱚᱢ ᱮᱢ ᱞᱟᱹᱭᱟ? ᱮᱠᱫᱚᱢ ᱨᱩᱲᱤ ᱯᱨᱚᱛᱷᱟ ᱣᱟᱞᱟ ᱵᱤᱫᱤᱱ᱾ ᱵᱤᱫᱤᱱ᱾ ᱛᱚᱵᱮ ᱥᱟᱨᱱᱟ, ᱦᱟᱯᱳᱭ, ᱵᱤᱫᱤᱱ, ᱥᱟᱨᱱᱟ, ᱥᱟᱹᱨᱤ ᱫᱷᱚᱨᱚᱢ, ᱱᱩᱠᱩ ᱠᱚᱫᱚ ᱟᱢᱟᱜ ᱱᱟᱦᱟᱜ ᱞᱟᱦᱟ ᱡᱮ ᱥᱟᱣᱟᱞ ᱛᱟᱦᱮᱸ ᱠᱟᱱᱟ, ᱚᱱᱟ ᱨᱮᱜᱮ ᱱᱟᱦᱟᱜ ᱤᱧ ᱮᱴᱮᱪᱟ ᱱᱟᱦᱟᱜ᱾ ᱱᱚᱣᱟ ᱠᱚ ᱡᱤᱱᱤᱥ ᱫᱚ ᱱᱟᱦᱟᱜ ᱢᱤᱫᱴᱮᱡ, ᱤᱧ ᱫᱚ ᱠᱟᱹᱱᱟᱹᱧ ᱱᱩᱭ ᱨᱮᱱ ᱵᱚᱭᱦᱟ, ᱟᱢ ᱨᱮᱱ ᱦᱚᱸ ᱢᱤᱫᱴᱮᱡ ᱵᱚᱭᱦᱟ, ᱱᱩᱭ ᱨᱮᱱ ᱫᱚ ᱢᱤᱫᱴᱮᱡ ᱠᱩᱢᱟᱹᱛ ᱠᱚᱲᱟ ᱠᱟᱹᱱᱟᱹᱧ, ᱤᱧ ᱨᱮᱱ ᱫᱚ ᱦᱟᱹᱱᱤ ᱫᱚ ᱦᱚᱯᱚᱱ ᱵᱟ ᱠᱟᱱᱟᱭ, ᱱᱩᱭ ᱨᱮᱱ ᱫᱚ ᱤᱧ ᱫᱚ ᱟᱡ ᱛᱮᱧᱟᱝ ᱠᱟᱱᱟ, ᱦᱚᱲ ᱫᱚ ᱱᱟᱦᱟᱜ ᱤᱧ ᱠᱟᱱ ᱜᱮᱭᱟ᱾ ᱴᱷᱤᱠ ᱜᱮᱭᱟ? ᱛᱚ ᱚᱱᱟ ᱞᱮᱠᱟᱨᱮ ᱛᱤᱦᱤᱧ ᱫᱚ ᱱᱟᱦᱟᱜ ᱱᱚᱰᱮ ᱟᱢᱮᱢ ᱢᱮᱱᱫᱟ ᱥᱟᱹᱨᱤ ᱫᱷᱚᱨᱚᱢ, ᱵᱤᱫᱤᱱ ᱫᱷᱚᱨᱚᱢ ᱟᱨ ᱯᱷᱟᱞᱱᱟ ᱫᱷᱚᱨᱚᱢ, ᱞᱮᱠᱤᱱ ᱡᱚᱛᱚ ᱫᱚ ᱱᱟᱦᱟᱜ ᱤᱧ ᱠᱟᱱ ᱜᱮᱭᱟ ᱟᱨ ᱤᱧ ᱠᱟᱹᱢᱤᱭᱮᱫᱟ ᱱᱟᱦᱟᱜ, ᱠᱟᱹᱢᱤ ᱯᱚᱫᱽᱫᱷᱚᱛᱤ ᱡᱚ ᱤᱧᱟᱹᱜ ᱵᱤᱪᱟᱨ ᱫᱷᱟᱨᱟ ᱠᱟᱱᱟ, ᱚᱱᱟ ᱫᱚ ᱱᱟᱦᱟᱜ ᱢᱤᱫᱴᱮᱡ ᱜᱮᱛᱤᱧᱟ᱾ ᱟᱪᱪᱷᱟ᱾ ᱟᱨ ᱚᱱᱟ ᱮᱠᱫᱚᱢ ᱢᱩᱪᱟᱹᱫ ᱫᱷᱟᱹᱵᱤᱡ ᱮᱱᱛᱮ, ᱢᱩᱪᱟᱹᱫ ᱫᱷᱟᱹᱵᱤᱡ ᱡᱚᱵ ᱛᱚᱠ ᱵᱟᱢ ᱨᱚᱲ ᱦᱚᱪᱚᱧᱟ ᱛᱚ ᱯᱷᱤᱨ ᱵᱟᱢ ᱠᱞᱤᱭᱟᱨ᱾ ᱥᱟᱣᱟᱞ ᱵᱩᱡᱷᱟᱹᱣ ᱞᱮᱢ᱾ ᱟᱫᱚ ᱟᱢ ᱚᱸᱰᱮ ᱜᱮ ᱱᱟᱦᱟᱜ ᱮᱢ ᱴᱚᱠᱟᱣ ᱤᱧᱟᱹ, ᱢᱟᱱ ᱞᱤᱭᱟ ᱡᱟᱭ ᱤᱧ ᱫᱩ ᱠᱟ ᱪᱟᱨ ᱚᱱᱠᱟ ᱜᱚᱞᱟᱢ, ᱟᱫᱚ ᱤᱧᱮᱢ ᱟᱫᱤᱧᱟ ᱥᱮ ᱵᱟᱝ? ᱦᱮᱸ᱾ ᱫᱩ ᱠᱟ ᱫᱩ᱾ ᱛᱚ ᱱᱚᱝᱠᱟ ᱜᱮ᱾ ᱛᱚ ᱱᱚᱰᱮ ᱡᱚᱛᱚ ᱠᱷᱚᱡ ᱞᱟᱦᱟᱨᱮ ᱰᱤᱠᱞᱮᱭᱟᱨᱚᱜ ᱦᱩᱭᱩᱜ ᱛᱟᱢᱟ, ᱵᱚᱞᱮ ᱟᱢ ᱛᱤᱦᱤᱧ ᱚᱠᱚᱭ ᱦᱚᱲᱮ ᱠᱚᱱᱵᱷᱟᱨᱴ ᱟᱠᱟᱱᱟ, ᱮᱠᱫᱚᱢ ᱥᱟᱯᱷᱟ ᱛᱮ ᱠᱚᱱᱵᱷᱟᱨᱴ ᱩᱛᱟᱹᱨ ᱠᱟᱱᱟ, ᱵᱚᱞᱮ तू मुझे छोड़कर दूसरा को ईश्वर न मानना, अर्थात वो अपने आप को महान समझता है या है, हमको उससे कोई लेन देन नहीं, अर्थात वो रूढ़ी को नहीं मानता है। ᱦᱮᱸ ᱠᱤ ᱱᱟᱦᱤ? ᱩᱱᱤ ᱫᱚ ᱡᱚᱞ ᱡᱚᱝᱜᱚᱞ ᱡᱚᱢᱤᱱ ᱵᱟᱭ ᱯᱩᱡᱟᱹᱣᱟ᱾ ᱩᱱᱤ ᱫᱚ ᱱᱚᱰᱮ ᱱᱟᱦᱟᱜ 10 ᱟᱜᱽᱧᱟ ᱨᱮᱜᱮ ᱚᱱᱟ ᱱᱟᱦᱟᱜ ᱮ ᱢᱮᱱ ᱦᱚᱪᱚᱭᱮᱫᱟ, 10 ᱟᱜᱽᱧᱟᱧ ᱰᱤᱠᱞᱮᱭᱟᱨ ᱢᱟ, ᱟᱨ ᱱᱚᱣᱟ ᱟᱫᱷᱟᱨ ᱛᱮᱜᱮ ᱟᱯᱮ ᱫᱚ ᱪᱟᱞᱟᱜ ᱨᱮᱭᱟᱜ ᱠᱟᱱ ᱛᱟᱯᱮᱭᱟ, ᱚᱠᱚᱭ ᱯᱮ ᱠᱚᱱᱵᱷᱟᱨᱴᱮᱰ ᱟᱠᱟᱱᱟ᱾ ᱱᱚᱰᱮ ᱢᱮᱱᱫᱟ, तब परमेश्वर ने ये सब वचन कहे, मैं तेरा परमेश्वर यहोवा हूँ, जो तुझे दासत्व के घर अर्थात मिस्र देश से निकाल लाया हूँ। तू मुझे छोड़ दूसरों को ईश्वर करके न मानना। तू अपने लिए कोई मूर्ति खोद कर न बनाना, न किसी की प्रतिमा बनाना, जो आकाश में या पृथ्वी पर या पृथ्वी के जल में है। तू उनको दंडवत न करना और न उनकी उपासना करना, क्योंकि मैं तेरा परमेश्वर यहोवा जलन रखने वाला परमेश्वर हूँ। और जो मुझ में बैर रखते हैं, उनके बेटों, पोतों और परपोतों को भी पितरों का दंड दिया करता हूँ। और जो मुझसे प्रेम रखते हैं और मेरी आज्ञाओं को मानते हैं, उन हजारों पर करुणा किया करता हूँ। तू अपने परमेश्वर का नाम व्यर्थ न लेना, क्योंकि जो यहोवा का नाम व्यर्थ ले, वो उसको निर्दोष ठहराएगा। तू विश्राम दिन को पवित्र मानने के लिए स्मरण रखना। 6 दिन तो तू परिश्रम करके अपना सब काम काज करना, परंतु सातवां दिन तेरे परमेश्वर यहोवा के लिए विश्राम दिन है। उसमें न तो तू किसी भांति का कामकाज करना, और न तेरा बेटा, और न तेरी बेटी, न दास, न तेरी दासी, न तेरा पशु, न कोई परदेसी जो तेरे फाटकों के भीतर हो, क्योंकि 6 दिन में यहोवा ने आकाश और पृथ्वी और समुद्र और जो कुछ उनमें से सबको बनाया और सातवें दिन विश्राम किया। इस कारण यहोवा ने विश्राम दिन को आशीष दी और उसको पवित्र ठहराया। तू अपने पिता और अपनी माता का आदर करना, जिससे जो देश तेरा परमेश्वर यहोवा तुझे देता है, उसमें तू बहुत दिन तक रहने पाए। तू खून न करना, तू व्यभिचार न करना, तू चोरी न करना, तू किसी के विरुद्ध झूठी साक्षी न देना, तू किसी के घर का लालच न करना, न तो किसी की स्त्री का लालच करना और न किसी के दास दासी या बैल गधे का, न किसी की किसी वस्तु का लालच करना। अर्थात ᱱᱚᱣᱟ 10ᱴᱤ ᱟᱡᱽᱧᱟ, 10ᱴᱤ ᱦᱩᱠᱩᱢ, ᱭᱟᱱᱤ ᱠᱤ 10 ᱦᱩᱠᱩᱢ ᱵᱷᱤᱛᱨᱤ ᱨᱮ ᱟᱢ ᱫᱚᱢ ᱛᱚᱞ ᱪᱟᱵᱟᱭᱮᱱᱟ᱾ ᱟᱨ ᱱᱚᱣᱟ 10 ᱦᱩᱠᱩᱢ ᱵᱷᱤᱛᱨᱤ ᱨᱮ ᱟᱢ ᱡᱩᱫᱤ ᱢᱤᱫᱴᱮᱡ ᱦᱚᱸ ᱵᱟᱢ ᱢᱟᱱᱟᱣᱮᱫ ᱠᱟᱱ ᱠᱷᱟᱡ, ᱵᱟᱭᱵᱚᱞ ᱚᱨᱛᱷᱟᱛ ᱡᱤᱥᱩᱣᱟᱜ ᱮᱢ ᱟᱯᱢᱟᱱ ᱮᱫᱟ᱾ ᱱᱚᱣᱟ ᱠᱟᱱ ᱜᱮᱭᱟ ᱟᱜᱽᱜᱟ ᱢᱟᱱᱮ ᱠᱤ ᱩᱱᱤᱭᱟᱜ ᱟᱫᱮᱥ, ᱱᱚᱣᱟ ᱵᱷᱤᱛᱨᱤ ᱨᱮ ᱩᱱᱤ ᱫᱚ ᱥᱟᱨᱟ ᱡᱤᱱᱤᱥ ᱩᱱᱤ ᱫᱚᱭ ᱥᱚᱢᱟᱦᱤᱛ ᱪᱟᱵᱟ ᱠᱮᱫᱟ᱾ ᱡᱮᱭᱥᱮ ᱩᱱᱠᱩ ᱥᱚᱛᱥᱚᱝᱜ ᱞᱳᱜ ᱠᱚ ᱢᱮᱱᱟ, लोभ, क्रोध, नशा, हिंसा एवं व्यभिचार, इन पांच पापों से मनुष्य को दूर रहना चाहिए। ᱟᱨᱦᱚᱸ ᱢᱤᱫᱴᱮᱡ ᱢᱮᱱᱟᱜᱼᱟ ᱱᱟᱦᱟᱜ, ᱟᱸᱫᱷᱟ, ᱯᱷᱚᱠᱚᱴ, ᱜᱟᱹᱞᱛᱤ, ᱱᱚᱣᱟ ᱯᱮᱭᱟ ᱦᱚᱨᱟ ᱠᱷᱚᱡ ᱦᱚᱲ ᱫᱚ ᱚᱪᱚᱜ ᱨᱮᱜᱮ ᱛᱟᱦᱮᱱ ᱢᱮ᱾ ᱟᱨ ᱱᱚᱰᱮ ᱱᱟᱦᱟᱜ 10ᱴᱤ ᱟᱜᱽᱜᱟ, ᱚᱱᱟ ᱫᱚ ᱱᱟᱦᱟᱜ ᱩᱱᱠᱩᱣᱟᱜ ᱟᱜᱽᱜᱟ ᱠᱟᱱᱟ᱾ ᱟᱨ ᱱᱚᱣᱟ ᱦᱚᱸ ᱱᱩᱭᱟᱜ ᱟᱜᱽᱜᱟ ᱠᱟᱱᱟ᱾ ᱛᱚ ᱡᱚᱛᱚ ᱠᱷᱚᱡ ᱞᱟᱦᱟ ᱨᱮᱢᱟ ᱱᱚᱜᱼᱚᱭ ᱱᱚᱰᱮ ᱜᱮᱪᱚ᱾ ᱟᱨᱦᱚᱸ ᱢᱤᱫᱴᱮᱡ ᱱᱚᱣᱟ ᱨᱮᱜᱮᱧ ᱯᱟᱲᱦᱟᱣ ᱞᱮᱫᱟ, ᱢᱤᱫ ᱫᱤᱱᱤᱧ ᱯᱟᱲᱦᱟᱜ ᱠᱟᱱ ᱛᱟᱦᱮᱸᱫ, ᱞᱮᱠᱤᱱ ᱱᱚᱣᱟ ᱢᱟᱹᱛᱤ ᱠᱚ ᱢᱮᱱᱟᱜᱼᱟ, ᱱᱤᱨᱜᱚᱢᱚᱱ ᱠᱚ, ᱱᱚᱣᱟ ᱠᱚ ᱤᱧ ᱵᱟᱹᱧ ᱵᱩᱡᱷᱟᱹᱣ ᱫᱟ, ᱵᱟᱹᱧ ᱫᱤᱥᱟᱹ ᱫᱟᱲᱮᱭᱟᱜ ᱠᱟᱱᱟ᱾ ᱟᱫᱚ ᱱᱚᱣᱟ ᱨᱮᱦᱚᱸᱭ ᱢᱮᱱᱫᱟ ᱵᱚᱞᱮ, ᱱᱚᱰᱮ ᱫᱚ ᱜᱟᱱᱫᱷᱤᱵᱟᱫᱤᱭᱟᱜ ᱮ ᱨᱚᱲ ᱫᱟ᱾ ᱟᱢ ᱫᱚ ᱯᱟᱥᱮᱡ ᱯᱩᱨᱟᱹ ᱵᱟᱭᱵᱮᱞ ᱮᱢ ᱯᱟᱲᱦᱟᱣ ᱠᱟᱜ ᱠᱷᱟᱡ ᱱᱚᱣᱟ ᱨᱮ ᱢᱮᱱᱟᱜ ᱤᱧ ᱧᱮᱞ ᱦᱚᱪᱚ ᱫᱟᱲᱮᱭᱟᱢᱟ᱾ ᱵᱚᱞᱮ ᱡᱟᱦᱟᱸᱭ ᱦᱚᱲ ᱟᱢ ᱢᱤᱫ ᱫᱷᱚᱢ ᱱᱚᱣᱟ ᱟᱲᱮ ᱴᱷᱟᱯᱟ ᱠᱮᱫ ᱠᱷᱟᱡ ᱱᱚᱣᱟ ᱟᱲᱮ ᱦᱚᱸ ᱩᱫᱩᱜ ᱟᱭ ᱢᱮ᱾ ᱟᱨ ᱛᱤᱦᱤᱧ ᱫᱚ ᱱᱚᱰᱮ ᱪᱮᱫ ᱦᱩᱭᱩᱜ ᱠᱟᱱᱟ? ᱡᱟᱦᱟᱸᱭ ᱦᱚᱲ ᱱᱟᱥᱮᱭᱟᱜ ᱥᱳᱥᱟᱞ ᱢᱤᱰᱤᱭᱟ ᱨᱮ ᱤᱥᱟᱹᱭ ᱥᱚᱵᱫ ᱮ ᱨᱚᱲ ᱠᱮᱫ, ᱩᱥᱠᱮ ᱯᱤᱪᱷᱮ ᱨᱳᱥᱴᱟᱨ ᱮᱠᱫᱚᱢ ᱠᱚ ᱠᱚᱭᱚᱜ ᱟᱠᱟᱫᱟ, कब क्या बोल रहा है, उसको जानने का कोई फुर्सत नहीं, उसको पहचानने का कोई फुर्सत नहीं, उसको समझने का कोई फुर्सत नहीं। बस वो ईसाई बोला है तो उसको वार करना है, ᱩᱱᱤ ᱵᱚᱱ ᱴᱟᱨᱜᱮᱴ ᱟᱭᱟ, ताकि कोई हम पर आक्रमण ना करे। किस स्थिति में ᱟᱠᱨᱚᱢᱚᱱ ᱫᱟ? ᱡᱚᱛᱚ ᱠᱷᱚᱡ ᱞᱟᱦᱟᱨᱮ ᱱᱚᱣᱟ ᱟᱠᱨᱚᱢᱚᱱ ᱨᱮᱭᱟᱜ ᱡᱚ ᱢᱩᱫᱽᱫᱟ ᱠᱟᱱᱟ, ᱡᱚ ᱞᱟᱦᱟᱨᱮ ᱚᱱᱟ ᱵᱟᱲᱟᱭ ᱪᱟᱵᱟ ᱞᱮᱢ, ᱵᱩᱡᱷᱟᱹᱣ ᱪᱟᱵᱟ ᱞᱮᱢ, ᱤᱥᱠᱮ ᱵᱟᱫ ᱨᱚᱲ ᱢᱮ᱾ ᱟᱫᱚ ᱱᱚᱜᱼᱚᱭ ᱱᱤᱝᱠᱟ ᱞᱮᱠᱟᱛᱮ ᱚᱸᱰᱮᱱᱟᱜ ᱡᱚ ᱫᱩᱢᱠᱤ ᱨᱮᱭᱟᱜ ᱛᱟᱦᱮᱸ ᱠᱟᱱᱟ, ᱚᱸᱰᱮ ᱫᱚ ᱥᱟᱨᱟᱥᱟᱨ ᱩᱱᱠᱩ ᱦᱚᱲ ᱠᱚ ᱜᱟᱞᱟᱛ ᱟᱠᱟᱫᱟ᱾ ᱱᱚᱣᱟ ᱞᱟᱦᱟ ᱨᱮᱜᱮ ᱟᱢ ᱦᱚᱸᱢ ᱰᱤᱠᱞᱮᱭᱟᱨ ᱟᱠᱟᱫᱟ᱾ ᱟᱨ ᱚᱱᱟ ᱜᱟᱞᱟᱛ ᱨᱮ ᱛᱤᱦᱤᱧ ᱦᱚᱸ ᱡᱚ ᱱᱚᱣᱟ ᱵᱟᱭᱵᱚᱞ ᱨᱮᱭᱟᱜ ᱠᱟᱱᱟ, ᱡᱚ ᱵᱟᱭᱵᱚᱞ ᱦᱚᱸ ᱚᱱᱟ ᱫᱚ ᱵᱟᱭ ᱟᱫᱮᱥᱟᱭ ᱠᱟᱱᱟ ᱡᱮ ᱵᱚᱞᱮ ᱡᱟᱦᱟᱸᱭ ᱦᱚᱲ ᱟᱢ ᱫᱚ ᱩᱱᱤ ᱨᱚᱠᱟᱣ ᱠᱮᱫ ᱠᱷᱟᱡ ᱫᱚ ᱫᱟᱞᱮ ᱢᱮ, ᱱᱚᱣᱟ ᱦᱚᱸᱭ ᱜᱟᱞᱟᱛ ᱠᱮᱭᱟ᱾ ᱴᱷᱤᱠ ᱜᱮᱭᱟ, ᱢᱟ ᱥᱚᱢᱚᱭ ᱦᱩᱭᱱᱟ᱾ ᱟᱢᱮ ᱢᱮᱱ ᱠᱮᱫᱟ ᱤᱥᱟᱹᱭ ᱦᱚᱲ ᱫᱚᱠᱚ ᱠᱚᱱᱵᱷᱟᱨᱴ ᱠᱟᱱᱟ, ᱢᱟᱱᱮ ᱟᱨ ᱩᱱᱠᱩ ᱥᱟᱨᱱᱟ, ᱥᱟᱹᱨᱤ ᱫᱷᱚᱨᱚᱢ, ᱥᱟᱯᱷᱟ ᱫᱷᱚᱨᱚᱢ, ᱵᱤᱫᱤᱱ ᱫᱷᱚᱨᱚᱢ, ᱱᱩᱠᱩ ᱫᱚ ᱵᱚᱭᱦᱟ ᱠᱟᱱᱟ ᱠᱚ᱾ ᱟᱫᱚ ᱡᱩᱫᱤ ᱟᱵᱚ ᱢᱤᱫᱴᱮᱱ ᱫᱷᱚᱨᱚᱢ ᱨᱮᱱ ᱵᱚᱱ ᱞᱟᱹᱭᱮᱫ ᱠᱟᱱᱟ, ᱥᱮ ᱢᱤᱫᱴᱮᱱ ᱫᱷᱚᱨᱚᱢ ᱵᱚᱱ ᱯᱟᱸᱡᱟᱭᱮᱫᱟ, ᱢᱤᱫᱴᱮᱱ ᱨᱩᱲᱤ ᱯᱟᱨᱛᱷᱟ ᱨᱮᱵᱚᱱ ᱪᱟᱞᱟᱜ ᱠᱟᱱᱟ, ᱛᱚᱵᱮ ᱧᱩᱛᱩᱢ ᱪᱤᱠᱟᱹᱛᱮ ᱵᱷᱮᱜᱟᱨᱚᱜᱼᱟ? ᱧᱩᱛᱩᱢ ᱪᱤᱠᱟᱹᱛᱮ ᱵᱷᱮᱜᱟᱨᱚᱜᱼᱟ? ᱟᱵᱚᱣᱟᱜ ᱚᱠᱟ ᱨᱩᱲᱤ ᱯᱟᱨᱛᱷᱟ ᱚᱱᱩᱥᱟᱨ ᱫᱷᱚᱨᱚᱢ ᱵᱚᱱ ᱯᱟᱸᱡᱟᱭ ᱞᱮᱠᱷᱟᱱ ᱛᱚ ᱢᱤᱫᱴᱮᱱ ᱜᱮ ᱧᱩᱛᱩᱢ ᱫᱚ ᱛᱟᱦᱮᱱ ᱡᱟᱹᱨᱩᱲ ᱠᱟᱱᱟ, ᱢᱤᱫᱴᱮᱱ ᱜᱮ ᱛᱟᱦᱮᱱ ᱡᱟᱹᱨᱩᱲ ᱠᱟᱱᱟ᱾ ᱟᱫᱚ ᱚᱱᱟ ᱞᱮᱠᱟᱨᱮ ᱤᱧ ᱫᱚᱧ ᱢᱮᱱᱫᱟ, ᱱᱩᱠᱩ ᱡᱟᱦᱟᱸᱭ ᱜᱮ ᱤᱥᱟᱹᱭ ᱵᱟᱵᱚᱫ ᱨᱮᱠᱚ ᱨᱚᱲᱮᱫ ᱠᱟᱱᱟ, ᱛᱚ ᱩᱱᱠᱩ ᱫᱚ ᱤᱥᱟᱹᱭ ᱦᱚᱲ ᱠᱚ ᱴᱟᱨᱜᱮᱴ᱾ ᱡᱟᱦᱟᱸᱭ ᱜᱮ ᱤᱥᱟᱹᱭ ᱦᱚᱲ ᱵᱟᱵᱚᱫ ᱨᱮᱠᱚ ᱨᱚᱲ ᱮᱫᱟ, ᱛᱚ ᱩᱱᱠᱩ ᱫᱚ ᱤᱫᱽᱨᱮ ᱨᱟᱸᱜᱟᱣ ᱛᱟᱦᱮᱱ ᱠᱟᱱ ᱛᱟᱠᱚᱣᱟ ᱩᱱᱠᱩ ᱪᱮᱛᱟᱱ ᱨᱮ᱾ ᱩᱱᱠᱩᱣᱟᱜ ᱠᱷᱟᱢᱤᱭᱟ, ᱩᱱᱠᱩᱣᱟᱜ ᱢᱟᱦᱟᱛᱣᱟ ᱠᱚᱢ ᱞᱟᱹᱜᱤᱫ ᱜᱮ ᱩᱱᱠᱩᱣᱟᱜ ᱜᱟᱹᱞᱛᱤ ᱠᱚ ᱥᱮᱸᱫᱽᱨᱟ ᱵᱟᱲᱟᱭᱟ᱾ ᱱᱚᱣᱟ ᱪᱷᱟᱰᱟ ᱠᱟᱛᱮ ᱱᱩᱠᱩ ᱥᱟᱨᱱᱟ ᱨᱮᱱ ᱵᱚᱱ ᱧᱮᱞ ᱠᱚᱣᱟ, ᱱᱩᱠᱩ ᱫᱚ ᱵᱮᱨᱮᱞ ᱫᱟᱜ ᱛᱮᱠᱚ ᱯᱩᱡᱟᱹᱭᱟ᱾ ᱟᱵᱚᱣᱟᱜ ᱨᱩᱲᱤ ᱯᱨᱚᱛᱷᱟ ᱢᱮᱱᱟᱜᱼᱟ ᱥᱮᱫᱟᱭ ᱠᱷᱚᱡ, ᱦᱟᱺᱰᱤ ᱪᱚᱰᱚᱨ᱾ ᱱᱤᱛᱚᱜ ᱢᱟᱱᱮ ᱡᱟᱦᱟᱸᱭ ᱜᱮ ᱦᱟᱺᱰᱤ ᱵᱟᱭ ᱪᱚᱰᱚᱨ ᱠᱟᱛᱮ ᱵᱟᱭ ᱧᱩᱭᱮᱫ ᱠᱟᱱᱟ ᱛᱷᱚᱲᱟ ᱜᱟᱱ ᱦᱚᱸ, ᱛᱚᱵᱮ ᱩᱱᱤ ᱫᱚ ᱨᱩᱲᱤ ᱯᱨᱚᱛᱷᱟ ᱵᱟᱭ ᱪᱟᱞᱟᱣ ᱠᱟᱱᱟ᱾ 5 ᱥᱟᱞ ᱨᱮ ᱟᱵᱚᱣᱟᱜ ᱢᱮᱱᱟᱜ ᱛᱟᱵᱚᱱᱟ ᱠᱟᱹᱨᱤ ᱵᱟᱹᱪᱷᱤ ᱮᱢᱚᱜ ᱨᱮᱭᱟᱜ, ᱱᱚᱣᱟ ᱦᱚᱸ ᱟᱭᱢᱟ ᱡᱟᱭᱜᱟ ᱨᱮ ᱵᱟᱝ ᱪᱟᱞᱟᱜ ᱠᱟᱱᱟ᱾ ᱱᱚᱣᱟ ᱵᱚᱱ ᱧᱮᱞᱮᱫ ᱠᱟᱱᱟ, ᱱᱚᱣᱟ ᱦᱚᱸ ᱢᱤᱫᱴᱮᱱ ᱨᱩᱲᱤ ᱯᱨᱚᱛᱷᱟ ᱪᱟᱵᱟᱭᱮᱱᱟ᱾ ᱱᱤᱛᱚᱜ ᱟᱵᱚ ᱵᱚᱱ ᱧᱮᱞ ᱜᱮᱭᱟ, ᱞᱟᱦᱟ ᱛᱮᱨᱮᱱ ᱟᱵᱚᱨᱮᱱ ᱦᱚᱲ ᱫᱷᱟᱲᱟ ᱧᱮᱞᱚᱜ ᱞᱮᱠᱟᱱ ᱚᱱᱠᱟᱱᱟᱜ ᱠᱚ ᱚᱨ ᱡᱟᱸᱜᱟ, ᱚᱨ ᱤᱭᱟᱹ ᱫᱷᱩᱛᱤ ᱛᱮᱠᱚ ᱠᱚ ᱰᱮᱸᱜᱟᱜ ᱠᱟᱱ ᱛᱟᱦᱮᱸᱱᱟ᱾ ᱢᱮᱱᱠᱷᱟᱱ ᱱᱤᱛᱚᱜ ᱟᱵᱚ ᱯᱷᱩᱞ ᱯᱮᱱᱴ, ᱡᱤᱱᱥ ᱯᱮᱱᱴ ᱵᱚᱱ ᱦᱚᱨᱚᱜ ᱮᱫᱟ᱾ ᱱᱚᱣᱟ ᱦᱚᱸ ᱟᱵᱚ ᱨᱩᱲᱤ ᱯᱨᱚᱛᱷᱟ ᱵᱚᱱ ᱟᱫ ᱠᱮᱫᱟ᱾ ᱱᱤᱛᱚᱜ ᱟᱵᱚ ᱵᱚᱱ ᱢᱮᱱ ᱞᱮᱠᱷᱟᱱ, ᱞᱟᱦᱟᱛᱮ ᱟᱵᱚ ᱵᱷᱟᱸᱰᱟᱱ ᱠᱚᱨᱮ ᱪᱮᱫ ᱛᱟᱦᱮᱸ ᱠᱟᱱ ᱛᱟᱵᱚᱱᱟ? ᱞᱟᱹᱴᱩ ᱠᱷᱟᱞᱟ᱾ ᱞᱟᱹᱴᱩ ᱠᱷᱟᱞᱟ ᱱᱤᱛᱚᱜ ᱪᱟᱞᱟᱜ ᱠᱟᱱᱟ? ᱵᱟᱝ ᱪᱟᱞᱟᱜ ᱠᱟᱱᱟ᱾ ᱞᱟᱹᱴᱩ ᱠᱷᱟᱞᱟ ᱢᱟ ᱱᱤᱛᱚᱜ ᱢᱟ ᱚᱠᱟ ᱨᱮᱜᱮ ᱵᱟᱝ ᱪᱟᱞᱟᱜ ᱠᱟᱱᱟ, ᱱᱟ ᱠᱮ ᱵᱚᱨᱟᱵᱚᱨ᱾ ᱟᱨ ᱟᱵᱚᱣᱟᱜ ᱛᱟᱦᱮᱸ ᱠᱟᱱᱟ ᱞᱟᱦᱟᱛᱮ ᱞᱟᱹᱴᱩ ᱠᱷᱟᱞᱟ ᱮᱠᱫᱚᱢ ᱚᱥᱟᱭ ᱛᱟᱦᱮᱱ ᱠᱟᱱ ᱛᱟᱦᱮᱱᱟ, ᱟᱨ ᱥᱩᱠᱨᱤ ᱡᱤᱞ᱾ ᱢᱮᱱᱠᱷᱟᱱ ᱱᱤᱛᱚᱜ ᱱᱚᱣᱟ ᱢᱟ ᱮᱠᱫᱚᱢ ᱵᱟᱵᱚᱱ ᱢᱟᱱᱟᱣᱮᱫ ᱠᱟᱱ᱾ ᱟᱨ ᱱᱚᱜᱼᱚ ᱱᱚᱣᱟ ᱡᱤᱱᱤᱥ ᱠᱟᱱ ᱜᱮᱭᱟ᱾ ᱱᱤᱛᱚᱜ ᱟᱵᱚ ᱵᱚᱱ ᱧᱮᱞ ᱠᱮᱭᱟ, ᱚᱠᱟ ᱡᱟᱭᱜᱟ ᱨᱮ ᱟᱵᱚ ᱵᱚᱱ ᱵᱟᱲᱟᱭ ᱜᱮᱭᱟ, ᱟᱵᱚᱣᱟᱜ ᱥᱟᱱᱛᱟᱲ ᱦᱚᱲᱟᱜ ᱫᱚ 12ᱴᱤ ᱯᱟᱹᱨᱤᱥ ᱦᱩᱭᱩᱜ ᱠᱟᱱᱟ, ᱟᱨ ᱡᱟᱹᱛ ᱡᱟᱹᱛ ᱨᱮ ᱵᱟᱯᱞᱟ ᱵᱟᱝ ᱦᱩᱭᱩᱜ ᱠᱟᱱᱟ᱾ ᱟᱨ ᱡᱟᱹᱛ ᱡᱟᱹᱛ ᱨᱮ ᱱᱤᱛᱚᱜ ᱵᱟᱯᱞᱟ ᱵᱟᱝ ᱡᱩᱲ ᱠᱟᱱᱟ, ᱢᱮᱱᱠᱷᱟᱱ ᱴᱚᱴᱷᱟ ᱨᱮ ᱪᱮᱫᱟᱜ ᱟᱭᱳ ᱦᱚᱲᱟᱜ ᱠᱚ ᱵᱚᱫᱚᱞᱮᱫ ᱠᱟᱱ ᱛᱟᱠᱚᱣᱟ ᱚᱲᱟᱜ ᱟᱹᱜᱩ ᱠᱟᱛᱮ? ᱱᱚᱣᱟ ᱫᱚ ᱪᱮᱫ ᱨᱩᱲᱤ ᱯᱨᱚᱛᱷᱟ ᱵᱟᱠᱚ ᱵᱚᱫᱚᱞ ᱮᱫᱟ? ᱨᱩᱲᱤ ᱯᱨᱚᱛᱷᱟ ᱵᱟᱠᱚ ᱴᱟᱸᱰᱟ ᱯᱟᱨᱚᱢ ᱮᱫᱟ? ᱤᱱᱟᱹ ᱛᱟᱭᱚᱢ ᱟᱨᱦᱚᱸ ᱱᱮᱛᱟᱨ ᱜᱩᱲ ᱵᱟᱯᱞᱟ ᱨᱮ ᱟᱵᱚᱣᱟᱜ ᱢᱮᱱᱟᱜ ᱛᱟᱵᱚᱱᱟ ᱜᱩᱲ ᱟᱡᱚ᱾ ᱜᱩᱲ ᱟᱡᱚ ᱵᱚᱫᱚᱞ ᱛᱮ ᱪᱮᱫ ᱠᱚ ᱪᱤᱠᱟᱹᱭᱮᱫᱟ? ᱯᱚᱭᱥᱟ ᱠᱚ ᱪᱩᱯᱩᱫ ᱟᱠᱚ ᱠᱟᱱᱟ ᱡᱟᱭᱜᱟ ᱡᱟᱭᱜᱟ ᱨᱮ᱾ ᱩᱱᱤ ᱫᱚ ᱢᱮᱱᱟ, ᱜᱩᱲᱮ ᱟᱡᱚᱣᱟᱭ ᱠᱟᱱᱟ, ᱩᱱᱟᱹᱜ ᱠᱩᱞᱦᱤ ᱨᱮ ᱜᱚᱴᱟᱭ ᱡᱚᱢ ᱫᱟᱲᱮᱭᱟᱜᱼᱟ? ᱵᱟᱭ ᱡᱚᱢ ᱫᱟᱲᱮᱭᱟᱜᱼᱟ, ᱜᱤᱰᱤ ᱠᱟᱜ ᱠᱟᱱᱟ, ᱟᱱ ᱠᱟᱱᱟ᱾ ᱛᱤᱱᱟᱹᱜ ᱠᱚᱥᱴᱚ ᱛᱮ ᱚᱱᱟ ᱵᱚᱱ ᱧᱟᱢ ᱮᱫᱟ, ᱚᱱᱟ ᱵᱚᱫᱚᱞ ᱛᱮ ᱩᱱᱠᱩ ᱠᱚ ᱦᱩᱫᱤᱥ ᱮᱫᱟ, ᱚᱱᱟ ᱵᱚᱫᱚᱞ ᱛᱮ ᱯᱚᱭᱥᱟ ᱵᱚᱱ ᱪᱩᱯᱩᱫ ᱠᱷᱟᱡ ᱟᱭᱟᱜ ᱵᱷᱟᱹᱞᱟᱹᱭ ᱦᱩᱭᱩᱜ ᱛᱟᱭᱟ᱾ ᱚᱱᱟᱛᱮ ᱜᱩᱲ ᱵᱚᱫᱚᱞ ᱛᱮ ᱩᱱᱠᱩ ᱯᱚᱭᱥᱟ ᱠᱚ ᱛᱩᱯᱩᱫ ᱠᱟᱱᱟ᱾ ᱜᱩᱲ ᱡᱟᱭᱜᱟ ᱨᱮ ᱦᱚᱲ ᱱᱮᱛᱟᱨ ᱵᱚᱱ ᱧᱮᱞᱮᱫ ᱠᱚᱣᱟ, ᱞᱟᱹᱰᱩ ᱦᱚᱸᱠᱚ ᱮᱢᱟ ᱠᱚ ᱠᱟᱱᱟ, ᱪᱤᱱᱤ ᱦᱚᱸᱠᱚ ᱮᱢᱟ ᱠᱚ ᱠᱟᱱᱟ, ᱟᱫᱚ ᱧᱩᱛᱩᱢ ᱛᱮ ᱜᱩᱲ ᱟᱡᱚ, ᱜᱩᱲ ᱟᱡᱚ, ᱜᱩᱲ ᱟᱡᱚ ᱢᱚᱛᱞᱚᱵ ᱜᱩᱲ ᱟᱡᱚᱣᱟᱭ ᱢᱮ, ᱜᱩᱲ ᱜᱮ᱾ ᱟᱫᱚ ᱟᱵᱚ ᱫᱚ ᱞᱟᱹᱰᱩ ᱦᱚᱸᱵᱚᱱ ᱜᱩᱲ ᱫᱟ, ᱪᱤᱱᱤ ᱦᱚᱸᱵᱚᱱ ᱜᱩᱲ ᱫᱟ, ᱡᱚᱛᱚ ᱜᱮᱵᱚᱱ ᱜᱩᱲ ᱫᱟ᱾ ᱟᱫᱚ ᱱᱚᱜᱼᱚ ᱱᱚᱣᱟ ᱨᱩᱲᱤ ᱯᱚᱨᱚᱢᱯᱚᱨᱟ ᱟᱭᱢᱟ ᱢᱮᱱᱟᱜᱼᱟ, ᱚᱠᱟ ᱫᱚ ᱟᱵᱚ ᱱᱤᱛᱚᱜ ᱵᱚᱱ ᱧᱮᱞ ᱠᱮᱜᱼᱟ, ᱟᱵᱚ ᱛᱟᱲᱟᱢ ᱛᱮᱵᱚᱱ ᱪᱟᱞᱟᱜ ᱠᱟᱱ ᱛᱟᱦᱮᱱᱟ ᱡᱟᱭᱜᱟ ᱡᱟᱭᱜᱟ ᱜᱮ, ᱢᱮᱱᱠᱷᱟᱱ ᱟᱵᱚ ᱡᱩᱫᱤ ᱨᱩᱲᱤ ᱯᱚᱨᱚᱢᱯᱚᱨᱟ ᱵᱚᱱ ᱪᱟᱞᱟᱣᱟᱜ ᱠᱷᱟᱡ, ᱛᱚᱵᱮ ᱟᱵᱚ ᱦᱚᱸ ᱱᱤᱛᱚᱜ ᱵᱚᱱ ᱛᱟᱲᱟᱢ ᱛᱮᱵᱚᱱ ᱛᱟᱲᱟᱢᱟ᱾ ᱪᱮᱫᱟᱜ ᱵᱚᱱ ᱫᱮᱡᱚᱜᱼᱟ ᱜᱟᱹᱰᱤ ᱨᱮ? ᱵᱟᱥ ᱨᱮᱦᱚᱸ ᱵᱚᱱ ᱫᱮᱡᱚᱜᱼᱟ, ᱴᱨᱮᱱ ᱨᱮᱦᱚᱸ ᱵᱚᱱ ᱫᱮᱡᱚᱜᱼᱟ, ᱥᱮ ᱵᱟᱝ? ᱢᱮᱱᱠᱷᱟᱱ ᱥᱚᱢᱚᱭᱟᱱᱩᱥᱟᱨ ᱡᱚᱛᱚ ᱜᱮ ᱵᱚᱫᱚᱞᱚᱜ ᱡᱟᱹᱨᱩᱲ ᱠᱟᱱᱟ᱾ ᱢᱮᱱᱠᱷᱟᱱ ᱯᱩᱨᱟᱹ ᱫᱚ ᱵᱟᱵᱚᱱ ᱵᱚᱫᱚᱞ ᱟᱠᱟᱱᱟ, ᱢᱮᱱᱠᱷᱟᱱ ᱥᱚᱢᱚᱭᱟᱱᱩᱥᱟᱨ ᱟᱵᱚ ᱦᱚᱸ ᱵᱚᱫᱚᱞᱚᱜ ᱡᱟᱹᱨᱩᱲ ᱛᱟᱵᱚᱱᱟ᱾ ᱢᱮᱱᱠᱷᱟᱱ ᱟᱢ ᱥᱟᱱᱛᱟᱲ ᱦᱚᱲᱟᱜ ᱢᱮᱱᱫᱟ, ᱤᱥᱟᱹᱭ ᱦᱚᱲᱟᱜ ᱚᱠᱟ ᱨᱩᱲᱤ ᱯᱚᱨᱚᱢᱯᱚᱨᱟ ᱢᱮᱱᱫᱟ, ᱩᱱᱠᱩ ᱫᱚ ᱵᱟᱝ ᱠᱟᱱᱟ ᱠᱚ, ᱤᱥᱟᱹᱭ ᱵᱟᱝ ᱠᱟᱱᱟ ᱠᱚ, ᱥᱟᱱᱛᱟᱲ ᱵᱟᱝ ᱠᱟᱱᱟ ᱠᱚ, ᱩᱱᱠᱩ ᱨᱩᱲᱤ ᱯᱚᱨᱚᱢᱯᱚᱨᱟ ᱪᱮᱫ ᱞᱮᱠᱟ ᱠᱚ ᱫᱚᱦᱚ ᱡᱟᱣᱨᱟ ᱠᱟᱫᱟ? ᱨᱚᱲ ᱫᱟᱠᱚ ᱥᱟᱱᱛᱟᱲᱤ ᱛᱮ, ᱟᱵᱚᱣᱟᱜ ᱵᱷᱟᱥᱟ ᱛᱮᱠᱚ ᱨᱚᱲ ᱫᱟ᱾ ᱵᱟᱯᱛᱤᱥᱢᱟ ᱞᱟᱦᱟᱨᱮ ᱩᱱᱠᱩᱣᱟᱜ ᱱᱤᱢ ᱫᱟᱜ ᱢᱟᱹᱰᱤ ᱦᱩᱭᱩᱜ ᱠᱟᱱ ᱜᱮᱭᱟ, ᱵᱟᱯᱞᱟ ᱨᱮ ᱩᱱᱠᱩᱣᱟᱜ ᱢᱟᱰᱣᱟ ᱦᱩᱭᱩᱜ ᱠᱟᱱ ᱜᱮᱭᱟ, ᱩᱱᱠᱩ ᱦᱚᱸᱠᱚ ᱦᱚᱨᱚᱜ ᱵᱟᱸᱫᱮᱭᱮᱫ ᱠᱟᱱ ᱜᱮᱭᱟ, ᱚᱠᱟ ᱫᱚ ᱟᱵᱚᱣᱟᱜ ᱢᱮᱱᱟᱜ ᱛᱟᱵᱚᱱᱟ ᱥᱮᱫᱟᱭ᱾ ᱡᱚᱛᱚ ᱞᱮᱠᱟᱱᱟᱜ ᱠᱚ ᱯᱟᱸᱡᱟᱭᱮᱫᱟ᱾ ᱟᱨ ᱨᱩᱲᱤ ᱯᱚᱨᱚᱢᱯᱚᱨᱟ ᱢᱮᱱ ᱞᱮᱠᱷᱟᱡ, ᱡᱩᱫᱤ ᱟᱵᱚ ᱨᱩᱲᱤ ᱯᱚᱨᱚᱢᱯᱚᱨᱟ ᱱᱤᱛᱚᱜ ᱵᱚᱱ ᱢᱮᱱ ᱠᱷᱟᱱ, ᱚᱱᱠᱟᱱᱟᱜ ᱡᱤᱱᱤᱥ ᱚᱠᱟ ᱫᱚ ᱢᱳᱣᱞᱤᱠ ᱚᱫᱷᱤᱠᱟᱨ ᱵᱟᱭ ᱦᱟᱱᱟᱱ ᱫᱟᱲᱮ, ᱚᱱᱟ ᱚᱠᱟ ᱦᱟᱱᱟᱱᱟ ᱢᱳᱣᱞᱤᱠ ᱚᱫᱷᱤᱠᱟᱨ, ᱚᱱᱟ ᱡᱤᱱᱤᱥ ᱵᱟᱢ ᱧᱟᱢᱟ᱾ ᱱᱤᱛᱚᱜ ᱰᱟᱹᱱ ᱨᱮᱭᱟᱜ ᱯᱨᱚᱛᱷᱟ, ᱰᱟᱹᱱ ᱨᱮᱭᱟᱜ ᱯᱨᱚᱛᱷᱟ ᱱᱤᱛᱚᱜ ᱦᱚᱸ ᱪᱟᱞᱟᱜ ᱠᱟᱱ ᱜᱮᱭᱟ ᱡᱟᱭᱜᱟ ᱡᱟᱭᱜᱟ ᱨᱮ, ᱢᱮᱱᱠᱷᱟᱱ ᱡᱟᱹᱥᱛᱤ ᱠᱟᱭᱛᱮ ᱟᱵᱚᱣᱟᱜ ᱥᱟᱱᱛᱟᱲ ᱯᱟᱨᱜᱟᱱᱟ ᱫᱚ ᱪᱟᱵᱟ ᱞᱮᱠᱟ ᱪᱟᱵᱟᱭᱮᱱᱟ᱾ ᱪᱮᱫᱟᱜ? ᱰᱟᱹᱱ ᱯᱨᱚᱛᱷᱟ ᱱᱤᱛᱚᱜ ᱱᱚᱣᱟ ᱥᱚᱝᱵᱤᱫᱷᱟᱱ ᱵᱟᱭ ᱪᱟᱞᱟᱣ᱾ ᱪᱮᱫᱟᱜ ᱡᱮ ᱱᱚᱣᱟ ᱫᱚ ᱢᱳᱣᱞᱤᱠ ᱚᱫᱷᱤᱠᱟᱨ ᱨᱮ ᱦᱟᱱᱟᱱ ᱮᱱᱟ᱾ ᱦᱟᱱᱟᱱ ᱮᱱᱟ᱾ ᱢᱤᱫ ᱦᱚᱲᱮ ᱢᱮᱛᱟᱭᱟ, ᱦᱟᱹᱱᱤ ᱰᱟᱹᱱ ᱠᱟᱱᱟ, ᱦᱟᱹᱱᱤ ᱰᱟᱹᱠᱤᱱ ᱠᱟᱱᱟ, ᱢᱟᱱᱮ ᱫᱚ ᱵᱩᱲᱦᱤᱭᱮᱱᱟ, ᱵᱩᱲᱦᱤᱭᱮᱱ ᱠᱷᱟᱱ ᱨᱩᱣᱟᱹᱜ ᱠᱟᱱ ᱠᱷᱟᱱ ᱩᱱᱤ ᱰᱟᱹᱱ ᱮᱱᱟ᱾ ᱟᱫᱚ ᱚᱱᱟ ᱯᱨᱚᱛᱷᱟ ᱦᱩᱫᱤᱥᱟᱱ ᱩᱱᱠᱩ ᱦᱚᱲ ᱠᱚ ᱜᱚᱡ ᱜᱤᱰᱤ ᱠᱟᱠᱚ ᱠᱟᱱᱟ᱾ ᱚᱱᱟ ᱫᱚ ᱢᱤᱫᱴᱮᱱ ᱯᱨᱚᱛᱷᱟ ᱠᱟᱱᱟ, ᱟᱹᱰᱤ ᱥᱮᱫᱟᱭ ᱠᱷᱚᱱ ᱱᱚᱣᱟ ᱫᱚ ᱯᱨᱚᱛᱷᱟ ᱛᱟᱦᱮᱸ ᱠᱟᱱᱟ, ᱱᱤᱛᱚᱜ ᱦᱚᱸᱵᱚᱱ ᱧᱮᱞ ᱧᱟᱢᱮᱫ ᱠᱟᱱᱟ ᱟᱵᱚᱣᱟᱜ ᱥᱚᱢᱟᱡᱽ ᱨᱮ᱾ ᱱᱚᱣᱟ ᱫᱚ ᱢᱤᱫᱴᱮᱱ ᱯᱨᱚᱛᱷᱟ ᱠᱟᱱᱟ, ᱱᱚᱣᱟ ᱫᱚ ᱰᱟᱹᱱ ᱯᱨᱚᱛᱷᱟ᱾ ᱟᱨᱦᱚᱸ ᱱᱤᱛᱚᱜ ᱟᱵᱚᱣᱟᱜ ᱵᱟᱯᱞᱟ ᱨᱮᱭᱟᱜ ᱢᱮᱱᱟᱜ, ᱩᱞᱞᱮᱠᱷ ᱢᱮᱱᱟᱜ ᱜᱮᱭᱟ ᱥᱚᱝᱵᱤᱫᱷᱟᱱ ᱨᱮᱦᱚᱸ, ᱩᱞᱞᱮᱠᱷ ᱢᱮᱱᱟᱜᱼᱟ᱾ ᱱᱚᱣᱟ ᱵᱟᱯᱞᱟ ᱟᱵᱚᱣᱟᱜ ᱢᱮᱱᱟᱜ ᱛᱟᱵᱚᱱᱟ, 342 ᱚᱱᱩᱪᱷᱮᱫ ᱨᱮ ᱢᱮᱱᱟᱜᱼᱟ᱾ ᱵᱤᱵᱟᱦ ᱟᱵᱚᱣᱟᱜ 12ᱴᱤ ᱯᱨᱚᱠᱟᱨ ᱢᱮᱱᱟᱜᱼᱟ᱾ 12ᱴᱤ ᱯᱨᱚᱠᱟᱨ ᱨᱮ ᱢᱤᱫᱴᱮᱡ ᱵᱟᱯᱞᱟ ᱢᱮᱱᱟᱜᱼᱟ, ᱚᱨ ᱟᱫᱮᱨ ᱵᱟᱯᱞᱟ᱾ ᱚᱨ ᱟᱫᱮᱨ ᱵᱟᱯᱞᱟ ᱱᱚᱣᱟ ᱢᱳᱣᱞᱤᱠ ᱚᱫᱷᱤᱠᱟᱨ ᱨᱮ ᱪᱤᱠᱟᱹᱜ ᱠᱟᱱᱟᱭ? ᱦᱟᱱᱮ ᱠᱟᱱᱟᱭ᱾ ᱟᱨ ᱚᱱᱟ ᱤᱫᱤ ᱜᱮ ᱚᱨ ᱟᱫᱮᱨ ᱵᱟᱯᱞᱟ ᱱᱤᱛᱚᱜ ᱟᱵᱚ ᱵᱟᱵᱚᱱ ᱪᱟᱞᱟᱣ ᱠᱟᱱᱟ᱾ ᱟᱨ ᱱᱚᱣᱟ ᱚᱨ ᱟᱫᱮᱨ ᱵᱟᱯᱞᱟ ᱦᱚᱛᱮ ᱛᱮ ᱡᱩᱫᱤ ᱟᱢᱮᱢ ᱢᱮᱱᱟ, ᱤᱧ ᱦᱟᱹᱛᱤᱭᱟᱹᱨᱤᱧ ᱠᱩᱥᱤ ᱠᱟᱫᱮ, ᱦᱟᱹᱱᱤ ᱠᱩᱲᱤ, ᱦᱟᱹᱱᱤ ᱪᱷᱚᱡ ᱜᱮᱭᱟ, ᱦᱟᱹᱱᱤ ᱰᱤᱴᱮᱞ ᱜᱮᱭᱟ, ᱦᱟᱹᱱᱤ ᱯᱟᱲᱦᱟᱣ ᱠᱟᱫᱟᱭ, ᱩᱱᱤ ᱠᱩᱥᱤ ᱨᱤᱧ ᱚᱨ ᱟᱹᱜᱩᱭᱟ ᱟᱞᱮ ᱚᱲᱟᱜ ᱛᱮ, ᱟᱨ ᱩᱱᱤ ᱠᱩᱲᱤ ᱡᱩᱫᱤ ᱛᱟᱦᱮᱱ ᱵᱟᱭ ᱢᱮᱱᱫᱟ, ᱛᱚᱵᱮ ᱟᱢ ᱩᱱᱤ ᱡᱚᱵᱚᱨᱫᱚᱥᱛᱤ ᱵᱟᱢ ᱚᱨ ᱫᱚᱦᱚ ᱫᱟᱲᱮᱭᱟᱭᱟ᱾ ᱟᱨ ᱞᱟᱦᱟᱛᱮ ᱚᱱᱠᱟᱱᱟᱜ ᱯᱨᱚᱛᱷᱟ ᱛᱟᱦᱮᱸ ᱠᱟᱱᱟ, ᱱᱚᱣᱟ ᱚᱨᱟᱫᱤᱞ ᱵᱟᱯᱞᱟ ᱦᱚᱛᱮᱛᱮ ᱟᱢ ᱡᱟᱦᱟᱸᱭᱴᱟᱜ ᱠᱩᱲᱤ ᱜᱮᱢ ᱠᱩᱥᱤᱭᱟᱭ, ᱥᱟᱸᱜᱟᱛ ᱠᱩᱲᱤᱢ ᱠᱩᱥᱤᱭᱟᱫᱮ, ᱪᱟᱦᱮ ᱡᱟᱦᱟᱸᱭ ᱞᱩᱲᱠᱤ ᱠᱩᱲᱤ ᱦᱮᱡ ᱠᱟᱱᱟ, ᱩᱱᱤ ᱟᱢ ᱚᱨ ᱫᱚᱦᱚᱭᱮᱢ, ᱟᱢ ᱠᱷᱚᱡ ᱠᱟᱹᱴᱤᱡ ᱠᱚᱲᱟ ᱠᱚ ᱜᱤᱫᱽᱨᱟᱹ ᱠᱚ ᱛᱤᱱᱟᱹᱜ ᱠᱚ ᱜᱚᱜ ᱤᱫᱤᱭᱮᱭᱟ ᱯᱮ, ᱪᱤᱠᱟᱹᱭᱮᱭᱟ ᱯᱮ, ᱟᱨ ᱚᱲᱟᱜ ᱠᱷᱚᱱ ᱚᱨ ᱤᱫᱤᱭᱮᱭᱟ, ᱟᱨ ᱩᱱᱤ ᱛᱟᱦᱮᱱ ᱦᱩᱭᱩᱜ ᱛᱟᱭ ᱜᱮᱭᱟ᱾ ᱟᱨ ᱩᱱᱤ ᱡᱩᱫᱤ ᱪᱷᱟᱹᱰᱣᱤᱭᱮᱱᱟ, ᱛᱚᱵᱮ ᱚᱱᱟ ᱚᱠᱛᱮ ᱨᱮ ᱯᱨᱚᱛᱷᱟ ᱱᱚᱣᱟ ᱛᱟᱦᱮᱸ ᱠᱟᱱᱟ, ᱩᱱᱤ ᱫᱚ ᱚᱠᱚᱭ ᱦᱚᱸ ᱵᱟᱭ ᱫᱚᱦᱚᱭᱮᱭᱟ᱾ ᱩᱱᱤ ᱡᱩᱫᱤ ᱚᱨ ᱫᱚᱦᱚ ᱠᱮᱫᱮᱭᱟᱭ, ᱛᱟᱦᱮᱸᱭᱮᱱᱟᱭ, ᱪᱷᱟᱹᱰᱣᱤᱭᱮᱱᱟ, ᱩᱱᱤ ᱫᱚ ᱟᱨ ᱚᱠᱚᱭ ᱦᱚᱸ ᱵᱟᱠᱚ ᱫᱚᱦᱚᱭᱮᱭᱟ᱾ ᱟᱨ ᱱᱤᱛᱚᱜ ᱪᱮᱫ ᱪᱟᱞᱟᱜ ᱠᱟᱱᱟ? ᱚᱠᱚᱭᱴᱟᱜ ᱡᱟᱹᱥᱛᱤ ᱪᱷᱟᱹᱰᱣᱤ ᱠᱟᱱᱟ, 10-12 ᱴᱤ ᱪᱷᱟᱹᱰᱣᱤ ᱠᱟᱱᱟ, ᱩᱱᱤ ᱜᱮ ᱞᱟᱦᱟ ᱨᱮᱠᱚ ᱠᱩᱥᱤᱭᱟᱭ ᱠᱟᱱᱟ᱾ ᱦᱚᱸᱜᱼᱚ ᱱᱚᱣᱟ ᱡᱤᱱᱤᱥ ᱛᱟᱦᱮᱸ ᱠᱟᱱᱟ᱾ ᱟᱫᱚ ᱱᱚᱣᱟ ᱪᱮᱫ ᱯᱟᱸᱡᱟᱭ ᱫᱟᱵᱚᱱ? ᱵᱟᱵᱚᱱ ᱯᱟᱸᱡᱟᱭᱟ᱾ ᱟᱫᱚ ᱱᱚᱣᱟᱛᱮ ᱡᱚᱛᱚ ᱦᱚᱲ ᱜᱮ ᱟᱯᱱᱟᱨᱟᱜ ᱫᱮᱭᱟ ᱫᱚ ᱵᱟᱵᱚᱱ ᱧᱮᱞ ᱧᱟᱢᱟ, ᱟᱯᱱᱟᱨᱟᱜ ᱫᱮᱭᱟ ᱫᱚ ᱵᱟᱵᱚᱱ ᱧᱮᱞ ᱧᱟᱢᱟ᱾ ᱡᱟᱦᱟᱸᱭ ᱦᱚᱲᱟᱜ ᱫᱮᱭᱟ ᱫᱚ ᱛᱤᱱ ᱟᱢ ᱥᱮᱫ ᱫᱮᱭᱟᱭᱟ, ᱩᱱᱤ ᱜᱮᱢ ᱧᱮᱞ ᱧᱟᱢ ᱛᱟᱭᱟ, ᱢᱮᱱᱠᱷᱟᱱ ᱟᱯᱱᱟᱨᱟᱜ ᱫᱮᱭᱟ ᱫᱚ ᱛᱤᱥ ᱦᱚᱸ ᱵᱟᱵᱚᱱ ᱧᱮᱞ ᱧᱟᱢᱟ᱾ ᱱᱚᱜᱼᱚ ᱱᱚᱣᱟ ᱡᱤᱱᱤᱥ ᱠᱟᱱ ᱜᱮᱭᱟ᱾ ᱟᱨ ᱵᱩᱡᱷᱟᱹᱣ ᱨᱮᱭᱟᱜ ᱠᱟᱛᱷᱟ ᱫᱚ ᱠᱟᱱᱟ ᱱᱚᱣᱟ ᱜᱮ, ᱡᱮ ᱵᱚᱞᱮ ᱟᱵᱚ ᱛᱤᱱ ᱦᱟᱹᱵᱤᱡ ᱱᱤᱛᱚᱜ ᱟᱵᱚ ᱥᱟᱱᱛᱟᱲ ᱦᱚᱲ ᱡᱟᱦᱟᱸᱴᱟᱜ ᱫᱷᱚᱨᱚᱢ ᱨᱮᱵᱚᱱ ᱯᱟᱸᱡᱟᱭᱮᱫ ᱠᱟᱱ, ᱢᱮᱱᱠᱷᱟᱱ ᱟᱵᱚ ᱱᱤᱛᱚᱜ ᱢᱮᱞ ᱡᱚᱞ ᱛᱟᱞᱢᱮᱞ ᱵᱟᱵᱚᱱ ᱛᱟᱦᱮᱱ ᱠᱷᱟᱡ, ᱟᱵᱚᱣᱟᱜ ᱟᱨᱟᱠᱪᱷᱚᱱ ᱱᱤᱛᱚᱜ 30% ᱢᱮᱱᱟᱜᱼᱟ, 27-28% ᱢᱮᱱᱟᱜᱼᱟ, 15 ᱨᱮ ᱦᱤᱡᱩᱜ ᱛᱟᱵᱚᱱᱟ᱾ ᱟᱵᱚ ᱫᱚ ᱥᱟᱱᱟᱢ ᱠᱚ ᱩᱞᱡᱷᱟᱹᱣ ᱪᱟᱵᱟ ᱟᱠᱟᱫ ᱵᱚᱱᱟ ᱫᱷᱚᱨᱚᱢ ᱧᱩᱛᱩᱢ ᱛᱮ᱾ ᱦᱟᱹᱱᱤ ᱫᱚ ᱱᱚᱣᱟ ᱠᱟᱱᱟ, ᱱᱩᱭ ᱱᱚᱣᱟ ᱠᱟᱱᱟ᱾ ᱟᱢ ᱱᱤᱛᱚᱜ ᱟᱢᱮᱢ ᱢᱮᱱᱟ ᱱᱩᱠᱩ ᱫᱚᱠᱚ ᱤᱥᱟᱹᱭ ᱠᱟᱱᱟ, ᱛᱚ ᱱᱚᱣᱟ ᱰᱤᱵᱮᱴ ᱨᱮ ᱟᱢ ᱥᱮ ᱡᱟᱦᱟᱱᱟᱜ ᱚᱱᱠᱟ ᱥᱚᱝᱵᱤᱫᱷᱟᱱ ᱚᱱᱩᱥᱟᱨ ᱪᱟᱞᱟᱜ ᱠᱷᱟᱡ, ᱛᱚᱵᱮ ᱱᱚᱰᱮ ᱦᱚᱸ ᱢᱟᱱᱮ ᱤᱥᱟᱹᱭ ᱦᱚᱲ ᱥᱩᱪᱤ ᱠᱚ ᱢᱩᱪᱟᱹᱫ ᱠᱮᱫ ᱠᱚᱣᱟ᱾ ᱛᱟᱭᱚᱢ ᱢᱟ ᱛᱟᱭᱚᱢ ᱛᱮ ᱱᱩᱠᱩ ᱠᱚ ᱥᱟᱨᱮᱡ ᱮᱱᱟ, ᱥᱟᱨᱱᱟ ᱥᱟᱹᱨᱤ ᱫᱷᱚᱨᱚᱢ, ᱥᱟᱯᱷᱟ ᱫᱷᱚᱨᱚᱢ, ᱩᱱᱠᱩ ᱛᱟᱞᱟᱨᱮ ᱟᱨᱦᱚᱸ ᱞᱟᱹᱲᱦᱟᱹᱭ ᱪᱟᱞᱟᱜᱼᱟ᱾ ᱩᱱᱠᱩ ᱛᱟᱞᱟᱨᱮ ᱞᱟᱹᱲᱦᱟᱹᱭ ᱡᱷᱟᱜᱽᱲᱟ ᱡᱟᱱᱟᱢᱚᱜᱼᱟ᱾ ᱤᱱᱟᱹ ᱠᱟᱛᱮ ᱩᱱᱠᱩ ᱠᱚ ᱢᱤᱫ ᱥᱩᱪᱤ ᱠᱚ ᱚᱪᱚᱜ ᱠᱮᱫ ᱠᱚᱣᱟ, ᱛᱟᱭᱚᱢ ᱫᱚ ᱡᱤᱨᱳ ᱨᱮᱢ ᱦᱤᱡᱩᱜᱼᱟ, ᱡᱤᱨᱳ ᱨᱮᱢ ᱦᱤᱡᱩᱜᱼᱟ᱾ ᱟᱫᱚ ᱱᱚᱥᱴᱚᱜ ᱠᱟᱱᱟ ᱵᱚᱱ ᱚᱠᱚᱭ? ᱵᱟᱦᱨᱮ ᱨᱮᱱ ᱫᱚ ᱩᱱᱠᱩ ᱮᱴᱟᱜ ᱯᱚᱨᱡᱚᱛ ᱫᱚ ᱵᱟᱠᱚ ᱦᱤᱡᱩᱜ ᱠᱟᱱᱟ ᱨᱚᱲ ᱞᱟᱹᱜᱤᱫ ᱫᱚ᱾ ᱱᱚᱣᱟ ᱫᱚ ᱟᱵᱚ ᱜᱮᱠᱚ ᱩᱞᱡᱷᱟᱹᱣ ᱵᱚᱱᱟ ᱱᱚᱣᱟ ᱡᱤᱱᱤᱥ ᱨᱮ᱾ ᱟᱵᱚ ᱪᱮᱫ ᱞᱮᱠᱟ ᱛᱮᱵᱚᱱ ᱢᱮᱴᱟᱜᱼᱟ, ᱟᱵᱚ ᱛᱮ ᱟᱯᱱᱟᱨ ᱛᱮ ᱪᱮᱫ ᱞᱮᱠᱟ ᱟᱵᱚ ᱛᱮᱵᱚᱱ ᱢᱮᱴᱟᱜᱼᱟ, ᱩᱱᱠᱩ ᱫᱚ ᱠᱷᱟᱹᱞᱤ ᱠᱚ ᱜᱩᱥᱠᱩ ᱵᱚᱱᱟ ᱟᱨ ᱩᱱᱤ ᱜᱮ ᱪᱷᱤᱱ ᱪᱷᱟᱹᱛᱩᱨ ᱪᱟᱵᱟ ᱦᱚᱪᱚ ᱵᱚᱱᱟ᱾ ᱟᱵᱚ ᱫᱚ ᱟᱵᱚ ᱛᱮᱫᱚ ᱵᱟᱵᱚᱱ, ᱟᱵᱚ ᱛᱮᱜᱮ ᱵᱚᱱ ᱢᱮᱴᱟᱣᱟ᱾ ᱵᱟᱦᱨᱮ ᱨᱮᱱ ᱫᱚ ᱵᱟᱠᱚ ᱢᱮᱴᱟᱣ ᱫᱟᱲᱮᱭᱟᱵᱚᱱᱟ ᱛᱤᱥ ᱜᱮ, ᱢᱮᱱᱠᱷᱟᱱ ᱢᱮᱴᱟᱜ ᱟᱵᱚᱱ ᱟᱵᱚ ᱛᱮᱜᱮ᱾ ᱟᱨ ᱚᱱᱟ ᱨᱮᱭᱟᱜ ᱵᱤᱪᱟᱨ ᱫᱷᱟᱨᱟ ᱜᱮ ᱱᱤᱛᱚᱜ ᱟᱵᱚ ᱵᱚᱱ ᱧᱮᱞ ᱧᱟᱢᱮᱫ ᱠᱟᱱᱟ ᱥᱚᱢᱟᱡᱽ ᱨᱮ᱾ ᱟᱫᱚ ᱱᱚᱣᱟ ᱢᱮᱱ ᱡᱟᱹᱨᱩᱲ ᱠᱟᱱᱟ, ᱡᱟᱹᱛᱤ ᱫᱚ ᱛᱤᱥ ᱦᱚᱸ ᱵᱟᱝ ᱢᱮᱴᱟᱜ ᱛᱟᱵᱚᱱᱟ, ᱵᱟᱝ ᱚᱪᱚᱜᱚᱜ ᱛᱟᱵᱚᱱᱟ᱾ ᱪᱮᱫᱟᱜ ᱡᱮ ᱟᱵᱚ ᱵᱚᱱ ᱢᱮᱱ ᱫᱟᱲᱮᱭᱟᱜ ᱠᱟᱱᱟ, ᱡᱟᱱᱣᱟᱨ ᱨᱮ ᱟᱭᱢᱟ ᱠᱚ ᱦᱤᱡᱩᱜ ᱠᱟᱱᱟ, ᱥᱤᱢ, ᱥᱩᱠᱨᱤ, ᱢᱮᱨᱚᱢ, ᱵᱷᱤᱰᱤ, ᱜᱟᱹᱭ, ᱠᱟᱰᱟ, ᱥᱮ ᱵᱟᱝ? ᱢᱮᱱᱠᱷᱟᱱ ᱩᱱᱠᱩᱣᱟᱜ ᱡᱟᱹᱛ ᱡᱩᱫᱟᱹ ᱡᱩᱫᱟᱹ ᱜᱮᱛᱟ ᱠᱚᱣᱟ᱾ ᱡᱟᱱᱣᱟᱨ ᱠᱚ ᱦᱤᱡᱩᱜ ᱠᱟᱱᱟ, ᱢᱮᱱᱠᱷᱟᱱ ᱩᱱᱠᱩ ᱡᱟᱹᱛ ᱫᱚ ᱡᱩᱫᱟᱹ ᱡᱩᱫᱟᱹ ᱜᱮᱛᱟ ᱠᱚᱣᱟ᱾ ᱟᱫᱚ ᱚᱱᱠᱟ ᱞᱮᱠᱟᱜᱮ ᱟᱵᱚ ᱡᱟᱹᱛ ᱢᱮᱱᱟᱜ ᱛᱟᱵᱚᱱ ᱜᱮᱭᱟ, ᱢᱮᱱᱠᱷᱟᱱ ᱟᱵᱚᱣᱟᱜ ᱡᱟᱹᱛ ᱡᱩᱫᱟᱹ ᱡᱩᱫᱟᱹ ᱜᱮᱭᱟ᱾ ᱥᱟᱱᱛᱟᱲ ᱨᱮ ᱢᱮᱱᱟᱜ ᱵᱚᱱᱟ, ᱦᱟᱹᱴᱤᱧ ᱟᱠᱟᱱᱟ ᱵᱚᱱ, ᱡᱮ ᱫᱚ ᱟᱹᱫ ᱨᱮᱜᱮ ᱟᱵᱚ ᱠᱚ ᱵᱮᱱᱟᱣ ᱟᱠᱟᱫ ᱵᱚᱱᱟ, ᱪᱚᱴ ᱨᱮ ᱢᱮᱱᱟᱜ ᱠᱚᱣᱟ᱾ ᱢᱮᱱᱠᱷᱟᱱ ᱟᱵᱚᱣᱟᱜ ᱫᱷᱚᱨᱚᱢ ᱟᱵᱚ ᱢᱟᱱᱚᱛ ᱵᱚᱱ ᱵᱮᱱᱟᱣ ᱠᱟᱫᱟ, ᱦᱟᱹᱴᱤᱧ ᱠᱟᱫᱟ ᱵᱚᱱ, ᱧᱩᱛᱩᱢ ᱵᱚᱱ ᱮᱢ ᱠᱟᱫᱟ, ᱱᱩᱭ ᱫᱚ ᱤᱥᱟᱹᱭ ᱠᱟᱱᱟ, ᱱᱩᱭ ᱫᱚ ᱵᱤᱫᱤᱱ ᱠᱟᱱᱟᱭ, ᱦᱤᱱᱫᱩ ᱠᱟᱱᱟᱭ, ᱥᱤᱠᱷ ᱠᱟᱱᱟᱭ, ᱪᱤᱞᱤ ᱠᱟᱱᱟᱭ, ᱥᱮ ᱵᱟᱝ? ᱱᱚᱣᱟ ᱫᱚ ᱟᱪᱪᱷᱟ, ᱟᱵᱚ ᱟᱢ ᱱᱚᱰᱮ ᱱᱟᱦᱟᱜ ᱢᱮᱱ ᱦᱚᱪᱚᱭᱮᱫᱟ, ᱟᱪᱪᱷᱟ, ᱠᱟᱱᱟᱨᱟᱢ, ᱱᱤᱛᱚᱜ ᱟᱢ, ᱱᱤᱛᱚᱜ ᱚᱠᱟ ᱥᱚᱢᱚᱭ ᱟᱵᱚᱣᱟᱜ ᱰᱤᱵᱮᱴ ᱨᱮᱭᱟᱜ ᱛᱟᱦᱮᱸ ᱠᱟᱱᱟ, 1 ᱜᱷᱚᱱᱴᱟ ᱨᱮᱭᱟᱜ, ᱛᱚ 1 ᱜᱷᱚᱱᱴᱟ ᱨᱮ ᱟᱵᱮᱱ 20 ᱢᱤᱱᱤᱴ ᱤᱧ ᱡᱚᱲᱟᱣᱟᱫ ᱵᱮᱱᱟ᱾ ᱟᱨ ᱱᱤᱛᱚᱜ ᱱᱚᱣᱟ 20 ᱢᱤᱱᱤᱴ ᱱᱚᱜᱼᱚᱭ ᱯᱩᱨᱟᱹᱜ ᱠᱟᱱᱟ ᱦᱟᱸᱜ, ᱮᱠᱮᱱ 2 ᱢᱤᱱᱤᱴ ᱥᱟᱨᱮᱡ ᱠᱟᱱᱟ᱾ ᱟᱫᱚ 2 ᱢᱤᱱᱤᱴ ᱨᱮ ᱟᱢᱟᱜ ᱠᱟᱛᱷᱟ ᱫᱚᱦᱚᱭ ᱢᱮ ᱟᱨ ᱤᱱᱟᱹ ᱠᱟᱛᱮ ᱱᱚᱣᱟ ᱰᱤᱵᱮᱴ ᱢᱩᱪᱟᱹᱫ ᱢᱮ᱾ ᱮᱠᱫᱚᱢ, ᱮᱠᱫᱚᱢ᱾ ᱱᱚᱰᱮ ᱱᱟᱜ ᱡᱚᱛᱚ ᱠᱷᱚᱡ ᱞᱟᱦᱟᱨᱮ, ᱱᱚᱰᱮ ᱫᱚ ᱛᱟᱨᱠᱤᱠ ᱦᱤᱡᱩᱜ ᱠᱟᱱᱟ, ᱛᱤᱦᱤᱧᱚᱜ ᱤᱧ ᱫᱚ ᱥᱚᱱᱟᱧ ᱮᱢᱟᱢᱟ, ᱟᱢ ᱫᱚ ᱠᱚᱭᱞᱟ ᱤᱢᱟᱹᱧ ᱢᱮ, ᱚᱱᱟ ᱨᱮᱭᱟᱜ ᱛᱚᱨᱠ ᱦᱤᱡᱩᱜ ᱠᱟᱱᱟ, ᱡᱚ ᱠᱤ ᱚᱱᱟ ᱫᱚ ᱚᱥᱚᱝᱜᱚᱛ ᱜᱮᱭᱟ᱾ ᱛᱤᱦᱤᱧᱚᱜ ᱤᱧ ᱵᱟᱵᱟ ᱛᱤᱦᱤᱧ ᱫᱚ ᱞᱤᱱᱴᱟᱨ ᱫᱷᱟᱹᱵᱤᱡ ᱮ ᱠᱟᱥᱟᱣ ᱠᱟᱜ ᱠᱷᱟᱡ ᱤᱧ ᱫᱚ ᱵᱟᱹᱧ ᱪᱷᱟᱸᱛᱟ᱾ ᱛᱤᱦᱤᱧ ᱫᱚ ᱱᱚᱜᱼᱚᱭ ᱱᱤᱭᱟᱹ ᱨᱮᱭᱟᱜ ᱛᱚᱨᱠᱚ ᱦᱤᱡᱩᱜ ᱠᱟᱱᱟ᱾ ᱟᱨ ᱛᱤᱦᱤᱧ ᱤᱱᱟᱹ ᱠᱟᱛᱮ ᱱᱟᱦᱟᱜ ᱱᱚᱰᱮ ᱛᱚᱨᱠᱚ ᱦᱤᱡᱩᱜ ᱠᱟᱱᱟ, ᱡᱚᱛᱚ ᱠᱷᱚᱡ ᱢᱟᱲᱟᱝ ᱨᱮ ᱟᱢ ᱫᱚᱢ ᱦᱟᱱᱟᱢ ᱪᱤᱠᱟᱣ ᱠᱟᱫᱟ, ᱦᱟᱹᱱᱤ ᱫᱚ ᱦᱟᱱᱟᱭ ᱪᱤᱠᱟᱣ ᱠᱟᱫᱟ᱾ ᱡᱚᱵ ᱤᱧ ᱢᱤᱫᱴᱮᱡ ᱠᱟᱛᱷᱟ, ᱡᱚᱵ ᱤᱧ ᱵᱟᱹᱦᱩᱧ ᱟᱹᱜᱩ ᱠᱮᱫᱮᱭᱟ ᱡᱚᱛᱚ ᱠᱷᱚᱡ ᱞᱟᱦᱟᱨᱮ, ᱟᱫᱚ ᱤᱧ ᱜᱚᱜᱚᱭ ᱢᱤᱛᱟᱹᱧ ᱠᱟᱱᱟ, "ᱢᱚᱡᱽ ᱚᱠᱚᱡ ᱵᱟᱹᱦᱩ ᱞᱮ ᱧᱟᱢᱟᱢ ᱠᱮᱭᱟ?" ᱦᱮᱸ, ᱤᱧ ᱢᱚᱛᱚ ᱜᱮᱢ ᱧᱮᱞ ᱧᱟᱢ ᱠᱟᱫᱟ, ᱦᱟᱹᱱᱤ ᱱᱚᱝᱠᱟᱱᱤᱡ ᱵᱟᱹᱦᱩ ᱠᱩᱲᱤ ᱟᱹᱜᱩ ᱠᱟᱫᱮ᱾ ᱦᱮᱸ ᱭᱟ, ᱟᱫᱚ ᱟᱢ ᱫᱚ ᱮᱱᱛᱮ ᱦᱟᱹᱱᱤ ᱦᱚᱪᱚ ᱱᱚᱝᱠᱟᱱᱤᱡ ᱟᱹᱜᱩ ᱠᱟᱫᱮ᱾ ᱦᱮᱸ ᱭᱟ ᱵᱟᱹᱵᱩ, ᱟᱫᱚ ᱢᱚᱡᱽ ᱧᱚᱜ ᱪᱮᱫ ᱦᱟᱸᱰᱮ ᱦᱟᱹᱱᱤ ᱢᱩᱠᱷᱤᱭᱟᱹ ᱨᱮᱱ ᱠᱚᱲᱟᱭ ᱟᱹᱜᱩ ᱠᱟᱫᱮ ᱵᱟᱹᱦᱩ, ᱦᱟᱸᱰᱮ ᱵᱤᱫᱷᱟᱭᱚᱠ ᱨᱮᱱ ᱠᱚᱲᱟᱭ ᱟᱹᱜᱩ ᱠᱟᱫᱮ ᱱᱚᱝᱠᱟᱱᱤᱡ ᱵᱟᱹᱦᱩ᱾ ᱱᱚᱣᱟ ᱫᱚ ᱪᱮᱫ ᱞᱟᱹᱜᱤᱫ ᱡᱟᱣᱟᱵ ᱦᱩᱭᱩᱜ ᱠᱟᱱᱟ? ᱱᱚᱣᱟ ᱫᱚ ᱱᱚᱣᱟ ᱤᱭᱟᱹᱛᱮ ᱤᱧ ᱫᱚ ᱤᱧᱟᱹᱜ ᱤᱧ ᱫᱟᱯᱟᱞ ᱮᱫᱟ᱾ ᱭᱟᱱᱤ ᱠᱤ ᱡᱟᱦᱟᱸᱭ ᱦᱚᱲᱮ ᱠᱚᱱᱵᱷᱟᱨᱴ ᱟᱠᱟᱱᱟ, ᱮᱠᱫᱚᱢ ᱰᱟᱭᱨᱮᱠᱴ ᱢᱩᱫᱽᱫᱟ ᱨᱮᱧ ᱦᱤᱡᱩᱜᱼᱟ, ᱥᱚᱢᱚᱭ ᱠᱚᱢ ᱜᱮᱭᱟ᱾ ᱵᱚᱞᱮ ᱡᱟᱦᱟᱸᱭ ᱦᱚᱲᱮ ᱠᱚᱱᱵᱷᱟᱨᱴ ᱟᱠᱟᱱᱟ, ᱩᱱᱤ ᱦᱚᱲ ᱫᱚ ᱟᱭᱟᱜ ᱩᱠᱩᱭ ᱞᱟᱹᱜᱤᱫ ᱛᱮ ᱦᱟᱹᱱᱤ ᱫᱚᱥᱮᱭᱟ, ᱱᱩᱭᱮ ᱫᱚᱥᱮᱭᱟ, ᱟᱢᱮᱢ ᱵᱟᱢ ᱪᱟᱞᱟᱣ ᱫᱟ, ᱱᱚᱣᱟ ᱵᱟᱭ ᱪᱟᱞᱟᱣ ᱫᱟ᱾ ᱟᱨᱮ ᱵᱷᱟᱹᱭ, ᱱᱚᱣᱟ ᱟᱢᱮᱢ ᱮᱦᱚᱵ ᱞᱮᱠᱷᱟᱡ, ᱟᱢ ᱱᱚᱝᱠᱟ ᱵᱟᱢ ᱪᱟᱞᱟᱣ ᱞᱟᱦᱟ ᱞᱮᱱᱠᱷᱟᱡ, ᱟᱢ ᱦᱚᱸ ᱟᱝᱨᱮᱡᱽ ᱫᱚ 10,000 ᱜᱮᱠᱚ ᱦᱮᱡ ᱞᱮᱱᱟ ᱟᱨ ᱱᱚᱰᱮ 60,000 ᱦᱚᱲ ᱠᱚ ᱵᱮᱱᱟᱣ ᱠᱮᱫ ᱠᱚᱣᱟ᱾ ᱚᱱᱟ ᱨᱮᱱ ᱦᱚᱲ ᱠᱟᱱ ᱜᱮᱭᱟ ᱠᱚ ᱱᱩᱠᱩ ᱠᱚᱱᱵᱷᱟᱨᱴᱮᱰ᱾ ᱭᱟᱦᱩᱫᱤ ᱠᱷᱚᱡ ᱢᱤᱫᱴᱮᱡ ᱦᱚᱲᱮ ᱦᱮᱡ ᱮᱱᱟ, ᱢᱤᱫᱴᱮᱡ ᱵᱚᱞᱮ ᱢᱤᱫᱴᱮᱡ ᱩᱱᱠᱩ ᱵᱟᱜᱽᱫᱷᱩᱲ ᱠᱚ ᱢᱮᱛᱟ ᱠᱚ ᱠᱟᱱᱟ, ᱩᱱᱠᱩ ᱫᱚ ᱪᱮᱛᱟᱱ ᱠᱚ ᱟᱠᱟ ᱠᱚᱜᱼᱟ, ᱞᱟᱛᱟᱨ ᱠᱚ ᱵᱚᱦᱚᱜ ᱠᱟᱜᱼᱟ᱾ ᱩᱱᱠᱩ ᱫᱚ 150 ᱜᱨᱟᱢ ᱨᱮᱭᱟᱜ ᱵᱩᱫᱽᱫᱷᱤ ᱵᱚᱦᱚᱜ ᱢᱮᱱᱟᱜ ᱛᱟᱠᱚᱣᱟ᱾ ᱟᱨ ᱠᱟᱱᱟᱰᱟ ᱠᱷᱚᱡ ᱦᱮᱡ ᱠᱟᱛᱮ ᱱᱚᱰᱮ ᱞᱟᱞᱢᱟᱹᱴᱤᱭᱟᱹ ᱛᱷᱟᱱᱟ ᱨᱮ ᱱᱚᱰᱮ ᱠᱚ ᱦᱤᱡᱩᱜᱼᱟ ᱟᱨ ᱩᱱᱠᱩ ᱫᱚ ᱱᱚᱰᱮ ᱟᱠᱚᱣᱟᱜ ᱨᱟᱡᱽ ᱠᱚ ᱵᱮᱱᱟᱣ ᱠᱟᱫᱟ᱾ ᱚᱨᱛᱷᱟᱛ ᱚᱱᱠᱟ ᱜᱮ ᱭᱟᱦᱩᱫᱤ ᱞᱳᱜ ᱱᱚᱰᱮ ᱵᱟᱨᱭᱟ ᱯᱮᱭᱟ ᱦᱮᱡ ᱠᱟᱛᱮ ᱩᱱᱠᱩ ᱟᱠᱚᱣᱟᱜ ᱨᱟᱡᱽ ᱥᱟᱢᱨᱟᱡᱽ ᱠᱚ ᱵᱮᱱᱟᱣ ᱠᱟᱫᱟ, ᱡᱚ ᱥᱟᱨᱟᱥᱟᱨ ᱜᱟᱞᱟᱛ ᱜᱮᱭᱟ᱾ ᱟᱨ ᱤᱥᱠᱮ ᱵᱟᱫ ᱱᱚᱣᱟ ᱡᱚ ᱢᱤᱫᱴᱮᱡ ᱠᱟᱛᱷᱟ ᱢᱩᱪᱟᱹᱫ ᱨᱮᱧ ᱢᱮᱱᱟ, ᱡᱚ ᱱᱚᱣᱟ ᱛᱟᱨᱠᱤᱠ ᱠᱟᱛᱷᱟ ᱠᱟᱱᱟ, ᱱᱚᱣᱟ ᱛᱟᱨᱠᱤᱠ ᱟᱢ ᱡᱩᱫᱤ ᱱᱚᱣᱟ ᱟᱵᱚᱣᱟᱜ ᱥᱚᱢᱟᱡᱽ ᱨᱮᱜᱮ ᱛᱟᱦᱮᱸ ᱠᱟᱛᱮ ᱟᱵᱚᱨᱮᱱ ᱦᱚᱲ ᱜᱮᱠᱚ ᱠᱚᱱᱵᱷᱟᱨᱴ ᱠᱟᱱ, ᱱᱚᱣᱟ ᱥᱚᱢᱟᱡᱽ ᱨᱮ ᱛᱟᱦᱮᱸ ᱠᱟᱛᱮ ᱟᱢ ᱱᱚᱣᱟ ᱠᱚ ᱠᱟᱛᱷᱟᱢ ᱞᱟᱹᱭ ᱞᱟᱦᱟ ᱞᱮᱠᱷᱟᱡ ᱡᱩᱜᱽᱱᱩ ᱵᱟᱹᱵᱩ, ᱚᱠᱚᱭ ᱵᱟᱲᱟᱭ ᱱᱚᱣᱟ ᱨᱩᱲᱤ ᱯᱨᱚᱛᱷᱟ ᱛᱤᱦᱤᱧ ᱛᱤᱱᱟᱹᱜ ᱡᱟᱭᱜᱟ ᱨᱮ ᱱᱚᱝᱠᱟ ᱵᱚᱫᱚᱞ ᱟᱠᱟᱱᱟ ᱠᱚ, ᱟᱫ ᱟᱠᱟᱫᱟ ᱠᱚ, ᱦᱤᱨᱤᱡ ᱯᱟᱹᱥᱤᱞ ᱟᱠᱟᱫᱟ ᱠᱚ, ᱚᱱᱟ ᱵᱚᱱ ᱛᱩᱢᱟᱹᱞ ᱧᱟᱢ ᱠᱮᱭᱟ᱾ ᱞᱮᱠᱤᱱ ᱢᱮᱱ ᱵᱟᱛ ᱢᱟ ᱠᱟᱱᱟ, ᱱᱚᱰᱮ ᱡᱚᱛᱚ ᱵᱚᱱ ᱟᱫ ᱟᱠᱟᱱᱟ᱾ ᱞᱮᱞᱮ ᱞᱮᱞᱮ ᱵᱟᱞᱟᱢᱣᱟ ᱰᱷᱩᱞᱟᱱᱤᱭᱟ ᱠᱳᱞᱠᱟᱛᱟ ᱪᱟᱞᱮ᱾ ᱟᱫᱚ ᱥᱟᱱᱟᱢ ᱚᱸᱰᱮ ᱜᱮ ᱢᱮᱱᱟᱜ ᱵᱚᱱᱟ᱾ ᱚᱱᱟ ᱞᱮᱠᱟᱛᱮ ᱱᱤᱭᱟᱹ ᱫᱚ ᱛᱚᱭᱱᱟ ᱱᱚᱣᱟ ᱵᱳᱭᱴᱷᱚᱠ ᱨᱮ ᱫᱩᱲᱩᱵ ᱠᱟᱛᱮ ᱵᱚᱞᱮ ᱡᱟᱣᱜᱮ ᱦᱚᱲ ᱠᱚ ᱵᱚᱫᱚᱞ ᱟᱠᱟᱱᱟ, ᱱᱚᱱᱛᱮ ᱠᱷᱚᱱ ᱦᱚᱸᱠᱚ ᱵᱚᱫᱚᱞ ᱟᱠᱟᱱᱟ, ᱟᱨ ᱚᱠᱚᱭ ᱠᱚ ᱵᱚᱫᱚᱞ ᱪᱩᱠᱟᱹᱣ ᱠᱟᱱᱟ ᱩᱱᱠᱩ ᱦᱚᱸᱠᱚ ᱢᱟᱠᱚ ᱵᱚᱫᱚᱞ ᱛᱮᱫ ᱟᱠᱟᱱ᱾ ᱚᱱᱟ ᱞᱮᱠᱟᱛᱮ ᱩᱱᱠᱩᱣᱟᱜ ᱦᱚᱸ ᱱᱚᱰᱮ ᱫᱚ ᱦᱤᱡᱩᱜ ᱨᱩᱣᱟᱹᱲᱚᱜ ᱯᱮ, ᱟᱯᱮ ᱞᱟᱹᱜᱤᱫ ᱥᱣᱟᱜᱚᱛ ᱢᱮᱱᱟᱜᱼᱟ, ᱟᱯᱮ ᱱᱚᱣᱟ ᱨᱩᱲᱤ ᱯᱨᱚᱛᱷᱟ ᱨᱮ ᱣᱮᱞᱠᱟᱢ ᱢᱮᱱᱟᱜ ᱛᱟᱯᱮᱭᱟ᱾ ᱟᱨ ᱚᱠᱚᱭ ᱠᱚ ᱵᱟᱵᱚᱱ ᱛᱟᱲᱟᱢ ᱛᱤᱭᱳᱜ ᱮᱫᱟ ᱩᱱᱠᱩ ᱠᱚ ᱦᱚᱲ ᱞᱟᱹᱜᱤᱫ ᱦᱚᱸ ᱚᱱᱟ ᱵᱚᱱ ᱛᱟᱲᱟᱢ ᱛᱤᱭᱳᱜ ᱢᱟ᱾ ᱡᱚᱛᱚ ᱠᱚᱜᱮ ᱱᱚᱣᱟ ᱱᱤᱭᱟᱹ ᱛᱟᱲᱟᱢ ᱫᱚ ᱥᱚᱢᱚᱭ ᱡᱟᱦᱟᱸ ᱵᱟᱯᱮ ᱧᱟᱢ ᱫᱟᱲᱮᱭᱟᱜᱼᱟ᱾ ᱟᱪᱪᱷᱟ, ᱱᱩᱭᱮ ᱢᱮᱱ ᱠᱮᱫᱟ ᱡᱮ ᱵᱚᱞᱮ ᱚᱠᱚᱭ ᱠᱚᱠᱚ ᱠᱚᱱᱵᱷᱟᱨᱴ ᱠᱟᱱᱟ ᱠᱚ, ᱪᱤᱠᱟᱣ ᱠᱟᱱᱟ ᱠᱚ, ᱩᱱᱤᱭᱟᱜ ᱢᱮᱱ ᱢᱩᱫᱽᱫᱟ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱵᱚᱞᱮ ᱩᱱᱤᱭᱟᱜ ᱢᱚᱛᱞᱚᱵ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱠᱚᱱᱵᱷᱟᱨᱴ ᱦᱚᱲ ᱫᱚ ᱮᱠᱮᱱ ᱟᱢᱟᱜ ᱢᱮᱱ ᱨᱮᱭᱟᱜ ᱫᱚ ᱯᱟᱥᱮᱡ ᱤᱥᱟᱹᱭ ᱦᱚᱲ ᱜᱮ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱡᱮ ᱵᱚᱞᱮ ᱚᱠᱚᱭ ᱟᱹᱰᱤ ᱫᱤᱱ ᱠᱷᱚᱡ ᱠᱚ ᱛᱟᱦᱮᱸ ᱠᱟᱱ, ᱟᱵᱚ ᱥᱮ ᱟᱵᱚᱨᱮᱱ ᱦᱟᱲᱟᱢ, ᱟᱵᱚᱨᱮᱱ ᱦᱟᱯᱲᱟᱢ ᱠᱚ, ᱩᱱᱠᱩ ᱠᱚ ᱛᱟᱦᱮᱸ ᱠᱟᱱᱟ ᱟᱥᱚᱞ ᱫᱷᱚᱨᱚᱢ ᱫᱚ ᱢᱤᱫᱴᱮᱱ ᱵᱤᱫᱤᱱ ᱧᱩᱛᱩᱢ ᱛᱮᱜᱮ ᱵᱚᱱ ᱵᱟᱲᱟᱭᱟ᱾ ᱟᱫᱚ ᱤᱧᱟᱹᱜ ᱵᱩᱡᱷᱟᱹᱣ ᱨᱮᱫᱚ ᱱᱚᱣᱟ ᱟᱥᱚᱞ ᱫᱷᱚᱨᱚᱢ ᱧᱩᱛᱩᱢ ᱫᱚ ᱵᱤᱫᱤᱱ ᱫᱷᱚᱨᱚᱢ ᱠᱟᱱᱟ, ᱟᱨ ᱵᱤᱫᱤᱱ ᱪᱷᱟᱰᱟ ᱨᱮᱫᱚ ᱛᱤᱱᱟᱹᱜ ᱫᱷᱚᱨᱚᱢ ᱦᱤᱡᱩᱜ ᱠᱟᱱ ᱛᱟᱵᱚᱱᱟ, ᱱᱚᱣᱟ ᱫᱚ ᱠᱚᱱᱵᱷᱟᱨᱴᱮᱰ ᱫᱷᱚᱨᱚᱢ ᱤᱧᱟᱹᱜ ᱵᱩᱡᱷᱟᱹᱣ ᱨᱮᱫᱚ ᱦᱤᱡᱩᱜ ᱠᱟᱱᱟ᱾ ᱟᱫᱚ ᱤᱧ ᱫᱚ ᱱᱚᱣᱟ ᱠᱟᱛᱷᱟᱧ ᱢᱮᱱᱟ ᱡᱮ ᱵᱟᱝᱢᱟ ᱛᱤᱱᱟᱹᱜ ᱡᱟᱦᱟᱸᱴᱟᱜ ᱫᱷᱚᱨᱚᱢ ᱨᱮᱜᱮ ᱠᱚ ᱢᱟᱱᱟᱣᱮᱫ ᱠᱟᱱ, ᱢᱮᱱᱠᱷᱟᱱ ᱩᱱᱠᱩᱣᱟᱜ ᱟᱥᱛᱷᱟ ᱠᱟᱱᱟ, ᱩᱱᱤᱭᱟᱜ ᱯᱟᱹᱛᱭᱟᱹᱣ ᱠᱟᱱᱟ᱾ ᱟᱨ ᱟᱢ ᱡᱟᱦᱟᱸᱴᱟᱜ ᱨᱮᱜᱮ ᱟᱥᱛᱷᱟ ᱢᱮᱱᱟᱜ ᱛᱟᱭ, ᱩᱱᱤ ᱟᱢ ᱠᱟᱨᱳᱲ ᱴᱟᱠᱟ ᱮᱢ ᱠᱟᱛᱮ ᱦᱚᱸ ᱵᱟᱢ ᱠᱤᱨᱤᱧ ᱫᱟᱲᱮᱭᱟᱛᱟᱭᱟ᱾ ᱪᱮᱫᱟᱜ ᱡᱮ ᱱᱚᱣᱟ ᱫᱚ ᱮᱠᱮᱱ ᱢᱚᱣᱠᱷᱤᱠ ᱠᱟᱛᱷᱟ ᱫᱚ ᱵᱟᱝ ᱠᱟᱱᱟ, ᱱᱚᱣᱟ ᱫᱚ ᱧᱮᱞᱟᱜ ᱡᱤᱱᱤᱥ ᱠᱟᱱᱟ᱾ ᱟᱫᱚ ᱚᱱᱟ ᱤᱭᱟᱹᱛᱮ ᱡᱟᱦᱟᱸᱭᱟᱜ ᱟᱥᱛᱷᱟ ᱡᱩᱫᱤ ᱡᱟᱦᱟᱸ ᱨᱮ ᱛᱟᱦᱮᱸᱱᱟ, ᱛᱚᱵᱮ ᱩᱱᱤᱭᱟᱜ ᱟᱥᱛᱷᱟ ᱫᱚ ᱟᱢ ᱯᱚᱭᱥᱟ ᱛᱮᱦᱚᱸ ᱵᱟᱢ ᱠᱤᱨᱤᱧ ᱫᱟᱲᱮᱭᱟᱛᱟᱭᱟ᱾ ᱟᱫᱚ ᱚᱱᱮ ᱚᱱᱟ ᱡᱤᱱᱤᱥ ᱠᱟᱱ ᱜᱮᱭᱟ, ᱯᱟᱹᱛᱭᱟᱹᱣ ᱜᱮ ᱟᱨ ᱯᱩᱡᱟ ᱯᱚᱫᱽᱫᱷᱚᱛᱤ ᱜᱮ ᱛᱷᱚᱲᱟ ᱜᱟᱱ ᱵᱚᱫᱚᱞ ᱟᱠᱟᱱ ᱛᱟᱠᱚᱣᱟ, ᱡᱟᱦᱟᱸ ᱛᱤᱱᱟᱹᱜ ᱮᱴᱟᱜ ᱫᱷᱚᱨᱚᱢ ᱨᱮᱠᱚ ᱪᱟᱞᱟᱣ ᱟᱠᱟᱱ ᱠᱚ ᱟᱯᱱᱟᱨ ᱟᱠᱟᱫ, ᱢᱮᱱᱠᱷᱟᱱ ᱩᱱᱠᱩᱣᱟᱜ ᱚᱠᱟ ᱟᱥᱚᱞ ᱨᱩᱲᱤ ᱯᱚᱨᱚᱢᱯᱚᱨᱟ ᱠᱟᱱᱟ ᱥᱮ ᱚᱠᱟ ᱥᱟᱝᱥᱠᱨᱤᱛᱤᱠ ᱠᱟᱱᱟ, ᱚᱱᱟ ᱫᱚ ᱵᱟᱝ ᱠᱚ ᱟᱫ ᱟᱠᱟᱫᱟ᱾ ᱪᱮᱫᱟᱜ ᱡᱮ ᱱᱚᱣᱟ ᱫᱚ ᱧᱮᱞ ᱧᱟᱢᱚᱜ ᱡᱤᱱᱤᱥ ᱜᱮ ᱠᱟᱱᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ ᱫᱚ᱾ ᱥᱚᱢᱚᱭ ᱪᱟᱵᱟᱭᱮᱱᱟ ᱟᱨ ᱱᱤᱛᱚᱜ ᱚᱠᱟ ᱱᱚᱣᱟ ᱰᱤᱵᱮᱴ ᱪᱟᱞᱟᱜ ᱠᱟᱱ ᱛᱟᱦᱮᱸᱱ ᱟᱨ ᱱᱤᱛᱚᱜ ᱱᱚᱣᱟ ᱢᱩᱪᱟᱹᱫ ᱦᱚᱨᱟ ᱨᱮ ᱪᱟᱞᱟᱣᱱᱟ, ᱢᱩᱪᱟᱹᱫᱚᱜ ᱠᱟᱱᱟ᱾ ᱟᱨ ᱱᱚᱣᱟ ᱜᱮ ᱡᱚᱦᱚᱱ ᱥᱚᱨᱮᱱ ᱩᱨᱯᱷ ᱡᱩᱜᱽᱱᱩ ᱵᱟᱹᱵᱩ ᱟᱭᱟᱜ ᱠᱟᱛᱷᱟ ᱦᱚᱸᱭ ᱫᱚᱦᱚ ᱠᱮᱫᱟ ᱟᱨ ᱱᱩᱭ ᱢᱟᱱᱚᱛᱟᱱ ᱪᱩᱱᱟᱨᱟᱢ ᱵᱮᱥᱨᱟ ᱱᱩᱭ ᱦᱚᱸ ᱟᱭᱟᱜ ᱠᱟᱛᱷᱟ ᱠᱚᱭ ᱫᱚᱦᱚ ᱠᱮᱫᱟ᱾ ᱟᱨ ᱱᱚᱣᱟ ᱚᱠᱟ ᱤᱭᱩᱴᱤᱭᱩᱵ ᱨᱮ ᱟᱯᱞᱳᱰᱚᱜᱼᱟ, ᱟᱨ ᱱᱚᱣᱟ ᱧᱮᱞ ᱠᱟᱛᱮ ᱟᱯᱮ ᱫᱤᱥᱚᱢ ᱦᱚᱲ, ᱟᱯᱮ ᱦᱩᱫᱤᱥ ᱯᱮ ᱟᱨ ᱪᱤᱱᱛᱟᱹᱜ ᱯᱮ, ᱱᱩᱠᱤᱱ ᱪᱮᱫ ᱞᱮᱠᱟ ᱟᱹᱠᱤᱱᱟᱜ ᱠᱟᱛᱷᱟ ᱠᱤᱱ ᱮᱢ ᱠᱮᱫᱟ, ᱪᱮᱫ ᱠᱤᱱ ᱞᱟᱹᱭ ᱥᱟᱰᱮ ᱠᱮᱫᱟ, ᱱᱚᱣᱟ ᱟᱯᱮ ᱠᱚᱢᱮᱱᱴ ᱫᱟᱨᱟᱭ ᱛᱮᱦᱚᱸ ᱟᱯᱮ ᱱᱚᱣᱟ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱟᱨ ᱱᱚᱣᱟ ᱢᱩᱪᱟᱹᱫ ᱨᱮ ᱢᱤᱫᱴᱮᱡ, ᱟᱨ ᱱᱚᱣᱟ ᱡᱮ ᱰᱤᱵᱮᱴ ᱛᱟᱦᱮᱸ ᱠᱟᱱᱟ, ᱱᱚᱣᱟ ᱰᱤᱵᱮᱴ ᱫᱚ ᱱᱟᱦᱟᱜ ᱟᱯᱟᱥ ᱨᱮ ᱞᱟᱹᱭ ᱞᱟᱹᱯᱟᱹᱭ ᱞᱟᱹᱜᱤᱫ ᱛᱟᱦᱮᱸ ᱠᱟᱱᱟ᱾ ᱟᱨ ᱱᱚᱣᱟᱧ ᱰᱤᱠᱞᱮᱭᱟᱨ ᱩᱛᱟᱹᱨᱟ, ᱵᱚᱞᱮ ᱡᱩᱜᱽᱱᱩ ᱵᱟᱹᱵᱩ ᱦᱚᱸ ᱡᱚ ᱤᱧᱤᱧ ᱛᱚᱨᱠ ᱠᱮᱫ, ᱱᱚᱣᱟ ᱨᱮ ᱦᱩᱫᱤᱥ ᱢᱟ, ᱟᱨ ᱟᱡ ᱡᱚᱭ ᱛᱚᱨᱠᱚ ᱠᱤᱫᱤᱧ, ᱚᱱᱟ ᱨᱮᱦᱚᱸ ᱤᱧ ᱛᱤᱦᱤᱧ ᱠᱷᱚᱡ ᱜᱮ ᱞᱟᱜᱟᱱᱥᱤᱞ ᱤᱧ ᱮᱦᱚᱵᱚᱜᱼᱟ, ᱱᱚᱣᱟ ᱵᱟᱭᱵᱚᱞ ᱦᱚᱸᱧ ᱯᱟᱲᱦᱟᱣᱟ, ᱟᱨ ᱱᱚᱣᱟ ᱥᱚᱝᱵᱤᱫᱷᱟᱱ ᱦᱚᱸ ᱟᱨ ᱢᱤᱫ ᱫᱷᱟᱣ ᱤᱧ ᱥᱴᱟᱰᱤᱭᱟ, ᱟᱨ ᱱᱚᱣᱟᱧ ᱟᱥᱣᱟᱥᱟᱱᱟ, ᱵᱚᱞᱮ ᱟᱨ ᱢᱤᱫ ᱫᱷᱟᱣ ᱱᱚᱣᱟ ᱰᱤᱵᱮᱴ ᱨᱮᱞᱤᱧ ᱦᱤᱡᱩᱜᱼᱟ᱾ ᱟᱨ ᱛᱟᱵ ᱛᱟᱠ ᱠᱮ ᱞᱤᱭᱮ ᱛᱤᱱᱟᱹᱜ ᱨᱳᱥᱴᱤᱝ ᱣᱟᱞᱟ ᱢᱮᱱᱟᱜ ᱯᱮᱭᱟ, ᱱᱚᱣᱟ ᱨᱮᱫᱚ ᱟᱞᱚᱯᱮ ᱨᱳᱥᱴᱤᱝᱟ᱾ ᱟᱨ ᱡᱩᱫᱤ ᱯᱮ ᱨᱳᱥᱴᱤᱝ ᱮᱫ ᱠᱟᱱ ᱠᱷᱟᱡ, ᱛᱚ ᱯᱷᱤᱨ ᱫᱩᱵᱟᱨᱟ ᱪᱩᱱᱟᱨᱟᱢ ᱵᱮᱥᱨᱟ ᱟᱨ ᱡᱩᱜᱽᱱᱩ ᱟᱨᱦᱚᱸ ᱠᱤᱱ ᱪᱟᱞᱟᱜᱼᱟ᱾ ᱟᱨ ᱡᱩᱫᱤ ᱟᱢᱮᱢ ᱤᱥᱟᱹᱭ ᱥᱮᱫ ᱠᱷᱚᱱ ᱮᱢ ᱨᱳᱥᱴᱤᱝ ᱮᱫ ᱠᱟᱱ ᱠᱷᱟᱡ, ᱛᱚ ᱱᱩᱭ ᱦᱚᱸᱧ ᱜᱚᱲᱚᱣᱟᱭᱟ, ᱚᱱᱛᱮ ᱠᱷᱚᱡ ᱞᱤᱧ ᱪᱟᱞᱟᱜᱼᱟ ᱟᱢ ᱴᱷᱮᱡ᱾ ᱟᱨ ᱡᱩᱫᱤ ᱡᱟᱦᱟᱸᱭ ᱨᱩᱲᱤ ᱯᱨᱚᱛᱷᱟ ᱥᱮᱫ ᱠᱷᱚᱱ ᱮ ᱨᱳᱥᱴᱤᱝ ᱮᱫ ᱠᱟᱱ ᱠᱷᱟᱡ, ᱛᱚ ᱱᱩᱭ ᱛᱟᱹᱞᱤᱧ ᱜᱮ ᱟᱨᱦᱚᱸ ᱞᱤᱧ ᱪᱟᱞᱟᱜᱼᱟ ᱟᱢ ᱴᱷᱮᱡ, ᱟᱨ ᱱᱚᱣᱟ ᱞᱟᱹᱜᱤᱫ ᱞᱤᱧ ᱰᱤᱠᱞᱮᱭᱟᱨᱟ ᱟᱢ ᱴᱷᱮᱡ ᱫᱩᱲᱩᱵ ᱠᱟᱛᱮ᱾ ᱚᱱᱟ ᱤᱭᱟᱹᱛᱮ ᱨᱳᱥᱴᱤᱝ ᱵᱤᱥᱮᱥ ᱟᱞᱚᱯᱮ ᱨᱳᱥᱴᱤᱝᱟ, ᱡᱚ ᱠᱟᱱᱟ ᱟᱢ ᱠᱟᱴᱤᱝ ᱠᱟᱛᱮ ᱚᱱᱟᱨᱮ ᱟᱢᱮᱢ ᱨᱚᱲ ᱫᱟᱲᱮᱭᱟᱜᱼᱟ᱾ ᱟᱨ ᱥᱟᱣᱟᱞ ᱟᱯᱮ ᱵᱤᱥᱮᱥ ᱟᱞᱚᱯᱮ ᱥᱟᱣᱟᱞᱟ᱾ ᱟᱨ ᱡᱩᱫᱤ ᱯᱮ ᱥᱟᱣᱟᱞᱮᱫ ᱠᱟᱱ ᱠᱷᱟᱡ, ᱛᱚ ᱯᱟᱦᱞᱮ ᱱᱚᱣᱟ ᱟᱯᱚᱣᱟᱜ ᱡᱟᱱ ᱞᱤᱡᱮ, ᱯᱟᱦᱪᱟᱱ ᱞᱤᱡᱮ, ᱥᱚᱢᱟᱡᱽ ᱞᱤᱡᱮ, ᱟᱨ ᱤᱥᱠᱮ ᱵᱟᱫ ᱟᱯᱮ ᱥᱟᱣᱟᱞ ᱫᱚᱦᱚᱭ ᱯᱮ᱾ ᱢᱟ ᱛᱚᱵᱮ ᱢᱩᱪᱟᱹᱫ ᱵᱮᱲᱟ ᱨᱮ, ᱡᱩᱜᱽᱱᱩ ᱵᱟᱹᱵᱩ, ᱛᱮ ᱡᱚ ᱚᱱᱛᱚᱨ ᱨᱮ ᱡᱚ ᱟᱢᱮᱢ ᱢᱮᱱ ᱫᱟ ᱡᱮ ᱴᱷᱮᱥ ᱤᱧ ᱯᱚᱦᱚᱸᱪᱟᱣᱮᱫ ᱛᱟᱠᱚ, ᱟᱫᱚ ᱚᱱᱟ ᱴᱷᱮᱥ ᱫᱚ ᱟᱢ ᱦᱚᱸ ᱟᱞᱚᱢ ᱵᱩᱡᱷᱟᱹᱣᱟ᱾ ᱟᱫᱚ ᱢᱟ ᱡᱚᱛᱚ ᱠᱚᱜᱮ ᱱᱚᱰᱮ ᱢᱩᱪᱟᱹᱫ ᱵᱮᱲᱟ ᱨᱮ ᱢᱟ ᱡᱚᱛᱚ ᱠᱚ ᱡᱚᱦᱟᱨ ᱤᱧ ᱥᱮᱫ ᱠᱷᱚᱱ᱾